ᱥᱟᱹᱨᱤ ᱫᱚ ᱥᱟᱹᱨᱤ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱢᱟ? ᱵᱮᱥ ᱜᱮ ᱢᱤᱱᱟᱹᱧᱟ᱾ ᱤᱧ ᱟᱫ ᱩᱛᱟᱹᱨ ᱮᱱᱟᱢ ᱥᱮ ᱪᱮᱫ, ᱟᱨ ᱥᱟᱹᱨᱤ ᱩᱛᱟᱹᱨ ᱮᱱᱟᱢ ᱥᱮ ᱪᱮᱫ? ᱵᱟᱹᱧ ᱧᱟᱢ ᱵᱟᱲᱟᱭᱮᱫ ᱢᱮᱭᱟ ᱱᱮᱛᱟᱨ ᱫᱚ᱾ ᱵᱟᱝᱟ, ᱚᱠᱟᱨᱤᱧ ᱟᱫᱚᱜᱼᱟ? ᱟᱫ ᱢᱟ ᱵᱟᱵᱚ ᱟᱫᱚᱜᱼᱟ, ᱟᱫᱚ ᱠᱟᱹᱡ ᱱᱟᱥᱮ ᱵᱚᱱ ᱥᱟᱺᱜᱤᱧ ᱧᱚᱜ ᱟᱠᱟᱱᱟ ᱯᱟᱞᱮ᱾ ᱦᱮᱸ, ᱧᱟᱢ ᱜᱮ ᱱᱮᱛᱟᱨ ᱵᱟᱹᱧ ᱧᱟᱢ ᱵᱟᱲᱟᱭᱮᱫ ᱢᱮᱭᱟ, ᱢᱮᱱᱫᱟᱹᱧ ᱟᱫ ᱮᱱᱟᱢ ᱥᱮ ᱪᱮᱫ? ᱪᱮᱠᱟᱛᱮ ᱵᱟᱢ ᱧᱟᱢᱤᱧ ᱠᱟᱱᱟ? ᱤᱧ ᱩᱱᱫᱤᱱ ᱯᱷᱳᱱ ᱵᱟᱲᱟ ᱟᱯᱮ ᱠᱟᱱᱟ, ᱵᱟᱯᱮ ᱥᱟᱵᱮᱜᱼᱟ᱾ ᱛᱟᱨᱯᱚᱨᱮ ᱤᱧ ᱦᱚᱸ ᱛᱟᱭᱚᱢ ᱫᱚ ᱟᱫᱚᱧ ᱜᱟᱞᱢᱟᱨᱟᱣ ᱤᱧ ᱵᱷᱟᱹᱵᱤ ᱠᱮᱜᱼᱟ, ᱯᱟᱞᱮ ᱱᱤᱛᱚᱜ ᱫᱚ ᱵᱟᱭ ᱜᱟᱯᱟᱞᱢᱟᱨᱟᱣ ᱥᱟᱱᱟᱭᱮᱫ ᱯᱮᱭᱟ ᱤᱧ ᱥᱟᱞᱟᱜ, ᱯᱟᱞᱮᱧ ᱢᱮᱱ᱾ ᱵᱟᱝ, ᱤᱧ ᱫᱚ ᱢᱟᱱᱮ ᱱᱟᱢᱵᱟᱨ ᱤᱧ ᱦᱤᱲᱤᱧ ᱠᱟᱜ ᱛᱟᱦᱮᱱ ᱛᱟᱢᱟ, ᱵᱩᱡᱽ ᱫᱟᱢ? ᱚ, ᱛᱟᱯᱚᱨᱮ ᱦᱟᱸᱰᱮ ᱢᱟ ᱦᱟᱹᱱᱤ ᱪᱮᱫ ᱞᱮᱠᱟ ᱢᱮᱱᱟ, ᱟᱯᱮ ᱩᱱᱤ ᱛᱮ ᱴᱤᱵᱷᱤ ᱫᱤᱥᱚᱢ ᱪᱮ ᱤᱭᱟᱹ, ᱥᱤᱞᱫᱟᱹ ᱫᱤᱥᱚᱢ ᱫᱚ? ᱦᱮᱸ, ᱥᱤᱞᱫᱟᱹ ᱫᱤᱥᱚᱢ᱾ ᱩᱱᱠᱩ ᱪᱮᱫ? ᱥᱤᱞᱫᱟᱹ ᱫᱤᱥᱚᱢ ᱩᱱᱤ ᱴᱤᱵᱷᱤ᱾ ᱦᱮᱸ, ᱛᱟᱨᱯᱚᱨᱮ? ᱩᱱᱤ ᱪᱤᱞᱤ? ᱩᱱᱠᱩ, ᱩᱱᱤ ᱦᱚᱸᱧ ᱯᱷᱳᱱ ᱵᱟᱲᱟ ᱟᱫᱮᱭᱟ᱾ ᱟᱫᱚᱧ ᱢᱮᱱᱟ, ᱯᱟᱞᱮ ᱱᱤᱛᱚᱜ ᱫᱚ ᱟᱨᱦᱚᱸ ᱯᱮ, ᱟᱯᱮ ᱯᱮ ᱱᱚᱜᱼᱚᱭ ᱥᱟᱹᱨᱤ ᱫᱷᱚᱨᱚᱢ ᱯᱷᱟᱭᱴᱟᱨ ᱠᱚᱯᱮ ᱯᱟᱞᱮᱫ ᱯᱮ ᱦᱟᱱᱛᱮ ᱱᱟᱛᱮ ᱯᱮ ᱵᱷᱤᱱᱟᱹ ᱟᱠᱟᱱ ᱤᱫᱤ ᱠᱟᱛᱮ, ᱟᱫᱚ ᱵᱟᱹᱧ ᱯᱷᱳᱱ ᱵᱟᱲᱟ ᱟᱯᱮ ᱠᱟᱱᱟ᱾ ᱧᱮᱞ ᱢᱮ, ᱟᱵᱚᱣᱟᱜ ᱫᱚ ᱱᱤᱛᱚᱜ ᱢᱟᱱᱮ ᱩᱱᱠᱩ ᱥᱟᱞᱟᱜ ᱠᱚᱢᱟ ᱵᱟᱹᱱᱩᱜ ᱵᱤᱱᱟ ᱪᱮ? ᱦᱮᱸ, ᱟᱫᱚ ᱱᱤᱛᱚᱜ ᱫᱚ ᱡᱚᱛᱚ ᱦᱚᱲ ᱜᱮᱛᱚ ᱟᱵᱚᱣᱟᱜ ᱫᱚ ᱥᱟᱱᱛᱟᱲ ᱥᱚᱢᱟᱡᱽ ᱥᱟᱹᱨᱤ ᱫᱷᱚᱨᱚᱢ ᱢᱚᱛ ᱛᱮᱫᱚ ᱠᱷᱚᱸᱰ ᱵᱚᱸᱜᱟ ᱵᱩᱨᱩ ᱢᱮᱱᱟᱜᱼᱟ, ᱚᱱᱟ ᱫᱚ ᱫᱷᱚᱨᱚᱢ ᱜᱚᱸᱥᱟᱭ ᱠᱷᱚᱸᱰ, ᱱᱚᱣᱟ ᱫᱚ ᱢᱟᱨᱟᱝ ᱵᱩᱨᱩ ᱠᱷᱚᱸᱰ, ᱱᱚᱣᱟ ᱫᱚ ᱡᱟᱦᱮᱨ ᱟᱭᱳ ᱠᱷᱚᱸᱰ, ᱱᱚᱣᱟ ᱫᱚ ᱢᱚᱬᱮ ᱠᱚ ᱛᱩᱨᱩᱭ ᱠᱚ ᱠᱷᱚᱸᱰ᱾ ᱟᱫᱚ ᱚᱱᱠᱟ ᱥᱟᱹᱨᱤ ᱫᱷᱚᱨᱚᱢᱟᱜ ᱢᱚᱛ ᱜᱮᱛᱚ ᱠᱷᱚᱸᱰ ᱫᱚᱵᱚᱱ ᱵᱷᱤᱱᱟᱹᱭᱮᱱᱟ ᱵᱟᱝ? ᱦᱮᱸ, ᱟᱫᱚ ᱠᱷᱚᱸᱰ ᱵᱟᱝ ᱢᱮᱥᱟᱜᱼᱟ᱾ ᱟᱯᱮ ᱥᱮ ᱥᱚᱨᱮᱱ ᱠᱚᱣᱟᱜ ᱠᱷᱚᱸᱰ ᱛᱩᱞᱩᱡ ᱟᱞᱮᱭᱟᱜ ᱦᱮᱢᱵᱨᱚᱢ ᱠᱚᱣᱟᱜ ᱠᱷᱚᱸᱰ ᱵᱟᱝ ᱢᱮᱥᱟᱜᱼᱟ᱾ ᱟᱫᱚ ᱱᱚᱜᱼᱚᱭ ᱡᱮ ᱥᱟᱹᱨᱤ ᱫᱷᱚᱨᱚᱢ, ᱦᱮᱸ, ᱟᱫᱚ ᱚᱱᱟ ᱥᱟᱹᱨᱤ ᱫᱷᱚᱨᱚᱢ ᱨᱮᱱᱟᱜ ᱨᱤᱛᱤ ᱱᱤᱛᱤ ᱵᱟᱱᱟᱣ ᱵᱟᱛᱟᱣ ᱟᱛᱮ ᱜᱮ ᱡᱚᱛᱚ ᱦᱚᱲ ᱡᱚᱛᱚ ᱨᱚᱠᱚᱢ ᱵᱚᱱ ᱥᱟᱹᱨᱤ ᱫᱷᱚᱨᱚᱢ ᱮᱫᱟ᱾ ᱟᱫᱚ ᱚᱱᱟᱜᱮ ᱥᱟᱹᱨᱤ ᱫᱷᱚᱨᱚᱢ ᱫᱚ, ᱵᱩᱡᱽ ᱫᱟᱢ? ᱟᱨ ᱪᱮᱫ ᱞᱮᱠᱟ ᱠᱷᱚᱵᱚᱨ ᱠᱚ ᱴᱷᱤᱠ ᱵᱟᱲᱟ ᱜᱮᱭᱟ ᱛᱚ? ᱟᱨ ᱴᱷᱤᱠ ᱜᱮᱭᱟ᱾ ᱪᱮᱫ ᱞᱮᱠᱟ ᱠᱚ ᱵᱷᱳᱴ ᱠᱚ ᱚᱠᱟ ᱠᱚᱨᱮᱢ ᱮᱢ ᱠᱮᱫᱟ ᱩᱱ ᱫᱚ? ᱟᱨ ᱵᱷᱳᱴ ᱠᱚᱵᱚᱱ ᱮᱢ ᱟᱠᱟᱫ ᱠᱚᱣᱟ, ᱫᱟᱲᱮ ᱦᱚᱪᱚ ᱟᱠᱟᱫ ᱠᱚᱣᱟ ᱵᱚᱱ ᱟᱨ ᱪᱮᱫ᱾ ᱦᱮᱸ ᱪᱮ? ᱦᱮᱸ, ᱟᱞᱮ ᱦᱚᱸ ᱱᱚᱛᱮ ᱵᱷᱳᱴ ᱠᱚ ᱮᱢ ᱠᱟᱛᱮ ᱵᱚᱱ ᱫᱟᱲᱮ ᱦᱚᱪᱚ ᱟᱠᱟᱫ ᱠᱚᱣᱟ᱾ ᱦᱮᱸ ᱪᱮ? ᱦᱮᱸ, ᱟᱫᱚ ᱟᱞᱮ ᱫᱚ ᱱᱚᱰᱮ ᱦᱟᱨᱟᱣ ᱫᱚ ᱱᱟᱦᱟᱜ, ᱟᱸᱡᱚᱢ ᱵᱤᱱ᱾ ᱦᱮᱸ᱾ ᱫᱟᱲᱮ ᱟᱠᱟᱫ ᱦᱚᱪᱚ ᱟᱠᱟᱫ ᱠᱚᱣᱟ ᱵᱚᱱ ᱟᱨ ᱦᱟᱨᱟᱣ ᱫᱚ ᱟᱵᱚᱨᱮᱱ ᱠᱚ ᱦᱟᱨᱟᱣ ᱟᱠᱟᱱᱟ᱾ ᱦᱮᱸ, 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 ᱦᱮᱸ᱾ ᱚᱱᱠᱟ ᱜᱮᱛᱚ ᱠᱟᱛᱷᱟ ᱢᱟ᱾ ᱦᱮᱸ᱾ ᱵᱷᱳᱴ ᱵᱚᱱ ᱮᱢ ᱟᱠᱟᱫ, ᱫᱟᱲᱮ ᱦᱚᱪᱚ ᱟᱠᱟᱫ ᱠᱚᱣᱟ ᱵᱚᱱ᱾ ᱦᱮᱸ, ᱦᱮᱸ, ᱦᱮᱸ᱾ ᱮᱠᱷᱟᱱ ᱟᱵᱚᱨᱮᱱ ᱫᱚᱠᱚ ᱦᱟᱨᱟᱣ ᱟᱠᱟᱱᱟ᱾ ᱦᱮᱸ, ᱟᱫᱚ ᱟᱞᱮ ᱫᱚ ᱱᱩᱭ ᱠᱟᱞᱤᱯᱚᱫᱚ ᱥᱚᱨᱮᱱ ᱜᱚᱢᱠᱮ, ᱩᱱᱤ ᱫᱚ ᱡᱟᱛᱨᱟ ᱡᱟᱛᱮ ᱠᱟᱱᱟᱭ ᱛᱚ, ᱩᱡᱟᱹᱲ ᱢᱟ ᱥᱟᱶᱛᱟ ᱨᱮ ᱫᱩᱞᱟᱹᱲ ᱢᱟ ᱛᱟᱺᱜᱤ ᱨᱮ, ᱠᱷᱮᱨᱣᱟᱞ ᱥᱚᱨᱮᱱ, ᱠᱟᱞᱤᱯᱚᱫᱚ ᱥᱚᱨᱮᱱ, ᱟᱞᱮ 2006 ᱥᱟᱞ ᱨᱮ ᱱᱚᱰᱮ ᱠᱚ ᱨᱟᱯᱟᱜ ᱞᱮᱫᱮᱭᱟ, ᱵᱩᱡᱽ ᱫᱟᱢ? ᱦᱮᱸ, ᱟᱫᱚ ᱠᱷᱮᱨᱣᱟᱲ ᱥᱚᱨᱮᱱ ᱟᱯᱮ ᱢᱟ ᱫᱟᱲᱮ ᱠᱟᱫᱟ ᱯᱮ ᱡᱷᱟᱲᱜᱨᱟᱢ ᱫᱚ ᱱᱟᱜ ᱵᱟᱝ? ᱦᱮᱸ, ᱡᱷᱟᱲᱜᱨᱟᱢ ᱩᱱᱤ ᱞᱮ ᱫᱟᱲᱮ ᱠᱮᱫᱮᱭᱟ, ᱥᱟᱹᱨᱤ ᱫᱷᱚᱨᱚᱢ ᱥᱟᱹᱨᱤ ᱥᱟᱹᱨᱤ ᱞᱮ ᱫᱟᱲᱮ ᱠᱮᱫᱮᱭᱟ᱾ ᱦᱮᱸ, ᱟᱫᱚ ᱛᱟᱦᱚᱞᱮ ᱠᱷᱟᱱ ᱢᱟᱲᱟᱝ ᱫᱷᱟᱣ ᱡᱟᱦᱟᱸᱭ ᱯᱮ ᱫᱟᱲᱮ ᱞᱮᱫᱮᱭᱟ, ᱩᱱᱤ ᱫᱚ ᱛᱟᱦᱮᱱ ᱮᱲᱮ ᱮᱲᱮ ᱯᱮ ᱫᱟᱲᱮ ᱞᱮᱫᱮᱭᱟ, ᱪᱮᱫ ᱞᱮᱠᱟ? ᱦᱮᱸ, ᱩᱱᱤ ᱫᱚ ᱮᱲᱮᱭᱮᱱᱟ, ᱩᱱᱤ ᱫᱚ ᱮᱲᱮ ᱫᱷᱚᱨᱚᱢ ᱨᱮ ᱪᱟᱞᱟᱣ ᱮᱱᱟ ᱩᱱᱤ ᱫᱚ᱾ ᱩᱱᱤ ᱫᱚ ᱮᱲᱮ ᱮᱲᱮ ᱯᱮ ᱫᱟᱲᱮ ᱞᱮᱫᱮᱭᱟ, ᱱᱩᱭ ᱫᱚ ᱥᱟᱹᱨᱤ ᱥᱟᱹᱨᱤ ᱯᱮ ᱫᱟᱲᱮ ᱦᱚᱪᱚ ᱠᱮᱫᱮᱭᱟ, ᱵᱟᱝ? ᱫᱟᱲᱮ ᱠᱮᱫᱮᱭᱟ᱾ ᱯᱟᱪᱷᱮ ᱱᱩᱭ ᱦᱚᱸ ᱱᱟᱜ ᱮᱲᱮ ᱮᱲᱮ ᱯᱮᱭᱟᱭ᱾ ᱦᱮᱸ, ᱟᱫᱚ ᱟᱡ ᱡᱩᱫᱤ ᱮᱲᱮ ᱞᱮᱭᱟ, ᱩᱱ ᱫᱚ ᱟᱡ ᱦᱚᱸ ᱮᱲᱮ ᱫᱷᱚᱨᱚᱢ ᱠᱟᱭᱟᱞᱮ᱾ ᱵᱟᱥ᱾ ᱦᱳᱭ, ᱦᱳᱭ, ᱱᱩᱠᱩᱣᱟᱜ ᱫᱚ ᱨᱟᱡᱽᱱᱤᱛᱤ ᱠᱚᱣᱟᱜ ᱫᱚ ᱫᱷᱚᱨᱚᱢ ᱢᱮᱱᱟᱜᱼᱟ ᱠᱤ? ᱦᱮᱸ, ᱮᱲᱮ ᱥᱟᱹᱨᱤ ᱪᱮᱫ ᱦᱚᱸ ᱛᱟᱠᱚ ᱵᱟᱹᱱᱩᱜᱼᱟ᱾ ᱦᱮᱸ, ᱡᱚᱠᱷᱚᱱ ᱞᱮ ᱡᱤᱛᱟᱹᱣ ᱠᱚᱣᱟ, ᱩᱱ ᱫᱚ ᱥᱟᱹᱨᱤ ᱥᱟᱹᱨᱤ ᱞᱮ ᱵᱤᱪᱟᱹᱨ ᱠᱚᱣᱟ, ᱥᱟᱹᱨᱤ ᱫᱷᱚᱨᱚᱢ ᱠᱚᱣᱟᱞᱮ᱾ ᱟᱨ ᱡᱚᱠᱷᱚᱱ ᱠᱚ ᱮᱲᱮ ᱞᱮᱭᱟ, ᱩᱱ ᱫᱚ ᱮᱲᱮ ᱫᱷᱚᱨᱚᱢ᱾ ᱟᱞᱮ ᱠᱚ ᱮᱲᱮ ᱞᱮᱭᱟ, ᱮᱲᱮ ᱫᱷᱚᱨᱚᱢ ᱞᱮ ᱜᱤᱰᱤ ᱠᱟᱠᱚᱣᱟ, ᱵᱟᱥ, ᱪᱟᱵᱟᱭᱮᱱᱟ᱾ ᱟᱫᱚ ᱟᱢ ᱫᱚ ᱵᱷᱳᱴ ᱫᱚ ᱜᱚᱢᱠᱮ ᱚᱠᱟᱨᱮᱢ ᱮᱢ ᱠᱮᱫᱟ? ᱤᱧ ᱫᱚ ᱤᱭᱟᱹ ᱨᱮ, ᱩᱲᱤᱥᱥᱟ ᱜᱮ, ᱵᱷᱚᱸᱡᱽ ᱫᱤᱥᱚᱢ ᱨᱮ᱾ ᱚ, ᱟᱪᱪᱷᱟ, ᱛᱟᱦᱚᱞᱮ ᱪᱷᱩᱴᱤ ᱠᱟᱛᱮᱢ ᱦᱮᱡ ᱞᱮᱱᱟ ᱥᱮ? ᱦᱮᱸ, ᱪᱷᱩᱴᱤ ᱢᱟᱠᱚ ᱮᱢᱚᱜ ᱜᱮ ᱫᱚ᱾ ᱦᱮᱸ, ᱦᱮᱸ, ᱦᱮᱸ᱾ ᱟᱫᱚ ᱱᱤᱛᱚᱜ ᱫᱚ ᱠᱳᱞᱠᱟᱛᱟ ᱥᱮᱫ ᱤᱧ ᱴᱨᱟᱱᱥᱯᱷᱟᱨ ᱟᱠᱟᱱᱟ ᱱᱟᱦᱟᱜ, ᱠᱳᱞᱠᱟᱛᱟ ᱨᱮ᱾ ᱚ, ᱠᱳᱞᱠᱟᱛᱟ ᱚᱠᱟ ᱡᱟᱭᱜᱟ ᱨᱮ? ᱠᱳᱞᱠᱟᱛᱟ ᱨᱮᱫᱚ ᱯᱩᱨᱟᱹ ᱠᱳᱞᱠᱟᱛᱟ ᱨᱮ ᱩᱛᱟᱹᱨ᱾ ᱚ, ᱟᱨ ᱛᱤᱱᱟᱹᱜ ᱫᱤᱱ ᱦᱩᱭ ᱠᱟᱱᱟ? ᱱᱮ ᱛᱚ ᱱᱤᱭᱟᱹ ᱪᱟᱸᱫᱳ ᱜᱮ ᱴᱨᱟᱱᱥᱯᱷᱟᱨ ᱦᱩᱭ ᱠᱟᱱᱟ, 24 ᱛᱟᱹᱨᱤᱠᱷ, 25 ᱛᱟᱹᱨᱤᱠᱷ ᱤᱧ ᱡᱚᱭᱮᱱ ᱟᱠᱟᱱᱟ ᱱᱚᱰᱮ᱾ ᱚ᱾ ᱯᱨᱚᱢᱳᱥᱚᱱ ᱧᱟᱢ ᱠᱟᱛᱮ ᱡᱚᱭᱮᱱ ᱦᱩᱭ ᱮᱱᱟ ᱛᱚ ᱱᱤᱛᱚᱜ ᱦᱚᱸ᱾ ᱦᱮᱸ, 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 ᱦᱮᱸ᱾ ᱚᱯᱷᱤᱥᱟᱨ, ᱱᱤᱛᱚᱜ ᱫᱚ ᱱᱟᱦᱟᱜ ᱚᱯᱷᱤᱥᱟᱨ ᱵᱮᱱᱟᱣ ᱦᱩᱭᱱᱟ ᱪᱮ, ᱮᱱᱠᱷᱟᱡ ᱫᱚ ᱡᱟᱠ, ᱟᱯᱮ ᱫᱚᱯᱮ, ᱦᱮᱸ, ᱟᱞᱮ ᱫᱚ ᱰᱤᱢᱳᱥᱚᱱ ᱠᱟᱛᱮ ᱠᱚ ᱟᱲᱟᱜ ᱠᱟᱜ ᱞᱮᱭᱟ, ᱟᱞᱮ ᱫᱚ ᱯᱨᱟᱭᱢᱟᱨᱤ ᱰᱤᱢᱳᱥᱚᱱ᱾ ᱟᱯᱮ ᱫᱚ ᱯᱨᱚᱢᱳᱥᱚᱱ ᱠᱟᱛᱮ᱾ ᱟᱞᱮ ᱢᱟᱲᱟᱝ ᱦᱟᱹᱱᱤᱴᱟᱜ ᱥᱚᱨᱠᱟᱨ ᱫᱚ ᱯᱨᱟᱭᱢᱟᱨᱤ, ᱢᱟᱱᱮ ᱯᱨᱟᱭ ᱯᱨᱟᱭ ᱨᱮ ᱢᱟᱨᱟᱣᱮᱫ ᱛᱟᱦᱮᱱᱟ, ᱵᱩᱡᱽ ᱫᱟᱢ? ᱦᱮᱸ᱾ ᱟᱨ ᱱᱩᱭ ᱥᱚᱨᱠᱟᱨ ᱫᱚ ᱯᱨᱟᱭᱢᱟᱨᱤ, ᱯᱨᱟᱭᱢᱟᱨᱤ, ᱮᱭ ᱜᱩᱡᱩᱜ ᱟᱞᱮ, ᱮᱭ ᱜᱩᱡᱩᱜ ᱟᱞᱮ, ᱧᱮᱞᱮᱫ ᱞᱮᱜᱮᱭᱟᱢ ᱥᱮ ᱛᱤᱱᱟᱹᱜ ᱞᱮ ᱟᱱᱫᱳᱞᱚᱱ ᱫᱟ᱾ ᱦᱮᱸ, ᱦᱮᱸ, ᱦᱮᱸ᱾ 26,000 ᱟᱞᱮᱭᱟᱜ ᱪᱟᱹᱠᱨᱤ ᱪᱟᱞᱟᱣᱮᱱ ᱛᱟᱞᱮᱭᱟ᱾ ᱦᱮᱸ, ᱦᱮᱸ᱾ ᱦᱮᱸ, ᱛᱟᱨᱯᱚᱨᱮ ᱟᱨᱚ ᱪᱟᱹᱠᱨᱤ ᱞᱟᱹᱜᱤᱫ ᱞᱮ ᱫᱚᱱ ᱵᱟᱲᱟᱭᱮᱫᱟ ᱚᱱᱟ ᱤᱭᱟᱹ ᱨᱮ, ᱵᱤᱠᱟᱥ ᱵᱷᱚᱵᱚᱱ, ᱚᱱᱟ ᱤᱭᱟᱹ ᱠᱚᱨᱮ, ᱫᱷᱚᱨᱚᱢ ᱛᱚᱞᱟ ᱠᱚᱨᱮ᱾ ᱦᱮᱸ, ᱟᱫᱚ ᱫᱷᱚᱨᱚᱢ ᱛᱚᱞᱟ ᱨᱮᱦᱚᱸ ᱫᱷᱚᱨᱚᱢ ᱛᱚᱞ ᱵᱟᱞᱮ ᱧᱟᱢ ᱮᱫᱟ, ᱚᱛᱷᱚᱞ ᱜᱮᱭᱟ᱾ ᱦᱮᱸ᱾ ᱢᱟ, ᱮᱱᱠᱷᱟᱱ ᱚᱠᱟᱨᱮ? ᱟᱵᱚ ᱢᱟ ᱥᱟᱹᱨᱤ ᱫᱷᱚᱨᱚᱢ ᱦᱚᱲ ᱢᱟ ᱦᱩᱱᱟᱹᱝ ᱥᱟᱹᱨᱤ ᱥᱟᱹᱨᱤ ᱜᱮ ᱦᱩᱭᱩᱜ ᱫᱚᱨᱠᱟᱨ᱾ ᱦᱮᱸ, ᱟᱫᱚ ᱚᱱᱟ ᱫᱷᱚᱨᱚᱢ ᱨᱮᱱᱟᱜ ᱛᱷᱚᱞ ᱜᱮ ᱵᱟᱹᱱᱩᱜᱼᱟ᱾ ᱦᱮᱸ᱾ ᱟᱫᱚ ᱚᱱᱟ ᱡᱚᱛᱚ ᱮᱲᱮᱜ ᱠᱟᱱᱟ ᱵᱟᱝ? ᱮᱲᱮᱜ ᱠᱟᱱᱟ ᱫᱷᱚᱨᱚᱢ᱾ ᱟᱫᱚ ᱡᱚᱛᱚ ᱪᱟᱹᱠᱨᱤ ᱧᱟᱢ ᱠᱟᱛᱮ, ᱥᱟᱹᱨᱤ ᱫᱷᱚᱨᱚᱢ, ᱥᱟᱹᱨᱤ ᱪᱟᱹᱠᱨᱤ ᱧᱟᱢ ᱠᱟᱛᱮ ᱮᱲᱮ ᱫᱷᱚᱨᱚᱢ ᱮᱲᱮ ᱪᱟᱹᱠᱨᱤᱭᱮᱱ ᱛᱟᱞᱮᱭᱟ᱾ ᱦᱮᱸ, ᱛᱚᱵᱮ, ᱟᱨ ᱡᱚᱛᱚ ᱫᱤᱫᱤ ᱴᱷᱮᱡ ᱵᱚᱱ ᱪᱟᱞᱟᱜ ᱠᱟᱱᱟ ᱥᱟᱹᱨᱤ ᱯᱟᱱᱛᱮ ᱞᱟᱹᱜᱤᱫ᱾ ᱦᱮᱸ, ᱟᱨ ᱚᱸᱰᱮ ᱥᱟᱹᱨᱤ ᱵᱚᱱ ᱯᱟᱱᱛᱮᱭᱮᱜᱼᱟ᱾ ᱟᱨ ᱫᱤᱫᱤ ᱴᱷᱮᱡ ᱵᱚᱱ ᱪᱟᱞᱟᱜ ᱠᱟᱱᱟ ᱡᱮ ᱥᱟᱹᱨᱤ ᱯᱟᱱᱛᱮ ᱵᱟᱠᱷᱨᱟ᱾ ᱦᱮᱸ, ᱟᱨ ᱮᱲᱮᱜ ᱠᱟᱱ ᱛᱟᱵᱚᱱᱟ᱾ ᱟᱨ ᱮᱲᱮᱜ ᱠᱟᱱᱟ᱾ ᱦᱮᱸ, ᱦᱟᱱᱮ ᱢᱟᱲᱟᱝ ᱫᱷᱟᱣ ᱦᱚᱸ ᱵᱚᱱ ᱵᱷᱮᱡᱟ ᱠᱮᱫᱮᱭᱟ ᱵᱤᱨ ᱵᱟᱦᱟ ᱦᱟᱸᱥᱫᱟ᱾ ᱦᱮᱸ, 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 ᱦᱮᱸ᱾ ᱩᱱᱤ ᱦᱚᱸ ᱥᱟᱹᱨᱤ ᱞᱚ, ᱥᱟᱹᱨᱤ ᱞᱚ, ᱥᱟᱹᱨᱤ ᱫᱷᱚᱨᱚᱢ᱾ ᱦᱮᱸ, ᱦᱮᱸ, ᱢᱟ, ᱦᱮᱸ᱾ ᱩᱱᱤ ᱦᱚᱸ ᱫᱤᱫᱤ ᱴᱷᱮᱡ ᱮ ᱮᱲᱮᱜ ᱠᱟᱱᱟ ᱥᱮ ᱪᱮᱫ ᱞᱮᱠᱟᱜ ᱠᱟᱱᱟᱭ? ᱮᱲᱮ ᱫᱷᱚᱨᱚᱢᱚᱜ ᱠᱟᱱᱟᱭ᱾ ᱦᱮᱸ, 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 ᱦᱮᱸ᱾ ᱟᱫᱚ ᱚᱱᱟᱛᱮ ᱟᱫᱚ ᱟᱯᱲᱮ ᱫᱚ ᱚᱱᱮ ᱚᱱᱠᱟ ᱥᱟᱹᱨᱤ ᱟᱨ ᱮᱲᱮ, ᱥᱟᱹᱨᱤ ᱟᱨ ᱮᱲᱮ, ᱤᱱᱟᱹᱜᱮ ᱵᱟᱨ ᱫᱷᱟᱨᱮ ᱜᱤᱧ ᱧᱮᱞ ᱮᱫᱟ ᱵᱟᱝᱜᱟᱞ ᱨᱮᱫᱚ, ᱵᱩᱡᱽ ᱫᱟᱢ᱾ ᱟᱪᱪᱷᱟ ᱜᱚᱢᱠᱮ, ᱦᱮᱸ, ᱢᱟ ᱞᱟᱹᱭ ᱢᱮ᱾ ᱟᱹᱵᱤᱱ ᱵᱤᱱ ᱨᱮᱠᱚᱨᱰᱮᱜᱼᱟ ᱪᱮ ᱵᱟᱹᱵᱤᱱ ᱨᱮᱠᱚᱨᱰᱮᱜᱼᱟ? ᱨᱮᱠᱚᱨᱰ ᱞᱮᱠᱷᱟᱱ ᱠᱳᱱᱳ ᱚᱥᱩᱵᱤᱫᱷᱟ ᱦᱩᱭᱩᱜᱼᱟ? ᱵᱟᱝ, ᱨᱮᱠᱚᱨᱰ ᱠᱷᱟᱱ ᱫᱚᱵᱤᱱ, ᱟᱹᱞᱤᱧ ᱦᱚᱸᱞᱤᱧ ᱨᱮᱠᱚᱨᱰᱟ᱾ ᱦᱮᱸ, ᱛᱚ ᱢᱟ ᱛᱟᱦᱚᱞᱮ, ᱢᱟ ᱛᱟᱦᱚᱞᱮ ᱨᱮᱠᱚᱨᱰ ᱵᱮᱱ ᱢᱟ᱾ ᱨᱮᱠᱚᱨᱰ ᱵᱮᱱ ᱢᱟ᱾ ᱱᱤᱛᱚᱜ ᱫᱚ ᱱᱟᱦᱟᱜ ᱟᱹᱞᱤᱧ ᱫᱚ ᱚᱱᱟ ᱜᱟᱞᱢᱟᱨᱟᱣ ᱨᱮᱱᱟᱜ ᱠᱟᱛᱷᱟ ᱞᱟᱝ, ᱱᱚᱜᱼᱚᱭ ᱢᱟ ᱱᱟᱦᱟᱜ ᱱᱤᱛᱚᱜ ᱢᱟ ᱱᱚᱣᱟ ᱢᱟ ᱱᱚᱝᱠᱟ ᱜᱮᱞᱟᱝ ᱜᱟᱞᱢᱟᱨᱟᱣ ᱠᱮᱜᱼᱟ᱾ ᱦᱮᱸ, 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 ᱦᱮᱸ᱾ ᱟᱫᱚ ᱱᱤᱛᱚᱜ ᱫᱚ ᱟᱹᱵᱤᱱ ᱡᱟᱦᱟᱸ ᱦᱤᱥᱟᱹᱵ ᱛᱮᱵᱤᱱ ᱜᱟᱞᱢᱟᱨᱟᱣ ᱟᱠᱟᱫ, ᱚᱱᱟ ᱦᱚᱸᱞᱟᱝ ᱜᱟᱞᱢᱟᱨᱟᱣᱟ᱾ ᱦᱮᱸ, ᱦᱮᱸ, ᱟᱨ ᱦᱮᱸ, ᱦᱮᱸ᱾ ᱟᱹᱞᱤᱧ ᱦᱚᱸ ᱚᱠᱟ ᱞᱮᱠᱟᱛᱮ ᱜᱟᱞᱢᱟᱨᱟᱣ ᱦᱩᱭᱩᱜᱼᱟ ᱥᱟᱶᱛᱟ ᱨᱮᱱᱟᱝ, ᱦᱮᱸ, ᱚᱱᱟ ᱞᱟᱝ ᱜᱟᱞᱢᱟᱨᱟᱣᱟ᱾ ᱦᱮᱸ, ᱛᱚ ᱢᱟ ᱛᱟᱦᱚᱞᱮ᱾ ᱟᱹᱵᱤᱱ ᱥᱟᱞᱟᱜ ᱫᱚ ᱥᱟᱹᱨᱤ ᱥᱟᱹᱨᱤ ᱜᱮᱞᱟᱝ ᱜᱟᱞᱢᱟᱨᱟᱣᱟ, ᱮᱲᱮ ᱮᱲᱮ ᱫᱚ ᱵᱟᱝ ᱜᱮ, ᱦᱮᱸ ᱪᱮ? ᱟᱨ ᱟᱹᱞᱤᱧ ᱦᱚᱸ ᱛᱚᱵᱮ ᱞᱤᱧ ᱨᱮᱠᱚᱨᱰ᱾ ᱦᱮᱸ, ᱛᱚ ᱢᱟ ᱪᱟᱹᱞᱩᱭ ᱵᱮᱱ ᱢᱟ᱾ ᱛᱟᱦᱮᱱ ᱛᱟᱹᱞᱤᱧ᱾ ᱟᱫᱚ, ᱟᱪᱪᱷᱟ, ᱢᱟᱥᱮ ᱛᱚᱵᱮ ᱚᱠᱟ ᱞᱮᱠᱟ, ᱚᱠᱟ ᱦᱤᱥᱟᱹᱵ ᱛᱮ ᱟᱹᱵᱤᱱ ᱫᱚᱵᱤᱱ ᱯᱷᱳᱱ ᱟᱠᱟᱜᱼᱟ? ᱚᱱᱟ ᱟᱹᱞᱤᱧ ᱫᱚ, ᱢᱟᱱᱮ, ᱤᱧ ᱫᱚ ᱦᱟᱸᱜ ᱪᱮᱫ ᱞᱮᱠᱟ, ᱟᱹᱰᱤ ᱫᱤᱱ ᱵᱟᱝ ᱧᱮᱯᱮᱞ, ᱟᱫᱚ ᱛᱮᱦᱮᱧ ᱟᱫᱚ ᱤᱭᱩᱴᱩᱵᱽ ᱜᱚᱴᱟ ᱠᱷᱟᱴᱟᱣ ᱛᱮ ᱧᱮᱞ ᱠᱮᱫ ᱛᱟᱢᱤᱧ ᱫᱷᱚᱨᱚᱢ ᱪᱮᱫ ᱪᱚ ᱚᱱᱠᱟ ᱨᱟᱯᱟᱪᱟᱜ ᱨᱮᱱᱟᱜ, ᱚᱸᱰᱮᱧ ᱧᱮᱞ ᱧᱟᱢ ᱠᱮᱫ ᱛᱟᱢᱟ ᱱᱟᱢᱵᱟᱨ, ᱵᱩᱡᱽ ᱫᱟᱢ? ᱟᱨ ᱦᱟᱱᱮ ᱟᱹᱰᱤ ᱫᱤᱱ ᱞᱟᱝ ᱠᱚᱞ ᱠᱚᱱᱯᱷᱟᱨᱮᱱᱥ ᱵᱟᱲᱟᱭᱮᱱᱟ, ᱩᱱ ᱨᱮᱢᱟ ᱵᱟᱹᱧ ᱥᱮᱵᱷ ᱫᱚᱦᱚ ᱞᱮᱫ ᱛᱟᱢ, ᱵᱩᱡᱽ ᱫᱟᱢ? ᱦᱮᱸ᱾ ᱟᱪᱪᱷᱟ, ᱟᱪᱪᱷᱟ, ᱦᱟᱯᱮ ᱜᱚᱢᱠᱮ, ᱛᱟᱦᱚᱞᱮ ᱮᱠᱷᱚᱱ ᱫᱷᱚᱨᱚᱢ ᱫᱚ ᱡᱟᱦᱟᱸ ᱠᱟᱱ ᱜᱮ, ᱥᱟᱱᱛᱟᱲ ᱫᱚ ᱠᱟᱱᱟᱢ, ᱥᱟᱱᱛᱟᱲᱟᱜ ᱟᱭᱳ ᱟᱲᱟᱝ ᱛᱮᱞᱤᱧ ᱨᱚᱲ ᱡᱚᱝᱚᱜᱼᱟ, ᱱᱚᱣᱟ ᱛᱤᱱᱟᱹᱜ ᱟᱭᱳ ᱟᱲᱟᱝ ᱛᱮ ᱨᱚᱲ, ᱦᱮᱸ, ᱛᱤᱱᱟᱹᱜ ᱵᱟᱝ ᱪᱮᱦᱚᱨ ᱵᱮᱦᱚᱨ, ᱵᱟᱝ ᱥᱮ? ᱦᱮᱸ? ᱦᱮᱸ, ᱟᱫᱚ ᱚᱱᱟ ᱞᱮᱠᱟ ᱠᱟᱛᱮ ᱟᱫᱚ ᱟᱢᱟᱜ ᱱᱟᱢᱵᱟᱨᱤᱧ ᱧᱮᱞ ᱠᱮᱫ ᱠᱷᱟᱱ ᱤᱧ ᱫᱚ ᱵᱟᱹᱧ ᱥᱮᱵᱷ ᱫᱚᱦᱚ ᱠᱟᱜ ᱛᱟᱦᱮᱱᱟ ᱦᱟᱱᱟ ᱵᱟᱨ᱾ ᱟᱫᱚ ᱯᱨᱟᱭ ᱜᱮ ᱟᱢ ᱫᱚᱧ ᱫᱤᱥᱟᱹ ᱢᱮᱭᱟ, ᱥᱟᱹᱨᱤ ᱥᱟᱹᱨᱤ ᱜᱤᱧ ᱫᱤᱥᱟᱹ ᱢᱮᱭᱟ, ᱢᱮᱱᱠᱷᱟᱱ ᱮᱲᱮ ᱮᱲᱮ ᱫᱚ ᱵᱟᱝ᱾ ᱦᱮᱸ, ᱟᱫᱚ ᱫᱤᱥᱟᱹ ᱠᱟᱛᱮ ᱦᱚᱸ ᱵᱟᱹᱧ ᱜᱟᱞᱢᱟᱨᱟᱣ ᱫᱟᱲᱮᱭᱟᱜᱼᱟ, ᱠᱟᱨᱚᱱ ᱱᱟᱢᱵᱟᱨ ᱤᱧ ᱴᱷᱮᱱ ᱥᱮᱵᱷ ᱵᱟᱝ ᱛᱟᱦᱮᱸ ᱞᱮᱱᱟ ᱩᱱᱨᱮ, ᱵᱩᱡᱽ ᱫᱟᱢ? ᱟᱫᱚᱧ ᱯᱟᱸᱡᱟᱭᱟ ᱦᱟᱹᱱᱤ, ᱦᱮᱸ᱾ ᱦᱮᱸ, ᱟᱪᱪᱷᱟ, ᱢᱤᱫᱴᱤᱡ ᱟᱹᱰᱤ ᱫᱤᱱ ᱠᱷᱚᱡ ᱠᱩᱠᱞᱤ ᱥᱟᱱᱟ ᱟᱠᱟᱫᱤᱧᱟ, ᱦᱮᱸ ᱪᱮ? ᱦᱮᱸ, ᱦᱮᱸ᱾ ᱟᱵᱚ ᱥᱟᱱᱛᱟᱲᱟᱜ ᱫᱷᱚᱨᱚᱢ ᱤᱫᱤ ᱠᱟᱛᱮ, ᱦᱮᱸ, ᱦᱮᱸ, ᱦᱮᱸ᱾ ᱟᱵᱚᱣᱟᱜ ᱥᱟᱱᱛᱟᱲᱟᱜ ᱫᱚ ᱫᱷᱚᱨᱚᱢ ᱥᱟᱹᱨᱤ ᱜᱮᱭᱟ, ᱚᱱᱟ ᱵᱚᱱ ᱢᱮᱱᱮᱜᱼᱟ᱾ ᱦᱳᱭ, ᱤᱧᱟᱹᱜ ᱦᱚᱸ ᱯᱟᱹᱛᱭᱟᱹᱣ ᱢᱮᱱᱟᱜᱼᱟ ᱪᱮ ᱟᱵᱚ ᱡᱟᱦᱟᱸ ᱥᱟᱱᱛᱟᱲ ᱦᱚᱲ ᱦᱚᱸ ᱟᱹᱰᱤ ᱦᱚᱲ ᱜᱮ ᱱᱚᱣᱟ ᱵᱚᱱ ᱢᱮᱱᱟ, ᱟᱵᱚᱣᱟᱜ ᱥᱟᱱᱛᱟᱲᱟᱜ ᱫᱷᱚᱨᱚᱢ ᱫᱚ ᱥᱟᱹᱨᱤ ᱜᱮᱭᱟ᱾ ᱦᱮᱸ, ᱢᱟᱱᱮ ᱥᱟᱹᱨᱤ ᱫᱷᱚᱨᱚᱢ ᱠᱟᱱᱟ᱾ ᱦᱮᱸ, ᱦᱮᱸ᱾ ᱦᱮᱸ ᱪᱮ? ᱦᱮᱸ, ᱦᱮᱸ᱾ ᱟᱯᱮ ᱠᱚᱦᱚᱸ ᱡᱮᱢᱚᱱ ᱥᱟᱹᱨᱤ ᱫᱷᱚᱨᱚᱢ ᱯᱷᱟᱭᱴᱟᱨ ᱜᱨᱩᱯ ᱠᱷᱚᱱᱟᱜ ᱡᱟᱦᱟᱸᱭ ᱠᱚᱯᱮ ᱢᱮᱱᱮᱜᱼᱟ, ᱦᱮᱸ, ᱪᱮ ᱦᱮᱸ᱾ ᱟᱞᱮᱭᱟᱜ ᱦᱚᱸ ᱯᱟᱹᱛᱭᱟᱹᱣ ᱢᱮᱱᱟᱜ ᱜᱮᱭᱟ, ᱥᱟᱱᱛᱟᱲᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱦᱮᱸ, ᱦᱮᱸ, ᱦᱮᱸ᱾ ᱪᱮᱫ ᱞᱮᱠᱟᱛᱮ ᱥᱟᱹᱨᱤ ᱫᱷᱚᱨᱚᱢ ᱠᱟᱱᱟ, ᱢᱟᱥᱮ ᱠᱟᱹᱡ ᱟᱹᱞᱤᱧ ᱵᱟᱲᱟᱭ ᱧᱚᱜ ᱥᱟᱱᱟᱭᱮᱫ ᱞᱤᱧᱟ᱾ ᱪᱮᱫ ᱞᱮᱠᱟᱛᱮ ᱥᱟᱹᱨᱤ ᱫᱷᱚᱨᱚᱢ? ᱟᱹᱞᱤᱧ ᱦᱟᱸᱜ ᱪᱮᱫ ᱞᱮᱠᱟᱛᱮᱞᱤᱧ ᱵᱟᱲᱟᱭᱟ? ᱦᱚᱭᱛᱳ ᱤᱧ ᱪᱮᱫ ᱞᱮᱠᱟᱛᱤᱧ ᱵᱟᱲᱟᱭᱟ ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ, ᱚᱱᱟ ᱱᱟᱦᱟᱜ ᱤᱧ ᱞᱟᱹᱭᱟ᱾ ᱦᱮᱸ, ᱦᱮᱸ᱾ ᱪᱤᱠᱟᱹᱛᱮ ᱟᱢ ᱫᱚ ᱱᱟᱦᱟᱜ ᱱᱚᱣᱟ ᱥᱟᱹᱨᱤ ᱫᱷᱚᱨᱚᱢ ᱤᱫᱤ ᱠᱟᱛᱮᱫ ᱮᱢ ᱜᱚᱵᱮᱥᱚᱠ ᱠᱟᱱᱟ ᱛᱚᱢ᱾ ᱱᱚᱣᱟ ᱟᱢ ᱴᱷᱮᱱ ᱠᱷᱚᱱ ᱢᱟᱲᱟᱝ ᱵᱟᱲᱟᱭ ᱥᱟᱱᱟᱧ ᱠᱟᱱᱟ ᱡᱮ ᱥᱟᱹᱨᱤ ᱫᱷᱚᱨᱚᱢ ᱪᱮᱫ ᱞᱮᱠᱟᱛᱮ ᱦᱩᱭ ᱟᱠᱟᱱᱟ? ᱦᱮᱸ, ᱟᱫᱚ ᱮᱠᱷᱚᱱ ᱡᱟᱦᱟᱸ ᱱᱩᱠᱩ ᱦᱟᱱᱛᱮ, ᱢᱟᱱᱮ ᱱᱚᱰᱮ ᱠᱷᱚᱱ, ᱤᱧ ᱫᱚ ᱱᱚᱰᱮ ᱠᱷᱚᱱᱤᱧ ᱤᱫᱤᱭ ᱛᱟᱞᱟᱝᱟ, ᱟᱞᱟᱝ ᱴᱷᱮᱱ ᱱᱤᱛᱚᱜ ᱡᱟᱦᱟᱸ ᱥᱟᱹᱨᱤ ᱫᱷᱚᱨᱚᱢ ᱞᱟᱝ ᱴᱮᱦᱟᱸᱰ ᱟᱠᱟᱫᱟ ᱱᱤᱛᱚᱜ, ᱛᱟᱨᱯᱚᱨᱮ ᱦᱟᱱᱛᱮᱧ ᱤᱫᱤᱭᱮᱫᱟ ᱯᱮᱪᱷᱟᱱ ᱥᱮᱫ, ᱦᱮᱸ ᱥᱮ? ᱟᱵᱚ ᱫᱚ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ, ᱡᱟᱦᱟᱸ ᱫᱷᱚᱨᱚᱢ ᱩᱢᱩᱞ ᱨᱮᱜᱮ ᱚᱸᱰᱮ ᱡᱚᱛᱚ ᱥᱟᱹᱨᱤ ᱢᱮᱱᱟᱜᱼᱟ, ᱡᱟᱦᱟᱸ ᱧᱩᱛᱩᱢ ᱛᱮᱜᱮ ᱦᱳᱠ᱾ ᱢᱮᱱᱠᱷᱟᱱ ᱥᱟᱹᱨᱤ ᱨᱮ ᱴᱮᱦᱟᱸᱰ ᱠᱟᱛᱮ ᱜᱮ ᱥᱟᱹᱨᱤᱭᱟᱜ ᱠᱚ ᱥᱟᱵ ᱫᱚᱦᱚ ᱠᱟᱜ ᱦᱚᱛᱮᱡ ᱛᱮ, ᱠᱤᱱᱛᱩ ᱛᱮᱦᱮᱧ ᱫᱚ ᱥᱟᱱᱟᱢᱟᱜ ᱜᱮ ᱫᱷᱟᱹᱨᱛᱤ ᱨᱮ, ᱢᱟᱱᱮ, ᱮᱲᱮ ᱪᱮᱛᱟᱱ ᱨᱮᱫᱚ ᱵᱟᱝ ᱴᱮᱦᱟᱸᱰ ᱟᱠᱟᱱᱟ, ᱮᱲᱮ ᱪᱮᱛᱟᱱ ᱨᱮᱫᱚ ᱵᱟᱝ ᱪᱟᱞᱟᱜ ᱠᱟᱱᱟ, ᱥᱟᱹᱨᱤ ᱪᱮᱛᱟᱱ ᱨᱮᱜᱮ ᱴᱮᱦᱟᱸᱰ ᱟᱠᱟᱱᱟ᱾ ᱥᱟᱹᱨᱤ ᱪᱮᱛᱟᱱ ᱛᱮᱜᱮ ᱞᱟᱫᱮ ᱢᱮᱱᱟᱜ ᱦᱚᱛᱮᱡ ᱛᱮ ᱛᱮᱦᱮᱧ ᱤᱧ ᱟᱢ ᱥᱟᱱᱟᱢᱟᱜ ᱜᱮ ᱥᱟᱹᱨᱤ ᱪᱮᱛᱟᱱ ᱨᱮ, ᱢᱟᱱᱮ, ᱟᱵᱚ ᱥᱟᱹᱨᱤ ᱪᱷᱟᱲᱟ ᱮᱲᱮ ᱵᱟᱵᱚᱱ ᱵᱟᱲᱟᱭᱟ᱾ ᱛᱮᱦᱮᱧ ᱟᱵᱚ ᱱᱚᱣᱟ ᱮᱲᱮ ᱵᱚᱱ ᱥᱮᱬᱟ ᱟᱠᱟᱫᱟ ᱦᱚᱲ ᱴᱷᱮᱱ᱾ ᱦᱮᱸ, ᱱᱚᱜᱼᱚᱭ ᱡᱮᱢᱚᱱ ᱟᱞᱟᱝ ᱱᱤᱛᱚᱜ ᱥᱟᱵ ᱠᱟᱜ ᱢᱮ, ᱱᱚᱜᱼᱚᱭ ᱡᱮ ᱥᱮᱫᱟᱭ ᱦᱚᱲ ᱠᱚ ᱞᱟᱹᱭᱮᱫ ᱛᱟᱦᱮᱱᱟ ᱡᱮ, "ᱵᱟᱹᱵᱩ, ᱠᱟᱛᱷᱟ ᱨᱮᱱᱟᱜ ᱫᱟᱢ ᱵᱟᱢ ᱫᱚᱦᱚ ᱞᱮᱫ ᱛᱤᱧᱟ᱾" ᱢᱟᱱᱮ ᱥᱮᱫᱟᱭ ᱫᱚ ᱠᱟᱛᱷᱟ, ᱡᱟᱦᱟᱸ ᱠᱟᱛᱷᱟ ᱨᱚᱲ ᱠᱮᱫᱟ, ᱢᱟᱱᱮ ᱚᱱᱟ ᱨᱮ ᱵᱟᱥᱛᱚᱵᱟᱭᱚᱱ ᱠᱚ ᱤᱭᱟᱹ, ᱡᱮᱢᱚᱱ ᱦᱟᱱᱮ ᱡᱟᱦᱟᱸ ᱩᱱᱠᱩ ᱠᱚ ᱞᱟᱹᱭᱟ ᱡᱮ, ᱯᱤᱛᱨᱤ ᱥᱚᱛᱛᱚ ᱯᱟᱞᱚᱱᱟᱨᱛᱷᱮ, ᱢᱟᱱᱮ ᱵᱟᱵᱟᱦᱟᱜ ᱥᱟᱹᱨᱤ ᱯᱟᱞᱚᱱ ᱞᱟᱹᱜᱤᱫ ᱛᱮ 14 ᱵᱚছᱚᱨ ᱵᱚᱱᱚᱵᱟᱥᱮ ᱪᱟᱞᱟᱣ ᱞᱮᱱᱟ ᱨᱟᱢᱪᱚᱸᱫᱽᱨᱚ᱾ ᱛᱟᱦᱞᱮ ᱩᱱᱤ ᱥᱟᱹᱨᱤᱭ ᱵᱟᱛᱟᱣ ᱟᱠᱟᱫᱼᱟ᱾ ᱛᱟᱦᱞᱮ ᱚᱱᱠᱟ ᱜᱮ ᱩᱱᱤ 14 ᱵᱚᱪᱷᱚᱨ ᱪᱮᱫ ᱫᱚᱨᱠᱟᱨ ᱞᱟᱜᱟᱣ ᱟᱠᱟᱫᱮᱭᱟ ᱡᱮ ᱩᱱᱤ 14 ᱵᱚᱪᱷᱚᱨ ᱟᱡ ᱵᱟᱵᱟ ᱟᱡ ᱠᱟᱛᱷᱟᱭ ᱯᱟᱞᱚᱱᱟ? ᱛᱟᱦᱞᱮ ᱱᱚᱜᱼᱚᱭ ᱡᱮ ᱥᱟᱹᱨᱤ, ᱛᱚ ᱱᱚᱝᱠᱟ ᱜᱮ ᱟᱵᱚ ᱫᱚ ᱥᱟᱱᱛᱟᱲ ᱫᱚ ᱥᱟᱹᱨᱤ ᱪᱷᱟᱲᱟ ᱮᱲᱮ ᱜᱮ ᱵᱟᱵᱚᱱ ᱵᱟᱲᱟᱭ ᱠᱟᱱ ᱛᱟᱦᱮᱱᱟ᱾ ᱤᱧ ᱜᱮ ᱵᱟᱹᱧ ᱵᱟᱲᱟᱭ ᱠᱟᱱ ᱛᱟᱦᱮᱱᱟ᱾ ᱱᱚᱣᱟ ᱨᱟᱢᱟᱭᱚᱱ ᱨᱮᱱᱟᱜ ᱠᱟᱛᱷᱟ ᱡᱟᱦᱟᱸ ᱵᱤᱱ ᱢᱮᱱ ᱠᱮᱭᱟ, ᱚᱱᱟ ᱢᱟᱛᱚ ᱦᱤᱱᱫᱩ ᱠᱚᱣᱟᱜ ᱠᱟᱱᱟ, ᱫᱤᱠᱩᱣᱟᱜ ᱠᱟᱱᱟ᱾ ᱟᱫᱚ ᱩᱱᱠᱩᱣᱟᱜ ᱫᱷᱚᱨᱚᱢ ᱫᱚᱠᱚ ᱥᱟᱹᱨᱤ ᱜᱮᱭᱟ ᱮᱱᱠᱷᱟᱡ ᱢᱟ᱾ ᱦᱮᱸ, ᱟᱠᱚ ᱞᱮᱠᱟ ᱠᱟᱛᱮ ᱥᱟᱹᱨᱤ ᱜᱮᱭᱟ, ᱟᱠᱚ ᱞᱮᱠᱟ ᱠᱟᱛᱮ ᱥᱟᱹᱨᱤ ᱜᱮᱭᱟ, ᱵᱟᱝ ᱮᱲᱮᱭᱟ᱾ ᱢᱮᱱᱠᱷᱟᱱ ᱟᱵᱚ ᱥᱟᱱᱛᱟᱲ ᱫᱚ ᱱᱚᱜᱼᱚᱭ ᱵᱤᱫᱽᱨᱳᱦᱚ, ᱥᱟᱱᱛᱟᱲ ᱵᱤᱫᱽᱨᱳᱦᱚ ᱧᱮᱞ ᱢᱮ, ᱯᱷᱟᱸᱥᱤᱭᱮᱫ ᱠᱚᱣᱟ ᱠᱚ, ᱮᱢᱟᱭᱮᱫ ᱠᱚᱣᱟ, ᱩᱱᱫᱚ ᱩᱠᱤᱞ ᱠᱚ ᱵᱤᱪᱟᱹᱨ ᱠᱚ ᱧᱮᱞ ᱮᱫᱟ, ᱰᱟᱦᱟ ᱱᱩᱠᱩ ᱫᱚ ᱚᱱᱟ ᱮᱲᱮ ᱠᱟᱛᱷᱟ ᱵᱟᱝ ᱢᱮᱱ ᱠᱷᱟᱹᱛᱤᱨ ᱛᱮ ᱡᱚᱛᱚ ᱠᱚ ᱯᱷᱟᱸᱥᱤᱭᱮᱫ ᱠᱚᱣᱟ᱾ ᱩᱱ ᱥᱚᱢᱚᱭ ᱠᱚ ᱥᱤᱠᱷᱟᱹᱣ ᱠᱮᱫ ᱠᱚᱣᱟ, ᱟᱯᱮ ᱫᱚ ᱮᱲᱮ ᱢᱮᱱ ᱢᱮ, ᱵᱟᱹᱧ ᱜᱚᱡ ᱟᱠᱟᱫᱮᱭᱟ, ᱵᱟᱹᱧ ᱫᱟᱞ ᱟᱠᱟᱫᱮᱭᱟ᱾ ᱱᱚᱝᱠᱟ ᱠᱟᱛᱮ ᱠᱤᱪᱷᱩ ᱵᱟᱧᱪᱟᱣ ᱥᱟᱱᱛᱟᱲ ᱠᱚ ᱵᱟᱧᱪᱟᱣ ᱠᱮᱫ ᱠᱚᱣᱟ᱾ ᱛᱟᱦᱞᱮ ᱟᱵᱚ ᱱᱚᱝᱠᱟ ᱫᱷᱟᱹᱨᱛᱤ ᱨᱮ ᱚᱠᱟ ᱡᱤᱱᱤᱥ ᱦᱚᱸ ᱵᱟᱝ ᱮᱲᱮᱭᱟ, ᱡᱚᱛᱚ ᱜᱮ ᱥᱟᱹᱨᱤᱭᱟ᱾ ᱟᱫᱚ ᱟᱢ ᱫᱚ ᱥᱟᱹᱨᱤ ᱨᱮᱱᱟᱜ ᱧᱩᱢ ᱟᱞᱟᱫᱟᱢ ᱮᱢ ᱫᱟᱲᱮᱭᱟᱜᱼᱟ, ᱢᱮᱱᱠᱷᱟᱱ ᱥᱟᱱᱛᱟᱲ ᱞᱮᱠᱟ ᱠᱟᱛᱮ ᱡᱟᱦᱟᱸ ᱥᱟᱹᱨᱤ, ᱤᱧ ᱜᱮ ᱥᱟᱹᱨᱤ ᱪᱷᱟᱲᱟ ᱮᱲᱮ ᱵᱟᱹᱧ ᱵᱟᱲᱟᱭ ᱠᱟᱱ ᱛᱟᱦᱮᱱᱟ᱾ ᱱᱚᱜᱼᱚᱭ ᱡᱟᱦᱟᱸ ᱞᱟᱝ ᱨᱚᱯᱚᱲ ᱠᱟᱱᱟ, ᱡᱟᱦᱟᱸ ᱞᱟᱝ ᱨᱚᱯᱚᱲ ᱠᱟᱱᱟ, ᱧᱮᱞ ᱢᱮ, ᱤᱧ ᱦᱚᱸ ᱛᱮᱦᱮᱧ ᱱᱤᱛᱚᱜ ᱯᱚᱨᱡᱚᱱᱛᱚ ᱵᱟᱞᱟᱝ ᱫᱩᱲᱩᱵ ᱛᱤᱸᱜᱩ ᱟᱠᱟᱱᱟ, ᱦᱮᱸ ᱥᱮ, ᱢᱤᱫ ᱛᱮ᱾ ᱢᱮᱱᱠᱷᱟᱱ ᱵᱤᱜᱽᱜᱟᱱ ᱚᱱᱮ ᱡᱮ ᱠᱟᱛᱷᱟ ᱨᱮᱱᱟᱜ ᱫᱟᱢ ᱠᱚ ᱞᱟᱹᱭ ᱠᱟᱫᱟ, ᱟᱵᱚᱨᱮᱱ ᱦᱟᱲᱟᱢ ᱦᱟᱯᱲᱟᱢ ᱠᱚ, "ᱮ ᱵᱟᱹᱵᱩ, ᱠᱟᱛᱷᱟ ᱨᱮᱱᱟᱜ ᱫᱟᱢ ᱵᱟᱢ ᱫᱚᱦᱚ ᱞᱮᱫ ᱛᱤᱧᱟᱹ᱾" ᱵᱤᱜᱽᱜᱟᱱ ᱮᱢᱚᱱ ᱥᱩᱴᱩᱡ ᱥᱩᱴᱩᱡ ᱛᱮᱠᱚ ᱚᱰᱚᱠ ᱠᱮᱫᱟ, ᱥᱩᱴᱩᱡ ᱥᱩᱴᱩᱡ ᱛᱮ ᱛᱮᱦᱮᱧ ᱠᱟᱛᱷᱟ ᱨᱮᱱᱟᱜ ᱫᱟᱢ ᱠᱚ ᱵᱟᱹᱭᱥᱟᱹᱣ ᱠᱟᱜᱼᱟ᱾ ᱛᱮᱦᱮᱧ ᱟᱢ ᱚᱠᱟᱨᱮ ᱢᱮᱱᱟᱢᱟ, ᱫᱤᱞᱞᱤ ᱫᱷᱟᱠᱟ ᱨᱮ ᱡᱟᱦᱟᱸ ᱨᱮᱜᱮ, ᱤᱧ ᱡᱟᱦᱟᱸ ᱨᱮᱜᱮᱧ ᱛᱟᱦᱮᱱ, ᱱᱚᱜᱼᱚᱭ ᱡᱮ ᱠᱟᱛᱷᱟ ᱞᱟᱝ ᱨᱚᱯᱚᱲ ᱠᱟᱱᱟ, ᱟᱞᱟᱝ ᱥᱟᱹᱨᱤ ᱫᱷᱚᱨᱚᱢ ᱥᱟᱹᱨᱤ ᱯᱩᱴᱩᱨᱮᱫ ᱞᱟᱝᱟ ᱠᱚ᱾ 1 ᱢᱤᱱᱤᱴᱮᱢ ᱨᱚᱯᱚᱲ ᱞᱮᱠᱷᱟᱡ ᱜᱮ 1 ᱴᱟᱠᱟ ᱥᱮ ᱛᱤᱱᱟᱹᱜ ᱠᱟᱛᱮ ᱠᱚ ᱯᱩᱴᱩᱨᱮᱫ ᱞᱟᱝᱟ᱾ ᱛᱟᱦᱞᱮ ᱱᱚᱜᱼᱚᱭ ᱡᱮ ᱥᱟᱹᱨᱤ, ᱟᱪᱪᱷᱟ᱾ ᱦᱮᱸ, ᱱᱚᱜᱼᱚᱭ ᱡᱮ ᱥᱟᱹᱨᱤ, ᱟᱪᱪᱷᱟ, ᱱᱚᱣᱟ ᱥᱟᱹᱨᱤ ᱫᱷᱚᱨᱚᱢ ᱨᱮ, ᱦᱮᱸ, ᱟᱫᱚ ᱱᱚᱜᱼᱚ ᱱᱚᱝᱠᱟ ᱫᱚ ᱟᱵᱚᱣᱟᱜ ᱥᱟᱱᱛᱟᱲ ᱨᱮ, ᱥᱟᱱᱛᱟᱲ ᱞᱮᱠᱟ ᱠᱟᱛᱮ ᱥᱟᱹᱨᱤ, ᱡᱟᱦᱟᱸ ᱫᱚ ᱦᱟᱸᱥᱫᱟᱜ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱹᱨᱤ, ᱰᱚᱴᱠᱟ, ᱢᱩᱨᱢᱩ ᱵᱚᱱ ᱞᱟᱹᱞᱟᱹᱭ ᱠᱟᱱᱟ, ᱯᱤᱞᱪᱩ ᱦᱟᱲᱟᱢ ᱟᱵᱚᱣᱟᱜ ᱫᱷᱚᱨᱚᱢ ᱫᱚ ᱥᱟᱱᱛᱟᱲ ᱞᱮᱠᱟ ᱠᱟᱛᱮ ᱥᱟᱹᱨᱤ ᱠᱟᱱᱟ, ᱟᱹᱵᱤᱱᱟᱜ ᱦᱤᱥᱟᱹᱵ ᱛᱮ, ᱟᱢᱟᱜ ᱦᱤᱥᱟᱹᱵ ᱛᱮ᱾ ᱟᱪᱪᱷᱟ, ᱱᱚᱰᱮ ᱟᱵᱚᱣᱟᱜ ᱥᱟᱹᱨᱤ ᱫᱷᱚᱨᱚᱢ ᱨᱮ ᱱᱚᱜᱼᱚᱭ ᱡᱮ ᱠᱳᱞᱠᱟᱛᱟ ᱨᱮ ᱜᱩᱨᱩ ᱜᱚᱢᱠᱮᱭᱟᱜ ᱡᱟᱦᱟᱸ ᱪᱤᱛᱟᱹᱨ ᱨᱮᱠᱚ ᱮᱱᱮᱡ ᱠᱮᱜᱼᱟ, ᱱᱚᱣᱟ ᱨᱮᱱᱟᱝ ᱵᱤᱪᱟᱹᱨ ᱥᱩᱵᱳᱫᱷ ᱦᱟᱸᱥᱫᱟ ᱥᱟᱶᱛᱮ ᱟᱨᱦᱚᱸ ᱟᱹᱰᱤ ᱜᱟᱱ ᱡᱟᱦᱟᱸ ᱱᱩᱠᱩ ᱥᱚᱝᱜᱚᱴᱷᱚᱱ ᱟᱛᱮ ᱚᱱᱟ ᱠᱚ ᱵᱤᱪᱟᱹᱨ ᱠᱮᱜᱼᱟ ᱟᱨ ᱚᱸᱰᱮ ᱠᱚ ᱤᱠᱟᱹ ᱠᱮᱫ ᱠᱚᱣᱟ᱾ ᱱᱚᱣᱟ ᱫᱚ ᱥᱟᱹᱨᱤ ᱥᱟᱹᱨᱤ ᱠᱚ ᱜᱟᱞᱢᱟᱨᱟᱣ ᱠᱮᱜᱼᱟ ᱪᱮ ᱥᱟᱹᱨᱤ ᱫᱷᱚᱨᱚᱢ ᱨᱮ ᱮᱲᱮ ᱞᱮᱠᱟ ᱠᱚ ᱜᱟᱞᱢᱟᱨᱟᱣ ᱠᱮᱜᱼᱟ? ᱱᱚᱣᱟ ᱢᱟᱥᱮ ᱟᱹᱵᱤᱱ ᱚᱠᱟ ᱞᱮᱠᱟ ᱵᱤᱱ ᱢᱮᱱᱟ? ᱱᱚᱣᱟ ᱢᱟ ᱥᱚᱝᱜᱚᱴᱷᱚᱱ ᱞᱮᱠᱟᱛᱮ ᱪᱮ 19ᱴᱤ ᱥᱚᱝᱜᱚᱴᱷᱚᱱ, ᱤᱧ ᱛᱚ ᱦᱟᱸᱜ ᱵᱟᱹᱧ ᱧᱮᱞ ᱟᱠᱟᱫ ᱛᱟᱠᱚᱣᱟ, ᱚᱱᱟ ᱤᱭᱩᱴᱤᱭᱩᱵ ᱠᱚᱨᱮ ᱜᱤᱧ ᱧᱮᱞ ᱵᱟᱲᱟᱭᱮᱫᱟ᱾ 19ᱴᱤ ᱥᱚᱝᱜᱚᱴᱷᱚᱱ ᱛᱮ, ᱥᱚᱝᱜᱚᱴᱷᱚᱱ ᱵᱷᱤᱛᱤᱨ ᱛᱮ ᱱᱟᱜ ᱱᱚᱣᱟ ᱫᱚᱠᱚ ᱥᱚᱞᱦᱮ ᱠᱮᱜᱼᱟ ᱪᱮ ᱠᱚ ᱵᱤᱪᱟᱹᱨ ᱠᱮᱜᱼᱟ, ᱚᱸᱰᱮ ᱠᱚ ᱵᱤᱪᱟᱹᱨ ᱠᱮᱜᱼᱟ᱾ ᱟᱫᱚ ᱱᱚᱣᱟ ᱫᱚ ᱥᱟᱹᱨᱤ ᱫᱷᱚᱨᱚᱢ ᱨᱮᱱᱟᱝ ᱟᱵᱚᱣᱟᱜ ᱥᱟᱶᱛᱟ ᱟᱹᱨᱤ ᱞᱮᱠᱟᱛᱮ ᱵᱤᱪᱟᱹᱨ ᱦᱩᱭᱱᱟ ᱪᱮ ᱮᱲᱮ ᱞᱮᱠᱟᱛᱮ ᱵᱤᱪᱟᱹᱨ ᱦᱩᱭᱱᱟ ᱱᱚᱣᱟ ᱫᱚ? ᱟᱫᱚ ᱚᱸᱰᱮ ᱫᱚ ᱡᱟᱦᱟᱸ ᱟᱵᱚ ᱥᱟᱶᱛᱟ ᱟᱹᱨᱤ ᱢᱟ ᱢᱟᱹᱡᱷᱤ ᱯᱟᱨᱜᱟᱱᱟ ᱠᱚ ᱛᱟᱦᱮᱱᱟ, ᱦᱮᱸ ᱥᱮ? ᱦᱮᱸ, ᱟᱫᱚ ᱚᱸᱰᱮ ᱵᱟᱠᱚ ᱛᱟᱦᱮᱸ ᱠᱟᱱᱟ? ᱦᱮᱸ, ᱟᱫᱚ ᱵᱟᱠᱚ ᱛᱟᱦᱮᱸ ᱠᱟᱱᱟ ᱚᱸᱰᱮ ᱢᱟ᱾ ᱟᱫᱚ ᱛᱟᱦᱮᱸ ᱞᱮᱱᱟ ᱠᱚ ᱥᱮ ᱵᱟᱠᱚ ᱛᱟᱦᱮᱸ ᱞᱮᱱᱟ ᱦᱟᱸᱜ ᱵᱟᱹᱧ ᱵᱟᱲᱟᱭᱟ, ᱛᱚᱵᱮ ᱚᱸᱰᱮ ᱥᱚᱝᱜᱚᱴᱷᱚᱱ ᱞᱮᱠᱟ ᱠᱟᱛᱮ ᱫᱚ ᱟᱫᱚ ᱢᱟᱹᱡᱷᱤ ᱵᱟᱵᱟ ᱠᱟᱱᱟ ᱠᱚ, ᱥᱮ ᱥᱚᱝᱜᱚᱴᱷᱚᱱ ᱥᱚᱵᱷᱟᱯᱚᱛᱤ ᱥᱮᱠᱨᱮᱴᱟᱨᱤ ᱠᱟᱱᱟ ᱠᱚ, ᱛᱚᱵᱮ ᱥᱟᱱᱛᱟᱲ ᱠᱟᱱᱟ ᱠᱚ᱾ ᱦᱮᱸ, ᱟᱫᱚ ᱮᱠᱷᱚᱱ ᱚᱸᱰᱮ ᱫᱚ ᱦᱟᱸᱜ ᱚᱱᱟ ᱞᱤᱧ ᱢᱮᱱᱟ, ᱚᱸᱰᱮ 19ᱴᱤ ᱪᱮ 20ᱴᱤ ᱥᱚᱝᱜᱚᱴᱷᱚᱱ ᱨᱤᱱ ᱢᱩᱲᱩᱫ, ᱚᱸᱰᱮ ᱫᱚ ᱦᱟᱸᱜ ᱯᱨᱮᱥᱤᱰᱮᱱᱴ ᱥᱮᱠᱨᱮᱴᱟᱨᱤ ᱜᱮᱠᱚ ᱛᱟᱦᱮᱱᱟ᱾ ᱩᱱᱠᱩ ᱟᱛᱮ ᱚᱸᱰᱮ ᱫᱚ ᱵᱤᱪᱟᱹᱨ ᱠᱮᱜᱼᱟ ᱠᱚ, ᱚᱱᱟ ᱵᱤᱪᱟᱹᱨ ᱟᱠᱷᱲᱟ ᱨᱮᱠᱚ ᱥᱚᱞᱦᱮ ᱠᱮᱜᱼᱟ ᱡᱮ ᱠᱚ ᱤᱠᱟᱹ ᱠᱮᱫ ᱠᱚᱣᱟ ᱪᱮ ᱡᱟᱦᱟᱸ ᱜᱮ ᱟᱨᱦᱚᱸ ᱠᱚ ᱢᱮᱱ ᱠᱮᱜᱼᱟ, ᱚᱸᱰᱮ ᱡᱟᱦᱟᱸ ᱜᱮ ᱟᱵᱚᱣᱟᱜ ᱠᱚ ᱵᱤᱪᱟᱹᱨ ᱠᱮᱜᱼᱟ᱾ ᱛᱚ ᱟᱵᱚᱣᱟᱜ ᱥᱟᱶᱛᱟ ᱟᱹᱨᱤ ᱨᱮᱢᱟ ᱟᱵᱚᱣᱟᱜ ᱫᱚ ᱢᱟᱹᱡᱷᱤ ᱯᱟᱨᱜᱟᱱᱟ ᱟᱹᱨᱤᱛᱮ ᱵᱤᱪᱟᱹᱨ ᱦᱩᱭᱩᱜ ᱠᱟᱱᱟ᱾ ᱟᱨ ᱥᱩᱵᱳᱫᱷ ᱦᱟᱸᱥᱫᱟ ᱛᱤᱠᱤᱱ ᱢᱟ ᱱᱩᱠᱤᱱ ᱢᱟ ᱟᱹᱠᱤᱱ ᱥᱟᱹᱨᱤ ᱫᱷᱚᱨᱚᱢ ᱜᱮ ᱯᱨᱚᱪᱟᱨᱮᱜᱼᱟᱭ, ᱥᱟᱱᱛᱟᱲᱟᱜ ᱥᱟᱹᱨᱤ ᱫᱷᱚᱨᱚᱢ ᱢᱮᱱᱛᱮ᱾ ᱮᱱᱠᱷᱟᱱ ᱫᱚ ᱥᱟᱹᱨᱤ ᱫᱷᱚᱨᱚᱢ ᱨᱮ ᱱᱚᱣᱟ ᱫᱚ ᱥᱟᱹᱨᱤ ᱵᱤᱪᱟᱹᱨ ᱦᱩᱭᱱᱟ ᱥᱟᱶᱛᱟ ᱟᱹᱨᱤ ᱞᱮᱠᱟᱛᱮ ᱥᱟᱹᱨᱤ ᱥᱟᱹᱨᱤ ᱪᱮ ᱮᱲᱮ ᱮᱲᱮ ᱦᱩᱭᱱᱟ? ᱢᱟᱥᱮ ᱟᱹᱵᱤᱱ ᱞᱟᱹᱭ ᱵᱤᱱ᱾ ᱟᱫᱚ ᱮᱠᱷᱚᱱ ᱡᱟᱦᱟᱸ ᱵᱚᱱ ᱧᱮᱞ ᱠᱮᱫᱟ 19ᱴᱤ ᱥᱚᱝᱜᱚᱴᱷᱚᱱ, ᱦᱮᱸ ᱥᱮ? ᱟᱫᱚ ᱚᱸᱰᱮ ᱫᱚ ᱢᱟᱹᱡᱷᱤ ᱵᱟᱵᱟ ᱠᱚ ᱥᱮᱴᱮᱨ ᱞᱮᱫ ᱠᱚᱣᱟ ᱥᱮ ᱵᱟᱝ ᱥᱮᱴᱮᱨ ᱞᱮᱫ ᱠᱚᱣᱟ, ᱤᱧ ᱫᱚ ᱦᱟᱸᱜ ᱚᱱᱠᱟ ᱩᱯᱨᱩᱢ ᱫᱚ ᱦᱟᱸᱜ ᱩᱱᱟᱹᱜ ᱫᱚ ᱵᱟᱠᱚ ᱥᱮᱴᱮᱨ ᱞᱮᱱᱟ᱾ ᱟᱹᱞᱤᱧ ᱞᱤᱧ ᱧᱮᱞ ᱟᱠᱟᱫ, ᱟᱹᱞᱤᱧᱟᱜ ᱯᱷᱳᱴᱳ, ᱚᱱᱟ ᱵᱷᱤᱰᱤᱭᱳ ᱨᱤᱧ ᱧᱮᱞ ᱟᱠᱟᱫ, ᱵᱟᱠᱚ ᱥᱮᱴᱮᱨ ᱞᱮᱱᱟ᱾ ᱚᱸᱰᱮ ᱥᱚᱝᱜᱚᱴᱷᱚᱱ ᱨᱮᱱ ᱫᱚ ᱢᱟᱹᱡᱷᱤ ᱠᱚᱫᱚ ᱵᱟᱠᱚ ᱛᱟᱦᱮᱱᱟ᱾ ᱪᱮ ᱟᱠᱚ ᱜᱟᱶᱛᱟ ᱦᱚᱸ ᱡᱟᱦᱟᱸ ᱢᱮᱱᱟᱜ, ᱢᱟᱜ ᱢᱚᱬᱮ ᱜᱟᱶᱛᱟ ᱠᱚ, ᱚᱸᱰᱮ ᱦᱚᱸ ᱢᱟᱹᱡᱷᱤ ᱠᱚ ᱛᱟᱠᱚ ᱵᱟᱹᱱᱩᱜ ᱠᱚᱣᱟ, ᱚᱸᱰᱮ ᱦᱚᱸ ᱯᱨᱮᱥᱤᱰᱮᱱᱴ ᱥᱮᱠᱨᱮᱴᱟᱨᱤ ᱢᱮᱱᱟᱜ ᱠᱚᱣᱟ᱾ ᱟᱫᱚ ᱚᱸᱰᱮ ᱡᱟᱦᱟᱸ ᱠᱷᱮᱨᱣᱟᱞ ᱜᱟᱶᱛᱟ ᱥᱮ ᱪᱤᱞᱤ ᱜᱟᱶᱛᱟ ᱠᱟᱱᱟ ᱠᱚ ᱚᱸᱰᱮ ᱠᱳᱞᱠᱟᱛᱟ, ᱠᱷᱮᱨᱣᱟᱞ ᱢᱟᱜ ᱢᱚᱬᱮ ᱠᱷᱮᱨᱣᱟᱞ ᱜᱟᱶᱛᱟ ᱥᱮ ᱪᱤᱞᱤ? ᱢᱟᱜ ᱢᱚᱬᱮ ᱜᱟᱶᱛᱟ, ᱦᱳᱭ᱾ ᱦᱮᱸ, ᱟᱫᱚ ᱱᱤᱥᱪᱚᱭ ᱚᱸᱰᱮ ᱟᱹᱛᱩ ᱚᱲᱟᱜ ᱠᱚ ᱵᱮᱱᱟᱣ ᱠᱟᱫᱟ, ᱛᱚᱵᱮ ᱛᱚ ᱡᱟᱦᱮᱨ ᱫᱚ, ᱦᱮᱸ ᱥᱮ? ᱵᱟᱝ, ᱵᱟᱝ, ᱚᱸᱰᱮ ᱫᱚ ᱥᱮᱠᱨᱮᱴᱟᱨᱤ ᱟᱛᱮ ᱠᱚ ᱵᱮᱱᱟᱣ ᱟᱠᱟᱫ, ᱱᱚᱣᱟ ᱫᱚᱞᱤᱧ ᱜᱟᱞᱢᱟᱨᱟᱣ ᱟᱠᱟᱫ ᱠᱚᱣᱟ᱾ ᱟᱫᱚ ᱚᱱᱟᱜᱮ ᱟᱹᱞᱤᱧᱟᱜ ᱢᱮᱱ ᱠᱟᱛᱷᱟ ᱫᱚ, ᱡᱟᱦᱟᱸᱭ ᱥᱟᱹᱨᱤ ᱫᱷᱚᱨᱚᱢᱮ ᱯᱨᱚᱪᱟᱨᱮᱜᱼᱟ, ᱥᱩᱵᱳᱫᱷ ᱦᱟᱸᱥᱫᱟ, ᱱᱩᱭ ᱦᱚᱸ ᱟᱵᱚ ᱥᱟᱶᱛᱟ ᱟᱹᱨᱤ, ᱥᱟᱹᱨᱤ ᱫᱷᱚᱨᱚᱢ ᱨᱮᱱᱟᱝ ᱡᱟᱦᱟᱸ ᱠᱟᱱᱟ ᱟᱵᱚᱣᱟᱜ ᱥᱟᱶᱛᱟ ᱟᱹᱨᱤ, ᱢᱟᱹᱡᱷᱤ ᱟᱹᱨᱤ ᱛᱟᱞᱟᱛᱮ ᱱᱚᱝᱠᱟᱱᱟᱜ ᱵᱚᱱ ᱵᱤᱪᱟᱹᱨᱟ, ᱚᱱᱟ ᱵᱟᱝ ᱠᱟᱛᱮ ᱟᱡ ᱮᱲᱮ ᱮᱲᱮ ᱚᱸᱰᱮ ᱦᱚᱸᱭ ᱟᱡ ᱮ ᱵᱤᱪᱟᱹᱨ ᱠᱮᱜᱼᱟ᱾ ᱛᱚ ᱚᱱᱟ ᱞᱟᱹᱜᱤᱫ ᱛᱮ ᱥᱟᱹᱨᱤ ᱫᱷᱚᱨᱚᱢ ᱫᱚ ᱥᱟᱹᱨᱤ ᱫᱷᱚᱨᱚᱢ ᱧᱩᱛᱩᱢ ᱥᱩᱢᱩᱝ ᱫᱚ ᱵᱟᱝ, ᱟᱵᱚ ᱚᱱᱟ ᱨᱮᱱᱟᱜ ᱥᱟᱹᱨᱤ ᱛᱮᱫ ᱯᱟᱸᱡᱟ, ᱥᱟᱹᱨᱤ ᱛᱮᱫ ᱢᱟᱱᱟᱣ ᱵᱟᱛᱟᱣ ᱫᱚᱨᱠᱟᱨ ᱟᱵᱚᱱᱟ᱾ ᱦᱮᱸ, ᱟᱫᱚ ᱱᱚᱜᱼᱚᱱᱟ ᱜᱮᱛᱚ ᱥᱚᱝᱜᱚᱴᱷᱚᱱ ᱛᱚ, ᱟᱵᱚ ᱫᱚ ᱥᱚᱝᱜᱚᱴᱷᱚᱱ ᱫᱚ ᱪᱮᱫ? ᱱᱚᱣᱟ ᱰᱟᱹᱨ ᱠᱷᱚᱱ ᱦᱟᱱᱟ ᱰᱟᱹᱨ ᱵᱚᱱ ᱫᱚᱱ ᱠᱟᱱᱟ, ᱦᱟᱱᱟ ᱰᱟᱹᱨ ᱠᱷᱚᱱ ᱱᱚᱣᱟ ᱰᱟᱹᱨ ᱵᱚᱱ ᱫᱚᱱ ᱠᱟᱱᱟ᱾ ᱠᱤᱱᱛᱩ ᱥᱟᱱᱛᱟᱲᱟᱜ ᱥᱟᱹᱨᱤ ᱫᱷᱚᱨᱚᱢ ᱨᱮᱛᱚ ᱚᱱᱟ ᱰᱟᱹᱨ ᱢᱟ ᱫᱚᱱ ᱜᱮ ᱵᱟᱝ ᱜᱟᱱᱚᱜ᱾ ᱡᱟᱨ ᱡᱚᱱᱱᱮ ᱛᱟᱦᱮᱱᱟ ᱢᱟᱹᱡᱷᱤ ᱵᱟᱵᱟ, ᱦᱮᱸ, ᱟᱵᱚᱨᱮᱱ ᱢᱟᱹᱡᱷᱤ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢ ᱵᱟᱵᱟ ᱵᱷᱟᱨᱚᱛ ᱡᱟᱠᱟᱛ ᱢᱟᱹᱡᱷᱤ ᱢᱟᱰᱣᱟ ᱠᱷᱚᱱ ᱫᱤᱥᱚᱢ ᱢᱟᱹᱡᱷᱤ ᱯᱚᱫ ᱨᱮ ᱛᱟᱦᱮᱸ ᱞᱮᱱᱟ᱾ ᱚᱸᱰᱮ ᱩᱱᱤ ᱦᱚᱸ ᱛᱚ ᱥᱟᱹᱨᱤ ᱫᱷᱚᱨᱚᱢ, ᱩᱱᱤ ᱦᱚᱸ ᱥᱟᱹᱨᱤ ᱫᱷᱚᱨᱚᱢ, ᱮᱭᱟᱭ ᱥᱟᱨᱱᱟ ᱫᱷᱚᱨᱚᱢ, ᱮᱭᱟᱭ ᱮᱲᱮ ᱫᱷᱚᱨᱚᱢ, ᱦᱮᱸ, ᱟᱫᱚ ᱚᱱᱟ ᱟᱸᱡᱚᱢ ᱢᱮ, ᱟᱸᱡᱚᱢ ᱢᱮ ᱛᱟᱦᱞᱮ᱾ ᱮᱨᱯᱚᱨ 2013 ᱥᱟᱞ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱵᱮᱱᱟᱣ ᱠᱮᱫᱟ᱾ ᱚᱱᱮ ᱚᱱᱟ ᱚᱸᱰᱮᱱᱟᱜ ᱯᱟᱨᱜᱟᱱᱟ ᱢᱚᱦᱚᱞ ᱨᱮᱱᱟᱜ ᱱᱤᱛᱤ ᱱᱤᱨᱫᱷᱟᱨᱚᱱ ᱥᱟᱱᱛᱟᱲᱟᱜ ᱵᱟᱭ ᱢᱟᱱᱟᱣ ᱠᱷᱟᱹᱛᱤᱨ ᱛᱮ ᱚᱸᱰᱮ ᱟᱨᱚ ᱠᱚ ᱟᱬᱜᱚ ᱠᱮᱫᱮᱭᱟ᱾ ᱦᱮᱸ ᱥᱮ? ᱟᱬᱜᱚ ᱠᱮᱫᱮᱭᱟ ᱠᱚ ᱯᱟᱨᱜᱟᱱᱟ ᱯᱚᱫ ᱠᱷᱚᱡ, ᱡᱟᱨ ᱡᱚᱱᱱᱮ ᱛᱮ ᱤᱭᱩᱴᱩᱵᱽ ᱠᱚᱨᱮ ᱜᱮ ᱟᱹᱪᱩᱨᱚᱜ ᱠᱟᱱ ᱜᱮᱭᱟ᱾ ᱱᱩᱭ ᱚᱱᱟ ᱡᱷᱟᱱᱰᱟ ᱵᱤᱫ, ᱚᱱᱟ ᱡᱷᱟᱱᱰᱟ ᱟᱛᱮ ᱵᱟᱠᱚ ᱫᱟᱬᱟ ᱦᱚᱪᱚᱣᱟᱭ ᱠᱟᱱ ᱛᱟᱦᱮᱱᱟ᱾ ᱛᱟᱦᱞᱮ ᱩᱱᱤ ᱱᱤᱥᱪᱚᱭ ᱥᱟᱹᱨᱤ ᱫᱷᱚᱨᱚᱢ ᱥᱟᱱᱛᱟᱲ ᱥᱚᱢᱟᱡᱽ ᱵᱟᱭ ᱵᱟᱛᱟᱣ ᱞᱮᱫ ᱠᱷᱟᱹᱛᱤᱨ ᱛᱮᱜᱮ ᱩᱱ ᱢᱟᱨᱟᱝ ᱵᱮᱨᱤᱥᱴᱟᱨ ᱦᱚᱲ ᱞᱟᱜᱟ ᱵᱟᱲᱟ ᱟᱠᱟᱫᱮᱭᱟ ᱵᱚᱱ, ᱦᱮᱸ ᱥᱮ? ᱦᱮᱸ? ᱛᱟᱦᱞᱮ ᱮᱠᱷᱚᱱ ᱤᱧ ᱫᱩᱧ ᱢᱮᱱᱫᱟ, ᱡᱩᱫᱤ ᱚᱸᱰᱮ ᱢᱟᱱᱮ ᱨᱟᱡᱽᱡᱚ ᱞᱮᱵᱮᱞ ᱨᱮᱱ ᱜᱮ ᱯᱟᱨᱜᱟᱱᱟ ᱦᱳᱠ, ᱢᱟᱹᱡᱷᱤ ᱵᱟᱵᱟ ᱦᱳᱠ, ᱡᱮᱞᱟ ᱞᱮᱵᱮᱞ ᱨᱮᱱ ᱜᱮ ᱦᱳᱠ, ᱡᱩᱫᱤ ᱠᱤᱪᱷᱩ ᱢᱟᱹᱡᱷᱤ ᱵᱟᱵᱟ ᱠᱚ ᱛᱟᱦᱮᱸ ᱠᱚᱜ ᱠᱮᱭᱟ, ᱚᱸᱰᱮ ᱜᱮ ᱞᱚᱴᱟ ᱫᱟᱜ ᱛᱮ ᱡᱮ ᱱᱚᱜᱼᱚᱭ ᱱᱩᱠᱩ ᱱᱩᱠᱩ ᱢᱟᱹᱡᱷᱤ ᱵᱟᱵᱟ, ᱦᱮᱸ, ᱥᱚᱝᱜᱚᱴᱷᱚᱱ ᱦᱚᱸ ᱛᱚ ᱥᱚᱢᱟᱡᱽ ᱨᱮᱱ ᱜᱮ ᱦᱟᱹᱴᱤᱧ ᱠᱟᱱᱟ ᱠᱚ, ᱚᱝᱥᱚ ᱠᱟᱱᱟ ᱠᱚ᱾ ᱦᱮᱸ᱾ ᱦᱮᱸ, ᱛᱟᱦᱚᱞᱮ ᱠᱷᱟᱱ ᱤᱧᱟᱹᱜ ᱢᱮᱱ ᱛᱮᱫᱚᱧ ᱢᱮᱱ ᱠᱷᱟᱱ ᱱᱟᱯᱟᱭ ᱫᱚ ᱱᱟᱯᱟᱭ ᱠᱚᱜ ᱜᱮᱭᱟ᱾ ᱦᱮᱸ ᱥᱮ? ᱠᱟᱨᱚᱱ ᱥᱟᱹᱨᱤ ᱚᱱᱠᱟ ᱢᱟ ᱱᱟᱜ, ᱚᱱᱠᱟ ᱫᱚ ᱱᱟᱜ ᱵᱟᱝ ᱠᱚ ᱠᱚᱨᱟᱣ ᱟᱠᱟᱫᱼᱟ ᱪᱮ? ᱦᱮᱸ, ᱚᱱᱮᱧ ᱢᱮᱱ ᱠᱮᱜᱼᱟ ᱪᱮ, ᱚᱱᱟ ᱱᱟᱜ ᱡᱟᱦᱟᱸ ᱤᱭᱩᱴᱩᱵᱽ ᱠᱚᱨᱮ ᱜᱮ, ᱵᱷᱤᱰᱤᱭᱳ ᱠᱚᱨᱮ ᱜᱮᱵᱚᱱ ᱧᱮᱞ ᱟᱠᱟᱫᱼᱟ, ᱦᱮᱸ, ᱦᱮᱸ᱾ ᱚᱱᱟ ᱟᱹᱛᱩ ᱨᱤᱱᱤᱡ, ᱡᱟᱦᱟᱸ ᱟᱹᱛᱩ ᱨᱤᱱ ᱠᱟᱱᱟ ᱠᱚ ᱩᱱᱠᱩ ᱢᱟᱹᱭ ᱜᱤᱫᱽᱨᱟᱹ ᱠᱚ ᱪᱮ ᱟᱭᱳ ᱦᱚᱲ ᱠᱚ, ᱦᱮᱸ᱾ ᱡᱟᱦᱟᱸ ᱟᱹᱛᱩ ᱨᱤᱱ ᱠᱟᱱᱟᱭ ᱱᱟ, ᱚᱱᱟ ᱟᱹᱛᱩ ᱨᱤᱱᱤᱡ ᱢᱟᱹᱡᱷᱤ ᱵᱟᱵᱟ ᱥᱮᱞᱮᱫ ᱛᱟᱦᱮᱸ ᱠᱟᱱᱟ᱾ ᱦᱮᱸ, ᱦᱮᱸ᱾ ᱪᱮ ᱱᱚᱰᱮ ᱡᱟᱦᱟᱸᱭ ᱠᱚ ᱛᱟᱦᱮᱸ ᱠᱟᱱᱟ, ᱡᱟᱦᱟᱸᱭ ᱜᱮ ᱯᱟᱨᱜᱟᱱᱟ ᱪᱮ ᱱᱚᱝᱠᱟᱱᱟᱜ ᱢᱟᱹᱡᱷᱤ ᱠᱚᱠᱚ ᱛᱟᱦᱮᱸ ᱠᱟᱱᱟ᱾ ᱦᱮᱸ, ᱦᱮᱸ, ᱦᱮᱸ᱾ ᱚᱱᱟ ᱵᱮᱜᱚᱨ ᱛᱮ ᱥᱟᱹᱨᱤ ᱫᱷᱚᱨᱚᱢ ᱢᱟᱱᱟᱣ ᱵᱟᱛᱟᱣ ᱪᱮ ᱯᱨᱚᱥᱟᱨ ᱦᱚᱲ ᱠᱚ ᱪᱮᱫ ᱞᱮᱠᱟᱛᱮ ᱟᱵᱚ ᱥᱟᱹᱨᱤ ᱫᱷᱚᱨᱚᱢ ᱨᱮᱱᱟᱜ ᱟᱹᱨᱤ ᱮᱲᱟᱣ ᱠᱟᱛᱮ ᱱᱚᱝᱠᱟᱱᱟᱜ ᱠᱚ ᱵᱤᱪᱟᱹᱨ ᱠᱮᱜᱼᱟ? ᱚᱱᱟ ᱞᱟᱹᱜᱤᱫ ᱜᱮ ᱤᱧ ᱡᱟᱦᱟᱸᱧ ᱢᱮᱱᱟ, ᱥᱟᱹᱨᱤ ᱛᱮᱫ ᱡᱟᱦᱟᱸ ᱤᱧ ᱵᱟᱲᱟᱭᱟ, ᱚᱱᱟᱧ ᱞᱟᱹᱭᱟᱢ ᱠᱟᱱᱟ᱾ ᱟᱵᱚᱣᱟᱜ ᱥᱟᱹᱨᱤ ᱫᱚ ᱪᱮᱫ ᱠᱟᱱᱟ? ᱫᱷᱚᱨᱚᱢ ᱨᱮᱱᱟᱜ ᱥᱟᱹᱨᱤ᱾ ᱟᱞᱟᱝ ᱫᱚ ᱪᱮᱠᱟᱛᱮ, ᱟᱹᱵᱤᱱ ᱢᱟ ᱢᱤᱫᱴᱤᱡ ᱢᱟᱪᱮᱫ ᱠᱟᱱᱟ ᱵᱤᱱ, ᱦᱮᱸ? ᱟᱹᱵᱤᱱ ᱦᱚᱸ ᱥᱟᱭᱮᱱᱴᱤᱯᱷᱤᱠ ᱜᱮᱵᱤᱱ ᱵᱟᱲᱟᱭᱟ, ᱢᱟᱱᱮ ᱡᱟᱦᱟᱱᱟᱜ ᱡᱤᱱᱤᱥ ᱠᱟᱱᱟ, ᱢᱟᱱᱮ ᱡᱟᱦᱟᱸ ᱵᱚᱱ ᱟᱹᱭᱠᱟᱹᱣ ᱫᱟᱲᱮᱭᱟᱜ ᱠᱟᱱᱟ, ᱡᱟᱦᱟᱸ ᱵᱚᱱ ᱢᱮᱱᱮᱜᱼᱟ, ᱚᱱᱠᱟᱱᱟᱜ ᱡᱤᱱᱤᱥ ᱜᱮᱞᱟᱝ ᱜᱟᱞᱢᱟᱨᱟᱣᱟ᱾ ᱦᱮᱸ, ᱦᱮᱸ, ᱟᱨ ᱚᱱᱟ ᱦᱤᱥᱟᱹᱵ ᱛᱮᱜᱮ ᱱᱟᱦᱟᱜ ᱤᱧ ᱥᱟᱹᱨᱤ ᱡᱤᱱᱤᱥ ᱡᱟᱦᱟᱸᱧ ᱵᱟᱲᱟᱭᱟ, ᱚᱱᱟ ᱱᱤᱛᱚᱜ ᱤᱧ ᱥᱚᱫᱚᱨᱮᱜᱼᱟ ᱟᱢ ᱴᱷᱮᱱ᱾ ᱵᱟᱝ, ᱚᱱᱟ ᱫᱚ ᱫᱚᱨᱠᱟᱨ ᱠᱟᱱ ᱜᱮᱭᱟ᱾ ᱞᱟᱹᱭ ᱢᱮ, ᱦᱮᱸ᱾ ᱟᱢ ᱚᱱᱟ ᱞᱟᱹᱭ ᱢᱮ, ᱚᱱᱟ ᱥᱟᱹᱨᱤ ᱪᱮ ᱵᱟᱝ ᱠᱟᱱᱟ? ᱮᱠᱫᱚᱢ ᱥᱟᱹᱨᱤ᱾ ᱱᱚᱣᱟ ᱱᱟᱜ, ᱦᱮᱸ, ᱟᱪᱪᱷᱟ, ᱤᱧ ᱱᱟᱜ ᱱᱤᱛᱚᱜ ᱤᱧ ᱞᱟᱹᱭᱮᱜᱼᱟ, ᱟᱵᱚᱣᱟᱜ ᱫᱷᱚᱨᱚᱢ ᱫᱚ ᱪᱮᱠᱟᱛᱮ ᱥᱟᱹᱨᱤᱭᱟ ᱟᱨ ᱮᱴᱟᱜ ᱠᱚᱣᱟᱜ ᱫᱷᱚᱨᱚᱢ ᱫᱚ ᱪᱮᱠᱟᱛᱮ ᱥᱟᱹᱨᱤ ᱵᱟᱝ ᱠᱟᱱᱟ? ᱦᱮᱸ, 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 ᱦᱮᱸ᱾ ᱚᱱᱟ ᱜᱮᱛᱚ ᱦᱩᱭᱩᱜ ᱠᱟᱱᱟ, ᱟᱵᱚᱣᱟᱜ ᱫᱷᱚᱨᱚᱢ ᱫᱚ ᱥᱟᱹᱨᱤ ᱠᱟᱱᱟ, ᱮᱴᱟᱜ ᱠᱚᱣᱟᱜ ᱫᱚ ᱥᱟᱹᱨᱤ ᱫᱚ ᱵᱟᱝ ᱠᱟᱱᱟ᱾ ᱦᱮᱸ, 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 ᱦᱮᱸ᱾ ᱦᱮᱸ ᱪᱮ? ᱦᱮᱸ, ᱦᱮᱸ᱾ ᱱᱚᱣᱟ ᱫᱚ ᱦᱩᱭᱩᱜ ᱠᱟᱱᱟ, ᱡᱚᱛᱚ ᱠᱷᱚᱡ ᱫᱚ ᱦᱩᱭᱩᱜ ᱠᱟᱱᱟ ᱟᱵᱚᱣᱟᱜ ᱫᱷᱚᱨᱚᱢ᱾ ᱟᱵᱚ ᱡᱩᱫᱤ ᱥᱟᱱᱛᱟᱲᱟᱜ ᱮᱢ ᱢᱮᱱᱟ, ᱦᱮᱸ᱾ ᱚᱱᱟ ᱦᱚᱸ ᱟᱵᱚᱣᱟᱜ ᱠᱟᱱᱟ᱾ ᱦᱮᱸ᱾ ᱡᱩᱫᱤ ᱟᱹᱫᱤᱵᱟᱹᱥᱤᱭᱟᱜ ᱮᱢ ᱢᱮᱱᱟ, ᱚᱱᱟ ᱦᱚᱸ ᱟᱵᱚ ᱠᱚᱣᱟᱜ ᱠᱟᱱ ᱜᱮᱭᱟ, ᱡᱟᱦᱟᱸ ᱜᱮ ᱢᱮᱱᱟᱜ ᱠᱚᱣᱟ ᱱᱟᱦᱟᱜ, ᱦᱮᱸ ᱪᱮ? ᱟᱫᱚ ᱤᱧ ᱱᱤᱛᱚᱜ ᱥᱟᱱᱛᱟᱲᱟᱜ ᱠᱟᱛᱷᱟ ᱨᱮᱞᱟᱝ ᱪᱟᱞᱟᱜ ᱠᱟᱱᱟ, ᱥᱟᱱᱛᱟᱲᱟᱜ ᱨᱮ᱾ ᱮᱱᱠᱷᱟᱱ ᱥᱟᱱᱛᱟᱲᱟᱜ ᱫᱷᱚᱨᱚᱢ ᱫᱚ ᱟᱵᱚᱣᱟᱜ ᱫᱚ ᱥᱟᱹᱨᱤ ᱫᱷᱚᱨᱚᱢ ᱠᱟᱱᱟ, ᱡᱟᱦᱟᱸ ᱪᱮ ᱱᱚᱣᱟ ᱫᱚ ᱥᱤᱨᱡᱚᱱᱤᱭᱟᱜ ᱫᱷᱚᱨᱚᱢ ᱠᱟᱱᱟ, ᱥᱤᱨᱡᱚᱱ ᱠᱷᱚᱡ᱾ ᱦᱮᱸ᱾ ᱦᱮᱸ ᱥᱮ? ᱦᱮᱸ, ᱦᱮᱸ᱾ ᱥᱤᱨᱡᱚᱱᱤᱭᱟᱜ ᱫᱚ ᱥᱟᱹᱨᱤ ᱫᱷᱚᱨᱚᱢ ᱠᱟᱱᱟ, ᱥᱟᱹᱨᱤ ᱡᱤᱱᱤᱥ ᱠᱟᱱᱟ ᱥᱤᱨᱡᱚᱱ ᱫᱚ᱾ ᱟᱨ ᱮᱴᱟᱜ ᱠᱚᱣᱟᱜ ᱫᱚ ᱦᱩᱭᱩᱜ ᱠᱟᱱᱟ ᱵᱮᱱᱟᱣ ᱫᱷᱚᱨᱚᱢ ᱠᱟᱱᱟ, ᱦᱚᱲ ᱠᱚ ᱵᱮᱱᱟᱣ ᱟᱠᱟᱫᱼᱟ᱾ ᱦᱚᱲ ᱠᱚ ᱵᱮᱱᱟᱣ ᱟᱠᱟᱫ ᱢᱟᱱᱮ ᱫᱚ ᱧᱮᱞᱮ, ᱟᱵᱤ ᱦᱤᱱᱫᱩᱢ ᱢᱮᱱ, ᱤᱥᱟᱭ, ᱠᱷᱨᱤᱥᱴ, ᱡᱟᱦᱟᱸᱭ ᱜᱮ, ᱩᱱᱠᱩ ᱫᱚ ᱦᱚᱲ ᱠᱚ ᱵᱮᱱᱟᱣ ᱟᱠᱟᱫ ᱟᱨ ᱟᱠᱚ ᱠᱚ ᱜᱨᱚᱱᱛᱷᱚ ᱠᱚ ᱚᱞ ᱠᱮᱜᱼᱟ᱾ ᱦᱮᱸ, ᱦᱮᱸ, ᱦᱮᱸ᱾ ᱱᱚᱣᱟ ᱫᱷᱚᱨᱚᱢ ᱨᱮᱱᱟᱜ ᱫᱚ ᱜᱨᱚᱱᱛᱷᱚ ᱱᱚᱝᱠᱟ ᱠᱟᱱᱟ, ᱱᱚᱝᱠᱟ ᱱᱚᱝᱠᱟ ᱛᱮᱫᱚ ᱱᱚᱣᱟ ᱫᱷᱚᱨᱚᱢ ᱯᱟᱞᱚᱱ ᱦᱩᱭᱩᱜᱼᱟ, ᱦᱮᱸ᱾ ᱱᱚᱝᱠᱟ ᱫᱚ ᱡᱤᱣᱤ ᱠᱷᱟᱸᱰᱚ ᱞᱮᱠᱷᱟᱡ ᱫᱚ ᱱᱚᱣᱟ ᱫᱷᱚᱨᱚᱢ ᱨᱮᱫᱚ ᱦᱚᱭᱛᱳ ᱵᱮᱥ ᱵᱚᱱ ᱛᱟᱦᱮᱱᱟ, ᱱᱚᱝᱠᱟ ᱢᱤᱫᱴᱤᱡ ᱟᱠᱚ ᱠᱚ ᱚᱞ ᱠᱮᱜᱼᱟ᱾ ᱦᱤᱱᱫᱩ ᱦᱚᱸ ᱚᱱᱠᱟ ᱜᱮ, ᱤᱥᱟᱭ ᱠᱚ, ᱠᱷᱨᱤᱥᱴᱟᱱ, ᱡᱟᱦᱟᱸ ᱫᱷᱚᱨᱚᱢ ᱜᱮᱢ ᱢᱮᱱ ᱠᱮᱜᱼᱟ, ᱵᱩᱫᱽᱫᱷᱚ, ᱡᱮᱱ, ᱡᱚᱛᱚ ᱚᱱᱠᱟ ᱠᱚ ᱵᱮᱱᱟᱣ ᱠᱮᱜᱼᱟ ᱠᱚ ᱚᱱᱟ ᱫᱚ᱾ ᱦᱮᱸ, ᱦᱮᱸ᱾ ᱤᱠᱷᱟᱹᱱ ᱟᱵᱚᱣᱟᱜ ᱫᱷᱚᱨᱚᱢ ᱫᱚ ᱵᱮᱱᱟᱣ ᱫᱷᱚᱨᱚᱢ ᱫᱚ ᱵᱟᱝ ᱠᱟᱱᱟ᱾ ᱵᱟᱝ ᱠᱟᱱᱟ᱾ ᱟᱵᱚ ᱫᱚ ᱥᱤᱨᱡᱚᱱᱤᱭᱟᱹᱣᱟᱜ ᱫᱷᱚᱨᱚᱢ ᱜᱮ ᱟᱵᱚᱣᱟᱜ ᱫᱷᱚᱨᱚᱢ ᱠᱟᱱᱟ᱾ ᱢᱟᱱᱮ ᱩᱱᱤᱭᱟᱜ ᱥᱟᱹᱨᱤ ᱛᱮ ᱟᱵᱚ ᱥᱟᱹᱨᱤ, ᱩᱱᱤᱭᱟᱜ ᱥᱟᱹᱨᱤ ᱛᱮ ᱟᱵᱚ, ᱩᱱᱤᱭᱟᱜ ᱥᱟᱹᱨᱤ ᱵᱚᱱ ᱢᱟᱱᱮ ᱯᱟᱸᱡᱟ ᱟᱠᱟᱫᱟ ᱵᱚᱱ, ᱢᱮᱱᱠᱷᱟᱱ ᱟᱵᱚᱣᱟᱜ ᱥᱟᱹᱨᱤ ᱛᱮᱫᱚ ᱩᱱᱤ ᱥᱤᱨᱡᱚᱱᱤᱭᱟᱹ ᱥᱟᱹᱨᱤ ᱫᱚ ᱵᱟᱭ ᱛᱟᱲᱟᱢᱟ᱾ ᱵᱟᱝ ᱜᱮ ᱵᱟᱝ, ᱚᱱᱟ ᱥᱤᱨᱡᱚᱱᱤᱭᱟᱹ ᱫᱚ ᱚᱠᱚᱭ ᱫᱚ? ᱥᱤᱨᱡᱚᱱᱤᱭᱟᱹ ᱢᱮᱱ ᱞᱮᱠᱷᱟᱡ ᱫᱚ ᱟᱵᱚ ᱫᱚ ᱦᱟᱱᱮ ᱯᱤᱞᱪᱩ ᱦᱟᱲᱟᱢ, ᱯᱤᱞᱪᱩ ᱦᱟᱲᱟᱢ ᱥᱤᱨᱡᱚᱱᱤᱭᱟᱹ ᱫᱚ ᱱᱟᱦᱟᱜ ᱵᱟᱝ ᱜᱮ᱾ ᱵᱟᱝ᱾ ᱥᱤᱨᱡᱚᱱᱤᱭᱟᱹ ᱫᱚ ᱢᱮᱱ ᱞᱮᱠᱷᱟᱡ ᱡᱟᱦᱟᱸ ᱱᱤᱛᱚᱜ ᱯᱨᱟᱠᱨᱤᱛᱤᱠ ᱠᱷᱚᱡ ᱜᱮ ᱟᱵᱚ ᱫᱚ ᱥᱟᱭᱮᱱᱴᱤᱯᱷᱤᱠ ᱵᱷᱟᱵ ᱛᱮᱦᱚᱸ ᱯᱨᱟᱠᱨᱤᱛᱤᱠ ᱠᱷᱚᱡ ᱜᱮ ᱟᱵᱚᱣᱟᱜ ᱫᱚ ᱥᱤᱨᱤᱡᱽ ᱦᱩᱭ ᱟᱠᱟᱱᱟ, ᱪᱮ ᱯᱨᱟᱠᱨᱤᱛᱤᱠ ᱨᱮᱜᱮ ᱟᱵᱚᱣᱟᱜ ᱫᱚ ᱡᱤᱣᱤ ᱠᱷᱟᱸᱰᱚ ᱨᱮᱱᱟᱜ ᱡᱤᱵᱽ ᱡᱤᱭᱟᱹᱞᱤ, ᱫᱟᱨᱮ ᱱᱟᱹᱲᱤ, ᱪᱮ ᱦᱚᱭ ᱦᱤᱸᱥᱤᱫ ᱡᱟᱦᱟᱸ ᱛᱮᱜᱮ, ᱚᱱᱟ ᱛᱮᱜᱮ ᱦᱚᱲ ᱵᱚᱱ ᱥᱤᱨᱡᱟᱹᱜ ᱠᱟᱱᱟ ᱵᱚᱱ, ᱞᱚᱦᱚᱢᱚᱜ ᱠᱟᱱᱟ ᱵᱚᱱ, ᱡᱟᱦᱟᱸ ᱜᱮ ᱢᱤᱫᱴᱤᱡ ᱥᱤᱨᱡᱚᱱᱤᱭᱟᱹ ᱱᱮᱪᱟᱨ, ᱡᱟᱦᱟᱸ ᱱᱮᱪᱟᱨᱟᱞ ᱠᱟᱱᱟ, ᱯᱨᱟᱠᱨᱤᱛᱤᱠ ᱜᱮ ᱟᱵᱚᱣᱟᱜ ᱫᱚ ᱫᱷᱚᱨᱚᱢ ᱠᱟᱱᱟ ᱢᱮᱱᱛᱮ ᱟᱹᱞᱤᱧ ᱱᱤᱛᱚᱜ ᱞᱤᱧ ᱯᱨᱩᱵᱷ ᱟᱵᱤᱱᱟ᱾ ᱪᱮᱫ ᱞᱮᱠᱟᱨᱮ? ᱟᱵᱚ ᱡᱟᱦᱟᱸ ᱫᱷᱚᱨᱚᱢ ᱵᱚᱱ ᱢᱟᱱᱟᱣᱮᱫᱼᱟ, ᱱᱚᱣᱟ ᱫᱚ ᱯᱨᱟᱠᱨᱤᱛᱤᱭᱟᱜ ᱫᱷᱚᱨᱚᱢ ᱥᱟᱞᱟᱜ ᱢᱮᱞᱚᱜᱼᱟ᱾ ᱪᱮᱫ ᱞᱮᱠᱟ? ᱟᱹᱵᱤᱱ ᱦᱚᱸᱵᱤᱱ ᱵᱟᱲᱟᱭ ᱜᱮᱭᱟ, ᱟᱹᱵᱤᱱ ᱢᱟᱪᱮᱫ ᱠᱟᱱᱟ ᱵᱤᱱ, ᱥᱠᱩᱞ ᱠᱚᱨᱮ ᱵᱚᱱ ᱯᱟᱲᱦᱟᱣ ᱵᱟᱲᱟ ᱟᱠᱟᱫ ᱜᱮᱭᱟ, ᱟᱹᱞᱤᱧ ᱦᱚᱸᱞᱤᱧ ᱯᱟᱲᱦᱟᱣ ᱟᱠᱟᱫ ᱜᱮᱭᱟ᱾ ᱟᱵᱚᱣᱟᱜ ᱫᱚ ᱫᱷᱟᱹᱨᱛᱤ ᱡᱟᱦᱟᱸ ᱯᱨᱤᱛᱷᱤᱵᱤ, ᱱᱚᱣᱟ ᱫᱚ ᱟᱹᱪᱩᱨᱚᱜ ᱠᱟᱱᱟ᱾ ᱜᱩᱞᱟᱹᱭ ᱜᱚᱞ ᱜᱮᱭᱟ ᱟᱨ ᱟᱹᱪᱩᱨᱚᱜ ᱠᱟᱱᱟ᱾ ᱥᱟᱹᱨᱤ ᱠᱟᱛᱷᱟ ᱜᱮ, ᱮᱲᱮ ᱠᱟᱛᱷᱟ ᱫᱚ ᱵᱟᱝ ᱠᱟᱱᱟ᱾ ᱵᱟᱝ᱾ ᱟᱨ ᱯᱨᱤᱛᱷᱤᱵᱤ ᱡᱩᱫᱤ ᱟᱹᱪᱩᱨᱚᱜᱼᱟᱭ ᱱᱤᱡᱮ ᱴᱷᱮᱡ, ᱚᱱᱟ ᱫᱚ ᱪᱮᱫ ᱠᱚ ᱢᱮᱛᱟᱜᱼᱟ? ᱨᱳᱴᱮᱥᱚᱱ᱾ ᱦᱮᱸ ᱪᱮ? ᱟᱹᱪᱩᱨᱚᱜ ᱠᱷᱟᱡ ᱫᱚ ᱚᱱᱟ ᱫᱚ ᱨᱳᱴᱮᱥᱚᱱ ᱠᱚ ᱢᱮᱛᱟᱜᱼᱟ᱾ ᱛᱚ ᱚᱱᱟ ᱫᱚ ᱦᱩᱭᱩᱜ ᱠᱟᱱᱟ, ᱟᱹᱵᱤᱱ ᱚᱠᱟ ᱞᱮᱠᱟᱛᱮ ᱟᱹᱪᱩᱨᱚᱜ ᱠᱟᱱᱟᱭ? ᱟᱱᱴᱤ ᱠᱞᱚᱠ ᱣᱟᱭᱤᱡ ᱛᱮ ᱟᱹᱪᱩᱨᱚᱜ ᱠᱟᱱᱟ, ᱢᱟᱱᱮ ᱡᱚᱡᱚᱢ ᱠᱷᱚᱡ ᱞᱮᱸᱜᱟ ᱥᱮᱫ᱾ ᱱᱚᱝᱠᱟ ᱜᱮᱛᱚ ᱵᱚᱱ ᱵᱟᱰᱟᱭᱟ ᱥᱟᱭᱮᱱᱥ ᱨᱮ᱾ ᱛᱟᱯᱚᱨᱮ ᱦᱩᱭᱩᱜ ᱠᱟᱱᱟ, ᱯᱨᱤᱛᱷᱤᱵᱤ ᱦᱚᱸ ᱡᱩᱫᱤ ᱪᱟᱸᱫᱚ ᱴᱷᱮᱡ ᱟᱹᱪᱩᱨᱚᱜ ᱠᱟᱱᱟ, ᱥᱤᱧ ᱪᱟᱸᱫᱚ ᱴᱷᱮᱡ, ᱩᱱᱤ ᱦᱚᱸᱭ ᱟᱹᱪᱩᱨᱚᱜ ᱠᱟᱱᱟ, ᱛᱚᱵᱮ ᱛᱚ ᱟᱵᱚ ᱦᱚᱸ, ᱚᱱᱟ ᱟᱵᱚᱣᱟᱜ ᱛᱚᱵᱮ ᱪᱟᱸᱫᱚ ᱵᱚᱫᱚᱞᱚᱜ ᱠᱟᱱᱟᱭ᱾ ᱚᱱᱟ ᱛᱮᱜᱮ ᱛᱚ ᱪᱟᱸᱫᱚ ᱵᱚᱫᱚᱞᱚᱜ ᱠᱟᱱᱟ, ᱨᱤᱛᱩ ᱵᱚᱫᱚᱞᱚᱜ ᱠᱟᱱᱟ, ᱦᱚᱭ ᱦᱤᱸᱥᱤᱫ ᱛᱟᱵᱚ ᱵᱚᱫᱚᱞᱚᱜ ᱠᱟᱱᱟ ᱪᱮ? 12 ᱢᱟᱥ, 12 ᱢᱟᱥ ᱞᱟᱜᱟᱜ ᱠᱟᱱᱟ ᱟᱹᱪᱩᱨ ᱨᱮ᱾ ᱚᱱᱟ ᱦᱚᱸ ᱟᱹᱪᱩᱨᱚᱜ ᱠᱟᱱᱟ ᱚᱠᱟ ᱞᱮᱠᱟᱛᱮ? ᱚᱱᱟ ᱦᱚᱸ ᱟᱵᱚ ᱫᱚ ᱡᱚᱡᱚᱢ ᱠᱷᱚᱡ ᱞᱮᱸᱜᱟ ᱜᱮ, ᱢᱟᱱᱮ ᱫᱚ ᱦᱩᱭᱩᱜ ᱠᱟᱱᱟ, ᱚᱱᱟ ᱦᱚᱸ ᱟᱱᱴᱤ ᱠᱞᱚᱠ ᱣᱟᱭᱤᱡ ᱜᱮ ᱟᱹᱪᱩᱨᱚᱜ ᱠᱟᱱᱟ᱾ ᱦᱮᱸ ᱪᱮ? ᱟᱨ ᱱᱚᱣᱟ ᱠᱚᱫᱚ ᱪᱮᱫ ᱠᱚ ᱢᱮᱛᱟᱜᱼᱟ? ᱤᱝᱞᱤᱥ ᱛᱮᱫᱚ ᱠᱚ ᱢᱮᱛᱟᱜᱼᱟ ᱤᱭᱩᱱᱤᱵᱷᱟᱨᱥᱟᱞ ᱴᱨᱩᱛᱷ᱾ ᱢᱟᱱᱮ ᱚᱱᱟ ᱱᱚᱣᱟ ᱠᱚᱫᱚ ᱤᱭᱩᱱᱤᱵᱷᱟᱨᱥᱟᱞ ᱴᱨᱩᱛᱷ ᱠᱟᱱᱟ ᱥᱮ᱾ ᱢᱟᱱᱮ ᱥᱟᱹᱨᱤ ᱨᱮᱱᱟᱜ ᱢᱩᱪᱟᱹᱫ ᱵᱟᱹᱱᱩᱜᱼᱟ᱾ ᱚᱱᱟ ᱥᱟᱹᱨᱤ ᱨᱮᱱᱟᱜ ᱢᱩᱪᱟᱹᱫ, ᱱᱚᱣᱟ ᱨᱮᱱᱟᱜ ᱮᱲᱮ ᱫᱚ ᱵᱟᱹᱱᱩᱜ ᱟᱱᱟᱝ᱾ ᱢᱟᱱᱮ ᱦᱮᱪᱚᱝ ᱵᱟᱪᱚᱝ ᱦᱚᱸ ᱵᱟᱹᱱᱩᱜᱼᱟ, ᱮᱲᱮ ᱛᱮᱱ ᱦᱚᱸ ᱵᱟᱹᱱᱩᱜᱼᱟ, ᱦᱮᱪᱚᱝ ᱵᱟᱪᱚᱝ ᱮᱲᱮ ᱫᱚ ᱵᱟᱹᱱᱩᱜᱼᱟ᱾ ᱤᱭᱩᱱᱤᱵᱷᱟᱨᱥᱟᱞ ᱯᱷᱚᱞᱥ ᱫᱚ ᱵᱟᱹᱱᱩᱜᱼᱟ ᱪᱮ? ᱤᱭᱩᱱᱤᱵᱷᱟᱨᱥᱟᱞ ᱴᱨᱩᱛᱷ ᱨᱮᱱᱟᱜ ᱚᱯᱳᱡᱤᱴ ᱤᱭᱩᱱᱤᱵᱷᱟᱨᱥᱟᱞ ᱯᱷᱚᱞᱥ ᱢᱮᱱᱟᱜᱼᱟ ᱠᱤ? ᱵᱟᱹᱱᱩᱜᱼᱟ᱾ ᱵᱟᱹᱱᱩᱜᱼᱟ᱾ ᱢᱟᱱᱮ ᱤᱭᱩᱱᱤᱵᱷᱟᱨᱥᱟᱞ ᱴᱨᱩᱛᱷ ᱫᱚ ᱥᱤᱝᱜᱮᱞ ᱣᱟᱨᱰ ᱢᱮᱱᱟᱜᱼᱟ, ᱤᱭᱩᱱᱤᱵᱷᱟᱨᱥᱟᱞ ᱴᱨᱩᱛᱷ᱾ ᱟᱨ ᱱᱚᱜᱼᱚ ᱱᱚᱣᱟ ᱡᱤᱱᱤᱥ ᱠᱚ, ᱯᱨᱤᱛᱷᱤᱵᱤ ᱡᱟᱦᱟᱸ ᱱᱤᱡᱮ ᱴᱷᱮᱡ ᱟᱹᱪᱩᱨᱚᱜ ᱠᱟᱱᱟᱭ, ᱯᱨᱤᱛᱷᱤᱵᱤ ᱡᱟᱦᱟᱸ ᱪᱟᱸᱫᱚ ᱴᱷᱮᱡ ᱟᱹᱪᱩᱨᱚᱜ ᱠᱟᱱᱟ, ᱡᱟᱦᱟᱸ ᱪᱮ ᱥᱤᱧ ᱧᱤᱫᱟᱹ ᱦᱩᱭᱩᱜ ᱠᱟᱱᱟ, ᱡᱟᱦᱟᱸ ᱪᱮ ᱟᱵᱚᱣᱟᱜ ᱨᱤᱛᱩ ᱵᱚᱫᱚᱞᱚᱜ ᱠᱟᱱᱟ, ᱦᱚᱭ ᱦᱤᱸᱥᱤᱫ ᱵᱚᱫᱚᱞᱚᱜ ᱠᱟᱱᱟ, ᱫᱟᱜᱮᱜᱼᱟᱭ, ᱥᱤᱛᱩᱝᱮᱜᱼᱟᱭ, ᱱᱚᱣᱟ ᱠᱚᱫᱚ ᱦᱩᱭᱩᱜ ᱠᱟᱱᱟ ᱤᱭᱩᱱᱤᱵᱷᱟᱨᱥᱟᱞ ᱴᱨᱩᱛᱷ᱾ ᱟᱨ ᱱᱚᱣᱟ ᱠᱚᱜᱮ ᱢᱤᱢᱤᱫᱴᱮᱱ ᱯᱚᱭᱮᱱᱴ, ᱪᱟᱸᱫᱚ ᱯᱩᱨᱵᱚ ᱥᱮᱫ ᱠᱷᱚᱡ ᱮ ᱨᱟᱠᱟᱵ ᱠᱟᱱᱟ, ᱱᱚᱣᱟ ᱠᱚᱦᱚᱸ ᱤᱭᱩᱱᱤᱵᱷᱟᱨᱥᱟᱞ ᱴᱨᱩᱛᱷ᱾ ᱯᱨᱤᱛᱷᱤᱵᱤ ᱟᱹᱪᱩᱨᱚᱜ ᱠᱟᱱᱟ, ᱪᱟᱸᱫᱚ ᱴᱷᱮᱡ ᱟᱹᱪᱩᱨᱚᱜ ᱠᱟᱱᱟ, ᱱᱚᱣᱟ ᱠᱚ ᱤᱭᱩᱱᱤᱵᱷᱟᱨᱥᱟᱞ ᱴᱨᱩᱛᱷ ᱡᱤᱱᱤᱥ ᱠᱟᱱᱟ᱾ ᱮᱱᱠᱷᱟᱡ ᱱᱚᱜᱼᱚ ᱱᱚᱣᱟ ᱴᱨᱩᱛᱷ ᱜᱮ, ᱱᱚᱣᱟ ᱥᱟᱹᱨᱤ ᱜᱮ ᱟᱵᱚᱣᱟᱜ ᱫᱷᱚᱨᱚᱢ ᱥᱟᱞᱟᱜ ᱪᱮᱫ ᱞᱮᱠᱟᱛᱮ ᱢᱮᱞᱟ, ᱪᱮ ᱱᱚᱣᱟ ᱜᱮ ᱪᱮᱫ ᱞᱮᱠᱟᱛᱮ ᱟᱵᱚ ᱫᱚᱵᱚᱱ ᱯᱟᱞᱚᱱᱮᱜᱼᱟ, ᱱᱚᱣᱟ ᱥᱟᱹᱨᱤ ᱜᱮ, ᱚᱱᱟ ᱞᱤᱧ ᱞᱟᱹᱭᱮᱜᱼᱟ᱾ ᱵᱟᱠᱷᱟᱡ ᱠᱟᱛᱷᱟ ᱫᱚ ᱱᱤᱛᱚᱜ ᱟᱹᱞᱤᱧ ᱥᱟᱹᱨᱤᱧ ᱢᱮᱱ ᱠᱮᱜᱼᱟ, ᱫᱷᱤᱱᱟᱹᱝ ᱠᱷᱟᱡ ᱮᱲᱮᱧ ᱨᱚᱲᱟ, ᱱᱚᱣᱟ ᱮᱲᱮ ᱥᱟᱹᱨᱤ ᱫᱚ ᱵᱟᱝ ᱠᱟᱱᱟ᱾ ᱵᱟ, ᱵᱟ᱾ ᱟᱨ ᱱᱚᱜᱼᱚ ᱱᱚᱣᱟ ᱥᱟᱹᱨᱤ ᱤᱫᱤ ᱠᱟᱛᱮ ᱜᱮ ᱡᱟᱦᱟᱸ ᱨᱮᱱᱟᱜ ᱮᱲᱮ ᱵᱟᱹᱱᱩᱜᱼᱟ, ᱟᱵᱚ ᱦᱟᱯᱲᱟᱢ ᱠᱚᱫᱚ ᱟᱵᱚᱣᱟᱜ ᱫᱷᱚᱨᱚᱢ ᱫᱚ ᱥᱟᱹᱨᱤ ᱢᱮᱱᱛᱮ ᱠᱚ ᱢᱮᱱᱟ, ᱟᱵᱚᱣᱟᱜ ᱫᱷᱚᱨᱚᱢ ᱫᱚ ᱥᱟᱹᱨᱤ ᱜᱮᱭᱟ᱾ ᱱᱚᱜᱼᱚ ᱱᱚᱣᱟ ᱥᱟᱹᱨᱤ ᱜᱮ᱾ ᱟᱪᱪᱷᱟ, ᱚᱱᱟ ᱫᱚ ᱪᱮᱫ ᱞᱮᱠᱟᱞᱤᱧ ᱢᱮᱱᱟ, ᱟᱵᱚ ᱧᱮᱞ ᱵᱤᱱ, ᱱᱟᱥᱮᱱᱟᱜ ᱟᱵᱚ ᱦᱚᱸ ᱛᱚ ᱵᱚᱸᱜᱟ ᱵᱩᱨᱩ ᱠᱚᱵᱚᱱ, ᱡᱟᱦᱟᱸ ᱵᱚᱱ ᱵᱚᱸᱜᱟ ᱵᱩᱨᱩᱭᱟ, ᱫᱷᱚᱨᱚᱢ ᱨᱮᱱᱟᱝ ᱢᱤᱫᱴᱤᱡ ᱠᱟᱹᱢᱤ ᱫᱚ ᱦᱩᱭᱩᱜ ᱠᱟᱱᱟ ᱵᱚᱸᱜᱟ ᱵᱩᱨᱩ᱾ ᱵᱚᱸᱜᱟ ᱵᱩᱨᱩ ᱦᱚᱸ ᱡᱚᱠᱷᱚᱱ ᱚᱸᱰᱮ ᱵᱚᱱ ᱜᱮᱡ ᱜᱩᱨᱤᱡᱟ, ᱩᱱ ᱡᱚᱦᱚᱜ ᱟᱵᱚ ᱚᱠᱟ ᱞᱮᱠᱟ ᱛᱮᱵᱚᱱ ᱟᱹᱪᱩᱨᱟ ᱢᱟᱥᱮ? ᱞᱮᱸᱜᱟ ᱚᱱᱟ ᱦᱚᱸ ᱚᱱᱠᱟ ᱜᱮ᱾ ᱚᱱᱟ ᱦᱚᱸ ᱚᱱᱠᱟ ᱜᱮ᱾ ᱟᱵᱚ ᱫᱚ ᱟᱱᱴᱤ ᱠᱞᱚᱠᱣᱟᱭᱤᱡ ᱛᱮᱜᱮ ᱵᱚᱱ ᱟᱹᱪᱩᱨᱟ᱾ ᱟᱵᱚ ᱵᱚᱱ ᱥᱤᱭᱳᱜᱼᱟ, ᱥᱤᱭᱟᱵᱚᱱ ᱪᱮ? ᱦᱮᱸ, ᱥᱤ ᱦᱚᱸ ᱚᱠᱟ ᱞᱮᱠᱟ ᱛᱮᱵᱚᱱ ᱟᱹᱪᱩᱨᱟ? ᱚᱱᱟ ᱦᱚᱸ ᱚᱱᱠᱟ ᱜᱮ᱾ ᱟᱱᱴᱤ ᱠᱞᱚᱠᱣᱟᱭᱤᱡ ᱛᱮ᱾ ᱦᱮᱸ, ᱦᱮᱸ, ᱦᱮᱸ᱾ ᱮᱱᱮᱡ ᱟᱵᱚᱱ, ᱮᱱᱮᱡ ᱟᱵᱚᱱ, ᱚᱱᱟ ᱚᱠᱟ ᱞᱮᱠᱟ ᱛᱮᱵᱚᱱ ᱮᱱᱮᱡᱼᱟ? ᱚᱱᱟ ᱟᱱᱴᱤ ᱠᱞᱚᱠᱣᱟᱭᱤᱡ᱾ ᱦᱮᱸ᱾ ᱠᱷᱚᱸᱰ ᱦᱚᱸᱵᱚᱱ ᱵᱮᱱᱟᱣᱟ ᱡᱟᱦᱟᱸ ᱞᱮᱠᱟ ᱟᱵᱚᱣᱟᱜ ᱟᱹᱨᱤ ᱨᱮᱫᱚ, ᱢᱟᱱᱮ ᱡᱟᱦᱟᱸ ᱥᱟᱹᱨᱤ ᱫᱷᱚᱨᱚᱢ ᱨᱮᱱᱟᱜ ᱡᱟᱦᱟᱸᱴᱟᱜ ᱟᱹᱨᱤ ᱵᱚᱱ ᱢᱮᱱᱟ, ᱚᱱᱟ ᱨᱮᱱᱟᱜ ᱫᱚ ᱦᱩᱭᱩᱜ ᱠᱟᱱᱟ ᱟᱵᱚᱣᱟᱜ ᱫᱚ ᱡᱚᱡᱚᱢ ᱠᱷᱚᱡ ᱞᱮᱸᱜᱟ, ᱢᱟᱱᱮ ᱟᱱᱴᱤ ᱠᱞᱚᱠᱣᱟᱭᱤᱡ ᱟᱹᱪᱩᱨᱚᱜ ᱨᱮᱱᱟᱜ ᱠᱟᱱᱟ᱾ ᱦᱮᱸ, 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 ᱦᱮᱸ᱾ ᱟᱨ ᱫᱟᱜ, ᱟᱹᱵᱤᱱ ᱱᱟᱹᱲᱤ ᱦᱚᱸ ᱢᱤᱫᱴᱤᱡ ᱡᱩᱫᱤ ᱫᱟᱨᱮ ᱨᱮ ᱟᱹᱪᱩᱨᱚᱜᱼᱟ, ᱵᱮᱫᱷᱟᱣᱼᱟ, ᱚᱱᱟ ᱟᱱᱴᱤ ᱠᱞᱚᱠᱣᱟᱭᱤᱡ ᱛᱮ᱾ ᱦᱮᱸ, ᱦᱮᱸ᱾ ᱢᱟᱱᱮ ᱱᱮᱪᱟᱨ ᱡᱟᱦᱟᱸ ᱞᱮᱠᱟᱱᱟᱜ ᱠᱟᱱᱟ ᱟᱹᱪᱩᱨ ᱨᱮᱱᱟᱜ, ᱦᱮᱸ, ᱦᱮᱸ᱾ ᱟᱵᱚᱣᱟᱜ ᱟᱹᱪᱩᱨ ᱦᱚᱸ ᱪᱮ ᱟᱵᱚᱣᱟᱜ ᱵᱚᱸᱜᱟ ᱵᱩᱨᱩ ᱨᱮᱱᱟᱜ ᱵᱮᱵᱷᱟᱨ ᱦᱚᱸ ᱚᱱᱠᱟ ᱜᱮ᱾ ᱦᱮᱸ, ᱢᱟᱱᱮ ᱱᱮᱪᱟᱨᱟᱜ ᱫᱷᱚᱨᱚᱢ ᱟᱨ ᱟᱵᱚᱣᱟᱜ ᱫᱷᱚᱨᱚᱢ ᱢᱤᱫ ᱜᱮᱭᱟ᱾ ᱮᱱᱠᱷᱟᱱ ᱱᱮᱪᱟᱨᱟᱜ ᱡᱩᱫᱤ ᱥᱟᱹᱨᱤ ᱫᱷᱚᱨᱚᱢ ᱠᱟᱱᱟ, ᱮᱱᱠᱷᱟᱱ ᱟᱵᱚᱣᱟᱜ ᱦᱚᱸ ᱥᱟᱹᱨᱤ ᱫᱷᱚᱨᱚᱢ ᱠᱟᱱᱟ᱾ ᱦᱮᱸ, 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 ᱦᱮᱸ᱾ ᱮᱱᱠᱷᱟᱱ ᱟᱵᱚᱣᱟᱜ ᱡᱟᱦᱟᱸ ᱡᱤᱣᱤ ᱠᱷᱟᱸᱰᱚᱱ ᱨᱮᱱᱟᱜ, ᱪᱮ ᱟᱵᱚᱣᱟᱜ ᱟᱹᱨᱤᱪᱟᱹᱞᱤ ᱨᱮ, ᱟᱵᱚᱣᱟᱜ ᱫᱷᱚᱨᱚᱢ ᱨᱮ ᱡᱟᱦᱟᱸ ᱜᱮ ᱠᱟᱹᱢᱤ ᱠᱟᱹᱥᱱᱤ ᱛᱟᱵᱚ ᱢᱮᱱᱟᱜᱼᱟ, ᱚᱱᱟ ᱫᱚ ᱱᱮᱪᱟᱨᱟᱜ ᱫᱷᱚᱨᱚᱢ ᱞᱮᱠᱟ ᱟᱹᱪᱩᱨ ᱫᱚ ᱟᱵᱚᱣᱟᱜ ᱫᱚ ᱮᱱᱴᱤ ᱠᱞᱚᱠᱣᱟᱭᱤᱡ ᱛᱮᱜᱮ ᱟᱹᱪᱩᱨᱚᱜ ᱠᱟᱱᱟ ᱡᱚᱛᱚᱣᱟᱜ ᱨᱮ᱾ ᱵᱚᱸᱜᱟ ᱵᱩᱨᱩ ᱨᱮᱱᱟᱜ ᱡᱟᱦᱟᱱᱟᱜ ᱠᱟᱹᱢᱤ ᱜᱮ ᱟᱵᱚᱣᱟᱜ ᱨᱮᱵᱚᱱ ᱢᱮᱱᱟ, ᱵᱟᱯᱞᱟ ᱨᱮᱱᱟᱜ, ᱵᱮᱵᱷᱟᱨ ᱨᱮᱱᱟᱜ, ᱡᱟᱦᱟᱸ ᱨᱮᱵᱚᱱ ᱟᱹᱪᱩᱨᱚᱜᱼᱟ, ᱡᱟᱦᱟᱱᱟᱜ ᱜᱮ᱾ ᱟᱨ ᱫᱤᱠᱩᱣᱟᱜ ᱫᱚ ᱛᱟᱠᱚ ᱦᱩᱭᱩᱜ ᱠᱟᱱᱟ, ᱡᱚᱛᱚ ᱡᱚᱦᱚᱜ ᱜᱮ ᱩᱱᱠᱩᱣᱟᱜ ᱫᱚ ᱥᱩᱵ ᱫᱚ ᱛᱟᱠᱚ ᱛᱟᱦᱮᱱᱟ ᱠᱞᱚᱠᱣᱟᱭᱤᱡ᱾ ᱦᱮᱸ, ᱦᱮᱸ, ᱦᱮᱸ᱾ ᱮᱱᱠᱷᱟᱱ ᱫᱚ ᱚᱱᱟ ᱞᱟᱹᱜᱤᱫ ᱛᱮ ᱟᱵᱚᱣᱟᱜ ᱫᱷᱚᱨᱚᱢ ᱫᱚ ᱤᱭᱩᱱᱤᱵᱷᱟᱨᱥᱟᱞ ᱴᱨᱩᱛᱷ ᱡᱟᱦᱟᱸ ᱞᱮᱠᱟ ᱱᱮᱪᱟᱨ ᱨᱮᱱᱟᱝ ᱠᱟᱱᱟ, ᱚᱱᱠᱟᱜᱮ ᱟᱵᱚᱣᱟᱜ ᱦᱚᱸ ᱥᱟᱹᱨᱤ ᱠᱟᱱᱟ, ᱡᱟᱦᱟᱸ ᱨᱮᱱᱟᱜ ᱮᱲᱮ ᱵᱟᱹᱱᱩᱜ ᱟᱱᱟ᱾ ᱵᱟᱹᱱᱩᱜᱼᱟ, ᱦᱮᱸ᱾ ᱚᱱᱟ ᱞᱟᱹᱜᱤᱫ ᱟᱵᱚ ᱵᱚᱱ ᱢᱮᱱᱟ, ᱟᱵᱚᱨᱮᱱ ᱦᱟᱯᱲᱟᱢ ᱠᱚᱫᱚ ᱠᱚ ᱢᱮᱱᱮᱫᱼᱟ, ᱟᱵᱚᱣᱟᱜ ᱫᱷᱚᱨᱚᱢ ᱫᱚ ᱥᱟᱹᱨᱤ ᱠᱟᱱᱟ᱾ ᱦᱮᱸ, ᱦᱮᱸ, ᱡᱟᱦᱟᱸ ᱥᱟᱹᱨᱤ, ᱡᱟᱦᱟᱸ ᱮᱲᱮ ᱨᱮᱱᱟᱜ ᱵᱟᱹᱱᱩᱜᱼᱟ, ᱯᱨᱟᱠᱨᱤᱛᱤᱠ ᱡᱟᱦᱟᱸ ᱫᱷᱚᱨᱚᱢ ᱠᱟᱱᱟ ᱛᱟᱭ, ᱚᱱᱟ ᱜᱮᱛᱚ ᱟᱵᱚ ᱦᱚᱸᱵᱚᱱ ᱯᱟᱞᱚᱱᱮᱜᱼᱟ ᱪᱮ ᱚᱱᱠᱟ ᱜᱮ? ᱦᱮᱸ, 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 ᱦᱮᱸ᱾ ᱤᱧᱟᱹᱜ ᱢᱮᱱ ᱫᱚ ᱱᱚᱜᱼᱚ ᱱᱚᱝᱠᱟ ᱠᱟᱱᱟ, ᱱᱚᱣᱟ ᱞᱟᱹᱜᱤᱫ ᱛᱮ ᱥᱟᱹᱨᱤ, ᱵᱟᱠᱷᱟᱡ ᱫᱚ ᱱᱤᱛᱚᱜ ᱟᱢᱮᱢ ᱢᱮᱱ ᱠᱮᱭᱟ, ᱚᱱᱮ ᱚᱱᱠᱟ ᱥᱟᱹᱨᱤ ᱫᱷᱚᱨᱚᱢᱮ ᱯᱟᱞᱚᱱᱮᱜᱼᱟ ᱟᱨ ᱦᱟᱸᱰᱮ ᱵᱤᱪᱟᱹᱨ ᱨᱮᱫᱚ ᱮᱲᱮ ᱮᱲᱮ ᱵᱤᱪᱟᱹᱨᱮᱜᱼᱟᱭ᱾ ᱦᱮᱸ ᱪᱮ? ᱛᱚ ᱚᱱᱟ ᱞᱟᱹᱜᱤᱫ, ᱚᱱᱟ ᱥᱟᱹᱨᱤ ᱮᱲᱮ ᱥᱟᱞᱟᱜ ᱫᱚ ᱟᱵᱚᱣᱟᱜ ᱫᱚ ᱫᱷᱚᱨᱚᱢ ᱫᱚ ᱵᱟᱝ ᱠᱟᱱᱟ᱾ ᱡᱟᱦᱟᱸᱭ ᱜᱮ ᱱᱚᱣᱟ ᱫᱚ ᱧᱩᱛᱩᱢᱟ, ᱚᱠᱚᱭ ᱥᱟᱹᱨᱤ ᱧᱩᱛᱩᱢᱟᱜ ᱠᱟᱱᱟ, ᱚᱠᱚᱭ ᱥᱟᱨᱱᱟ ᱧᱩᱛᱩᱢᱟᱜ ᱠᱟᱱᱟ, ᱚᱠᱚᱭ ᱵᱤᱫᱤᱱ ᱧᱩᱛᱩᱢᱟᱜ ᱠᱟᱱᱟ, ᱦᱮᱸ, ᱦᱮᱸ, ᱦᱮᱸ᱾ ᱟᱵᱚᱣᱟᱜ ᱫᱚ ᱫᱷᱚᱨᱚᱢ ᱫᱚ ᱥᱟᱹᱨᱤ ᱠᱟᱱᱟ᱾ ᱡᱟᱦᱟᱸ ᱥᱟᱱᱛᱟᱲ ᱵᱚᱱ ᱢᱟᱱᱟᱣᱮᱜᱼᱟ, ᱥᱟᱱᱛᱟᱲ ᱠᱚ ᱡᱟᱦᱟᱸᱭ ᱪᱷᱩᱰᱟᱹᱨ ᱮᱱᱟᱭ, ᱤᱥᱟᱭ ᱮᱱᱟᱭ, ᱦᱤᱱᱫᱩ ᱮᱱᱟᱭ, ᱪᱮ ᱢᱩᱥᱚᱞᱢᱟᱱ ᱮᱱᱟᱭ, ᱩᱱᱤ ᱫᱚ ᱟᱡ ᱟᱵᱚᱣᱟᱜ ᱥᱟᱹᱨᱤ ᱫᱷᱚᱨᱚᱢ ᱫᱚᱭ ᱵᱟᱹᱜᱤ ᱠᱮᱜᱼᱟ᱾ ᱦᱮᱸ, ᱦᱮᱸ, ᱦᱮᱸ᱾ ᱡᱟᱦᱟᱸ ᱟᱵᱚ ᱚᱨᱤᱡᱤᱱᱟᱞᱤ ᱡᱟᱦᱟᱸ ᱟᱵᱚᱣᱟᱜ ᱫᱷᱚᱨᱚᱢ ᱛᱟᱵᱚ ᱢᱮᱱᱟᱜᱼᱟ, ᱫᱷᱚᱨᱚᱢ ᱡᱟᱦᱟᱸ ᱵᱚᱱ ᱢᱟᱱᱟᱣᱮᱜᱼᱟ ᱥᱟᱱᱛᱟᱲ ᱠᱚ, ᱦᱮᱸ, ᱦᱮᱸ, ᱦᱮᱸ᱾ ᱚᱱᱟ ᱠᱚᱫᱚ ᱟᱵᱚᱣᱟᱜ ᱫᱚ ᱥᱟᱹᱨᱤ ᱫᱷᱚᱨᱚᱢ ᱠᱟᱱᱟ᱾ ᱦᱮᱸ᱾ ᱟᱨ ᱱᱚᱣᱟ ᱞᱮᱠᱟᱜᱮ ᱩᱱᱠᱩ ᱮᱴᱟᱜ ᱟᱹᱫᱤᱵᱟᱹᱥᱤ ᱠᱚᱦᱚᱸ ᱟᱵᱚ ᱥᱟᱶᱛᱮ ᱡᱟᱦᱟᱸᱭ ᱠᱚ ᱢᱮᱱᱟᱜ ᱠᱚᱣᱟ, ᱦᱮᱸ, ᱦᱮᱸ᱾ ᱩᱱᱠᱩᱣᱟᱜ ᱫᱷᱚᱨᱚᱢ ᱦᱚᱸ ᱱᱚᱝᱠᱟ ᱜᱮ ᱥᱟᱹᱨᱤᱭᱟ᱾ ᱟᱠᱚ ᱦᱚᱸ ᱱᱚᱣᱟ ᱞᱮᱠᱟ ᱜᱮᱠᱚ ᱟᱹᱪᱩᱨᱚᱜᱼᱟ, ᱱᱚᱝᱠᱟ ᱜᱮᱠᱚ ᱵᱚᱸᱜᱟᱭᱟ᱾ ᱦᱳᱭᱛᱳ ᱮᱴᱟᱜ ᱠᱚᱠᱚ ᱵᱚᱸᱜᱟᱭ ᱠᱟᱱᱟ, ᱟᱠᱚ ᱧᱩᱛᱩᱢ ᱞᱮᱠᱟᱛᱮ ᱚᱠᱚᱭ ᱠᱚ ᱵᱚᱸᱜᱟᱭ ᱠᱟᱱᱟ, ᱮᱱᱠᱷᱟᱱ ᱩᱱᱠᱩ ᱦᱚᱸ ᱚᱱᱠᱟ ᱜᱮᱠᱚ ᱵᱚᱸᱜᱟᱭᱟ, ᱚᱱᱠᱟ ᱜᱮᱠᱚ ᱮᱱᱮᱡᱼᱟ, ᱚᱱᱠᱟ ᱜᱮᱠᱚ ᱥᱤᱭᱟᱠᱚ, ᱚᱱᱠᱟ ᱜᱮ ᱵᱟᱯᱞᱟ ᱠᱚᱨᱮ ᱦᱚᱸᱠᱚ ᱟᱹᱪᱩᱨᱚᱜᱼᱟ, ᱡᱟᱦᱟᱸ ᱜᱮ ᱛᱟᱠᱚ ᱟᱹᱞᱤᱧ ᱤᱧᱟᱹᱜ ᱵᱟᱰᱟᱭ ᱨᱮᱫᱚ᱾ ᱦᱮᱸ, ᱦᱮᱸ, ᱦᱮᱸ᱾ ᱚᱱᱟ ᱤᱫᱤ ᱠᱟᱛᱮ ᱱᱟᱦᱟᱜ ᱤᱧᱟᱹᱜ ᱢᱮᱱ ᱛᱮᱫᱚ, ᱱᱚᱣᱟ ᱤᱧ ᱡᱟᱦᱟᱸ ᱜᱚᱵᱮᱥᱚᱱ ᱠᱟᱛᱮ ᱤᱧ ᱧᱟᱢ ᱟᱠᱟᱫ ᱪᱮ ᱤᱧ ᱩᱭᱦᱟᱹᱨ ᱵᱷᱟᱵᱽᱱᱟ ᱟᱠᱟᱫᱼᱟ, ᱚᱱᱟ ᱦᱤᱥᱟᱹᱵ ᱛᱮ ᱟᱵᱚᱣᱟᱜ ᱫᱷᱚᱨᱚᱢ ᱫᱚ ᱥᱟᱹᱨᱤ ᱫᱚ ᱱᱚᱣᱟ ᱞᱮᱠᱟᱛᱮ᱾ ᱦᱮᱸ, ᱟᱫᱚ ᱱᱚᱣᱟ ᱤᱧ ᱡᱟᱦᱟᱸᱧ ᱥᱚᱫᱚᱨ ᱠᱮᱜᱼᱟ, ᱱᱚᱣᱟ ᱟᱢᱟᱜ ᱜᱚᱵᱮᱥᱚᱱ ᱨᱮ, ᱟᱢᱟᱜ ᱡᱟᱦᱟᱸ ᱯᱟᱲᱦᱟᱣ ᱨᱮ, ᱥᱟᱭᱮᱱᱴᱤᱯᱷᱤᱠ ᱨᱮ, ᱱᱚᱣᱟ ᱪᱮᱫ ᱮᱢ ᱢᱮᱱᱮᱜᱼᱟ? ᱱᱚᱣᱟ ᱥᱟᱹᱨᱤ ᱜᱮᱭᱟ ᱪᱮ ᱮᱲᱮ ᱜᱮᱭᱟ? ᱢᱟᱥᱮ ᱞᱟᱹᱭ ᱢᱮ᱾ ᱮᱠᱫᱚᱢ ᱱᱚᱰᱮ ᱮᱲᱮ ᱜᱮ ᱵᱟᱹᱱᱩᱜᱼᱟ, ᱢᱟᱱᱮ ᱥᱟᱹᱨᱤ ᱨᱮᱫᱚ ᱦᱮᱸᱪᱚᱝ ᱵᱟᱧᱪᱚᱝ ᱵᱟᱹᱱᱩᱜᱼᱟ, ᱥᱟᱹᱨᱤ ᱨᱮᱫᱚ ᱮᱲᱮ ᱵᱟᱹᱱᱩᱜᱼᱟ, ᱥᱟᱹᱨᱤ ᱨᱮᱫᱚ ᱥᱟᱹᱨᱤ ᱜᱮ ᱢᱮᱱᱟᱜᱼᱟ᱾ ᱡᱟᱦᱟᱸ ᱚᱱᱟ ᱤᱧ ᱡᱟᱦᱟᱸ ᱛᱷᱮᱥᱤᱥ ᱤᱧ ᱱᱩᱱᱟᱹᱜ, ᱦᱮᱸ, ᱠᱟᱹᱴᱤᱡ ᱟᱨ ᱠᱟᱹᱴᱤᱡ ᱞᱟᱹᱭᱫᱟ, ᱤᱧ ᱡᱟᱦᱟᱸ ᱛᱷᱮᱥᱤᱥ ᱤᱧ ᱢᱟᱱᱮ ᱱᱩᱱᱟᱹᱜ ᱫᱤᱱ ᱨᱤᱞ ᱠᱤᱪᱤᱞ ᱠᱩᱰᱩᱨ ᱠᱟᱛᱮ ᱡᱟᱦᱟᱸᱭ ᱥᱚᱛᱚ ᱥᱤᱫᱽᱫᱷᱚ ᱠᱟᱫᱟ, ᱮᱠᱫᱚᱢ ᱛᱮᱦᱮᱧ ᱚᱱᱟ ᱦᱟᱲᱮ ᱦᱟᱲᱮ ᱚᱱᱟ ᱥᱟᱹᱨᱤ ᱛᱮᱢ ᱞᱟᱹᱭ ᱠᱮᱫ ᱛᱟᱵᱚᱱᱟ ᱥᱟᱱᱛᱟᱲ ᱞᱮᱠᱟ ᱠᱟᱛᱮ᱾ ᱵᱩᱡᱽ ᱫᱟᱢ? ᱱᱚᱰᱮ ᱮᱠᱫᱚᱢ, ᱮᱱᱠᱷᱟᱱ ᱫᱚ ᱟᱵᱚᱣᱟᱜ ᱫᱷᱚᱨᱚᱢ ᱫᱚ ᱮᱠᱫᱚᱢ ᱥᱟᱹᱨᱤ ᱠᱟᱱᱟ᱾ ᱦᱮᱸ, ᱥᱟᱹᱨᱤ ᱡᱤᱱᱤᱥ ᱠᱟᱱᱟ, ᱚᱱᱟ ᱨᱮᱫᱚ ᱦᱮᱪᱚᱝ ᱵᱮᱪᱚᱝ ᱮᱲᱮ ᱮᱯᱮᱲᱮ ᱠᱚᱫᱚ ᱵᱟᱹᱱᱩᱜᱼᱟ᱾ ᱵᱟᱹᱱᱩᱜᱼᱟ᱾ ᱟᱵᱚ ᱫᱚ ᱥᱟᱹᱨᱤ ᱦᱚᱨ ᱛᱮᱵᱚᱱ ᱛᱟᱲᱟᱢ ᱟᱠᱟᱜᱼᱟ᱾ ᱚᱱᱟ ᱞᱟᱹᱜᱤᱫ ᱜᱮ ᱟᱵᱚ ᱦᱟᱯᱲᱟᱢ ᱠᱚᱦᱚᱸ ᱦᱚᱭᱛᱳ ᱥᱟᱹᱨᱤ ᱠᱚ ᱯᱟᱸᱡᱟ ᱟᱠᱟᱜᱼᱟ, ᱢᱟᱱᱮ ᱥᱟᱹᱨᱤ ᱦᱚᱨ ᱠᱚ ᱛᱮᱠᱚ ᱛᱟᱲᱟᱢ ᱟᱠᱟᱜᱼᱟ᱾ ᱦᱮᱸ, ᱦᱮᱸ, ᱦᱮᱸ᱾ ᱟᱵᱚ ᱫᱚ ᱦᱚᱨ ᱦᱚᱨ ᱛᱮᱵᱚᱱ ᱛᱟᱲᱟᱢᱟ, ᱢᱟᱱᱮ ᱫᱚ ᱚᱱᱟ ᱫᱚ ᱯᱟᱸᱡᱟ ᱟᱠᱟᱜᱼᱟ᱾ ᱦᱮᱸ, ᱦᱮᱸ, ᱮᱱᱠᱷᱟᱱ ᱫᱚ ᱚᱱᱟ ᱞᱟᱹᱜᱤᱫ ᱜᱮ ᱟᱵᱚ ᱫᱚ ᱥᱟᱹᱨᱤ ᱥᱟᱹᱨᱤ ᱡᱤᱱᱤᱥ ᱛᱮᱜᱮ ᱵᱚᱱ ᱪᱟᱞᱟᱜ ᱠᱟᱱᱟ, ᱢᱟᱱᱮ ᱥᱤᱨᱡᱚᱱᱤᱭᱟᱜ ᱡᱟᱦᱟᱸ ᱥᱟᱹᱨᱤ ᱰᱟᱦᱟᱨ ᱠᱟᱱᱟ, ᱦᱮᱸ, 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 ᱚᱱᱟ ᱱᱤᱭᱚᱢ ᱛᱮᱜᱮ ᱵᱚᱱ ᱪᱟᱞᱟᱜ ᱠᱟᱱᱟ᱾ ᱟᱨ ᱚᱱᱟ ᱞᱟᱹᱜᱤᱫ ᱜᱮ ᱟᱵᱚᱨᱮᱱ ᱦᱟᱯᱲᱟᱢ ᱠᱚᱦᱚᱸ ᱥᱟᱹᱨᱤ ᱞᱚ ᱥᱟᱹᱨᱤ ᱞᱚ ᱡᱟᱦᱟᱸᱭ ᱠᱚ ᱯᱟᱸᱡᱟ ᱟᱠᱟᱜᱼᱟ᱾ ᱦᱮᱸ, ᱦᱮᱸ, ᱦᱮᱸ ᱪᱮ? ᱚᱱᱟ ᱫᱚ ᱮᱲᱮ ᱨᱮᱱᱟᱜ ᱫᱚ ᱚᱸᱰᱮ ᱫᱚ ᱵᱟᱹᱱᱩᱜ ᱟᱱᱟᱝ ᱟᱵᱚᱣᱟᱜ ᱫᱚ᱾ ᱦᱮᱸ, ᱦᱮᱸ, ᱦᱮᱸ᱾ ᱦᱮᱸ᱾ ᱟᱪᱪᱷᱟ, ᱱᱚᱜᱼᱚ ᱱᱚᱣᱟ ᱠᱟᱛᱷᱟ ᱛᱟᱞᱟᱝ ᱦᱩᱭᱱᱟ ᱥᱟᱹᱨᱤ ᱫᱷᱚᱨᱚᱢ ᱨᱮᱱᱟᱜ᱾ ᱱᱤᱛᱚᱜ ᱡᱩᱫᱤ ᱟᱞᱟᱝ ᱢᱟᱱᱮ ᱢᱩᱬᱩᱫ ᱠᱟᱛᱷᱟ, ᱢᱩᱬᱩᱫ ᱠᱟᱛᱷᱟ ᱢᱮᱱ ᱜᱟᱱᱚᱜᱼᱟ, ᱢᱩᱬᱩᱫ ᱠᱟᱛᱷᱟ ᱫᱚ, ᱢᱩᱬᱩᱫ ᱠᱟᱛᱷᱟ ᱫᱚ᱾ ᱩᱱᱤ ᱡᱟᱦᱟᱸᱭ ᱥᱟᱨᱱᱟᱭ ᱢᱮᱱ, ᱩᱱᱤ ᱦᱚᱸ ᱟᱡᱟᱜ ᱫᱷᱚᱨᱚᱢ ᱨᱮᱱᱟᱜ ᱢᱩᱬᱩᱫ ᱠᱟᱛᱷᱟ ᱫᱚ ᱥᱟᱹᱨᱤ ᱠᱟᱱᱟ᱾ ᱦᱮᱸ, ᱦᱮᱸ, ᱡᱟᱦᱟᱸᱭ ᱵᱤᱫᱤᱱᱮ ᱢᱮᱱᱟ, ᱩᱱᱤ ᱦᱚᱸ ᱟᱡᱟᱜ ᱢᱩᱬᱩᱫ ᱫᱷᱚᱨᱚᱢ ᱨᱮᱱᱟᱜ ᱢᱩᱬᱩᱫ ᱠᱟᱛᱷᱟ ᱫᱚ ᱥᱟᱹᱨᱤ ᱠᱟᱱᱟ᱾ ᱦᱮᱸ, ᱦᱮᱸ, ᱦᱮᱸ᱾ ᱥᱟᱹᱨᱤ ᱫᱷᱚᱨᱚᱢ ᱮ ᱧᱩᱛᱩᱢᱟᱜ ᱠᱟᱱᱟ, ᱩᱱᱤᱭᱟᱜ ᱦᱚᱸ ᱢᱩᱬᱩᱫ ᱠᱟᱛᱷᱟ ᱫᱚ ᱥᱟᱹᱨᱤ ᱠᱟᱱᱟ᱾ ᱥᱟᱹᱨᱤ ᱠᱟᱱᱟ᱾ ᱱᱚᱜᱼᱚᱭ ᱦᱮᱪᱚᱝ ᱵᱮᱪᱚᱝ ᱡᱟᱦᱟᱸ ᱨᱮ ᱵᱟᱹᱱᱩᱜ ᱟᱱᱟ᱾ ᱦᱮᱸ, ᱦᱮᱸ, ᱦᱮᱸ᱾ ᱡᱮ ᱱᱤᱛᱚᱜ ᱦᱩᱭᱩᱜ ᱠᱟᱱᱟ, ᱟᱵᱚ ᱡᱩᱫᱤ ᱱᱚᱜᱼᱚᱭ ᱡᱮ ᱥᱟᱹᱨᱤ ᱫᱷᱚᱨᱚᱢ ᱟᱵᱚᱣᱟᱜ ᱡᱩᱫᱤ ᱟᱵᱚᱣᱟᱜ ᱡᱟᱦᱟᱸ ᱞᱟᱭᱼᱞᱟᱠᱪᱟᱨ ᱟᱵᱚᱣᱟᱜ ᱟᱹᱨᱤ ᱢᱮᱱᱟᱜᱼᱟ ᱥᱟᱱᱛᱟᱲᱟᱜ, ᱦᱮᱸ, ᱦᱮᱸ᱾ ᱥᱟᱱᱛᱟᱲᱟᱜ ᱨᱮ ᱱᱤᱛᱚᱜ ᱫᱚ ᱟᱵᱚ ᱫᱚ ᱧᱩᱛᱩᱢ ᱞᱟᱹᱜᱤᱫ, ᱫᱷᱚᱨᱚᱢ ᱧᱩᱛᱩᱢ ᱞᱟᱹᱜᱤᱫ ᱵᱚᱱ ᱨᱟᱯᱟᱪᱟᱜ ᱠᱟᱱᱟ᱾ ᱦᱮᱸ, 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 ᱦᱮᱸ᱾ ᱮᱱᱠᱷᱟᱱ ᱫᱷᱚᱨᱚᱢ ᱟᱵᱚ ᱢᱟ ᱥᱟᱱᱛᱟᱲᱟᱜ ᱟᱹᱨᱤ ᱨᱮᱢᱟ, ᱡᱟᱦᱟᱸ ᱥᱟᱹᱨᱤ ᱫᱷᱚᱨᱚᱢ ᱨᱮᱱᱟᱜ ᱟᱹᱨᱤ ᱨᱮ, ᱦᱮᱸ᱾ ᱟᱵᱚ ᱢᱟ ᱫᱷᱚᱨᱚᱢ ᱨᱮᱱᱟᱝ ᱦᱚᱸ ᱢᱤᱫᱴᱤᱡ ᱛᱟᱵᱚ ᱟᱹᱨᱤ, ᱢᱟᱱᱮ ᱫᱷᱚᱨᱚᱢ ᱵᱟ ᱟᱵᱚᱣᱟᱜ ᱦᱚᱸ ᱧᱩᱛᱩᱢ ᱨᱮᱱᱟᱝ ᱦᱚᱸ ᱢᱤᱫᱴᱤᱡ ᱛᱟᱵᱚ ᱟᱹᱨᱤ ᱢᱮᱱᱟᱜᱼᱟ᱾ ᱪᱮᱫ ᱞᱮᱠᱟ ᱛᱮᱵᱚᱱ ᱧᱩᱛᱩᱢ ᱠᱚᱣᱟ, ᱪᱮᱫ ᱞᱮᱠᱟ ᱛᱮᱵᱚᱱ ᱧᱩᱛᱩᱢ ᱟᱵᱚᱱ, ᱦᱮᱸ, ᱧᱩᱛᱩᱢ ᱪᱮᱫ ᱞᱮᱠᱟ ᱛᱮᱵᱚᱱ ᱪᱷᱟᱹᱴᱭᱟᱹᱨᱟ, ᱱᱚᱣᱟ ᱨᱮᱱᱟᱜ ᱦᱚᱸ ᱟᱵᱚᱣᱟᱜ ᱢᱟ ᱟᱹᱨᱤ ᱢᱮᱱᱟᱜᱼᱟ᱾ ᱦᱮᱸ, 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 ᱦᱮᱸ᱾ ᱮᱱᱠᱷᱟᱱ ᱫᱚ ᱱᱚᱣᱟ ᱟᱹᱨᱤ ᱢᱟᱥᱮ ᱟᱵᱚ ᱞᱟᱹᱭ ᱢᱮ, ᱟᱵᱚ ᱥᱟᱹᱨᱤ ᱫᱷᱚᱨᱚᱢ ᱨᱮᱱᱟᱝ ᱪᱮ ᱥᱟᱱᱛᱟᱲᱟᱜ ᱧᱩᱛᱩᱢ ᱨᱮᱱᱟᱝ ᱪᱷᱟᱹᱴᱭᱟᱹᱨ ᱨᱮᱱᱟᱝ ᱢᱤᱫᱴᱤᱡ ᱟᱹᱨᱤ ᱪᱮᱫ ᱠᱟᱱᱟ ᱛᱟᱵᱚ, ᱞᱟᱹᱭ ᱧᱚᱜ ᱢᱮᱥᱮ᱾ ᱚᱱᱟ ᱦᱚᱸ ᱟᱨᱚ ᱟᱵᱚ ᱦᱟᱲᱟᱢ ᱦᱟᱯᱲᱟᱢ ᱞᱮᱠᱟ ᱠᱟᱛᱮ ᱪᱮᱫ ᱞᱮᱠᱟ ᱟᱵᱚᱣᱟᱜ ᱦᱟᱲᱟᱢ ᱦᱟᱯᱲᱟᱢᱟᱜ ᱵᱚᱝᱥᱚ ᱳᱭᱛᱤᱡᱽᱡᱚ ᱥᱟᱹᱨᱤ ᱫᱚᱦᱚᱭ ᱞᱟᱹᱜᱤᱫ ᱛᱮ ᱜᱚᱲᱚᱢ ᱦᱟᱯᱲᱟᱢ ᱢᱟᱱᱮ ᱩᱱᱠᱩᱣᱟᱜ ᱧᱩᱛᱩᱢ ᱜᱮᱵᱚᱱ ᱟᱵᱚ ᱫᱚᱵᱚᱱ ᱧᱩᱛᱩᱢ ᱨᱩᱣᱟᱹᱲ ᱠᱚᱣᱟ, ᱦᱮᱸ ᱪᱮ? ᱦᱮᱸ, ᱦᱮᱸ, ᱦᱮᱸ᱾ ᱱᱚᱣᱟ ᱫᱚ ᱟᱹᱨᱤ ᱠᱟᱱᱟ᱾ ᱦᱮᱸ, ᱟᱹᱨᱤ ᱠᱟᱱᱟ᱾ ᱮᱱᱠᱷᱟᱡ ᱡᱚᱠᱷᱚᱱ ᱜᱮ ᱱᱚᱣᱟ ᱟᱹᱨᱤ ᱛᱮ ᱟᱵᱚ ᱵᱚᱱ ᱧᱩᱛᱩᱢ ᱠᱚᱣᱟ, ᱦᱮᱸ, ᱦᱮᱸ, ᱩᱱ ᱡᱚᱦᱚᱜ ᱫᱚ ᱢᱟᱱ ᱞᱚ ᱟᱹᱵᱤᱱᱤᱡ ᱦᱟᱲᱟᱢ, ᱢᱟᱱᱮ ᱜᱚᱲᱚᱢ ᱦᱟᱲᱟᱢ ᱵᱤᱱ ᱧᱩᱛᱩᱢᱮ ᱠᱟᱱᱟ, ᱮᱱᱠᱷᱟᱡ ᱫᱚ ᱜᱚᱲᱚᱢ ᱦᱟᱲᱟᱢᱟᱜ ᱧᱩᱛᱩᱢ ᱫᱚ ᱟᱹᱵᱤᱱᱤᱡ ᱜᱚᱲᱚᱢ ᱵᱩᱰᱷᱤ ᱫᱚ ᱵᱟᱭ ᱧᱩᱢᱟ᱾ ᱟᱡ ᱡᱟᱦᱟᱸᱭ ᱠᱚ ᱵᱟᱦᱚᱧᱦᱟᱨ ᱟᱠᱟᱫᱮᱭᱟ, ᱟᱡ ᱡᱟᱦᱟᱸᱭ ᱠᱚ ᱵᱟᱝ ᱜᱟᱱᱚᱜ ᱠᱚ, ᱩᱱᱠᱩ ᱢᱟ ᱟᱠᱚ ᱟᱡᱟᱜ ᱧᱩᱛᱩᱢ ᱵᱟᱠᱚ ᱧᱩᱢᱟ᱾ ᱮᱱᱠᱷᱟᱱ ᱵᱟᱠᱚ ᱧᱩᱢ ᱠᱷᱟᱡ ᱡᱩᱫᱤ ᱟᱹᱵᱤᱱ ᱠᱚ ᱧᱩᱛᱩᱢ ᱵᱤᱱᱟ, ᱮᱱᱠᱷᱟᱱ ᱟᱹᱵᱤᱱ ᱢᱟ ᱚᱱᱟ ᱧᱩᱛᱩᱢ ᱛᱮᱢᱟ ᱵᱟᱠᱚ ᱦᱚᱦᱚ ᱫᱟᱲᱮᱭᱟᱵᱤᱱᱟ᱾ ᱚᱱᱟ ᱞᱟᱹᱜᱤᱫ ᱛᱮ ᱟᱵᱚᱣᱟᱜ ᱥᱟᱱᱛᱟᱲ ᱟᱹᱨᱤ ᱨᱮᱫᱚ ᱚᱱᱟ ᱜᱚᱲᱚᱢ ᱦᱟᱲᱟᱢᱟᱜ ᱧᱩᱛᱩᱢ ᱪᱷᱟᱰᱟ ᱠᱟᱛᱮ ᱟᱨᱦᱚᱸ ᱮᱴᱟᱜᱟᱜ ᱵᱟᱦᱱᱟ ᱧᱩᱛᱩᱢ ᱪᱮ ᱦᱚᱦᱚ ᱧᱩᱛᱩᱢ ᱟᱹᱛᱩ ᱨᱮ ᱡᱟᱦᱟᱸᱭ ᱛᱮᱠᱚ ᱩᱨᱩᱢ ᱵᱤᱱᱟ ᱚᱱᱠᱟ ᱠᱚ ᱧᱩᱛᱩᱢ ᱠᱟᱠᱚ ᱜᱮᱭᱟ᱾ ᱦᱮᱸ ᱪᱮ? ᱱᱚᱜᱼᱚ ᱟᱹᱵᱤᱱᱟᱜ ᱡᱩᱫᱤ ᱴᱤᱠᱟᱹᱨᱟᱢ ᱜᱚᱲᱚᱢ ᱦᱟᱲᱟᱢᱟᱜ ᱧᱩᱛᱩᱢ ᱠᱟᱱ ᱠᱷᱟᱡ ᱫᱚ, ᱟᱹᱵᱤᱱ ᱴᱤᱠᱟᱹᱨᱟᱢ ᱪᱷᱟᱰᱟ ᱠᱟᱛᱮᱫ ᱟᱨᱦᱚᱸ ᱮᱴᱟᱜᱟᱜ ᱧᱩᱛᱩᱢ ᱛᱮᱠᱚ ᱧᱩᱛᱩᱢ ᱵᱤᱱᱟ, ᱡᱟᱦᱟᱸᱭ ᱠᱚᱛᱮ ᱴᱤᱠᱟᱹᱨᱟᱢ ᱧᱩᱛᱩᱢ ᱵᱟᱠᱚ ᱦᱚᱦᱚ ᱫᱟᱲᱮᱭᱟᱜᱼᱟ᱾ ᱮᱱᱠᱷᱟᱡ ᱫᱚ ᱟᱵᱚᱣᱟᱜ ᱟᱹᱨᱤ ᱨᱮᱢᱟ ᱥᱮᱫᱟᱭ ᱠᱷᱚᱡ ᱜᱮ ᱢᱮᱱᱟᱜᱼᱟ᱾ ᱦᱚᱲ ᱦᱚᱸ ᱚᱱᱠᱟ ᱜᱮ ᱵᱟᱨᱭᱟ ᱯᱮᱭᱟ ᱧᱩᱛᱩᱢ ᱛᱮᱵᱚᱱ ᱧᱩᱛᱩᱢ ᱫᱟᱲᱮᱭᱟᱠᱚ ᱜᱮᱭᱟ᱾ ᱦᱮᱸ ᱪᱮ? ᱦᱚᱲᱟᱜ ᱦᱚᱸ ᱵᱟᱨᱭᱟ ᱯᱮᱭᱟ ᱧᱩᱛᱩᱢ ᱨᱮᱱᱟᱜ ᱟᱹᱨᱤ ᱛᱟᱵᱚ ᱢᱮᱱᱟᱜᱼᱟ᱾ ᱟᱵᱚᱣᱟᱜ ᱫᱷᱚᱨᱚᱢ ᱨᱮᱱᱟᱜ ᱦᱚᱸ ᱚᱱᱠᱟ ᱜᱮ ᱟᱹᱨᱤ, ᱫᱷᱚᱨᱚᱢ ᱧᱩᱛᱩᱢ ᱨᱮᱱᱟᱜ ᱦᱚᱸ ᱚᱱᱠᱟ ᱜᱮ ᱟᱹᱨᱤ ᱵᱚᱱ ᱥᱟᱵ ᱫᱟᱲᱮᱭᱟᱜᱼᱟ᱾ ᱟᱵᱚ ᱫᱷᱚᱨᱚᱢ ᱧᱩᱛᱩᱢ ᱦᱚᱸ ᱵᱟᱱᱟᱨ ᱢᱤᱫᱴᱤᱡ ᱫᱷᱚᱨᱚᱢ ᱠᱟᱱ ᱨᱮᱦᱚᱸ ᱵᱟᱨᱭᱟ ᱯᱮᱭᱟ ᱧᱩᱛᱩᱢ ᱛᱮᱵᱚᱱ ᱩᱱᱤ ᱵᱚᱱ, ᱟᱵᱚ ᱵᱚᱱ ᱩᱨᱩᱢ ᱫᱟᱲᱮᱭᱟᱭᱟ᱾ ᱦᱮᱸ, ᱩᱨᱩᱢ ᱫᱟᱲᱮᱭᱟᱭᱟ ᱵᱚᱱ᱾ ᱟᱢ ᱡᱟᱦᱟᱸ ᱞᱮᱠᱟ ᱥᱟᱹᱨᱤ ᱫᱷᱚᱨᱚᱢ ᱛᱮᱢ ᱩᱨᱩᱢᱮ ᱠᱟᱱᱟ, ᱤᱧ ᱡᱟᱦᱟᱸ ᱞᱮᱠᱟ ᱥᱟᱨᱱᱟ ᱫᱷᱚᱨᱚᱢ ᱛᱮᱧ ᱩᱨᱩᱢᱮ ᱠᱟᱱᱟ, ᱟᱨᱦᱚᱸ ᱚᱠᱚᱭ ᱟᱹᱫᱤᱵᱟᱹᱥᱤ ᱫᱷᱚᱨᱚᱢ ᱛᱮ ᱩᱨᱩᱢᱮ ᱠᱟᱱᱟᱭ, ᱚᱠᱚᱭ ᱵᱤᱫᱤᱱ ᱫᱷᱚᱨᱚᱢ ᱛᱮ ᱩᱨᱩᱢᱮ ᱠᱟᱱᱟᱭ, ᱮᱭ ᱪᱮᱫ ᱫᱷᱚᱨᱚᱢ ᱛᱮ ᱩᱨᱩᱢᱮ ᱠᱟᱱᱟᱭ? ᱫᱷᱚᱨᱚᱢ ᱢᱟ ᱤᱱᱟᱹ ᱠᱟᱱ ᱜᱮᱭᱟ᱾ ᱮᱱᱠᱷᱟᱱ ᱱᱚᱣᱟ ᱨᱮᱢᱟ ᱚᱥᱩᱵᱤᱫᱷᱟ ᱢᱟ ᱪᱮᱫ ᱦᱚᱸ ᱵᱟᱝ ᱠᱟᱱ ᱜᱮᱭᱟ᱾ ᱮᱱᱠᱷᱟᱱ ᱱᱤᱛᱚᱜ ᱪᱮᱫᱟᱜ ᱵᱚᱱ ᱛᱟᱯᱟᱢ ᱠᱟᱱᱟ? ᱪᱮᱫᱟᱜ ᱯᱷᱟᱭᱴᱟᱨ ᱯᱷᱟᱭᱴᱤᱝ ᱯᱷᱟᱭᱴᱟᱨ ᱯᱷᱟᱭᱴᱤᱝ ᱠᱟᱱᱟ ᱵᱚᱱ? ᱪᱮᱫᱟᱜ ᱵᱚᱱ ᱨᱮᱯᱮᱡᱮᱫ ᱠᱟᱱᱟ? ᱦᱮᱸ, ᱟᱫᱚ ᱱᱚᱣᱟ ᱤᱧᱟᱹᱜ ᱢᱮᱱ ᱠᱟᱛᱷᱟ ᱫᱚ, ᱦᱮᱸ, ᱱᱤᱛᱚᱜ ᱫᱚ ᱟᱵᱚ ᱫᱚ ᱫᱷᱚᱨᱚᱢ ᱧᱩᱛᱩᱢ ᱨᱮᱱᱟᱝ ᱨᱟᱯᱟᱪᱟᱜ ᱨᱮᱱᱟᱝ ᱫᱚ ᱪᱮᱫ ᱦᱚᱸ ᱢᱮᱴᱟᱨ ᱜᱮ ᱵᱟᱹᱱᱩᱜ ᱟᱱᱟ᱾ ᱟᱵᱚ ᱥᱟᱶᱛᱟ ᱞᱟᱦᱟᱱᱛᱤ ᱨᱮᱱᱟᱝ ᱟᱹᱰᱤ ᱜᱟᱱ ᱠᱟᱹᱢᱤ ᱛᱟᱵᱚ ᱢᱮᱱᱟᱜᱼᱟ, ᱡᱟᱦᱟᱸ ᱟᱵᱚ ᱠᱚ ᱡᱩᱢᱤᱫ ᱠᱟᱛᱮ ᱠᱟᱹᱢᱤ ᱨᱮᱱᱟᱝ ᱛᱟᱵᱚ ᱢᱮᱱᱟᱜᱼᱟ᱾ ᱚᱱᱟ ᱞᱟᱹᱜᱤᱫ ᱱᱚᱣᱟ ᱫᱷᱚᱨᱚᱢ ᱧᱩᱛᱩᱢ ᱨᱮ ᱨᱟᱯᱟᱪᱟᱜ ᱯᱷᱟᱭᱴᱟᱝ ᱯᱷᱟᱭᱴᱤᱝ ᱫᱚ ᱱᱤᱛᱚᱜ ᱫᱚ ᱢᱤᱫ ᱦᱤᱥᱟᱹᱵ ᱛᱮ ᱟᱹᱞᱤᱧᱟᱜ ᱫᱚ ᱢᱮᱱ ᱞᱮᱠᱷᱟᱡ ᱫᱚ ᱟᱹᱰᱤ ᱢᱤᱛᱷᱟᱹ ᱜᱮᱭᱟ, ᱦᱮᱸ ᱪᱮ? ᱟᱹᱰᱤ ᱱᱚᱣᱟ ᱫᱚ ᱯᱷᱟᱞᱛᱩ ᱡᱤᱱᱤᱥ ᱠᱟᱱᱟ᱾ ᱟᱵᱚ ᱫᱚ ᱫᱷᱚᱨᱚᱢ ᱨᱮᱱᱟᱜ ᱧᱩᱛᱩᱢ ᱨᱮᱱᱟᱜ ᱨᱟᱯᱟᱪᱟᱜ ᱠᱚᱫᱚ ᱵᱟᱝ ᱫᱚᱨᱠᱟᱨ ᱠᱟᱱᱟ᱾ ᱧᱩᱛᱩᱢ ᱟᱢᱮᱢ ᱩᱨᱩᱢᱮ ᱠᱟᱱᱟ ᱥᱟᱹᱨᱤᱛᱮ, ᱤᱧ ᱫᱚ ᱩᱨᱩᱢᱮ ᱠᱟᱱᱟ ᱥᱟᱨᱱᱟ ᱛᱮ, ᱪᱮᱫ ᱦᱚᱸ ᱛᱚ ᱚᱥᱩᱵᱤᱫᱷᱟ ᱵᱟᱝ ᱜᱮ᱾ ᱟᱵᱚ ᱱᱚᱣᱟ ᱵᱷᱤᱛᱤᱨ ᱠᱷᱚᱱ ᱡᱟᱦᱟᱸ ᱜᱮ ᱢᱤᱫᱴᱤᱡ ᱥᱚᱨᱠᱟᱨ ᱴᱷᱮᱡ ᱵᱚᱱ ᱮᱢᱟᱭᱟ, ᱱᱚᱣᱟ ᱛᱮ ᱟᱢ ᱩᱨᱩᱢᱮᱢ, ᱢᱤᱫᱴᱤᱡ ᱧᱩᱛᱩᱢ ᱜᱮᱵᱚᱱ ᱮᱢ ᱫᱟᱲᱮᱭᱟᱭᱟ, ᱦᱮᱸ ᱪᱮ? ᱦᱮᱸ, ᱟᱫᱚ ᱥᱚᱨᱠᱟᱨ ᱫᱚ ᱢᱤᱫᱴᱤᱡ ᱧᱩᱛᱩᱢ ᱜᱮᱵᱚᱱ ᱮᱢᱟᱭᱟ ᱪᱮ, ᱵᱟᱨᱭᱟ ᱯᱮᱭᱟ ᱧᱩᱛᱩᱢ ᱫᱚ ᱵᱟᱭ ᱦᱟᱛᱟᱣᱟ᱾ ᱦᱮᱸ, ᱟᱫᱚ ᱱᱚᱰᱮ ᱢᱤᱫᱴᱟᱝ, ᱟᱸᱡᱚᱢ, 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 ᱵᱟᱨᱭᱟ ᱯᱮᱭᱟ ᱧᱩᱛᱩᱢ ᱡᱩᱫᱤ ᱦᱟᱛᱟᱣ ᱠᱮᱫ ᱠᱷᱟᱡ ᱫᱚᱭ, ᱦᱟᱱᱮ ᱡᱷᱟᱲᱠᱷᱚᱸᱰ ᱨᱮ ᱥᱟᱹᱨᱤ ᱟᱨ ᱟᱹᱫᱤᱵᱟᱹᱥᱤ, ᱵᱟᱝ, ᱥᱟᱨᱱᱟ ᱟᱨ ᱟᱹᱫᱤᱵᱟᱹᱥᱤ ᱠᱚ ᱮᱢ ᱠᱮᱜᱼᱟ, ᱚᱱᱟ ᱦᱚᱸ ᱵᱟᱭ ᱦᱟᱛᱟᱣ ᱜᱮᱭᱟ᱾ ᱪᱤᱠᱟᱹᱛᱮ ᱥᱚᱨᱠᱟᱨ ᱴᱷᱮᱱ ᱫᱚ ᱢᱤᱫᱴᱤᱡ ᱧᱩᱛᱩᱢ ᱜᱮ, ᱟᱢᱟᱜ ᱡᱟᱦᱟᱸ ᱞᱮᱠᱟ ᱱᱤᱛᱚᱜ ᱚᱱᱟ ᱴᱤᱠᱟᱹᱨᱟᱢ ᱧᱩᱛᱩᱢ, ᱴᱤᱠᱟᱹᱨᱟᱢ ᱪᱷᱟᱰᱟ ᱠᱟᱛᱮ ᱟᱨᱦᱚᱸ ᱮᱴᱟᱜ ᱧᱩᱛᱩᱢ ᱫᱚ ᱵᱟᱭ ᱦᱟᱛᱟᱣᱟ ᱪᱮ? ᱱᱚᱰᱮ ᱡᱟᱦᱟᱸ ᱵᱮᱝᱜᱚᱞ ᱨᱮ ᱡᱟᱦᱟᱸ ᱞᱮᱠᱟ ᱥᱟᱹᱨᱤ ᱟᱨ ᱥᱟᱨᱱᱟ, ᱚᱠᱟᱴᱟᱜ ᱮ ᱦᱟᱛᱟᱣᱟ? ᱚᱱᱟ ᱞᱟᱹᱜᱤᱫ ᱟᱵᱚ ᱡᱩᱫᱤ ᱵᱚᱱ ᱢᱮᱱᱟ, ᱫᱷᱚᱨᱚᱢ ᱡᱩᱫᱤ ᱢᱤᱫᱴᱤᱡ ᱵᱚᱱ ᱵᱷᱟᱹᱵᱤᱭᱟ, ᱮᱱᱠᱷᱟᱱ ᱫᱚ ᱢᱤᱫᱴᱤᱡ ᱧᱩᱛᱩᱢ ᱜᱮ ᱥᱚᱨᱠᱟᱨ ᱴᱷᱮᱱ ᱦᱚᱸ ᱮᱢ ᱦᱩᱭᱩᱜᱼᱟ, ᱡᱟᱦᱟᱸ ᱧᱩᱛᱩᱢ ᱛᱮ ᱥᱚᱨᱠᱟᱨ ᱟᱵᱚᱣᱟᱜ ᱫᱷᱚᱨᱚᱢᱮ ᱩᱨᱩᱢᱟ᱾ ᱟᱵᱚ ᱫᱚ ᱟᱵᱚ ᱞᱮᱠᱟᱛᱮ ᱵᱚᱱ ᱩᱨᱩᱢᱟ, ᱥᱚᱨᱠᱟᱨ ᱥᱚᱨᱠᱟᱨ ᱞᱮᱠᱟᱛᱮ ᱩᱨᱩᱢᱟᱭ, ᱦᱮᱸ ᱪᱮ? ᱡᱟᱦᱟᱸ ᱞᱮᱠᱟᱛᱮ ᱟᱹᱵᱤᱱᱟᱜ ᱴᱤᱠᱟᱹᱨᱟᱢ ᱦᱚᱸ, ᱴᱤᱠᱟᱹᱨᱟᱢ ᱫᱚ ᱦᱩᱭᱩᱜ ᱠᱟᱱᱟ ᱥᱚᱨᱠᱟᱨᱮ ᱩᱨᱩᱢᱮᱫ ᱵᱤᱱᱟ᱾ ᱚᱱᱟ ᱴᱤᱠᱟᱹᱨᱟᱢ ᱧᱩᱛᱩᱢ ᱛᱮᱫᱚ ᱟᱵᱚ ᱟᱹᱛᱩ ᱨᱮᱱ ᱵᱟᱝ ᱦᱚᱸ ᱵᱟᱭ ᱩᱨᱩᱢᱟ, ᱩᱱᱤ ᱮᱴᱟᱜᱟᱜ ᱛᱮ, ᱮᱴᱟᱜ ᱧᱩᱛᱩᱢ ᱛᱮᱠᱚ ᱩᱨᱩᱢ ᱵᱤᱱᱟ, ᱦᱩᱭ ᱫᱟᱲᱮᱭᱟᱜᱼᱟ᱾ ᱚᱱᱟ ᱫᱚ ᱪᱮᱫ ᱦᱚᱸ ᱚᱥᱩᱵᱤᱫᱷᱟ ᱠᱟᱱ ᱜᱮᱭᱟ᱾ ᱚᱱᱟ ᱞᱟᱹᱜᱤᱫ ᱛᱮ ᱟᱵᱚᱣᱟᱜ ᱱᱤᱛᱚᱜ ᱫᱚ ᱫᱷᱚᱨᱚᱢ ᱨᱮᱱᱟᱝ ᱨᱟᱯᱟᱪᱟᱜ, ᱫᱷᱚᱨᱚᱢ ᱧᱩᱛᱩᱢ ᱨᱮᱱᱟᱜ ᱨᱟᱯᱟᱪᱟᱜ ᱪᱮ ᱛᱟᱯᱟᱢ ᱱᱮᱭᱟᱣ ᱠᱷᱟᱹᱯᱟᱹᱨᱤ ᱞᱟᱹᱜᱤᱫ ᱛᱮ, ᱱᱚᱣᱟ ᱫᱚ ᱦᱩᱭᱩᱜ ᱠᱟᱱᱟ ᱟᱹᱞᱤᱧᱟᱜ ᱦᱤᱥᱟᱹᱵ ᱛᱮᱫᱚ ᱱᱚᱣᱟ ᱫᱚ ᱟᱹᱰᱤ ᱴᱟᱭᱤᱢ ᱣᱮᱥᱴ, ᱵᱮᱠᱟᱨ ᱵᱮᱠᱟᱨ ᱱᱚᱣᱟ ᱠᱚᱫᱚ ᱴᱟᱭᱤᱢ ᱵᱚᱱ ᱯᱟᱥᱮᱜᱼᱟ᱾ ᱟᱹᱞᱤᱧ ᱫᱚᱞᱤᱧ ᱢᱮᱱᱟ, ᱟᱵᱚ ᱥᱟᱶᱛᱟ ᱞᱟᱦᱟ ᱞᱟᱹᱜᱤᱫ, ᱵᱟ, ᱟᱵᱚ ᱱᱚᱣᱟ ᱠᱚ ᱵᱟᱫ ᱠᱟᱛᱮ ᱟᱵᱚ ᱡᱩᱫᱤ ᱦᱩᱱᱟᱹᱝ ᱥᱟᱶᱛᱟ ᱞᱟᱦᱟᱱᱛᱤ ᱞᱟᱹᱜᱤᱫ ᱟᱨᱦᱚᱸ ᱱᱚᱝᱠᱟᱱᱟᱜ ᱵᱚᱱ ᱜᱟᱞᱚᱪᱟᱵᱚᱱ, ᱫᱤᱠᱩ ᱞᱮᱠᱟ ᱪᱮᱫ ᱞᱮᱠᱟ ᱵᱚᱱ ᱞᱟᱦᱟᱜ ᱠᱟᱱᱟ, ᱟᱵᱚ ᱦᱚᱸ ᱪᱮᱫ ᱞᱮᱠᱟ ᱛᱮᱵᱚᱱ ᱞᱟᱦᱟᱜᱼᱟ, ᱪᱮᱫ ᱞᱮᱠᱟ ᱥᱤᱠᱷᱱᱟᱹᱛ ᱵᱚᱱ ᱞᱟᱦᱟᱭᱟ, ᱪᱮᱫ ᱞᱮᱠᱟ ᱠᱟᱹᱣᱰᱤ ᱟᱹᱨᱤ ᱛᱮᱵᱚᱱ ᱠᱮᱴᱮᱡᱟ, ᱱᱚᱝᱠᱟᱱᱟᱜ ᱜᱟᱞᱚᱪ ᱠᱚᱵᱚᱱ ᱜᱟᱞᱚᱪ ᱠᱷᱟᱱ ᱟᱹᱰᱤ ᱱᱟᱯᱟᱭᱚᱜᱼᱟ᱾ ᱟᱪᱪᱷᱟ, ᱢᱟᱥᱮ ᱟᱢᱟᱜ ᱟᱹᱵᱤᱱ ᱞᱟᱹᱭ ᱵᱤᱱ ᱮᱱᱠᱷᱟᱱ ᱱᱚᱣᱟ ᱨᱮ᱾ ᱦᱮᱸ, ᱟᱫᱚ ᱛᱟᱦᱚᱞᱮ ᱤᱧᱤᱧ ᱞᱟᱹᱭᱮᱫ ᱛᱟᱞᱟᱝ, ᱦᱮᱸ ᱥᱮ? ᱦᱮᱸ, ᱢᱟ, ᱢᱟᱱᱮ ᱵᱮᱯᱟᱨ ᱦᱩᱭᱩᱜ ᱠᱟᱱᱟ, ᱡᱚᱛᱚ ᱦᱚᱲ ᱛᱚ ᱢᱟᱱᱮ ᱚᱥᱛᱤᱛᱛᱮᱨ ᱞᱚᱲᱟᱭ᱾ ᱦᱮᱸ, ᱟᱫᱚ ᱢᱟᱱᱮ ᱟᱵᱚᱣᱟᱜ ᱡᱤᱱᱜᱚᱛᱚ ᱵᱳᱭᱥᱤᱥᱴᱚ ᱡᱚᱠᱷᱚᱱ ᱜᱮ more and more each other ᱟᱵᱚ ᱰᱤᱯᱷᱟᱨᱮᱱᱥ ᱠᱟᱱ ᱛᱟᱵᱚᱱᱟ, ᱟᱫᱚ ᱡᱚᱛᱚ ᱦᱚᱲ ᱜᱮ ᱱᱚᱣᱟ ᱫᱷᱟᱹᱨᱛᱤ ᱨᱮ ᱚᱥᱛᱤᱛᱛᱚ ᱨᱮ ᱴᱤᱠᱟᱹᱣ ᱛᱟᱦᱮᱱ ᱞᱟᱹᱜᱤᱫ ᱟᱯᱟᱱ ᱟᱹᱯᱤᱱ ᱡᱤᱱᱜᱚᱛᱚ ᱵᱳᱭᱥᱤᱥᱴᱚ ᱞᱮᱠᱟᱛᱮ ᱩᱯᱨᱩᱢ ᱠᱚ ᱠᱷᱚᱡᱚᱜ ᱠᱟᱱᱟ᱾ ᱩᱞ ᱫᱚ ᱩᱞ ᱫᱟᱨᱮ ᱞᱮᱠᱟ ᱛᱮᱜᱮ ᱡᱚ ᱵᱤᱞᱤ ᱵᱟᱦᱟ ᱱᱟᱹᱲᱤ ᱡᱚᱛᱚᱭ ᱮᱢ ᱮᱫᱟ, ᱥᱟᱨᱡᱚᱢ ᱫᱚ ᱥᱟᱨᱡᱚᱢ ᱫᱟᱨᱮ ᱞᱮᱠᱟ ᱛᱮᱜᱮ ᱡᱚᱛᱚ ᱜᱮ ᱫᱟᱨᱮ ᱠᱟᱱᱟ, ᱵᱩᱡᱽ ᱫᱟᱢ? ᱢᱮᱱᱠᱷᱟᱱ ᱡᱚᱛᱚ ᱫᱟᱨᱮ ᱫᱚ ᱥᱟᱨᱡᱚᱢ ᱫᱟᱨᱮ ᱢᱟ ᱵᱟᱝ ᱠᱟᱱᱟ᱾ ᱦᱮᱸ, ᱟᱫᱚ ᱱᱚᱜᱼᱚ ᱱᱟ ᱠᱟᱨᱚᱱ ᱛᱮᱜᱮ ᱤᱧ ᱛᱚ ᱤᱱᱰᱤᱭᱟ ᱵᱤᱥᱮᱥ ᱨᱮ ᱮᱦᱚᱵ ᱠᱷᱚᱱᱟᱜ ᱢᱤᱱᱟᱹᱧᱟ᱾ ᱚᱱᱟ ᱧᱩᱛᱩᱢ ᱨᱮᱱᱟᱜ ᱛᱚᱨᱡᱚᱢᱟ ᱨᱮ ᱟᱵᱚ ᱥᱟᱱᱛᱟᱲ ᱞᱮᱠᱟ ᱠᱟᱛᱮ ᱟᱹᱫᱤᱵᱟᱹᱥᱤ ᱠᱚ ᱧᱩᱛᱩᱢ ᱟᱠᱟᱫ ᱵᱚᱱᱟ᱾ ᱟᱫᱚ ᱢᱮᱱ ᱫᱟᱠᱚ ᱵᱷᱟᱨᱚᱛ ᱵᱚᱨᱥᱚ ᱨᱮ ᱵᱟᱝᱢᱟ 780 ᱜᱳᱥᱴᱤ ᱟᱹᱫᱤᱵᱟᱹᱥᱤ ᱢᱮᱱᱟᱜ ᱵᱚᱱᱟ, ᱵᱩᱡᱽ ᱫᱟᱢ? ᱦᱮᱸ ᱥᱮ? ᱟᱫᱚ 780 ᱜᱳᱥᱴᱤ ᱨᱮ ᱡᱚᱛᱚ ᱜᱮ ᱟᱵᱚ ᱫᱚ ST ᱠᱟᱱᱟ ᱵᱚᱱ, ᱢᱟᱱᱮ ᱥᱤᱰᱩᱞ ᱴᱨᱟᱭᱤᱵᱽ᱾ ᱟᱫᱚ ᱚᱸᱰᱮ ᱟᱨᱚ ᱢᱤᱫᱴᱮᱱ ᱤᱧ ᱧᱮᱞ ᱠᱮᱫᱟ, ᱟᱥᱟᱢ ᱨᱮᱫᱚ ᱱᱤᱛ ᱦᱚᱸ ᱩᱱᱠᱩ ᱥᱟᱱᱛᱟᱲ ᱫᱚ ᱟᱹᱫᱤᱵᱟᱹᱥᱤ ᱨᱮᱫᱚ ᱵᱟᱠᱚ ᱟᱹᱜᱩ ᱟᱠᱟᱫ ᱠᱚ ᱛᱟᱵᱚᱱᱟ, ᱩᱱᱠᱩ ᱫᱚ OBC᱾ ᱵᱩᱡᱽ ᱫᱟᱢ? ᱟᱨ ᱡᱩᱫᱤ ᱥᱟᱱᱟᱢ ᱥᱟᱱᱛᱟᱲ, ᱟᱹᱫᱤᱵᱟᱹᱥᱤ, ᱠᱷᱟᱲᱭᱟ, ᱢᱩᱱᱰᱟᱹ, ᱚᱥᱩᱨ, ᱵᱳᱭᱜᱟ, ᱵᱤᱫᱽᱭᱟ, ᱵᱤᱨᱦᱮ, ᱵᱤᱨᱟᱡᱮ, ᱪᱟᱠᱢᱟ, ᱪᱮᱨᱮ, ᱪᱤᱠ, ᱵᱟᱲᱮ, ᱜᱟᱨᱮ, ᱜᱚᱱᱰᱚ, ᱱᱩᱠᱩ ᱥᱟᱱᱟᱢ ᱠᱚᱜᱮ ᱡᱩᱫᱤ ᱟᱹᱫᱤᱵᱟᱹᱥᱤ ᱠᱚ ᱦᱩᱭᱩᱜᱼᱟ, ᱛᱟᱦᱚᱞᱮ ᱥᱟᱱᱛᱟᱲ ᱧᱩᱛᱩᱢ ᱦᱚᱸᱛᱚ ᱟᱹᱫᱤᱵᱟᱹᱥᱤ ᱠᱟᱱᱟ ᱵᱚᱱ᱾ ᱛᱟᱦᱚᱞᱮ ᱥᱚᱨᱠᱟᱨ ᱵᱤᱵᱷᱤᱱᱱᱚ ᱡᱟᱭᱜᱟ ᱨᱮ ᱵᱤᱵᱷᱤᱱᱱᱚ ᱨᱚᱠᱚᱢ ᱟᱵᱚ ᱟᱭᱟᱜ ᱥᱟᱨᱛᱷᱚ ᱵᱚᱡᱟᱭ ᱞᱟᱹᱜᱤᱫ ᱟᱡ ᱟᱡ ᱞᱮᱠᱟᱭ ᱧᱩᱛᱩᱢᱮᱫ ᱵᱚᱱᱟ, ᱪᱩᱣᱟᱹᱲ ᱫᱚ, ᱟᱹᱫᱤᱵᱟᱹᱥᱤ ᱫᱚ, ᱵᱚᱱᱚᱵᱟᱥᱤ ᱫᱚ, ᱦᱮᱸ, ᱡᱚᱝᱞᱤ ᱫᱚ, ST ᱫᱚ, ᱦᱮᱸ, ᱡᱟᱦᱟᱸ ᱞᱮᱠᱟ᱾ ᱢᱮᱱᱠᱷᱟᱱ ᱚᱸᱰᱮ ᱟᱵᱚ ᱵᱟᱝ, ᱟᱥᱟᱢ ᱨᱮᱫᱚ ᱥᱟᱱᱛᱟᱲ ᱱᱤᱛ ᱦᱚᱸ ᱟᱹᱫᱤᱵᱟᱹᱥᱤ ᱵᱟᱠᱚ ᱦᱩᱭ ᱞᱮᱱᱟ᱾ ᱦᱮᱸ, ᱟᱫᱚ ᱱᱚᱜᱼᱚᱭ ᱡᱮ ᱟᱵᱚ ᱛᱮᱦᱮᱧ ᱫᱷᱚᱨᱚᱢ ᱧᱩᱛᱩᱢ, ᱤᱧ ᱱᱤᱛᱚᱜ ᱤᱱᱰᱤᱭᱟ ᱵᱤᱥᱮᱥ ᱨᱮ ᱵᱤᱵᱷᱤᱱᱱᱚ ᱡᱟᱭᱜᱟ ᱨᱤᱧ ᱫᱩᱲᱩᱵ ᱛᱤᱸᱜᱩ ᱟᱠᱟᱱᱟ, ᱡᱟᱦᱟᱸ ᱛᱤᱱᱟᱹᱜ ᱟᱹᱫᱤᱵᱟᱹᱥᱤ ᱢᱮᱱᱛᱮ ᱦᱚᱦᱚ ᱦᱩᱭᱩᱜᱼᱟ, ᱩᱱᱠᱩ ᱥᱟᱱᱛᱟᱲ ᱜᱮ ᱟᱹᱫᱤᱵᱟᱹᱥᱤ ᱠᱚ ᱥᱮᱴᱮᱨᱚᱜᱼᱟ᱾ ᱡᱮ ᱥᱟᱱᱛᱟᱲ ᱢᱟᱱᱮ ᱟᱹᱫᱤᱵᱟᱹᱥᱤ᱾ ᱱᱤᱱᱟᱹ ᱵᱟᱨ ᱚᱱᱟ ᱯᱷᱮᱠ ᱥᱟᱨᱴᱤᱯᱷᱤᱠᱮᱴ, ᱚᱱᱟ ᱪᱮᱫ ᱯᱷᱳᱨᱟᱢ ᱠᱚ ᱵᱮᱱᱟᱣ ᱠᱮᱫ ᱛᱟᱵᱚᱱᱟ, ᱯᱷᱳᱨᱟᱢ᱾ ᱪᱮᱫ? ᱯᱷᱳᱨᱟᱢ᱾ ᱱᱚᱜᱼᱚ ᱱᱚᱰᱮ ᱟᱹᱫᱤᱵᱟᱹᱥᱤ ᱢᱮᱱᱛᱮ ᱠᱚ ᱥᱮᱴᱮᱨ ᱮᱱᱟ᱾ ᱢᱮᱱᱠᱷᱟᱱ ᱫᱷᱚᱨᱚᱢ ᱧᱩᱛᱩᱢ ᱪᱮᱛᱟᱱ ᱨᱮ ᱜᱚᱴᱟ ᱚᱞ ᱤᱱᱰᱤᱭᱟ ᱟᱹᱫᱤᱵᱟᱹᱥᱤ ᱠᱟᱛᱮᱫ ᱦᱚᱦᱚ ᱦᱩᱭᱩᱜᱼᱟ, ᱦᱚᱦᱚ ᱦᱩᱭ ᱵᱟᱲᱟ ᱠᱟᱱᱟ, ᱤᱧ ᱦᱚᱸ ᱯᱨᱚᱛᱮᱠᱴᱟ ᱨᱤᱧ ᱥᱮᱴᱮᱨ ᱠᱟᱱᱟ᱾ ᱥᱟᱱᱟᱢ ᱟᱹᱫᱤᱵᱟᱹᱥᱤ ᱵᱟᱠᱚ ᱥᱮᱴᱮᱨ ᱞᱮᱱᱟ, ᱵᱩᱡᱽ ᱫᱟᱢ? ᱟᱫᱚ ᱩᱱ ᱥᱚᱢᱚᱭ ᱠᱚ ᱢᱮᱱᱫᱟ, ᱛᱟᱦᱞᱮ ᱦᱟᱱᱮ ᱡᱮᱢᱚᱱ ᱪᱟᱹᱭ ᱪᱟᱢᱯᱟ ᱜᱟᱲ ᱦᱟᱹᱨᱤᱡ ᱟᱵᱚ ᱠᱷᱮᱨᱣᱟᱞ ᱧᱩᱛᱩᱢ ᱛᱮ ᱥᱟᱱᱟᱢ ᱟᱹᱫᱤᱵᱟᱹᱥᱤ ᱠᱚᱠᱚ ᱛᱟᱦᱮᱸ ᱞᱮᱱᱟ, ᱩᱱᱠᱩ ᱢᱩᱸᱰᱟᱹ ᱠᱚᱦᱚᱸ ᱵᱤᱨ ᱦᱚᱲ ᱠᱚᱠᱚ ᱡᱚᱢ ᱠᱮᱫᱟ, ᱵᱤᱴᱞᱟᱹᱣ ᱮᱱᱟ ᱠᱚ᱾ ᱟᱫᱚ ᱚᱱᱠᱟ ᱠᱟᱛᱮ ᱜᱮ ᱟᱫᱚ ᱟᱵᱚ ᱥᱟᱱᱛᱟᱲ ᱢᱤᱫ ᱫᱤᱱ ᱪᱟᱢᱯᱟ ᱠᱷᱚᱡ ᱜᱮ ᱟᱞᱟᱫᱟᱭᱮᱱᱟ ᱵᱚᱱ, ᱥᱟᱹᱛ ᱨᱮ ᱦᱮᱡ ᱠᱟᱛᱮ ᱥᱟᱱᱛᱟᱲ ᱩᱛᱟᱹᱨ ᱮᱱᱟ ᱵᱚᱱ, ᱥᱟᱶ ᱥᱟᱶᱛᱮ ᱛᱟᱲ ᱟᱛᱮ ᱵᱚᱱ ᱛᱟᱦᱮᱸᱭᱮᱱᱟ, ᱥᱟᱱᱛᱟᱲ ᱞᱮᱠᱟ ᱠᱟᱛᱮ ᱟᱹᱨᱤ ᱛᱮ, ᱦᱮᱸ, ᱥᱟᱹᱨᱤ ᱛᱮ, ᱟᱹᱨᱤ ᱛᱮ, ᱦᱮᱸ, ᱥᱚᱢᱟᱡᱽ, ᱫᱷᱚᱨᱚᱢ ᱛᱮ, ᱢᱟᱱᱮ ᱥᱟᱹᱨᱤ ᱛᱮ, ᱦᱮᱸ, ᱥᱟᱹᱨᱤ ᱟᱹᱨᱤ ᱛᱮᱵᱚᱱ ᱛᱚᱯᱚᱞᱮᱱᱟ ᱥᱟᱱᱛᱟᱲ ᱞᱮᱠᱟᱛᱮ᱾ ᱚᱱᱟ ᱠᱟᱛᱮ ᱜᱮ ᱟᱵᱚ ᱦᱚᱸ ᱥᱟᱱᱛᱟᱲ ᱵᱷᱟᱥᱟ ᱵᱚᱱ ᱧᱟᱢ ᱠᱮᱫᱟ 2003 ᱥᱟᱞ 22 ᱰᱤᱥᱮᱢᱵᱚᱨ᱾ ᱦᱮᱸ, ᱩᱱᱠᱩ 780 ᱜᱳᱥᱴᱤ ᱟᱹᱫᱤᱵᱟᱹᱥᱤ ᱢᱩᱫᱽ ᱠᱷᱚᱱ, ᱦᱮᱸ ᱥᱮ? ᱛᱟᱦᱞᱮ ᱚᱱᱟ ᱞᱮᱠᱟ ᱠᱟᱛᱮ ᱟᱵᱚᱣᱟᱜ ᱩᱯᱨᱩᱢ ᱫᱚ, ᱮᱵᱚᱝ ᱤᱧ ᱡᱟᱦᱟᱸ ᱠᱚᱧ ᱛᱩᱱᱠᱷᱤ ᱛᱚᱞᱟᱥ ᱠᱟᱫᱟ, ᱤᱧ ᱫᱚ ᱥᱟᱨᱱᱟ ᱦᱚᱸ ᱵᱟᱹᱧ ᱵᱤᱨᱳᱫᱷᱤᱛᱟᱭᱮᱫᱟ, ᱵᱤᱫᱤᱱ ᱦᱚᱸ ᱵᱟᱝ, ᱟᱹᱫᱤᱵᱟᱹᱥᱤ ᱦᱚᱸ ᱵᱟᱝ, ᱠᱷᱮᱨᱣᱟᱲ ᱦᱚᱸ ᱵᱟᱝ, ᱦᱤᱱᱫᱩ ᱦᱚᱸ ᱵᱟᱝ, ᱠᱷᱨᱤᱥᱪᱟᱱ ᱦᱚᱸ ᱵᱟᱝ, ᱤᱥᱞᱟᱢ ᱦᱚᱸ ᱵᱟᱝ᱾ ᱠᱟᱨᱚᱱ ᱧᱮᱞ ᱢᱮ, ᱫᱷᱚᱨᱚᱢ ᱫᱚ ᱟᱢ, ᱫᱷᱚᱨᱚᱢ ᱡᱚᱛᱚ ᱜᱮ ᱥᱟᱹᱨᱤ ᱢᱮᱱᱟᱜᱼᱟ᱾ ᱡᱟᱦᱟᱸ ᱫᱷᱚᱨᱚᱢ ᱧᱩᱛᱩᱢ ᱛᱮᱜᱮᱢ ᱟᱢ ᱯᱟᱞᱚᱱᱟ, ᱚᱸᱰᱮ ᱥᱟᱹᱨᱤ ᱢᱮᱱᱟᱜᱼᱟ᱾ ᱵᱟᱝ, ᱚᱱᱟ ᱵᱟᱞᱟᱝ ᱞᱟᱹᱭ ᱠᱮᱜᱼᱟ ᱪᱮ, ᱡᱟᱦᱟᱸ ᱮᱴᱟᱜ ᱠᱚᱣᱟᱜ ᱫᱚ, ᱟᱵᱚ ᱥᱟᱱᱛᱟᱲᱟᱜ ᱫᱷᱚᱨᱚᱢ ᱪᱷᱟᱰᱟ ᱠᱟᱛᱮ ᱮᱴᱟᱜᱟᱜ ᱫᱚ ᱥᱟᱹᱨᱤ ᱫᱷᱚᱨᱚᱢ ᱫᱚ ᱵᱟᱝ ᱠᱟᱱᱟ᱾ ᱦᱮᱸ, ᱟᱫᱚ ᱛᱟᱦᱞᱮ ᱥᱟᱹᱨᱤ ᱫᱷᱚᱨᱚᱢ ᱫᱚ ᱟᱵᱚ ᱡᱟᱦᱟᱸ ᱥᱟᱱᱛᱟᱲ ᱵᱚᱱ ᱢᱟᱱᱟᱣᱮᱜᱼᱟ, ᱦᱮᱸ, ᱦᱮᱸ᱾ ᱚᱱᱟ ᱜᱮ ᱦᱩᱭᱩᱜ ᱠᱟᱱᱟ ᱥᱟᱹᱨᱤ ᱫᱷᱚᱨᱚᱢ᱾ ᱦᱮᱸ, ᱟᱫᱚ ᱚᱱᱟ ᱞᱮᱠᱟᱛᱤᱧ ᱢᱮᱱ ᱮᱫᱟ᱾ ᱦᱮᱸ, ᱚᱱᱟ ᱞᱮᱠᱟᱛᱮ ᱤᱧᱟᱹᱜ ᱜᱚᱵᱮᱥᱚᱱᱟ ᱨᱮᱫᱚᱧ ᱢᱮᱱᱫᱟ, ᱦᱮᱸ, ᱚᱠᱚᱭ ᱫᱚ ᱤᱧᱟᱹᱜ, ᱟᱵᱚ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱢᱩᱞ ᱱᱤᱛᱤ ᱟᱫᱚᱨᱥᱚ ᱦᱩᱭᱩᱜ ᱠᱟᱱᱟ ᱱᱤᱡᱮᱨ ᱥᱟᱹᱨᱤ ᱫᱷᱚᱨᱚᱢ, ᱫᱷᱚᱨᱚᱢ ᱠᱟᱛᱮ ᱚᱯᱚᱨ ᱫᱷᱚᱨᱢᱮᱨ ᱯᱨᱚᱛᱤ ᱥᱚᱦᱟᱱᱩᱵᱷᱩᱛᱤ, ᱥᱚᱢᱚᱢᱚᱨᱡᱟᱫᱟ ᱮᱢᱟᱜ ᱢᱮ᱾ ᱚᱠᱟ ᱫᱷᱚᱨᱢᱚ ᱵᱟᱹᱧ ᱠᱟᱹᱴᱤᱡᱼᱟ, ᱡᱚᱛᱚ ᱫᱷᱚᱨᱢᱚ ᱜᱮ ᱥᱚᱢᱟᱱᱟ᱾ ᱛᱟᱦᱞᱮ ᱤᱧ ᱡᱚᱠᱷᱚᱱ ᱢᱤᱫᱴᱮᱱ ᱡᱟᱹᱛ ᱠᱟᱹᱱᱟᱹᱧ, ᱡᱟᱹᱛ ᱫᱚ ᱪᱮᱫ ᱪᱮᱫ ᱠᱚ ᱟᱛᱮ ᱡᱟᱹᱛ ᱮᱢ ᱦᱩᱭᱩᱜᱼᱟ? ᱡᱩᱫᱤᱢ ᱢᱮᱱᱟ ᱤᱧ ᱠᱚᱲᱟ ᱠᱟᱹᱱᱟᱹᱧ, ᱠᱚᱲᱟ ᱫᱚ ᱪᱮᱫ ᱪᱮᱫ ᱟᱛᱮᱢ ᱠᱚᱲᱟ ᱟᱠᱟᱱᱟ? ᱡᱩᱫᱤᱧ ᱢᱮᱱᱟ ᱤᱧᱤᱧ ᱠᱩᱲᱤ ᱠᱟᱱᱟ, ᱤᱧ ᱫᱚ ᱪᱮᱫ ᱪᱮᱫ ᱛᱮᱧ ᱠᱩᱲᱤ ᱠᱟᱱᱟ? ᱡᱩᱫᱤᱧ ᱢᱮᱱᱟ ᱤᱧ ᱯᱨᱟᱭᱢᱟᱨᱤ ᱢᱟᱥᱴᱟᱨ ᱠᱟᱹᱱᱟᱹᱧ, ᱤᱧ ᱪᱮᱫ ᱪᱮᱫ ᱠᱨᱟᱭᱴᱮᱨᱤᱭᱟ ᱛᱟᱦᱮᱱ ᱛᱮ ᱤᱧ ᱯᱨᱟᱭᱢᱟᱨᱤ ᱢᱟᱥᱴᱟᱨ ᱠᱟᱱᱟ? ᱡᱩᱫᱤᱧ ᱢᱮᱱᱟ ᱤᱧ ᱫᱚ ᱦᱟᱭ ᱥᱠᱩᱞ ᱨᱮ ᱢᱟᱥᱴᱟᱨ ᱠᱟᱱᱟ, ᱪᱮᱫ ᱪᱮᱫ ᱠᱨᱟᱭᱴᱮᱨᱤᱭᱟ ᱛᱟᱦᱮᱱ ᱛᱮ ᱤᱧ ᱦᱟᱭ ᱥᱠᱩᱞ? ᱱᱚᱣᱟ ᱠᱚᱫᱚ ᱟᱭ ᱩᱢᱟᱹᱱ, ᱚᱱᱟ ᱠᱚᱫᱚ ᱢᱤᱫᱴᱮᱱ 1 ᱱᱚᱢᱵᱚᱨ, 2 ᱱᱚᱢᱵᱚᱨ ᱥᱟᱹᱨᱤ ᱥᱟᱹᱨᱤ ᱴᱚᱯᱤᱠᱥ ᱮᱢ ᱮᱱᱟᱞᱤᱥᱤᱥ ᱠᱟᱛᱮ ᱜᱮᱢ ᱧᱟᱢ ᱫᱟᱲᱮᱭᱟᱜᱼᱟ ᱥᱟᱹᱨᱤ, ᱪᱮᱫ ᱪᱮᱫ ᱥᱟᱹᱨᱤ ᱢᱮᱱᱟᱜᱼᱟ᱾ ᱟᱫᱚ ᱚᱱᱟ ᱞᱮᱠᱟ ᱠᱟᱛᱮ ᱚᱠᱟ ᱫᱷᱚᱨᱚᱢ ᱦᱚᱸ ᱵᱟᱝ, ᱦᱮᱸ, ᱱᱚᱜᱼᱚᱭ ᱡᱮᱢᱚᱱ ᱛᱮᱦᱮᱧ ᱟᱵᱚ ᱫᱷᱚᱨᱚᱢ ᱱᱤᱭᱮ ᱛᱮ ᱥᱟᱱᱛᱟᱲ ᱜᱮᱵᱚᱱ ᱨᱟᱯᱟᱡ ᱠᱟᱱᱟ, ᱠᱤᱱᱛᱩ ᱥᱟᱱᱛᱟᱲ ᱮᱴᱟᱜ ᱮᱴᱟᱜ ᱟᱹᱫᱤᱵᱟᱹᱥᱤ ᱠᱚᱫᱚ ᱫᱷᱚᱨᱚᱢ ᱱᱤᱭᱮ ᱠᱳᱱᱳ ᱚᱱᱟ ᱜᱮᱛᱚ, ᱚᱱᱟ ᱜᱮᱛᱚ ᱤᱧ ᱚᱱᱟ ᱜᱮᱛᱚᱧ ᱢᱮᱱ ᱠᱮᱭᱟ᱾ ᱟᱵᱚ ᱱᱤᱛᱚᱜ ᱡᱮ ᱫᱷᱚᱨᱚᱢ ᱧᱩᱛᱩᱢ ᱨᱮᱱᱟᱜ ᱨᱟᱯᱟᱪᱟᱜ ᱠᱟᱱᱟ, ᱦᱮᱸ᱾ ᱟᱵᱚ ᱞᱮᱠᱟᱱ ᱵᱚᱠᱟ ᱦᱚᱲ ᱢᱟ ᱵᱟᱹᱱᱩᱜ ᱠᱚᱣᱟ᱾ ᱦᱮᱸ᱾ ᱧᱩᱛᱩᱢ ᱠᱷᱟᱹᱛᱤᱨ ᱵᱚᱱ ᱨᱟᱯᱟᱪᱟᱜ ᱠᱟᱱᱟ, ᱫᱷᱚᱨᱚᱢ ᱠᱷᱟᱹᱛᱤᱨ ᱢᱟᱵᱚᱱ ᱨᱟᱯᱟᱪᱟᱜ ᱠᱟᱱᱟ᱾ ᱦᱮᱸ᱾ ᱫᱷᱚᱨᱚᱢ ᱨᱮᱱᱟᱜ ᱧᱩᱛᱩᱢ ᱵᱚᱱ ᱨᱟᱯᱟᱪᱟᱜ ᱠᱟᱱᱟ᱾ ᱟᱵᱚᱣᱟᱜ ᱥᱟᱱᱛᱟᱲ ᱨᱮᱱᱟᱜ ᱟᱹᱨᱤ ᱨᱮᱜᱮ ᱢᱮᱱᱟᱜᱼᱟ, ᱦᱮᱸ, ᱥᱟᱹᱨᱤ ᱫᱷᱚᱨᱚᱢ ᱨᱮᱱᱟᱜ ᱟᱹᱨᱤ ᱨᱮᱜᱮ ᱢᱮᱱᱟᱜᱼᱟ᱾ ᱦᱮᱸ᱾ ᱟᱵᱚ ᱫᱚ ᱧᱩᱛᱩᱢ ᱞᱟᱹᱜᱤᱫ ᱫᱚ ᱵᱟᱵᱚ ᱨᱟᱯᱟᱪᱟᱜᱼᱟ᱾ ᱦᱮᱸ, ᱦᱮᱸ, ᱦᱮᱸ᱾ ᱡᱟᱦᱟᱸ ᱡᱮ, ᱡᱟᱦᱟᱸ ᱟᱵᱚᱣᱟᱜ ᱡᱩᱫᱤ ᱟᱵᱚ ᱱᱤᱡᱮᱨᱟᱜ ᱦᱚᱸ ᱡᱩᱫᱤ ᱵᱟᱨᱭᱟ ᱯᱮᱭᱟ ᱧᱩᱛᱩᱢ ᱛᱟᱦᱮᱱᱟ, ᱢᱤᱫᱴᱤᱡ ᱧᱩᱛᱩᱢ ᱜᱮ ᱡᱟᱦᱟᱸ ᱜᱮ ᱟᱭᱳ ᱵᱟᱵᱟ ᱥᱚᱨᱠᱟᱨ ᱴᱷᱮᱡ ᱮᱢ ᱠᱮᱜᱼᱟ, ᱚᱱᱟ ᱜᱮᱵᱚᱱ ᱯᱟᱞᱚᱱᱮᱜᱼᱟ, ᱚᱱᱟ ᱜᱮᱵᱚᱱ ᱢᱟᱱᱟᱣᱮᱜᱼᱟ᱾ ᱟᱨ ᱱᱤᱛᱚᱜ ᱫᱷᱚᱨᱚᱢ ᱧᱩᱛᱩᱢ ᱨᱮ ᱡᱚᱠᱷᱚᱱ ᱢᱤᱫᱴᱤᱡ ᱨᱮ ᱢᱤᱫᱴᱤᱡ ᱵᱚᱱ ᱢᱮᱱᱮᱜᱼᱟ, ᱮᱴᱟᱜᱟᱜ ᱠᱚᱫᱚ ᱚᱱᱠᱟ ᱜᱮ ᱛᱟᱦᱮᱱᱟ, ᱚᱱᱟ ᱦᱚᱸ ᱵᱟᱭ ᱪᱟᱵᱟᱜᱼᱟ᱾ ᱮᱱᱠᱷᱟᱱ ᱱᱚᱣᱟ ᱨᱮ ᱪᱮᱫᱟᱜ ᱵᱟᱵᱚ ᱢᱟᱱᱟᱣ ᱫᱟᱲᱮᱭᱟᱜ ᱠᱟᱱᱟ? ᱮᱱᱠᱷᱟᱱ ᱫᱚ ᱤᱧ ᱢᱟᱧ ᱵᱷᱟᱹᱵᱤᱭᱟ, ᱟᱵᱚ ᱡᱟᱦᱟᱸ ᱫᱷᱚᱨᱚᱢ ᱧᱩᱛᱩᱢ ᱠᱟᱛᱮ ᱵᱚᱱ ᱨᱟᱯᱟᱪᱟᱜ ᱠᱟᱱᱟ, ᱱᱚᱣᱟ ᱫᱚ ᱦᱩᱭᱩᱜ ᱠᱟᱱᱟ ᱟᱵᱚ ᱟᱹᱰᱤ ᱟᱹᱰᱤ ᱯᱷᱟᱞᱛᱩ ᱦᱚᱲ ᱠᱟᱱᱟ ᱵᱚᱱ ᱟᱵᱚ ᱫᱚ ᱱᱟᱦᱟᱜ᱾ ᱦᱮᱸ, ᱟᱫᱚ ᱛᱟᱦᱚᱞᱮ ᱥᱟᱹᱨᱤᱜᱮ ᱟᱵᱚ ᱫᱚᱵᱚᱱ ᱯᱷᱟᱞᱛᱩ ᱦᱚᱲ ᱠᱟᱱ ᱜᱮᱭᱟ, ᱱᱚᱣᱟ ᱫᱚ ᱤᱧ ᱦᱚᱸᱧ ᱥᱤᱠᱟᱹᱨᱤᱧ ᱢᱚᱛᱟᱣ ᱫᱟ᱾ ᱠᱟᱨᱚᱱ ᱦᱩᱭᱩᱜ ᱠᱟᱱᱟ, 2003 ᱥᱟᱞ 22 ᱰᱤᱥᱮᱢᱵᱚᱨ ᱫᱚ 780 ᱜᱳᱥᱴᱤ ᱟᱹᱫᱤᱵᱟᱹᱥᱤ ᱢᱩᱫᱽ ᱠᱷᱚᱱ ᱫᱚ ᱥᱟᱱᱛᱟᱲ ᱵᱷᱟᱥᱟ ᱢᱮᱱᱛᱮ ᱜᱮ ᱥᱮᱞᱮᱫ ᱮᱱᱟ᱾ ᱦᱮᱸ ᱥᱮ? ᱛᱟᱦᱚᱞᱮ ᱚᱸᱰᱮ ᱫᱚ ᱥᱟᱱᱛᱟᱲ, ᱚᱸᱰᱮ ᱟᱹᱫᱤᱵᱟᱹᱥᱤ ᱫᱚᱵᱚᱱ ᱧᱩᱢᱚᱜ ᱠᱟᱱᱟ, ᱢᱮᱱᱠᱷᱟᱱ ᱟᱹᱫᱤᱵᱟᱹᱥᱤ ᱵᱷᱟᱥᱟ ᱢᱮᱱᱛᱮ ᱫᱚ ᱵᱟᱝ ᱥᱮᱞᱮᱫ ᱮᱱᱟ᱾ 780 ᱜᱳᱥᱴᱤᱭᱟᱜ ᱡᱚᱛᱚ ᱟᱹᱫᱤᱵᱟᱹᱥᱤ ᱠᱚᱣᱟᱜ ᱵᱷᱟᱥᱟ ᱢᱤᱫᱴᱮᱱ ᱜᱮᱭᱟ, ᱟᱹᱫᱤᱵᱟᱹᱥᱤ ᱵᱷᱟᱥᱟ᱾ ᱛᱟᱦᱚᱞᱮ ᱚᱸᱰᱮ ᱥᱟᱱᱛᱟᱲ ᱵᱷᱟᱥᱟ ᱥᱮᱞᱮᱫ ᱮᱱᱟ, ᱚᱸᱰᱮ ᱥᱟᱱᱛᱟᱞᱤ ᱵᱷᱟᱥᱟ ᱢᱳᱨᱪᱟ ᱵᱮᱱᱟᱣ ᱮᱱᱟ᱾ ᱚᱱᱟ ᱢᱟ, ᱚᱱᱟ ᱜᱮ ᱛᱚᱧ ᱦᱮᱸ, ᱟᱫᱚ ᱚᱱᱠᱟ ᱞᱮᱠᱟ ᱠᱟᱛᱮ ᱜᱮ ᱤᱧᱟᱹᱜ ᱢᱮᱱ ᱫᱩᱧ ᱢᱮᱱᱟ, ᱥᱟᱱᱛᱟᱲ ᱞᱮᱠᱟ ᱠᱟᱛᱮ ᱫᱷᱚᱨᱚᱢ ᱧᱩᱛᱩᱢ ᱫᱚ, ᱛᱟᱛᱮ ᱥᱟᱹᱨᱤ ᱦᱩᱭᱩᱜ, ᱥᱟᱨᱱᱟ ᱦᱩᱭᱩᱜ, ᱟᱹᱫᱤᱵᱟᱹᱥᱤ ᱦᱩᱭᱩᱜ, ᱵᱤᱫᱤᱱ ᱦᱩᱭᱩᱜ, ᱡᱩᱫᱤ ᱢᱟᱲᱟᱝ ᱨᱮᱜᱮ ᱟᱵᱚᱨᱮᱱ ᱯᱟᱨᱜᱟᱱᱟ ᱠᱚ, ᱢᱟᱹᱡᱷᱤ ᱵᱟᱵᱟ ᱠᱚ ᱢᱟᱲᱟᱝ ᱨᱮᱜᱮ ᱠᱚ ᱧᱩᱛᱩᱢ ᱠᱚ ᱜᱚᱴᱟ ᱠᱟᱜ ᱠᱮᱭᱟ ᱡᱮ ᱱᱚᱣᱟ ᱫᱚ ᱵᱟᱦᱱᱟ ᱧᱩᱛᱩᱢ ᱠᱟᱱᱟ ᱟᱨ ᱱᱚᱣᱟ ᱫᱚ ᱢᱟᱱᱮ ᱥᱟᱨ ᱧᱩᱛᱩᱢ ᱠᱟᱱᱟ, ᱛᱟᱦᱚᱞᱮ ᱟᱵᱚ ᱱᱤᱛᱚᱜ ᱵᱚᱭᱦᱟ ᱠᱚ, ᱵᱟᱝ, ᱟᱸᱡᱚᱢ ᱞᱮᱢ᱾ ᱚᱱᱟ ᱫᱚ ᱵᱟᱝ᱾ ᱦᱮᱸ, ᱟᱵᱚ ᱱᱤᱛᱚᱜ ᱵᱚᱭᱦᱟ ᱠᱚ ᱱᱚᱣᱟ ᱫᱷᱚᱨᱚᱢ ᱧᱩᱛᱩᱢ ᱪᱮᱛᱟᱱ ᱨᱮ ᱥᱟᱱᱛᱟᱲ ᱞᱮᱠᱟ ᱠᱟᱛᱮ ᱠᱟᱹᱭᱡᱟᱹ ᱠᱷᱟᱹᱯᱟᱹᱨᱤ ᱫᱚ ᱵᱟᱝ ᱦᱩᱭ ᱠᱚᱜᱼᱟ᱾ ᱦᱳᱭ᱾ ᱵᱟᱝ, ᱟᱸᱡᱚᱢ ᱢᱮ᱾ ᱦᱮᱸ᱾ ᱥᱚᱨᱠᱟᱨ ᱫᱚ ᱩᱱᱤ ᱫᱚ ᱵᱟᱭ ᱠᱩᱠᱞᱤᱭᱮᱫ ᱢᱮᱭᱟ, ᱟᱢᱟᱜ ᱡᱚᱠᱷᱚᱱ ᱥᱠᱩᱞ ᱨᱮ ᱧᱩᱛᱩᱢᱮᱢ ᱚᱞᱮᱜᱼᱟ, ᱪᱮ ᱟᱢᱟᱜ ᱵᱟᱨᱛᱷ ᱥᱟᱨᱴᱤᱯᱷᱤᱠᱮᱴ ᱨᱮ ᱧᱩᱛᱩᱢᱮᱢ ᱚᱞᱮᱜᱼᱟ, ᱪᱮ ᱵᱮᱝᱠ ᱨᱮ, ᱪᱮ ᱟᱫᱷᱟᱨ ᱠᱟᱨᱰ ᱨᱮ ᱧᱩᱛᱩᱢᱮᱢ ᱮᱢᱟ, ᱩᱱᱤ ᱫᱚ ᱵᱟᱭ ᱠᱩᱞᱤᱭᱮᱫ ᱢᱮᱭᱟ ᱱᱚᱣᱟ ᱫᱚ ᱥᱟᱹᱨᱤ ᱧᱩᱛᱩᱢ ᱠᱟᱱᱟ ᱥᱮ ᱛᱟᱢ ᱠᱷᱟᱹᱞᱤ ᱧᱩᱛᱩᱢ ᱠᱟᱱᱟ᱾ ᱟᱡ ᱢᱤᱫᱴᱤᱡ ᱧᱩᱛᱩᱢᱮ ᱫᱚᱨᱠᱟᱨ ᱠᱟᱱᱟ, ᱚᱱᱟ ᱫᱚ ᱵᱟᱭ ᱵᱷᱮᱨᱤᱯᱷᱤᱠᱮᱥᱚᱱᱟ᱾ ᱱᱚᱣᱟᱢ ᱢᱮᱱ ᱠᱮᱜᱼᱟ ᱡᱮ ᱱᱚᱣᱟ ᱫᱚ ᱟᱢᱟᱜ ᱥᱟᱹᱨᱤᱭᱟᱜ ᱠᱟᱱᱟ ᱪᱮ ᱵᱟᱝ ᱠᱟᱱᱟ, ᱱᱚᱣᱟ ᱢᱩᱞ ᱧᱩᱛᱩᱢ ᱠᱟᱱᱟ, ᱟᱢ ᱜᱚᱲᱚᱢ ᱦᱟᱲᱟᱢᱮ ᱧᱩᱛᱩᱢ ᱟᱠᱟᱫ ᱢᱮᱭᱟ ᱪᱮ ᱵᱟᱝ ᱜᱮ, ᱱᱚᱣᱟ ᱚᱲᱟᱜ ᱦᱚᱲ ᱡᱚᱛᱚ ᱛᱮᱯᱮ ᱢᱮᱱ ᱟᱠᱟᱫ ᱪᱮ, ᱚᱱᱟ ᱫᱚ ᱵᱟᱭ ᱢᱮᱢᱮᱱᱟ᱾ ᱢᱤᱫᱴᱤᱡ ᱧᱩᱛᱩᱢ ᱫᱚᱨᱠᱟᱨ, ᱪᱮᱠᱟᱛᱮ ᱧᱩᱛᱩᱢ ᱫᱚ ᱦᱩᱭᱩᱜ ᱠᱟᱱᱟ ᱩᱨᱩᱢ ᱞᱟᱹᱜᱤᱫ, ᱟᱭᱰᱮᱱᱴᱤᱴᱤ ᱞᱟᱹᱜᱤᱫ ᱜᱮ᱾ ᱦᱮᱸ, ᱟᱫᱚ ᱚᱱᱟ ᱩᱨᱩᱢ ᱫᱚ, ᱟᱢ ᱚᱱᱟ ᱩᱨᱩᱢ ᱫᱚ ᱱᱚᱝᱠᱟᱱ ᱟᱭᱰᱮᱱᱴᱤᱴᱤ ᱦᱩᱭᱩᱜ ᱛᱟᱢᱟ, ᱟᱢ ᱫᱚ ᱩᱞ ᱫᱟᱨᱮ ᱡᱩᱫᱤᱢ ᱧᱩᱛᱩᱢ ᱮᱫᱟ, ᱩᱞ ᱫᱟᱨᱮ ᱫᱷᱚᱨᱚᱢ ᱛᱤᱧ, ᱛᱟᱦᱚᱞᱮ ᱩᱞ ᱫᱟᱨᱮ ᱨᱮᱱᱟᱜ ᱡᱮᱱᱮᱴᱤᱠ ᱠᱨᱟᱭᱴᱮᱨᱤᱭᱟ ᱪᱮᱫ ᱠᱟᱱᱟ, ᱚᱱᱠᱟ ᱞᱮᱠᱟ ᱠᱟᱛᱮᱢ ᱮᱢᱟ᱾ ᱡᱚᱠᱷᱚᱱ ᱚᱸᱰᱮ ᱧᱩᱛᱩᱢᱮ ᱮᱢᱟ, ᱤᱧ ᱡᱩᱫᱤ ᱢᱮᱫ ᱢᱮᱱᱟᱜ ᱛᱤᱧᱟ, ᱚᱸᱰᱮ ᱢᱮᱱᱟᱜᱼᱟ ᱟᱢᱟᱨ ᱱᱟᱢ ᱠᱟᱱᱟ, ᱛᱟᱦᱚᱞᱮ ᱱᱚᱣᱟ ᱫᱚ ᱧᱩᱛᱩᱢ ᱨᱮ ᱛᱟᱛᱯᱚᱨᱡᱚᱛᱟ ᱵᱟᱝ ᱨᱚᱠᱠᱷᱟ ᱞᱮᱱᱟ᱾ ᱟᱫᱚ ᱧᱩᱛᱩᱢ ᱫᱚ ᱚᱱᱟ ᱜᱮ ᱦᱩᱭᱩᱜᱼᱟ, ᱡᱟᱦᱟᱸ ᱫᱚ ᱮᱲᱮ ᱫᱚ ᱵᱟᱝ ᱦᱩᱭᱩᱜᱼᱟ, ᱥᱟᱹᱨᱤ ᱦᱩᱭᱩᱜᱼᱟ, ᱥᱟᱱᱛᱟᱲ ᱞᱮᱠᱟ ᱠᱟᱛᱮᱫ ᱦᱩᱭᱩᱜᱼᱟ᱾ ᱦᱮᱸ, ᱛᱟᱦᱮᱱᱟᱠᱚ ᱟᱹᱫᱤᱵᱟᱹᱥᱤ ᱛᱩᱞᱩᱡ᱾ ᱦᱮᱸ, ᱠᱟᱨᱚᱱ ᱦᱩᱭᱩᱜ ᱠᱟᱱᱟ, ᱵᱟᱝ, ᱵᱟᱝ, ᱟᱵᱚ ᱢᱟ ᱚᱱᱮ ᱚᱱᱟ ᱜᱮᱛᱚ᱾ ᱧᱩᱛᱩᱢ ᱫᱚ, ᱟᱨᱦᱚᱸ ᱱᱚᱣᱟ ᱟᱨ ᱫᱚᱧ ᱠᱞᱤᱭᱟᱨ ᱟᱢ ᱠᱟᱱᱟ᱾ ᱦᱮᱸ᱾ ᱧᱩᱛᱩᱢ ᱫᱚ, ᱚᱱᱟ ᱜᱩᱱ ᱤᱫᱤ ᱠᱟᱛᱮ ᱫᱚ ᱧᱩᱛᱩᱢ ᱫᱚ ᱵᱟᱠᱚ ᱧᱩᱛᱩᱢ ᱠᱚᱣᱟ᱾ ᱡᱮ ᱟᱵᱚᱣᱟᱜ ᱥᱟᱱᱛᱟᱲᱟᱜ ᱟᱹᱨᱤ ᱨᱮᱦᱚᱸ ᱡᱩᱫᱤ ᱥᱟᱹᱨᱤ ᱫᱷᱚᱨᱚᱢ ᱟᱢᱮᱢ ᱢᱟᱱᱟᱣᱮᱜᱼᱟ, ᱦᱮᱸ᱾ ᱟᱨ ᱥᱟᱹᱨᱤ ᱫᱷᱚᱨᱚᱢ ᱟᱹᱨᱤ ᱞᱮᱠᱟ ᱦᱤᱥᱟᱹᱵ ᱛᱮᱦᱚᱸ, ᱦᱮᱸ᱾ ᱡᱮ ᱟᱵᱚ ᱡᱮ ᱧᱩᱛᱩᱢ ᱡᱚᱠᱷᱚᱱ ᱵᱚᱱ ᱧᱩᱛᱩᱢ ᱠᱚᱣᱟ, ᱪᱷᱟᱹᱴᱭᱟᱹᱨ ᱠᱚᱣᱟ ᱵᱚᱱ, ᱜᱚᱲᱚᱢ ᱦᱟᱲᱟᱢᱟᱜ ᱧᱩᱛᱩᱢ, ᱚᱱᱟ ᱫᱚ ᱟᱡᱟᱜ ᱜᱩᱱ ᱦᱤᱥᱟᱹᱵ ᱛᱮᱫᱚ ᱵᱟᱭ ᱫᱚᱨᱠᱟᱨᱟ᱾ ᱦᱮᱸ, ᱟᱫᱚᱧ ᱢᱮᱱᱫᱟ ᱜᱚᱢᱠᱮ᱾ ᱟᱡᱟᱜ ᱜᱩᱱ ᱦᱤᱥᱟᱹᱵ ᱛᱮ ᱵᱟᱝ᱾ ᱟᱢ ᱱᱤᱛᱚᱜ ᱪᱮᱫ ᱞᱮᱠᱟᱨᱮᱢ ᱢᱮᱱᱮᱫᱼᱟ ᱡᱮ ᱟᱵᱚᱣᱟᱜ ᱫᱚ ᱥᱟᱹᱨᱤ ᱫᱷᱚᱨᱚᱢ ᱜᱩᱱ ᱡᱩᱫᱤ ᱥᱟᱹᱨᱤᱭᱟ, ᱮᱱᱠᱷᱟᱱ ᱫᱚ ᱧᱩᱛᱩᱢ ᱦᱚᱸ ᱥᱟᱹᱨᱤ ᱜᱮ ᱦᱩᱭᱩᱜ ᱫᱚᱨᱠᱟᱨ? ᱟᱪᱪᱷᱟ, ᱡᱩᱫᱤ ᱤᱧ ᱢᱮᱱᱫᱟ, ᱧᱩᱛᱩᱢ, ᱤᱧ ᱢᱮᱱᱫᱟ ᱜᱚᱢᱠᱮ, ᱮ ᱜᱚᱢᱠᱮ, ᱟᱢ ᱡᱟᱦᱟᱸᱢ ᱞᱟᱹᱭᱫᱟ, ᱢᱮᱱᱫᱟ ᱧᱩᱛᱩᱢ ᱦᱚᱸ ᱧᱩᱛᱩᱢ ᱟᱨ ᱜᱩᱱ ᱛᱮᱫ ᱫᱚ ᱮᱰᱡᱮᱠᱴᱤᱵᱷ ᱮᱢ ᱢᱮᱱᱫᱟ, ᱦᱮᱸ ᱥᱮ? ᱚᱱᱠᱟᱢ ᱞᱟᱹᱭᱫᱟ᱾ ᱛᱟᱦᱞᱮ ᱜᱚᱢᱠᱮ, ᱮᱰᱡᱮᱠᱴᱤᱵᱷ ᱫᱚ ᱵᱟᱝ, ᱦᱮᱸ, ᱢᱟᱱᱮ ᱮᱰᱡᱮᱠᱴᱤᱵᱷ ᱱᱟᱣᱩᱱ ᱛᱮᱫᱚ ᱵᱟᱹᱧ ᱪᱟᱞᱟᱜ ᱠᱟᱱᱟ᱾ ᱜᱩᱱ ᱢᱟᱱᱮ ᱛᱚ, ᱜᱩᱱ ᱢᱟᱱᱮ ᱜᱮᱛᱚ ᱮᱰᱡᱮᱠᱴᱤᱵᱷ, ᱵᱤᱥᱮᱥᱚᱱ ᱨᱮᱢ ᱤᱫᱤ ᱠᱮᱫᱟ᱾ ᱦᱮᱸ, ᱵᱟᱝ, ᱦᱮᱸ᱾ ᱚᱱᱟ ᱛᱮᱫᱚ ᱵᱟᱹᱧ ᱪᱟᱞᱟᱜ ᱠᱟᱱᱟ᱾ ᱦᱮᱸ, ᱤᱧ ᱫᱚᱧ ᱢᱮᱱᱟ, ᱟᱵᱚᱣᱟᱜ, ᱵᱟᱝ, ᱢᱮᱱ ᱢᱮ᱾ ᱦᱮᱸ, ᱟᱫᱚ ᱛᱟᱦᱞᱮ ᱫᱟᱨᱮ ᱨᱮᱱᱟᱜ ᱧᱩᱛᱩᱢ ᱦᱚᱸ ᱡᱚᱡᱚ ᱟᱨ ᱜᱩᱱ ᱨᱮᱱᱟᱜ ᱧᱩᱛᱩᱢ ᱦᱚᱸ ᱡᱚᱡᱚ᱾ ᱛᱟᱦᱞᱮ ᱢᱟ ᱚᱠᱟᱢ ᱥᱟᱵᱟ? ᱛᱟᱦᱞᱮ ᱜᱩᱱ ᱦᱚᱸ ᱥᱟᱹᱨᱤ ᱠᱟᱱᱟ ᱟᱨ ᱧᱩᱛᱩᱢ ᱦᱚᱸ ᱥᱟᱹᱨᱤ ᱠᱟᱱᱟ᱾ ᱚᱞ, ᱢᱟᱱᱮ, ᱪᱮᱫ ᱮᱢ ᱢᱮᱱᱟ, all nomenclature is equally valid universal truth, but not only, ᱡᱚᱛᱚ ᱜᱮ ᱥᱚᱢᱟᱱ ᱵᱷᱟᱵᱛᱮ ᱥᱟᱹᱨᱤᱭᱟ᱾ ᱚᱱᱟᱛᱮ ᱤᱧᱟᱹᱜ ᱢᱮᱱ ᱛᱮᱫᱚ ᱥᱟᱱᱛᱟᱲ ᱞᱮᱠᱟ ᱠᱟᱛᱮ, ᱵᱟᱝ, ᱟᱸᱡᱚᱢ ᱢᱮ᱾ ᱚᱱᱟ ᱫᱚ ᱵᱟᱹᱧ ᱢᱮᱱᱮᱫᱼᱟ᱾ ᱦᱮᱸ, ᱟᱫᱚ ᱚᱱᱟ ᱞᱮᱠᱟ ᱠᱟᱛᱮ, ᱱᱟ ᱟᱸᱡᱚᱢ ᱢᱮ᱾ ᱦᱮᱸ, ᱟᱫᱚ ᱚᱱᱮᱠ ᱦᱚᱲ ᱠᱚ ᱢᱮᱱᱫᱟ ᱡᱮ ᱚᱱᱟ ᱧᱩᱛᱩᱢ ᱫᱚ ᱱᱟᱣᱩᱱ ᱠᱟᱱᱟ ᱟᱨ ᱜᱩᱱ ᱛᱮᱫ ᱫᱚ ᱵᱤᱥᱮᱥᱚᱱ ᱠᱟᱱᱟ᱾ ᱟᱨᱮ, ᱧᱩᱛᱩᱢ ᱦᱚᱸ ᱥᱟᱹᱨᱤ ᱠᱟᱱᱟ ᱟᱨ ᱜᱩᱱ ᱦᱚᱸ ᱥᱟᱹᱨᱤ ᱠᱟᱱᱟ᱾ ᱚᱱᱟ ᱫᱚ ᱜᱩᱱ ᱞᱮᱠᱟᱛᱮ ᱥᱟᱹᱨᱤ ᱟᱨ ᱚᱱᱟ ᱫᱚ ᱧᱩᱛᱩᱢ ᱞᱮᱠᱟᱛᱮ ᱥᱟᱹᱨᱤ᱾ ᱟᱫᱚ ᱚᱱᱟᱛᱮ ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱹᱨᱤᱭᱟᱹ, ᱰᱚᱴᱠᱟ, ᱢᱩᱨᱢᱩ, ᱱᱩᱜᱼᱩ ᱱᱩᱠᱩ ᱯᱟᱹᱨᱤᱥᱟᱱ ᱦᱚᱲ ᱡᱮ ᱱᱩᱠᱤᱱ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱮ ᱮᱢ ᱟᱠᱟᱫᱟ, ᱱᱚᱣᱟ ᱫᱚ ᱥᱟᱶ ᱥᱟᱶ ᱛᱟᱲ ᱟᱛᱮᱫ ᱠᱚ ᱛᱟᱦᱮᱸ ᱠᱟᱱᱟ, ᱪᱟᱯᱟᱠᱮ ᱵᱟᱲᱮ ᱵᱩᱴᱟᱹ ᱨᱮ ᱢᱩᱡ ᱠᱚ ᱫᱩᱸᱜᱩᱡ ᱫᱩᱸᱜᱩᱡ, ᱢᱟᱱᱮ ᱢᱩᱡ ᱠᱚ ᱫᱩᱸᱜᱩᱡ᱾ ᱛᱟᱦᱞᱮ ᱚᱱᱮ ᱚᱱᱟ, ᱦᱮᱸ, ᱚᱱᱟ ᱞᱮᱠᱟ ᱠᱟᱛᱮᱫ ᱟᱵᱚ ᱫᱚ ᱥᱟᱱᱛᱟᱲ ᱞᱮᱠᱟ ᱠᱟᱛᱮᱫ ᱥᱟᱹᱨᱤ᱾ ᱦᱮᱸ, ᱤᱧᱟᱹᱜ ᱜᱚᱵᱮᱥᱚᱱᱟ ᱨᱮᱫᱚᱧ ᱞᱟᱹᱞᱟᱹᱭ ᱠᱟᱱᱟ ᱥᱟᱱᱛᱟᱲ ᱞᱮᱠᱟ ᱠᱟᱛᱮᱫ ᱥᱟᱹᱨᱤ ᱫᱷᱚᱨᱚᱢ᱾ ᱟᱫᱚ ᱟᱢ, ᱦᱮᱸ, ᱟᱫᱚ, ᱦᱮᱸ, ᱟᱢᱤᱧ ᱠᱩᱞᱤᱭᱮᱫ ᱢᱮᱭᱟ, ᱟᱢ ᱫᱚ ᱥᱟᱱᱛᱟᱲ ᱞᱮᱠᱟ ᱠᱟᱛᱮᱫ, ᱩᱱᱠᱩ 12 ᱠᱷᱚᱸᱰ ᱨᱮᱱ ᱞᱮᱠᱟ ᱠᱟᱛᱮᱫ ᱫᱚ ᱫᱷᱚᱨᱚᱢ ᱧᱩᱛᱩᱢ ᱫᱚ ᱪᱮᱫ ᱮᱢ ᱫᱚᱦᱚ ᱟᱠᱟᱫ ᱛᱟᱵᱚᱱᱟ? ᱤᱱᱟᱹᱧ ᱠᱩᱞᱤᱭᱮᱫ ᱢᱮᱭᱟ᱾ ᱤᱧ ᱫᱚ ᱵᱟᱹᱧ ᱢᱮᱛᱟᱢ ᱠᱟᱱᱟ ᱡᱮ ᱟᱢ ᱥᱟᱹᱨᱤ ᱫᱷᱚᱨᱚᱢ ᱜᱮ ᱫᱚᱦᱚ ᱞᱟᱜᱟᱣ ᱢᱮᱭᱟ᱾ ᱤᱧ ᱢᱟ ᱚᱱᱮᱧ ᱢᱮᱱᱮᱫᱼᱟ, ᱡᱟᱦᱟᱸ ᱞᱮᱠᱟ ᱟᱵᱚᱣᱟᱜ, ᱤᱧ ᱫᱚ ᱥᱟᱱᱛᱟᱲᱟᱜ ᱡᱟᱦᱟᱸ ᱛᱟᱵᱚ ᱫᱷᱚᱨᱚᱢ ᱠᱟᱱᱟ, ᱡᱟᱦᱟᱱᱟᱜ ᱟᱵᱚᱣᱟᱜ ᱛᱟᱵᱚ ᱟᱹᱨᱤ ᱠᱟᱱᱟ, ᱨᱟᱭᱨᱤᱛ ᱠᱟᱱᱟ, ᱚᱱᱟᱧ ᱢᱟᱱᱟᱣᱟ᱾ ᱚᱱᱟ ᱢᱟᱱᱟᱣ ᱦᱤᱥᱟᱹᱵ ᱛᱮ ᱤᱧ ᱫᱚ ᱥᱟᱱᱛᱟᱲᱟᱜ ᱡᱟᱦᱟᱸ ᱧᱩᱛᱩᱢ ᱨᱮᱱᱟᱝ ᱡᱟᱦᱟᱸ ᱛᱟᱵᱚ ᱟᱹᱨᱤ ᱢᱮᱱᱟᱜᱼᱟ, ᱚᱱᱟ ᱦᱤᱥᱟᱹᱵ ᱛᱮᱫᱚ ᱤᱧ ᱫᱚ ᱟᱵᱚᱣᱟᱜ ᱡᱟᱦᱟᱸ ᱞᱮᱠᱟ ᱢᱤᱫ ᱦᱚᱲᱟᱜ ᱟᱹᱰᱤᱜᱟᱱ ᱧᱩᱛᱩᱢ ᱛᱟᱦᱮᱱᱟ, ᱚᱱᱠᱟᱜᱮ ᱟᱵᱚᱣᱟᱜ ᱫᱷᱚᱨᱚᱢ ᱨᱮᱱᱟᱜ ᱧᱩᱛᱩᱢ ᱦᱚᱸ ᱟᱹᱰᱤᱜᱟᱱ ᱦᱩᱭ ᱫᱟᱲᱮᱭᱟᱜᱼᱟ᱾ ᱤᱠᱷᱟᱹᱱ ᱡᱚᱠᱷᱚᱱ ᱜᱮ ᱡᱩᱫᱤ ᱟᱵᱚ ᱥᱟᱱᱛᱟᱲ ᱦᱤᱥᱟᱹᱵ ᱛᱮ ᱟᱵᱚ ᱡᱩᱫᱤ ᱧᱩᱛᱩᱢ ᱥᱚᱨᱠᱟᱨ ᱴᱷᱮᱡ ᱵᱚᱱ ᱠᱷᱚᱡᱚᱜᱼᱟ ᱡᱮ ᱱᱚᱣᱟ ᱧᱩᱛᱩᱢ ᱛᱮ ᱟᱞᱮ ᱫᱚ ᱩᱨᱩᱢ ᱞᱮ, ᱠᱳᱰᱤᱯᱷᱤᱠᱮᱥᱚᱱ ᱵᱚᱱ ᱠᱷᱚᱡᱚᱜ ᱠᱟᱱᱟ, ᱢᱟᱱᱮ ᱫᱚ ᱪᱮᱫ ᱠᱳᱰ ᱵᱚᱱ ᱧᱟᱢᱚᱜ ᱠᱟᱱᱟ, ᱫᱚ ᱱᱚᱣᱟ ᱧᱩᱛᱩᱢ ᱛᱮ ᱟᱞᱮ ᱫᱚ ᱩᱨᱩᱢ ᱞᱮ᱾ ᱟᱵᱚ ᱫᱷᱚᱨᱚᱢ ᱪᱮᱫ ᱢᱮᱱᱛᱮ ᱩᱨᱩᱢ ᱵᱚᱱᱟᱭ? ᱚᱱᱟ ᱦᱤᱥᱟᱹᱵ ᱛᱮ ᱟᱵᱚ ᱫᱚ 7 ᱱᱚᱢᱵᱚᱨ ᱠᱚᱞᱚᱢ ᱠᱳᱰ ᱵᱚᱱ ᱠᱷᱚᱡᱚᱜ ᱠᱟᱱᱟ᱾ ᱚᱱᱟ ᱫᱚ ᱦᱩᱭᱩᱜ ᱠᱟᱱᱟ ᱟᱵᱚᱣᱟᱜ ᱥᱟᱱᱛᱟᱲᱟᱜ ᱟᱹᱨᱤ, ᱡᱟᱦᱟᱸ ᱞᱮᱠᱟ ᱟᱵᱚᱨᱤᱱ ᱢᱟᱹᱡᱷᱤ ᱠᱚ, ᱯᱟᱨᱜᱟᱱᱟ ᱠᱚ ᱫᱩᱲᱩᱵ ᱠᱟᱛᱮ ᱡᱟᱦᱟᱸ ᱠᱚ ᱜᱚᱴᱟᱭᱟ, ᱢᱤᱫᱴᱤᱡ ᱜᱮ ᱜᱚᱴᱟ ᱫᱚᱨᱠᱟᱨ ᱠᱟᱱᱟ᱾ ᱚᱱᱟ ᱫᱚ ᱡᱟᱦᱟᱸᱭ ᱠᱚ ᱥᱟᱹᱨᱤ ᱠᱚ ᱢᱮᱱ, ᱮᱲᱮ ᱠᱚ ᱢᱮᱱ, ᱟᱹᱫᱤᱵᱟᱹᱥᱤ ᱠᱚ ᱢᱮᱱ, ᱴᱨᱟᱭᱤᱵᱽ ᱠᱚ ᱢᱮᱱ, ᱪᱮᱫ ᱠᱚ ᱢᱮᱱᱟ, ᱡᱟᱦᱟᱸ ᱵᱚᱱ ᱜᱚᱴᱟᱭᱟ ᱚᱱᱟᱜᱮ ᱥᱚᱨᱠᱟᱨ ᱚᱞ ᱛᱮ ᱵᱟᱫᱽᱫᱷᱚᱜᱼᱟᱭ᱾ ᱡᱚᱛᱚ ᱛᱮ, ᱡᱚᱛᱚ ᱥᱟᱱᱛᱟᱲ ᱛᱮ ᱟᱵᱚ ᱫᱚ ᱢᱤᱫᱴᱤᱡ ᱜᱚᱴᱟ ᱦᱩᱭ ᱟᱵᱚᱱᱟ᱾ ᱟᱨ ᱟᱵᱚ ᱡᱩᱫᱤ ᱵᱚᱱ ᱢᱮᱱᱟ ᱵᱮᱝᱜᱚᱞ ᱨᱮᱱ ᱥᱟᱱᱛᱟᱲ ᱫᱚ ᱟᱞᱮ ᱫᱚ ᱥᱟᱹᱨᱤ ᱫᱷᱚᱨᱚᱢ ᱞᱮ ᱠᱷᱚᱡᱚᱜ ᱠᱟᱱᱟ, ᱟᱨ ᱡᱷᱟᱲᱠᱷᱚᱸᱰ ᱨᱮᱱ, ᱩᱰᱤᱥᱟ ᱨᱮᱱ ᱫᱚ ᱱᱚᱰᱮ ᱫᱚ ᱥᱟᱨᱱᱟ ᱫᱷᱚᱨᱚᱢ ᱠᱚ ᱠᱷᱚᱡᱚᱜ ᱠᱟᱱᱟ, ᱟᱨ ᱦᱚᱪᱪᱷᱮ ᱡᱷᱟᱲᱠᱷᱚᱸᱰ ᱨᱮᱱ, ᱵᱤᱦᱟᱨ ᱨᱮᱱ ᱫᱚ ᱟᱹᱫᱤᱵᱟᱹᱥᱤ ᱫᱷᱚᱨᱚᱢ ᱪᱮ ᱵᱤᱫᱤᱱ ᱫᱷᱚᱨᱚᱢ, ᱮᱱᱠᱷᱟᱡ ᱫᱚ ᱢᱤᱫᱴᱤᱡ ᱦᱚᱸ ᱵᱟᱵᱚ ᱧᱟᱢᱟ᱾ ᱪᱤᱠᱟᱹᱛᱮ? ᱚᱱᱟ ᱫᱚ ᱟᱵᱚᱣᱟᱜ ᱥᱟᱱᱛᱟᱲ ᱟᱹᱨᱤ ᱜᱮ ᱵᱟᱭ ᱢᱮᱱᱮᱜᱼᱟ᱾ ᱟᱯᱮ ᱵᱟᱨᱭᱟ ᱥᱟᱱᱛᱟᱲᱟᱜ ᱟᱯᱮᱭᱟᱜ ᱧᱩᱛᱩᱢ ᱫᱚ ᱵᱟᱨᱭᱟ ᱯᱮᱭᱟ ᱯᱮ ᱮᱢᱟ ᱢᱮᱱᱛᱮ᱾ ᱦᱮᱸ, ᱟᱵᱚᱣᱟᱜ ᱫᱚ ᱡᱟᱦᱟᱸ ᱜᱮ ᱥᱚᱨᱠᱟᱨ ᱮ ᱮᱢᱟ ᱵᱚᱱᱟ, ᱚᱱᱟ ᱟᱡ ᱞᱮᱠᱟᱛᱮ ᱩᱨᱩᱢ ᱵᱚᱱᱟᱭ᱾ ᱟᱵᱚ ᱞᱮᱠᱟ ᱛᱮᱫᱚ ᱟᱯᱮ ᱵᱮᱝᱜᱚᱞ ᱨᱮᱱ ᱫᱚ ᱵᱮᱝᱜᱚᱞ ᱞᱮᱠᱟᱛᱮ ᱥᱟᱹᱨᱤ ᱯᱮ ᱩᱨᱩᱢᱟ, ᱟᱞᱮ ᱥᱟᱨᱱᱟ, ᱩᱲᱤᱥᱥᱟ ᱨᱮᱱ ᱫᱚ ᱥᱟᱨᱱᱟ ᱞᱮᱠᱟᱛᱮ, ᱚᱠᱚᱭ ᱫᱚ ᱟᱹᱫᱤᱵᱟᱹᱥᱤ ᱞᱮᱠᱟᱛᱮ ᱠᱚ ᱩᱨᱩᱢᱟ, ᱚᱠᱚᱭ ᱫᱚ ᱴᱨᱟᱭᱵᱮᱞ ᱞᱮᱠᱟᱛᱮ ᱩᱨᱩᱢᱟᱭ, ᱪᱮᱫ ᱛᱮ ᱩᱨᱩᱢ ᱥᱟᱱᱟᱭ ᱩᱨᱩᱢᱟ᱾ ᱟᱵᱚ ᱫᱚ ᱥᱟᱱᱛᱟᱲᱟᱜ ᱟᱹᱨᱤ ᱨᱮᱫᱚ ᱱᱚᱣᱟ ᱫᱚ ᱵᱟᱭ ᱢᱟᱱᱟᱭᱮᱫᱼᱟ ᱪᱮ᱾ ᱦᱮᱸ, ᱟᱫᱚ ᱚᱱᱟᱜᱤᱧ ᱠᱩᱞᱤᱭᱮᱫ ᱢᱮᱭᱟ ᱜᱚᱢᱠᱮ᱾ ᱮᱠᱮᱱ ᱥᱚᱨᱠᱟᱨᱟᱜ ᱫᱚ, ᱟᱸᱡᱚᱢ ᱢᱮᱥᱮ, ᱥᱚᱨᱠᱟᱨᱟᱜ ᱫᱚ ᱡᱟᱦᱟᱸ ᱜᱮ ᱟᱵᱚ ᱱᱤᱛᱚᱜ ᱫᱚ ᱱᱟᱦᱟᱜ ᱥᱟᱱᱛᱟᱲᱟᱜ ᱢᱮᱱᱛᱮ ᱫᱚ ᱵᱟᱹᱧ ᱢᱮᱱ ᱠᱮᱭᱟ ᱪᱮ᱾ ᱥᱟᱱᱛᱟᱲᱟᱜ ᱫᱚ ᱟᱵᱚᱣᱟᱜ ᱡᱟᱦᱟᱸ ᱥᱟᱱᱛᱟᱲ ᱥᱟᱹᱨᱤ ᱫᱷᱚᱨᱚᱢ ᱨᱮᱱᱟᱜ ᱟᱹᱨᱤ ᱠᱟᱱᱟ, ᱢᱟᱹᱡᱷᱤ ᱟᱹᱨᱤ ᱛᱮ ᱡᱟᱦᱟᱸ ᱵᱚᱱ ᱜᱚᱴᱟᱭᱟ, ᱚᱱᱟᱜᱮ ᱟᱵᱚ ᱡᱩᱫᱤ ᱵᱚᱱ ᱮᱢᱟ ᱱᱚᱣᱟ ᱥᱚᱨᱠᱟᱨ ᱴᱷᱮᱱ, ᱱᱚᱣᱟᱛᱮ ᱟᱞᱮ ᱫᱚ ᱩᱨᱩᱢ ᱞᱮᱢ, ᱮᱱᱠᱷᱟᱡ ᱫᱚ ᱚᱱᱟᱜᱮ ᱦᱩᱭᱩᱜᱼᱟ᱾ ᱱᱤᱛᱚᱜ ᱫᱚ ᱤᱧ ᱫᱚ ᱱᱟ ᱢᱟᱹᱡᱷᱤ ᱠᱟᱹᱱᱟᱹᱧ, ᱱᱟ ᱯᱟᱨᱜᱟᱱᱟ ᱠᱟᱹᱱᱟᱹᱧ᱾ ᱪᱮᱫ ᱦᱚᱸ ᱵᱟᱝ ᱠᱟᱱᱟ᱾ ᱦᱮᱸ, ᱚᱱᱟᱜᱤᱧ ᱞᱟᱹᱭᱫᱟ᱾ ᱵᱟᱝ, ᱥᱟᱱᱛᱟᱲᱟᱜ ᱦᱤᱥᱟᱹᱵ ᱛᱮᱫᱚ, ᱥᱟᱱᱛᱟᱲᱟᱜ ᱫᱚ ᱟᱹᱨᱤ ᱪᱷᱟᱰᱟ ᱠᱟᱛᱮ ᱡᱩᱫᱤ ᱟᱢ ᱞᱮᱠᱟᱛᱮᱢ ᱢᱮᱱᱟ, ᱚᱱᱟ ᱫᱚ ᱵᱟᱭ ᱜᱟᱱᱚᱜᱼᱟ ᱥᱮ᱾ ᱦᱮᱸ, ᱟᱫᱚ ᱟᱸᱡᱚᱢ ᱢᱮ ᱜᱚᱢᱠᱮ᱾ ᱛᱟᱦᱞᱮ ᱟᱢ ᱦᱚᱸ ᱢᱟᱹᱡᱷᱤ ᱯᱟᱨᱜᱟᱱᱟ ᱵᱟᱝ ᱠᱟᱱᱟᱢ, ᱤᱧ ᱦᱚᱸ ᱢᱟᱹᱡᱷᱤ ᱯᱟᱨᱜᱟᱱᱟ, ᱤᱧ ᱫᱩᱧ ᱜᱚᱵᱮᱥᱚᱠ ᱠᱟᱱᱟ, ᱟᱢ ᱦᱚᱸ ᱢᱤᱫᱴᱮᱱ ᱠᱳᱱᱳ ᱮᱠᱴᱟ ᱥᱟᱨᱵᱷᱤᱥ ᱦᱳᱞᱰᱟᱨ ᱦᱚᱲ ᱠᱟᱱᱟᱢ᱾ ᱛᱟᱦᱞᱮ ᱟᱞᱮ ᱢᱟ ᱢᱟᱹᱡᱷᱤ ᱯᱟᱨᱜᱟᱱᱟ ᱢᱟ ᱵᱟᱝ ᱠᱟᱱ, ᱤᱧ ᱢᱟ ᱜᱚᱵᱮᱥᱚᱱᱟ ᱛᱮ ᱯᱮᱸᱫᱟ ᱜᱮ ᱠᱷᱮᱪᱚ ᱵᱩᱪᱟᱹᱭᱮᱱ ᱛᱤᱧᱟ, ᱵᱟᱝ ᱜᱟᱱ ᱞᱮᱱᱟ᱾ ᱟᱫᱚ 2001 ᱥᱟᱞ ᱨᱮ ᱵᱷᱟᱨᱚᱛ ᱡᱟᱠᱟᱛ ᱢᱟᱹᱡᱷᱤ ᱢᱟᱰᱣᱟ ᱟᱨ ᱯᱚᱥᱪᱤᱢ ᱵᱚᱝᱜᱚ ᱮᱥᱮᱠᱟ ᱠᱷᱚᱱ ᱦᱩᱜᱽᱞᱤ ᱛᱟᱞᱟᱞ ᱯᱟᱲ ᱠᱷᱚᱱ 3, 4, 5 ᱢᱟᱨᱪ ᱠᱟᱱᱟ ᱥᱮ ᱪᱮᱫ ᱠᱟᱱᱟ, 16, 17, 18 ᱛᱟᱹᱨᱤᱠᱷ ᱨᱮ ᱥᱮ 19 ᱛᱟᱹᱨᱤᱠᱷ ᱨᱮ ᱵᱟᱹᱭᱥᱟᱹᱠᱷ ᱨᱮᱱᱟᱜ 14 ᱥᱮ ᱛᱤᱱᱟᱹᱜ ᱥᱟᱞ ᱠᱟᱱᱟ, ᱤᱧ ᱴᱷᱮᱱ ᱨᱮᱠᱚᱨᱰ ᱢᱮᱱᱟᱜᱼᱟ, ᱦᱮᱱᱰᱵᱤᱞ ᱢᱮᱱᱟᱜᱼᱟ᱾ ᱟᱵᱚᱨᱮᱱ ᱢᱟᱹᱡᱷᱤ ᱵᱟᱵᱟ ᱠᱚ ᱟᱛᱮ, ᱩᱱ ᱫᱚ ᱫᱤᱥᱚᱢ ᱢᱟᱹᱡᱷᱤ ᱱᱤᱛᱭᱟᱱᱚᱱᱫᱚ ᱦᱮᱢᱵᱨᱚᱢ ᱥᱩᱯᱨᱤᱢᱳᱭ ᱛᱟᱦᱮᱱᱟ, ᱩᱱᱤ ᱟᱛᱮ ᱠᱚ ᱜᱚᱴᱟ ᱠᱮᱫᱟ ᱵᱟᱝᱢᱟ ᱥᱟᱨᱱᱟ ᱫᱷᱚᱨᱚᱢ, ᱵᱩᱡᱽ ᱫᱟᱢ? ᱯᱨᱚᱪᱟᱨ ᱦᱚᱸᱠᱚ ᱯᱨᱚᱪᱟᱨ ᱟᱠᱟᱫᱼᱟ᱾ ᱩᱱᱠᱩ ᱟᱨᱚ ᱥᱟᱨᱱᱟ ᱫᱷᱚᱨᱚᱢ ᱱᱤᱛᱚᱜ ᱫᱚᱱ ᱛᱟᱵ ᱠᱟᱛᱮ ᱱᱤᱛᱚᱜ ᱤᱧᱟᱹᱜ ᱜᱚᱵᱮᱥᱚᱱᱟ ᱥᱟᱹᱨᱤ ᱫᱷᱚᱨᱚᱢ ᱨᱮᱠᱚ ᱦᱮᱡ ᱨᱩᱣᱟᱹᱲ ᱠᱟᱱᱟ᱾ ᱟᱫᱚ ᱱᱩᱠᱩ ᱟᱨ ᱚᱠᱚᱭ ᱠᱚ, ᱦᱮᱸ, ᱟᱫᱚ ᱟᱸᱡᱚᱢ ᱢᱮ, ᱟᱸᱡᱚᱢ ᱯᱩᱨᱟᱹᱣ ᱞᱮᱢ᱾ ᱮᱨᱯᱚᱨ ᱩᱱᱤ ᱢᱟᱹᱡᱷᱤ ᱵᱟᱵᱟ ᱡᱟᱦᱟᱸᱭ 2001 ᱥᱟᱞ ᱨᱮ, 11 ᱥᱟᱞ ᱨᱮ ᱥᱚᱵᱷᱟᱯᱚᱛᱤ ᱞᱮᱫᱮᱭᱟᱹᱧ, 2010 ᱥᱟᱞ ᱨᱮ ᱠᱳᱞᱠᱟᱛᱟ, 2011 ᱥᱟᱞ ᱨᱮ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱨᱮ ᱥᱚᱵᱷᱟ ᱜᱚᱢᱠᱮ ᱠᱮᱫᱮᱭᱟ ᱠᱚ᱾ ᱵᱷᱟᱨᱚᱛ ᱵᱚᱨᱥᱚ ᱨᱮᱱ 750 ᱜᱳᱥᱴᱤ ᱞᱮ ᱥᱮᱴᱮᱨ, ᱥᱟᱱᱛᱟᱲ ᱞᱮ ᱥᱮᱴᱮᱨ ᱞᱮᱱᱟ ᱰᱮᱞᱤᱜᱮᱴ ᱨᱮ, ᱟᱨ ᱟᱹᱫᱤᱵᱟᱹᱥᱤ ᱠᱚᱫᱚ ᱵᱟᱠᱚ ᱥᱮᱴᱮᱨ ᱞᱮᱱᱟ᱾ ᱩᱱᱤ ᱟᱛᱮ ᱫᱷᱚᱨᱚᱢ ᱧᱩᱛᱩᱢ ᱱᱚᱝᱠᱟ ᱜᱮ ᱫᱚᱢᱮ ᱨᱟᱯᱟᱡ, ᱥᱟᱱᱛᱟᱲ ᱫᱚ ᱢᱟᱹᱡᱷᱤ ᱯᱟᱨᱜᱟᱱᱟ ᱛᱮ ᱢᱤᱫᱴᱟᱝ ᱜᱮ ᱫᱷᱚᱨᱚᱢ ᱧᱩᱛᱩᱢ ᱵᱚᱱ ᱜᱚᱴᱟᱭᱟ, ᱚᱸᱰᱮ ᱞᱮ ᱵᱷᱳᱴᱟ ᱵᱷᱳᱴ ᱮᱱᱟ᱾ ᱦᱮᱸ, ᱵᱷᱳᱴᱟ ᱵᱷᱳᱴ ᱨᱮ 750 ᱡᱚᱱ ᱨᱮ ᱟᱢ ᱡᱟᱦᱟᱸ ᱫᱷᱚᱨᱚᱢᱮᱢ ᱧᱩᱛᱩᱢ ᱨᱮᱢ ᱮᱱᱟᱞᱤᱥᱤᱥ ᱠᱟᱫᱟ, ᱥᱟᱱᱛᱟᱲ ᱞᱮᱠᱟ ᱠᱟᱛᱮ ᱦᱳᱠ, ᱟᱹᱫᱤᱵᱟᱹᱥᱤ ᱨᱮ, ᱛᱚ ᱚᱱᱟ ᱫᱷᱚᱨᱚᱢ ᱨᱮ ᱟᱢ ᱴᱤᱠ ᱢᱟᱨᱟᱣ ᱢᱮ᱾ ᱚᱸᱰᱮ 750 ᱨᱮ ᱚᱱᱟ ᱫᱷᱚᱨᱚᱢ ᱧᱩᱛᱩᱢ ᱢᱤᱫᱴᱤᱡ ᱜᱚᱴᱟᱭ ᱞᱟᱹᱜᱤᱫ ᱛᱮ ᱢᱟᱹᱡᱷᱤ ᱠᱚ ᱟᱛᱮ 2011 ᱥᱟᱞ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱢᱮᱱᱛᱮ ᱰᱟᱠᱟᱣ ᱞᱮᱱᱟ, ᱢᱤᱫᱴᱤᱱ ᱦᱚᱸ ᱡᱚᱢ ᱵᱩᱥᱩᱵ ᱟᱹᱫᱤᱵᱟᱹᱥᱤ ᱵᱟᱠᱚ ᱥᱮᱴᱮᱨ ᱞᱮᱱᱟ ᱥᱟᱱᱛᱟᱲ ᱵᱮᱜᱚᱨ᱾ ᱚᱸᱰᱮ ᱩᱱᱤ ᱥᱨᱤᱫᱷᱚᱨ ᱢᱚᱦᱟᱥᱚᱭ ᱞᱟᱹᱭ ᱠᱮᱫᱟ, ᱱᱚᱣᱟ ᱡᱮ All India Adivasi Conference not right, you right now ᱢᱮᱱᱫᱟ, ᱱᱚᱣᱟ ᱫᱚ ᱚᱞ ᱤᱱᱰᱤᱭᱟ ᱥᱟᱱᱛᱟᱞᱤ ᱠᱚᱱᱯᱷᱟᱨᱮᱱᱥ ᱯᱮ ᱚᱞ ᱞᱮᱠᱷᱟᱱ ᱵᱷᱟᱹᱞᱤ ᱠᱚᱜᱼᱟ᱾ ᱠᱤᱱᱛᱩ ᱚᱱᱟ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱨᱮ ᱫᱤᱥᱚᱢ ᱢᱟᱹᱡᱷᱤ ᱱᱤᱛᱭᱟᱱᱚᱱᱫᱚ ᱦᱮᱢᱵᱨᱚᱢ ᱵᱷᱟᱨᱚᱛ ᱫᱤᱥᱚᱢ ᱨᱮᱱ ᱫᱤᱥᱚᱢ ᱢᱟᱹᱡᱷᱤ ᱛᱟᱦᱮᱸ ᱠᱟᱛᱮᱫ 632 ᱡᱚᱱ ᱥᱟᱹᱨᱤ ᱫᱷᱚᱨᱚᱢ ᱧᱩᱛᱩᱢ ᱨᱮᱠᱚ ᱴᱤᱠ ᱠᱚ ᱢᱟᱨᱟ ᱠᱟᱫᱟ, 50 ᱡᱚᱱ ᱥᱟᱨᱱᱟ ᱨᱮ, 32 ᱡᱚᱱ ᱠᱷᱮᱨᱣᱟᱲ ᱨᱮ, ᱟᱨ ᱚᱱᱟ ᱯᱩᱱ ᱦᱚᱲ ᱥᱮ ᱛᱤᱱᱟᱹᱜ ᱟᱫᱟᱨᱥ ᱨᱮ᱾ ᱚᱸᱰᱮ ᱦᱚᱸ ᱵᱟᱝ ᱠᱚ ᱰᱤᱜᱽᱨᱤ ᱠᱟᱜ᱾ ᱢᱟ ᱛᱟᱦᱞᱮ ᱥᱟᱱᱛᱟᱲ ᱞᱮᱠᱟ ᱠᱟᱛᱮ, ᱵᱟᱝ, ᱟᱸᱡᱚᱢ ᱯᱩᱨᱟᱹᱣ ᱞᱮ, ᱟᱸᱡᱚᱢ ᱯᱩᱨᱟᱹᱣ ᱞᱮ, ᱟᱸᱡᱚᱢ ᱯᱩᱨᱟᱹᱣ ᱞᱮ᱾ ᱟᱸᱡᱚᱢ ᱠᱮᱜᱼᱟᱹᱧ ᱱᱚᱰᱮ᱾ ᱦᱮᱸ, ᱟᱫᱚ ᱟᱸᱡᱚᱢ ᱞᱮ, ᱦᱮᱸ, ᱟᱸᱡᱚᱢ ᱞᱮ᱾ ᱵᱟᱝ, ᱟᱸᱡᱚᱢ ᱠᱮᱜᱼᱟᱹᱧ, ᱱᱤᱛᱚᱜ ᱦᱮᱸ, ᱟᱫᱚ ᱛᱟᱦᱞᱮ ᱟᱸᱡᱚᱢ ᱠᱮᱜᱼᱟᱹᱧ, ᱱᱤᱛᱚᱜ ᱟᱸᱡᱚᱢ ᱢᱮ, ᱟᱸᱡᱚᱢ ᱢᱮ, ᱤᱧᱟᱹᱜ ᱠᱟᱛᱷᱟ ᱟᱸᱡᱚᱢ ᱯᱩᱨᱟᱹᱣ ᱞᱮᱢ᱾ ᱛᱟᱦᱞᱮ ᱩᱱᱤ ᱢᱟᱹᱡᱷᱤ ᱵᱟᱵᱟ ᱟᱡ ᱚᱸᱰᱮ ᱥᱟᱨᱱᱟᱭ ᱯᱟᱥᱱᱟᱣ ᱠᱮᱫᱟ, ᱥᱟᱨᱱᱟ ᱦᱚᱸ ᱵᱟᱭ ᱴᱮᱦᱟᱴ ᱦᱚᱴᱚ ᱫᱟᱲᱮᱭᱟᱜᱼᱟ᱾ ᱛᱟᱨᱯᱚᱨᱮ ᱜᱩᱡᱩᱜ ᱞᱟᱦᱟᱨᱮ ᱟᱨᱚ ᱟᱹᱫᱤᱵᱟᱹᱥᱤ ᱫᱷᱚᱨᱚᱢᱮ ᱯᱟᱥᱱᱟᱣ ᱦᱚᱴᱚ ᱠᱟᱫᱟ᱾ ᱧᱮᱞ ᱠᱟᱫᱟᱢ ᱤᱭᱩᱴᱩᱵᱽ ᱠᱚᱨᱮ? ᱱᱩᱭ ᱱᱤᱛᱚᱜ ᱩᱱᱤ ᱚᱱᱟᱜᱤᱧ ᱢᱮᱛᱟᱢ ᱠᱟᱱᱟ ᱛᱮ, ᱚᱱᱟ ᱠᱚᱧ ᱢᱮᱛᱟᱢ ᱠᱟᱱᱟ ᱪᱮ, ᱱᱚᱣᱟ ᱫᱚ ᱟᱯᱮ ᱱᱩᱠᱩ ᱫᱚ, ᱱᱩᱠᱩ ᱫᱚ, ᱱᱩᱠᱩ ᱫᱚ, ᱟᱨᱦᱚᱸᱧ ᱞᱟᱹᱭᱟᱢ ᱠᱟᱱᱟ᱾ ᱦᱮᱸ᱾ ᱩᱱᱟᱹᱜ ᱜᱟᱱ ᱠᱟᱛᱷᱟᱢ ᱞᱟᱹᱭ ᱠᱮᱜᱼᱟ ᱡᱮ ᱱᱚᱣᱟ ᱠᱚᱫᱚ ᱦᱟᱸᱜ ᱢᱟᱨᱮ ᱠᱟᱛᱷᱟ ᱜᱮ ᱠᱟᱹᱱᱟᱹᱧ ᱵᱟᱰᱟᱭ ᱟᱠᱟᱫ ᱜᱮᱭᱟ᱾ ᱱᱚᱰᱮᱧ ᱞᱟᱹᱭᱟᱢ ᱠᱟᱱᱟ, ᱱᱚᱣᱟ ᱟᱢᱤᱧ ᱵᱟᱰᱟᱭ ᱦᱚᱪᱚᱭᱮᱫ ᱢᱮᱭᱟ, ᱡᱟᱦᱟᱸ ᱠᱚ ᱱᱚᱣᱟ ᱯᱮ ᱠᱟᱹᱢᱤ ᱠᱟᱱᱟ, ᱪᱮ ᱱᱤᱛᱚᱜ ᱠᱚ ᱠᱟᱹᱢᱤᱭᱮᱫᱼᱟ, ᱱᱤᱛᱭᱟᱱᱚᱱᱫᱚ ᱛᱟᱹᱠᱤᱱᱟᱜ ᱡᱟᱦᱟᱸ ᱠᱟᱛᱷᱟ ᱵᱤᱱ ᱢᱮᱱ ᱠᱮᱜᱼᱟ, ᱥᱩᱵᱳᱫᱷ ᱦᱟᱸᱥᱫᱟ ᱛᱟᱹᱠᱤᱱᱟᱜ ᱡᱟᱦᱟᱸ ᱠᱟᱛᱷᱟ ᱵᱤᱱ ᱢᱮᱱᱮᱜᱼᱟ, ᱪᱮ ᱱᱩᱠᱩ ᱥᱚᱢᱟᱭ ᱠᱤᱥᱠᱩᱣᱟᱜ ᱡᱟᱦᱟᱸ ᱠᱟᱛᱷᱟ ᱵᱤᱱ ᱢᱮᱱᱮᱜᱼᱟ, ᱪᱮ ᱚᱱᱮ ᱡᱮ ᱟᱹᱫᱤᱵᱟᱹᱥᱤ ᱠᱚᱱᱯᱷᱟᱨᱮᱱᱥ ᱨᱮᱱᱟᱜ ᱡᱟᱦᱟᱸ ᱠᱟᱛᱷᱟ ᱵᱤᱱ ᱢᱮᱱ ᱠᱮᱜᱼᱟ, ᱱᱚᱣᱟ ᱫᱚ ᱥᱟᱹᱨᱤ ᱫᱷᱚᱨᱚᱢ ᱨᱮᱱᱟᱜ ᱟᱹᱨᱤ ᱞᱮᱠᱟ ᱛᱮᱫᱚ ᱵᱟᱯᱮ ᱫᱩᱲᱩᱵ ᱟᱠᱟᱱᱟ᱾ ᱮᱠᱫᱚᱢ ᱥᱟᱹᱨᱤ ᱫᱷᱚᱨᱚᱢ ᱨᱮᱱᱟᱜ ᱟᱹᱨᱤ ᱫᱚ ᱵᱟᱝ, ᱩᱦᱩᱸ, ᱵᱟᱹᱧ ᱯᱟᱹᱛᱭᱟᱹᱣᱟᱜᱼᱟ᱾ ᱮᱠᱫᱚᱢ, ᱚᱸᱰᱮ ᱢᱟᱹᱡᱷᱤ ᱠᱚ, ᱩᱱᱤ ᱛᱟᱦᱞᱮ ᱫᱤᱥᱚᱢ, ᱩᱱᱤ ᱫᱚ ᱰᱟᱝᱨᱤ ᱛᱟᱦᱮᱸ ᱞᱮᱱᱟ ᱥᱮ ᱠᱟᱲᱟᱭ ᱛᱟᱦᱮᱸ ᱞᱮᱱᱟ ᱥᱮ ᱢᱟᱹᱡᱷᱤ ᱛᱟᱦᱮᱸ ᱞᱮᱱᱟ? ᱫᱤᱥᱚᱢ ᱢᱟᱹᱡᱷᱤ ᱚᱸᱰᱮ ᱩᱱᱟᱹᱜ ᱢᱟᱹᱡᱷᱤ ᱠᱚ ᱥᱮᱴᱮᱨ ᱛᱟᱦᱮᱸ ᱞᱮᱱᱟ᱾ ᱵᱟᱝᱟ, ᱱᱚᱣᱟᱧ ᱞᱟᱹᱭᱟᱢ ᱠᱟᱱᱟ, ᱥᱟᱹᱨᱤ ᱫᱷᱚᱨᱚᱢ ᱞᱮᱠᱟᱛᱮ ᱱᱤᱛᱭᱟᱱᱚᱱᱫᱚ ᱢᱟᱹᱡᱷᱤ ᱫᱚ ᱪᱤᱞᱤ ᱛᱟᱦᱮᱸ ᱠᱟᱱᱟᱭ? ᱩᱱᱤ ᱫᱚ ᱫᱤᱥᱚᱢ ᱢᱟᱹᱡᱷᱤ ᱠᱚ, ᱩᱱᱤ ᱠᱚ ᱵᱟᱡᱟᱣ ᱠᱟᱜ᱾ ᱦᱮᱸ, ᱫᱤᱥᱚᱢ ᱢᱟᱹᱡᱷᱤ ᱠᱚ ᱫᱚᱦᱚ ᱠᱟᱫᱮ ᱛᱟᱦᱮᱱᱟ᱾ ᱟᱵᱚᱣᱟᱜ ᱥᱟᱱᱛᱟᱲᱟᱜ ᱟᱹᱨᱤ ᱨᱮ ᱫᱤᱥᱚᱢ ᱢᱟᱹᱡᱷᱤ ᱨᱮᱱᱟᱜ ᱯᱚᱫᱽ ᱜᱮ ᱵᱟᱹᱱᱩᱜ ᱟᱱᱟ᱾ ᱛᱟᱦᱞᱮ ᱟᱪᱪᱷᱟ, ᱫᱤᱥᱚᱢ ᱨᱮᱱ ᱢᱟᱹᱡᱷᱤ ᱠᱚᱫᱚ ᱛᱟᱦᱞᱮ ᱵᱟᱝᱟ, ᱵᱟᱝᱟ, ᱚᱱᱟ ᱤᱧ ᱢᱟ ᱟᱵᱚ ᱥᱟᱱᱛᱟᱲᱟᱜ ᱟᱹᱨᱤ ᱡᱩᱫᱤᱢ ᱵᱟᱲᱟᱭᱟ, ᱥᱟᱱᱛᱟᱲᱟᱜ ᱟᱹᱨᱤ ᱨᱮ ᱫᱤᱥᱚᱢ ᱢᱟᱹᱡᱷᱤ ᱨᱮᱱᱟᱜ ᱚᱠᱟᱨᱮ ᱯᱚᱫᱽ ᱢᱮᱱᱟᱜᱼᱟ? ᱛᱟᱦᱞᱮ ᱵᱤᱥᱥᱚ ᱨᱮᱱ ᱥᱟᱱᱛᱟᱲ, ᱤᱧ ᱢᱮᱱᱫᱟᱹᱧ ᱯᱚᱫᱽ ᱵᱟᱹᱱᱩᱜᱼᱟ᱾ ᱛᱟᱦᱞᱮ ᱵᱤᱥᱥᱚ ᱨᱮᱱ ᱥᱟᱱᱛᱟᱲ ᱚᱠᱟ ᱟᱹᱨᱤ, ᱚᱠᱟ ᱢᱟᱹᱡᱷᱤ ᱟᱹᱨᱤ ᱛᱮ ᱛᱟᱦᱞᱮ ᱫᱤᱥᱚᱢ ᱨᱮᱱ ᱥᱟᱱᱛᱟᱲᱮᱢ ᱡᱟᱣᱨᱟᱜᱼᱟ? ᱢᱟ ᱟᱢ ᱜᱮ ᱞᱟᱹᱭ ᱢᱮ ᱢᱟ᱾ ᱟᱵᱚᱣᱟᱜ ᱥᱟᱱᱛᱟᱲᱟᱜ ᱡᱟᱦᱟᱸ ᱢᱟᱹᱡᱷᱤ ᱟᱹᱨᱤ ᱛᱟᱵᱚ ᱢᱮᱱᱟᱜᱼᱟ, ᱢᱟᱹᱡᱷᱤ ᱯᱟᱨᱜᱟᱱᱟ ᱟᱹᱨᱤ, ᱚᱱᱟ ᱛᱮᱵᱚᱱ ᱡᱟᱣᱨᱟᱜᱼᱟ᱾ ᱚᱠᱚᱭᱮ ᱦᱚᱦᱚᱭᱟ? ᱟᱨᱮ, ᱚᱱᱟ ᱜᱮᱛᱚᱧ ᱢᱮᱱᱮᱜᱼᱟ, ᱟᱵᱚ ᱡᱟᱦᱟᱸ ᱱᱤᱛᱚᱜ ᱤᱧ ᱢᱮᱱᱮᱜᱼᱟ, ᱩᱱᱤ ᱢᱟ, ᱩᱱᱠᱩ ᱢᱟ ᱟᱠᱚ ᱛᱮᱜᱮ ᱠᱚ ᱵᱮᱱᱟᱣ ᱟᱠᱟᱱᱟ ᱪᱮ? ᱦᱮᱸ, ᱟᱫᱚ ᱟᱠᱚ ᱛᱮᱠᱚ ᱵᱮᱱᱟᱣ ᱟᱠᱟᱱ ᱠᱷᱟᱱ ᱛᱟᱦᱞᱮ ᱤᱧ ᱟᱢ ᱦᱚᱸᱛᱚ ᱱᱤᱛᱚᱜ ᱮᱢ ᱵᱮᱱᱟᱣ ᱞᱮᱱᱠᱷᱟᱱ ᱫᱚ ᱟᱵᱚ ᱛᱚᱞᱟᱝ ᱵᱮᱱᱟᱜᱼᱟ᱾ ᱛᱟᱦᱞᱮ ᱤᱧ ᱦᱚᱸᱧ ᱢᱮᱱᱟ, ᱛᱟᱦᱞᱮ ᱟᱢ ᱤᱧ ᱛᱟᱞᱟᱝ ᱵᱮᱱᱟᱣ ᱟᱠᱟᱱᱟ᱾ ᱚᱱᱟ ᱞᱟᱹᱜᱤᱫ ᱛᱮᱜᱮ ᱛᱚ ᱵᱟᱵᱚ ᱜᱟᱱᱮᱜᱼᱟ ᱛᱟᱵᱚ, ᱚᱱᱟ ᱞᱟᱹᱜᱤᱫ ᱛᱮ ᱠᱟᱛᱷᱟ ᱵᱟᱭ ᱜᱚᱴᱟᱜ ᱠᱟᱱᱟ ᱥᱮ᱾ ᱛᱟᱦᱞᱮ ᱥᱟᱹᱨᱤ ᱫᱷᱚᱨᱚᱢ ᱨᱮᱱ ᱢᱟᱹᱡᱷᱤ ᱫᱚ ᱚᱠᱚᱭ ᱦᱩᱭᱩᱜᱼᱟ? ᱥᱟᱹᱨᱤ ᱫᱷᱚᱨᱚᱢ ᱨᱮᱱ ᱢᱟᱹᱡᱷᱤ ᱫᱚ ᱚᱠᱚᱭ ᱵᱚᱱ ᱵᱮᱱᱟᱣᱮ ᱛᱮ ᱥᱟᱱᱛᱟᱲ ᱞᱮᱠᱟ ᱠᱟᱛᱮ ᱦᱚᱦᱚᱭᱟ? ᱤᱧᱤᱧ ᱢᱮᱛᱟᱢ ᱠᱟᱱᱟ, ᱥᱟᱹᱨᱤ ᱫᱷᱚᱨᱚᱢ ᱡᱟᱦᱟᱸ ᱥᱟᱱᱛᱟᱲᱟᱜ ᱞᱟᱝ ᱢᱮᱱᱮᱜᱼᱟ, ᱦᱮᱸ᱾ ᱚᱱᱟ ᱫᱷᱚᱨᱚᱢ ᱨᱮᱱᱟᱜ ᱟᱹᱨᱤ ᱫᱚ ᱟᱵᱚᱣᱟᱜ ᱫᱚ ᱢᱟᱹᱡᱷᱤ ᱯᱟᱨᱜᱟᱱᱟ ᱟᱹᱨᱤ ᱠᱟᱱᱟ᱾ ᱦᱮᱸ, ᱟᱫᱚᱧ ᱢᱮᱱᱫᱟ ᱢᱟᱹᱡᱷᱤ ᱯᱟᱨᱜᱟᱱᱟ ᱟᱹᱨᱤ ᱠᱟᱱᱟ ᱜᱚᱢᱠᱮ, ᱟᱸᱡᱚᱢ ᱢᱮ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱢᱟᱹᱡᱷᱤ ᱯᱟᱨᱜᱟᱱᱟ ᱟᱹᱨᱤ ᱨᱮ ᱟᱵᱚ ᱫᱚ ᱫᱤᱥᱚᱢ ᱢᱟᱹᱡᱷᱤ ᱢᱮᱱᱛᱮ ᱫᱚ ᱠᱳᱱᱳ ᱯᱳᱥᱴ ᱜᱮ ᱵᱟᱹᱱᱩᱜ ᱟᱱᱟᱝ, ᱠᱳᱱᱳ ᱚᱱᱟ ᱢᱟᱹᱱ ᱨᱮᱱᱟᱜ ᱡᱟᱭᱜᱟ ᱜᱮ ᱵᱟᱹᱱᱩᱜ ᱟᱱᱟᱝ᱾ ᱟᱪᱪᱷᱟ, ᱛᱟᱦᱞᱮ ᱫᱤᱥᱚᱢ ᱯᱟᱨᱜᱟᱱᱟ ᱛᱚ ᱯᱚᱫᱽ ᱵᱟᱹᱱᱩᱜᱼᱟ? ᱪᱮᱫ? ᱫᱤᱥᱚᱢ ᱯᱟᱨᱜᱟᱱᱟ ᱦᱚᱸ ᱵᱟᱹᱱᱩᱜ ᱟᱱᱟᱝ᱾ ᱛᱟᱦᱞᱮ ᱱᱤᱛᱚᱜ ᱫᱚ ᱫᱤᱥᱚᱢ ᱯᱟᱨᱜᱟᱱᱟ ᱵᱟᱹᱱᱩᱜᱼᱟ᱾ ᱛᱟᱦᱞᱮ ᱟᱵᱚᱣᱟᱜ ᱪᱮᱫ ᱢᱮᱱᱟᱜᱼᱟ? ᱟᱵᱤᱱ ᱫᱟᱫᱟ, ᱤᱧ ᱟᱢ ᱡᱩᱫᱤ ᱥᱟᱱᱛᱟᱲ ᱟᱹᱨᱤ ᱟᱨᱦᱚᱸᱧ ᱞᱟᱹᱭᱟᱢ ᱠᱟᱱᱟ, ᱤᱧ ᱫᱚ ᱟᱹᱨᱤ ᱪᱮᱛᱟᱱ ᱨᱮᱜᱤᱧ ᱜᱟᱞᱢᱟᱨᱟᱣᱟ᱾ ᱤᱧᱟᱹᱜ ᱟᱹᱨᱤ ᱫᱚ ᱵᱟᱝ ᱠᱟᱱᱟ᱾ ᱟᱵᱚ ᱡᱩᱫᱤ ᱥᱟᱹᱨᱤ ᱫᱷᱚᱨᱚᱢ ᱨᱮᱱᱟᱜ ᱟᱹᱨᱤ ᱵᱚᱱ ᱯᱟᱞᱚᱱᱟ, ᱮᱱᱠᱷᱟᱡ ᱫᱚ ᱢᱤᱫ ᱫᱤᱱ ᱵᱚᱱ ᱡᱩᱢᱤᱫᱚᱜᱼᱟ, ᱵᱚᱱ ᱢᱤᱫᱚᱜᱼᱟ᱾ ᱟᱨ ᱡᱩᱫᱤ ᱟᱢ ᱞᱮᱠᱟᱛᱮ ᱟᱹᱨᱤᱢ ᱵᱮᱱᱟᱣᱟ ᱟᱨ ᱟᱢ ᱦᱟᱱᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱮᱢ ᱵᱮᱱᱟᱣᱟ ᱟᱨ ᱚᱸᱰᱮᱢ ᱨᱮᱡᱤᱥᱴᱨᱮᱥᱚᱱᱟ, ᱪᱮ ᱚᱠᱚᱭ ᱠᱚ ᱱᱟᱦᱟᱜ ᱟᱢᱮᱢ ᱵᱮᱱᱟᱣᱮᱫ ᱠᱚᱣᱟ ᱯᱟᱨᱜᱟᱱᱟ ᱠᱚ, ᱱᱩᱭ ᱫᱚ ᱯᱷᱟᱞᱱᱟ ᱠᱟᱱᱟᱭ, ᱱᱩᱭ ᱯᱟᱨᱜᱟᱱᱟ, ᱟᱢᱮᱢ ᱵᱮᱱᱟᱣᱮᱫ ᱠᱚᱣᱟ, ᱵᱮᱱᱟᱣ ᱯᱟᱨᱜᱟᱱᱟ ᱛᱮᱫᱚ ᱟᱵᱚᱣᱟᱜ ᱫᱚ ᱟᱹᱨᱤ ᱫᱚ ᱵᱟᱝ ᱠᱟᱱᱟ᱾ ᱟᱵᱚᱣᱟᱜ ᱫᱚ ᱥᱤᱥᱴᱮᱢ ᱛᱟᱵᱚ ᱢᱮᱱᱟᱜᱼᱟ, ᱢᱟᱹᱡᱷᱤ ᱟᱹᱨᱤ ᱥᱤᱥᱴᱮᱢ ᱢᱮᱱᱟᱜᱼᱟ ᱪᱮ? ᱦᱮᱸ, ᱚᱱᱟ ᱢᱟ ᱟᱹᱛᱩ ᱟᱹᱛᱩ ᱨᱮ ᱢᱮᱱᱟᱜ ᱜᱚᱢᱠᱮ᱾ ᱚᱱᱟ ᱢᱟ ᱟᱹᱛᱩ ᱟᱹᱛᱩ ᱨᱮ ᱢᱮᱱᱟᱜ᱾ ᱟᱵᱚ, ᱟᱸᱡᱚᱢ ᱢᱮ, ᱤᱧ ᱱᱟᱥᱮᱱᱟᱜ ᱤᱧ ᱞᱟᱹᱭᱟᱢ ᱠᱟᱱᱟ, ᱟᱵᱚᱣᱟᱜ ᱢᱟᱹᱡᱷᱤ ᱟᱹᱨᱤ ᱥᱤᱥᱴᱮᱢ ᱛᱟᱵᱚ ᱪᱮᱫ ᱠᱟᱱᱟ᱾ ᱠᱷᱟᱴᱚ ᱛᱮ ᱚᱱᱟᱢ ᱵᱟᱲᱟᱭ ᱜᱮᱭᱟ ᱯᱟᱞᱮ᱾ ᱟᱹᱛᱩ ᱨᱮ ᱡᱟᱦᱟᱸ ᱞᱮᱠᱟ ᱟᱹᱛᱩ ᱢᱟᱹᱡᱷᱤ, ᱴᱷᱤᱠᱟ? ᱯᱩᱲᱥᱤ ᱟᱹᱛᱩ ᱨᱮ ᱯᱩᱲᱥᱤ ᱢᱟᱹᱡᱷᱤ, ᱢᱟᱱᱮ ᱥᱩᱨ ᱟᱹᱛᱩ ᱨᱮ ᱯᱩᱲᱥᱤ ᱢᱟᱹᱡᱷᱤ, ᱦᱮᱸ᱾ ᱪᱮ ᱚᱸᱰᱮ ᱡᱟᱦᱟᱸ ᱯᱩᱲᱥᱤ ᱢᱟᱹᱡᱷᱤ ᱵᱚᱱ ᱢᱮᱛᱟᱣ ᱠᱟᱱᱟ, ᱡᱟᱦᱟᱸ ᱜᱮ ᱛᱟᱵᱚ ᱟᱯᱮ ᱥᱮᱫ ᱯᱮ ᱢᱮᱛᱟᱣ ᱠᱟᱱᱟ, ᱚᱱᱟ ᱥᱮᱫᱟᱭ ᱦᱚᱸ ᱚᱱᱠᱟ ᱜᱮ ᱢᱮᱱᱟᱜᱼᱟ᱾ ᱦᱮᱸ᱾ ᱟᱨ ᱢᱮᱱᱟᱜ ᱠᱚᱣᱟ ᱟᱵᱚᱣᱟᱜ ᱫᱚ ᱢᱩᱞᱩᱠ ᱨᱮ, ᱪᱮ ᱛᱚᱨᱚᱯ ᱨᱮ, ᱪᱮ ᱯᱤᱲ ᱨᱮ, ᱚᱱᱟ ᱫᱚ ᱯᱤᱲ ᱯᱟᱨᱜᱟᱱᱟ, ᱚᱱᱠᱟ ᱛᱟᱵᱚ ᱢᱮᱱᱟᱜ ᱠᱚᱣᱟ᱾ ᱦᱮᱸ᱾ ᱟᱨᱦᱚᱸ ᱚᱱᱠᱟ ᱜᱮ ᱢᱮᱥᱟ ᱠᱟᱛᱮ ᱠᱷᱟᱡ ᱫᱚ ᱟᱵᱚᱣᱟᱜ ᱫᱚ ᱢᱤᱫᱴᱤᱡ ᱫᱚ ᱥᱟᱱᱛᱟᱲᱟᱜ ᱠᱚᱫᱚ ᱢᱤᱫᱴᱤᱡ ᱫᱤᱥᱚᱢ ᱢᱮᱱᱟᱜᱼᱟ ᱛᱟᱵᱚ᱾ ᱦᱮᱸ᱾ ᱡᱟᱦᱟᱸ ᱞᱮᱠᱟ ᱥᱤᱞᱫᱟᱹ ᱫᱤᱥᱚᱢ, ᱠᱤᱧᱡᱷᱤᱨ ᱫᱤᱥᱚᱢ, ᱟᱯᱮ ᱦᱚᱸ ᱵᱷᱚᱸᱡᱽ ᱫᱤᱥᱚᱢ, ᱦᱮᱸ᱾ ᱟᱹᱰᱤᱜᱟᱱ ᱢᱮᱱᱟᱜᱼᱟ, ᱟᱹᱰᱤᱜᱟᱱ ᱟᱵᱚ ᱥᱟᱱᱛᱟᱲᱟᱜ ᱫᱤᱥᱚᱢ ᱢᱮᱱᱟᱜᱼᱟ᱾ ᱦᱮᱸ᱾ ᱚᱱᱟ ᱥᱟᱱᱛᱟᱲᱟᱜ ᱫᱤᱥᱚᱢ ᱨᱮᱫᱚ ᱟᱵᱚ ᱫᱚ ᱫᱤᱥᱚᱢ ᱯᱟᱨᱜᱟᱱᱟ ᱠᱚ ᱛᱟᱦᱮᱱᱟ᱾ ᱟᱞᱮ ᱵᱷᱚᱸᱡᱽ ᱫᱤᱥᱚᱢ ᱯᱟᱨᱜᱟᱱᱟ᱾ ᱛᱟᱦᱞᱮ ᱫᱤᱥᱚᱢ ᱯᱟᱨᱜᱟᱱᱟ, ᱫᱤᱥᱚᱢ ᱢᱟᱹᱡᱷᱤ᱾ ᱫᱤᱥᱚᱢ ᱯᱟᱨᱜᱟᱱᱟ, ᱫᱤᱥᱚᱢ ᱢᱟᱹᱡᱷᱤ᱾ ᱫᱤᱥᱚᱢ ᱢᱟᱹᱡᱷᱤ ᱨᱮᱱᱟᱜ ᱜᱮ ᱯᱳᱥᱴ ᱜᱮ ᱵᱟᱹᱱᱩᱜ ᱟᱱᱟ ᱟᱵᱚᱣᱟᱜ᱾ ᱫᱤᱥᱚᱢ ᱯᱟᱨᱜᱟᱱᱟ᱾ ᱦᱮᱸ᱾ ᱟᱪᱪᱷᱟ, ᱛᱟ ᱡᱟᱦᱟᱸ ᱛᱤᱱᱟᱹᱜ ᱥᱟᱱᱛᱟᱲ ᱫᱤᱥᱚᱢ ᱛᱟᱵᱚ ᱟᱵᱚᱣᱟᱜ ᱢᱮᱱᱟᱜᱼᱟ, ᱚᱱᱟ ᱫᱤᱥᱚᱢ ᱨᱮᱱ ᱫᱤᱥᱚᱢ ᱯᱟᱨᱜᱟᱱᱟ ᱦᱚᱛᱮᱛᱮ ᱟᱵᱚ ᱫᱚ ᱞᱚ ᱵᱤᱨ ᱯᱟᱨᱜᱟᱱᱟ ᱢᱤᱫᱴᱤᱡ ᱮ ᱛᱟᱦᱮᱱᱟ᱾ ᱡᱟᱦᱟᱸ ᱨᱮ ᱞᱚ ᱵᱤᱨ ᱫᱚᱨᱠᱟᱨ ᱦᱩᱭᱩᱜᱼᱟ, ᱥᱩᱛᱟᱹᱱ ᱴᱟᱺᱰᱤ ᱨᱮ, ᱦᱮᱸ᱾ ᱡᱟᱦᱟᱸ ᱨᱮ ᱵᱟᱹᱭᱥᱟᱹᱠᱷ ᱠᱩᱱᱟᱹᱢᱤ ᱨᱮ ᱚᱱᱮ ᱡᱟᱦᱟᱸ ᱡᱮ ᱥᱮᱸᱫᱽᱨᱟ ᱵᱚᱱ ᱪᱟᱞᱟᱜᱼᱟ, ᱥᱮᱸᱫᱽᱨᱟ ᱫᱚᱥᱟᱨ ᱦᱤᱞᱳᱜ ᱞᱚ ᱵᱤᱨ ᱵᱟᱹᱭᱥᱤ ᱫᱚ ᱚᱸᱰᱮ ᱫᱚ ᱟᱵᱚᱣᱟᱜ ᱫᱚ ᱫᱩᱯᱲᱩᱵ ᱦᱩᱭᱩᱜᱼᱟ, ᱡᱮ ᱞᱚ ᱵᱤᱨ ᱯᱟᱨᱜᱟᱱᱟ, ᱟᱵᱚ ᱫᱚ ᱚᱸᱰᱮ ᱫᱚ ᱩᱱᱤᱭᱟᱜ ᱯᱤᱸᱰᱟᱹ ᱨᱮᱵᱚᱱ ᱫᱩᱲᱩᱵᱼᱟ, ᱦᱮᱸ᱾ ᱢᱟᱱᱮ ᱥᱩᱛᱟᱹᱱ ᱴᱟᱺᱰᱤ ᱨᱮ᱾ ᱦᱮᱸ᱾ ᱱᱚᱣᱟ ᱠᱟᱱᱟ ᱟᱵᱚᱣᱟᱜ ᱥᱟᱱᱛᱟᱲᱟᱜ ᱟᱹᱨᱤ ᱫᱚ᱾ ᱟᱵᱚ ᱱᱚᱣᱟ ᱟᱹᱨᱤ ᱵᱟᱝ ᱠᱟᱛᱮ, ᱱᱚᱣᱟ ᱟᱹᱨᱤ ᱞᱮᱵᱮᱫ ᱞᱟᱸᱰᱚᱢ ᱠᱟᱛᱮ, ᱥᱟᱹᱨᱤ ᱫᱷᱚᱨᱚᱢ ᱧᱩᱛᱩᱢ ᱛᱮ ᱟᱵᱚ ᱦᱟᱱᱟ ᱱᱟᱣᱟ ᱟᱹᱨᱤ ᱵᱚᱱ ᱵᱮᱱᱟᱣᱮᱫᱼᱟ ᱟᱨ ᱯᱟᱨᱜᱟᱱᱟ ᱢᱟᱹᱡᱷᱤ ᱵᱚᱱ ᱵᱮᱱᱟᱣᱮᱫ ᱠᱚᱣᱟ, ᱚᱱᱟ ᱛᱮᱫᱚ ᱠᱟᱛᱷᱟ ᱥᱟᱹᱨᱤᱜᱼᱟ? ᱵᱟᱭ ᱥᱟᱹᱨᱤᱜᱼᱟ ᱛᱤᱥ ᱦᱚᱸ᱾ ᱦᱮᱸ, ᱟᱫᱚ ᱛᱟᱦᱞᱮ ᱟᱢᱟᱜ ᱤᱧ 100% ᱤᱧ ᱥᱟᱯᱳᱨᱴ ᱮᱫᱟ᱾ ᱛᱟᱦᱞᱮ ᱞᱚ ᱵᱤᱨ ᱵᱟᱭᱥᱤ ᱫᱚ ᱞᱚ ᱢᱚᱦᱚᱞ ᱯᱟᱨᱜᱟᱱᱟ ᱵᱚᱱ ᱵᱮᱱᱟᱣᱮᱭᱟ, ᱵᱚᱪᱷᱚᱨ ᱫᱤᱱ ᱨᱮ ᱵᱤᱪᱟᱹᱨ ᱦᱩᱭᱩᱜᱼᱟ ᱵᱟᱹᱭᱥᱟᱹᱠᱷ ᱠᱩᱱᱟᱹᱢᱤ ᱨᱮ᱾ ᱠᱤᱱᱛᱩ ᱚᱱᱟ ᱞᱟᱦᱟ ᱨᱮᱛᱚ ᱮᱞᱟᱠᱟ ᱵᱤᱥᱮᱥ ᱨᱮ ᱫᱤᱥᱚᱢ ᱫᱤᱥᱚᱢ ᱨᱮ ᱦᱟᱡᱟᱨ ᱦᱟᱡᱟᱨ ᱜᱷᱚᱴᱚᱱᱟ ᱜᱷᱚᱴᱟᱜ ᱠᱟᱱᱟ᱾ ᱛᱟᱦᱞᱮ ᱠᱚᱲᱟ ᱠᱩᱲᱤ ᱟᱨ ᱚᱱᱟ ᱞᱚ ᱢᱚᱦᱚᱞ ᱞᱚ ᱵᱤᱨ ᱵᱟᱭᱥᱤ ᱨᱮᱢᱟ ᱚᱸᱰᱮ ᱢᱟ ᱠᱩᱲᱤ ᱠᱚᱢᱟ ᱫᱚᱨᱵᱟᱨ ᱢᱟ ᱵᱟᱵᱚᱱ ᱪᱟᱞᱟᱣ ᱦᱚᱪᱚ ᱠᱚᱣᱟ ᱥᱟᱹᱨᱤ ᱫᱷᱚᱨᱚᱢ ᱢᱚᱛᱮ᱾ ᱛᱟᱦᱞᱮ ᱛᱚ ᱠᱩᱲᱤ ᱠᱚᱲᱟ ᱡᱟᱦᱟᱸ ᱚᱜᱷᱚᱴᱚᱱ ᱠᱚ ᱜᱷᱚᱴᱟᱜ ᱠᱟᱱᱟ, ᱚᱱᱟ ᱦᱚᱸᱛᱚ ᱥᱟᱹᱨᱤ ᱥᱟᱹᱨᱤ ᱜᱷᱚᱴᱚᱱᱟ ᱜᱷᱚᱴᱟᱜ ᱠᱟᱱᱟ᱾ ᱛᱟᱦᱞᱮ ᱚᱸᱰᱮ ᱫᱚ ᱵᱚᱪᱷᱚᱨ ᱫᱤᱱ ᱚᱱᱟ ᱞᱚ ᱢᱚᱦᱚᱞ ᱵᱟᱭᱥᱤ ᱨᱮ ᱤᱫᱤ ᱠᱚ ᱦᱩᱭᱩᱜᱼᱟ ᱠᱚᱲᱟ ᱠᱩᱲᱤ ᱚᱸᱰᱮ᱾ ᱚᱱᱮ ᱜᱮᱛᱚ ᱟᱹᱵᱤᱱ ᱴᱟᱴᱠᱟ ᱢᱤᱫ ᱫᱷᱟᱣ ᱨᱮᱫᱚ ᱞᱚ ᱵᱤᱨ ᱫᱚ ᱪᱮᱫᱟᱜ ᱵᱤᱱ ᱪᱟᱞᱟᱜᱼᱟ? ᱦᱮᱸ, ᱵᱟᱝ, ᱚᱱᱟ ᱜᱮ ᱞᱟᱹᱭ ᱫᱟ, ᱚᱱᱠᱟᱱᱟᱜ ᱜᱷᱚᱴᱚᱱᱟ ᱜᱷᱚᱴᱟᱜ ᱠᱟᱱᱟ ᱛᱚ᱾ ᱵᱟᱝ, ᱵᱟᱝ, ᱵᱟᱝ ᱜᱮ, ᱚᱱᱟ ᱜᱮᱛᱚᱧ ᱢᱮᱱᱮᱫᱼᱟ᱾ ᱟᱵᱚ ᱢᱟ ᱥᱟᱱᱛᱟᱲᱟᱜ ᱥᱟᱹᱨᱤ ᱫᱷᱚᱨᱚᱢ ᱵᱚᱱ ᱢᱮᱱᱮᱫᱼᱟ ᱟᱨ ᱥᱟᱱᱛᱟᱲᱟᱜ ᱟᱹᱨᱤ ᱵᱟᱵᱚ ᱢᱟᱱᱟᱣᱮᱫᱼᱟ᱾ ᱟᱵᱚᱣᱟᱜ ᱥᱟᱱᱛᱟᱲᱟᱜ ᱟᱹᱨᱤ ᱫᱚ ᱱᱚᱣᱟ ᱜᱮ ᱢᱮᱱᱮᱫᱼᱟ, ᱟᱹᱛᱩ ᱨᱮ ᱟᱹᱛᱩ ᱢᱟᱹᱡᱷᱤ ᱢᱮᱱᱟᱜ ᱠᱚᱣᱟ, ᱱᱚᱣᱟ ᱢᱟᱹᱡᱷᱤ ᱨᱮ ᱡᱩᱫᱤ ᱟᱹᱛᱩ ᱢᱟᱹᱡᱷᱤ ᱟᱠᱷᱲᱟ ᱨᱮ ᱡᱩᱫᱤ ᱟᱵᱚ ᱵᱟᱵᱚ ᱵᱤᱪᱟᱹᱨ ᱫᱟᱲᱮᱭᱟᱜᱼᱟ, ᱚᱱᱟ ᱫᱚ ᱟᱵᱚ ᱯᱩᱲᱥᱤ ᱢᱟᱹᱡᱷᱤ ᱴᱷᱮᱡ ᱪᱟᱞᱟᱜᱼᱟ, ᱯᱩᱲᱥᱤ ᱢᱟᱹᱡᱷᱤ ᱨᱮ ᱵᱤᱪᱟᱹᱨᱚᱜᱼᱟ, ᱯᱩᱲᱥᱤ ᱢᱟᱹᱡᱷᱤ ᱨᱮ ᱡᱩᱫᱤ ᱵᱟᱭ ᱪᱟᱞᱟᱜᱼᱟ, ᱟᱵᱚᱣᱟᱜ ᱫᱚ ᱵᱩᱞᱩᱠ ᱪᱮ ᱛᱚᱨᱚᱯ ᱪᱮ ᱯᱤᱲ ᱯᱟᱨᱜᱟᱱᱟ ᱡᱟᱦᱟᱸ ᱛᱟᱵᱚ ᱢᱮᱱᱟᱜᱼᱟ ᱥᱤᱥᱴᱮᱢ, ᱚᱱᱟ ᱯᱟᱨᱜᱟᱱᱟ ᱴᱷᱮᱡ ᱪᱟᱞᱟᱜᱼᱟ᱾ ᱚᱸᱰᱮ ᱵᱟᱭ ᱫᱟᱲᱮᱭᱟᱜ ᱠᱷᱟᱡ ᱫᱚ ᱟᱵᱚᱣᱟᱜ ᱫᱚ ᱫᱮᱥ ᱯᱟᱨᱜᱟᱱᱟ ᱴᱷᱮᱡ ᱪᱟᱞᱟᱜᱼᱟ ᱛᱟᱵᱚ᱾ ᱩᱱᱤ ᱡᱟᱦᱟᱸ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱚᱱᱟ ᱡᱩᱫᱤ ᱟᱵᱚ ᱡᱟᱦᱟᱸ ᱵᱷᱚᱸᱡᱽ ᱫᱤᱥᱚᱢ ᱨᱮᱱᱟᱜ ᱡᱟᱦᱟᱸ ᱫᱤᱥᱚᱢ ᱯᱟᱨᱜᱟᱱᱟ ᱴᱷᱮᱡ ᱪᱟᱞᱟᱣ ᱮᱱᱟ, ᱩᱱᱤ ᱫᱤᱥᱚᱢ ᱯᱟᱨᱜᱟᱱᱟ ᱡᱩᱫᱤ ᱵᱟᱭ ᱫᱟᱲᱮᱭᱟᱜᱼᱟ, ᱚᱱᱟ ᱫᱚ ᱟᱫᱚ ᱞᱚ ᱵᱤᱨ ᱛᱮ ᱤᱫᱤᱭᱟᱭ, ᱞᱚ ᱵᱤᱨ ᱨᱮ ᱛᱟᱭᱚᱢ ᱫᱚ ᱥᱟᱱᱟᱢ ᱫᱤᱥᱚᱢ ᱦᱚᱲ ᱛᱟᱞᱟᱨᱮ ᱚᱱᱟ ᱫᱚ ᱵᱤᱪᱟᱹᱨᱚᱜᱼᱟ᱾ ᱱᱚᱣᱟ ᱛᱟᱵᱚ ᱥᱤᱥᱴᱮᱢ ᱠᱟᱱᱟ᱾ ᱟᱢ ᱢᱤᱫᱴᱤᱡ ᱠᱚᱲᱟ ᱠᱩᱲᱤᱭᱟᱜ ᱡᱟᱦᱟᱸ ᱱᱚᱜᱼᱚᱭ ᱱᱚᱛᱮ ᱟᱯᱮ ᱵᱮᱝᱜᱚᱞ ᱨᱮᱦᱚᱸ ᱡᱟᱦᱟᱸ ᱞᱮᱠᱟ ᱡᱚᱢ ᱡᱟᱹᱛᱤ ᱦᱩᱭᱱᱟ, ᱟᱪᱪᱷᱟ, ᱱᱚᱜᱼᱚᱭ ᱱᱤᱭᱟᱹ ᱫᱷᱟᱣ ᱥᱚᱨᱮᱱ ᱥᱚᱨᱮᱱ ᱵᱟᱯᱞᱟ ᱦᱩᱭᱱᱟ᱾ ᱱᱚᱜᱼᱚ ᱱᱚᱣᱟ ᱠᱚ ᱡᱩᱫᱤ ᱚᱱᱟ ᱡᱟᱭᱜᱟ ᱨᱮ ᱵᱟᱠᱚ ᱥᱚᱞᱦᱮ ᱫᱟᱲᱮᱭᱟᱜᱼᱟ, ᱚᱱᱟ ᱫᱚ ᱪᱟᱞᱟᱜᱼᱟ ᱞᱚ ᱵᱤᱨ ᱦᱩᱱᱟᱹᱝ᱾ ᱚᱱᱟ ᱱᱚᱝᱠᱟ ᱫᱷᱟᱯ ᱫᱷᱟᱯ ᱛᱮ ᱪᱟᱞᱟᱜᱼᱟ᱾ ᱟᱹᱵᱤᱱ ᱡᱟᱦᱟᱸ ᱞᱮᱠᱟ ᱱᱤᱛᱚᱜ ᱟᱵᱚᱣᱟᱜ ᱡᱟᱦᱟᱸ ᱡᱩᱰᱤᱥᱤᱭᱟᱞ ᱥᱤᱥᱴᱮᱢ ᱢᱮᱱᱟᱜᱼᱟ, ᱟᱵᱚᱣᱟᱜ ᱞᱳᱭᱟᱨ ᱠᱳᱨᱴ ᱠᱷᱚᱡ ᱦᱟᱭᱟᱨ ᱠᱳᱨᱴ, ᱦᱟᱭᱟᱨ ᱠᱳᱨᱴ ᱠᱷᱚᱡ ᱥᱩᱯᱨᱤᱢ ᱠᱳᱨᱴ, ᱱᱚᱣᱟ ᱥᱤᱥᱴᱮᱢ ᱜᱮᱛᱚ᱾ ᱦᱮᱸ, ᱦᱮᱸ, ᱟᱫᱚ ᱟᱵᱚᱣᱟᱜ ᱦᱚᱸ ᱱᱚᱝᱠᱟ ᱜᱮ ᱥᱤᱥᱴᱮᱢ ᱜᱮᱛᱚ ᱥᱟᱹᱨᱤ ᱫᱷᱚᱨᱚᱢ ᱨᱮᱱᱟᱜ ᱥᱤᱥᱴᱮᱢ ᱠᱟᱱᱟ᱾ ᱟᱨ ᱱᱚᱣᱟ ᱞᱮᱵᱮᱫ ᱰᱟᱸᱰᱚ ᱠᱟᱛᱮ ᱡᱩᱫᱤ ᱟᱢᱮᱢ ᱢᱮᱱᱟ ᱡᱮ ᱤᱧ ᱫᱚ ᱥᱟᱹᱨᱤ ᱫᱷᱚᱨᱚᱢ ᱠᱟᱹᱱᱟᱹᱧ, ᱥᱟᱹᱨᱤ ᱫᱷᱚᱨᱚᱢ ᱯᱨᱚᱪᱟᱨᱚᱠ ᱠᱟᱹᱱᱟᱹᱧ ᱦᱟᱸᱜ, ᱟᱨ ᱥᱟᱹᱨᱤ ᱫᱷᱚᱨᱚᱢ ᱨᱮᱱᱟᱜ ᱟᱹᱨᱤ ᱵᱟᱵᱚ ᱢᱟᱱᱟᱣᱟ, ᱮᱱᱠᱷᱟᱱ ᱚᱠᱟᱨᱮ ᱥᱟᱹᱨᱤ ᱥᱟᱹᱨᱤ ᱫᱚ ᱠᱟᱛᱷᱟ ᱚᱠᱟᱨᱮ ᱜᱚᱴᱟᱜ ᱛᱟᱢ? ᱵᱟᱭ ᱜᱚᱴᱟᱜᱼᱟ ᱪᱮ? ᱦᱮᱸ, ᱟᱫᱚ ᱛᱟᱦᱚᱞᱮ ᱮᱱᱠᱷᱟᱱ ᱫᱚ ᱱᱚᱣᱟ ᱠᱚᱫᱚ, ᱚᱱᱟ ᱠᱚ ᱡᱟᱦᱟᱸ ᱠᱚᱱᱯᱷᱟᱨᱮᱱᱥ ᱠᱚ, ᱱᱤᱛᱚᱜ ᱦᱚᱸ ᱡᱟᱦᱟᱸ ᱠᱚ ᱠᱚᱱᱯᱷᱟᱨᱮᱱᱥ ᱠᱚ ᱫᱩᱲᱩᱵ ᱠᱟᱱᱟ, ᱱᱚᱣᱟ ᱟᱞᱟᱝᱟᱜ ᱠᱟᱛᱷᱟ ᱠᱚ ᱟᱸᱡᱚᱢ ᱞᱮᱠᱷᱟᱡ ᱫᱚ, ᱡᱟᱦᱟᱸ ᱡᱟᱦᱟᱸ ᱥᱚᱝᱜᱚᱴᱷᱚᱱ ᱠᱚ, ᱥᱚᱝᱜᱚᱴᱷᱚᱱ ᱟᱹᱨᱤᱛᱮ ᱡᱟᱦᱟᱸ ᱠᱚ ᱫᱩᱲᱩᱵ ᱠᱟᱛᱮ ᱱᱚᱣᱟ ᱵᱚᱱ ᱜᱚᱴᱟᱭᱮᱫᱼᱟ, ᱱᱚᱣᱟ ᱫᱚ ᱟᱵᱚ ᱥᱟᱱᱛᱟᱲᱟᱜ ᱟᱹᱨᱤ ᱞᱮᱠᱟ ᱛᱮᱫᱚ ᱵᱟᱝᱜᱮ, ᱥᱟᱶᱛᱟ ᱟᱹᱨᱤ ᱞᱮᱠᱟ ᱛᱮᱫᱚ ᱵᱟᱭ ᱜᱚᱴᱟᱜ ᱠᱟᱱᱟ᱾ ᱟᱨ ᱥᱟᱱᱛᱟᱲᱟᱜ ᱟᱹᱨᱤ ᱞᱮᱠᱟᱛᱮ ᱡᱩᱫᱤ ᱵᱟᱵᱚ ᱜᱚᱴᱟᱭᱟ, ᱮᱱᱠᱷᱟᱡ ᱫᱚ ᱟᱵᱚᱣᱟᱜ ᱫᱚ ᱛᱤᱥ ᱦᱚᱸ ᱠᱟᱛᱷᱟ ᱫᱚ ᱵᱟᱭ ᱥᱟᱹᱨᱤᱜᱼᱟ, ᱵᱟᱵᱚ ᱜᱚᱴᱟ ᱫᱟᱲᱮᱭᱟᱜᱼᱟ᱾ ᱦᱮᱸ, ᱦᱮᱸ, ᱥᱟᱶᱛᱟ ᱨᱮᱱᱟᱜ ᱠᱟᱛᱷᱟ ᱫᱚ᱾ ᱟᱢ ᱢᱤᱫᱴᱤᱡ ᱥᱚᱝᱜᱚᱴᱷᱚᱱ ᱨᱮᱱᱟᱜ ᱠᱟᱛᱷᱟ ᱚᱱᱟᱢ ᱜᱚᱴᱟ ᱫᱟᱲᱮᱭᱟᱜᱼᱟ᱾ ᱟᱢᱟᱜ ᱱᱤᱛᱚᱜ ᱥᱚᱝᱜᱚᱴᱷᱚᱱ ᱨᱮᱱᱟᱜ ᱟᱡᱟᱜ ᱜᱚᱴᱟᱭ ᱠᱟᱛᱷᱟ ᱫᱟᱲᱮᱭᱟᱜᱼᱟ᱾ ᱤᱠᱷᱟᱹᱱ ᱥᱟᱶᱛᱟ ᱨᱮᱱᱟᱝ ᱠᱟᱛᱷᱟ ᱫᱚ ᱥᱟᱶᱛᱟ ᱨᱮᱱᱟᱜ ᱥᱤᱥᱴᱮᱢ ᱛᱮᱜᱮ, ᱚᱱᱟ ᱟᱵᱚᱣᱟᱜ ᱟᱹᱨᱤ ᱛᱮᱜᱮ ᱜᱚᱴᱟᱜᱼᱟ᱾ ᱱᱤᱛᱚᱜ ᱟᱢᱮᱢ ᱢᱮᱱ ᱞᱮᱠᱷᱟᱡ ᱫᱚ ᱤᱧ ᱡᱮ ᱵᱟᱝ, ᱟᱵᱚᱣᱟᱜ ᱥᱟᱱᱛᱟᱲᱟᱜ ᱫᱷᱚᱨᱚᱢ ᱫᱚ ᱥᱟᱨᱱᱟ ᱫᱷᱚᱨᱚᱢ ᱠᱟᱱᱟ, ᱚᱱᱟ ᱫᱚ ᱛᱤᱥ ᱦᱚᱸ ᱵᱟᱠᱚ ᱢᱟᱱᱟᱣᱟ᱾ ᱢᱟᱱᱮ ᱥᱟᱱᱛᱟᱲᱟᱜ ᱟᱹᱨᱤ ᱨᱮ ᱦᱤᱥᱟᱹᱵ ᱛᱮ ᱫᱩᱲᱩᱵ ᱢᱟᱥᱮ᱾ ᱡᱮᱢᱚᱱ ᱥᱟᱱᱛᱟᱲᱟᱜ ᱵᱷᱟᱥᱟ ᱡᱩᱫᱤ ᱤᱧ ᱡᱩᱫᱤᱧ ᱢᱮᱱᱟ ᱥᱟᱱᱛᱟᱲᱟᱜ ᱵᱷᱟᱥᱟ ᱡᱩᱫᱤ ᱱᱚᱣᱟ ᱫᱚ ᱟᱹᱫᱤᱵᱟᱹᱥᱤ ᱵᱷᱟᱥᱟ ᱥᱮ ᱢᱩᱱᱰᱟᱹ ᱵᱷᱟᱥᱟ ᱠᱟᱱᱟ, ᱵᱟᱝᱠᱚ ᱵᱟᱛᱟᱣᱟ ᱤᱧᱟᱹᱜ ᱠᱟᱛᱷᱟ ᱫᱚ᱾ ᱮᱱᱠᱷᱟᱱ ᱵᱟᱠᱚ ᱢᱟᱱᱟᱣᱟ᱾ ᱚᱱᱟᱜᱮ ᱩᱱ ᱡᱚᱦᱚᱜ ᱡᱚᱛᱚ ᱥᱟᱱᱛᱟᱲ, ᱡᱟᱦᱟᱸ ᱛᱤᱱᱟᱹᱜ ᱥᱟᱱᱛᱟᱲ ᱢᱮᱱᱟᱜ ᱠᱚᱣᱟ, ᱟᱵᱚᱣᱟᱜ ᱥᱟᱱᱛᱟᱲᱟᱜ ᱵᱷᱟᱥᱟ ᱢᱮᱱᱛᱮ, ᱟᱵᱚᱣᱟᱜ ᱯᱟᱹᱨᱥᱤ ᱢᱮᱱᱛᱮ, ᱚᱱᱟ ᱫᱚ ᱚᱸᱰᱮ ᱮᱭᱤᱴ ᱥᱩᱪᱤ ᱨᱮ, ᱢᱟᱱᱮ ᱚᱥᱴᱚᱢ ᱥᱩᱪᱤ ᱨᱮ ᱚᱱᱟ ᱫᱚ ᱥᱮᱞᱮᱫ ᱢᱮᱱᱛᱮ ᱡᱚᱛᱚ ᱵᱚᱱ ᱦᱮᱸ ᱥᱤᱨᱟᱹ ᱞᱮᱜᱼᱟ᱾ ᱚᱠᱚᱭ ᱦᱚᱸ ᱵᱟᱠᱚ ᱢᱮᱱᱟ ᱱᱚᱣᱟ ᱫᱚ ᱟᱹᱫᱤᱵᱟᱹᱥᱤ ᱵᱷᱟᱥᱟ ᱵᱚᱱ ᱧᱩᱛᱩᱢᱟ, ᱥᱮ ᱱᱚᱣᱟ ᱞᱟᱲᱠᱟ ᱵᱷᱟᱥᱟ ᱵᱚᱱ ᱧᱩᱛᱩᱢᱟ᱾ ᱡᱚᱛᱚ ᱜᱮᱵᱚᱱ ᱢᱮᱱ ᱞᱮᱜᱼᱟ ᱢᱟᱱᱮ ᱥᱟᱱᱛᱟᱲᱟᱜ ᱵᱷᱟᱥᱟ ᱢᱮᱱᱛᱮ᱾ ᱱᱤᱛᱚᱜ ᱦᱚᱸ ᱡᱩᱫᱤ ᱡᱚᱛᱚ ᱥᱟᱱᱛᱟᱲ ᱠᱚ ᱚᱱᱠᱟ ᱵᱚᱱ ᱢᱮᱱᱟ ᱡᱮ ᱟᱞᱮ ᱡᱚᱛᱚ ᱥᱟᱱᱛᱟᱲ ᱠᱚᱵᱚᱱ ᱢᱮᱱᱮᱜᱼᱟ, ᱟᱞᱮᱭᱟᱜ ᱫᱷᱚᱨᱚᱢ ᱫᱚ ᱥᱟᱹᱨᱤ ᱫᱷᱚᱨᱚᱢ ᱪᱮ ᱥᱟᱨᱱᱟ ᱫᱷᱚᱨᱚᱢ, ᱟᱞᱮ ᱱᱚᱣᱟ ᱧᱩᱛᱩᱢ ᱛᱮ ᱮᱢᱟᱞᱮ, ᱮᱢᱚᱜᱼᱟ᱾ ᱮᱢᱚᱜᱼᱟ᱾ ᱮᱢ ᱞᱮ ᱱᱤᱛᱚᱜ ᱮᱢᱚᱜ ᱜᱮᱭᱟ ᱚᱱᱟ᱾ ᱱᱤᱛᱚᱜ ᱫᱚ ᱚᱱᱟ ᱫᱚ ᱵᱟᱵᱚ ᱜᱚᱴᱟᱭᱮᱜᱼᱟ, ᱟᱵᱚ ᱵᱚᱱ ᱨᱮᱯᱮᱡ ᱠᱟᱱᱟ, ᱮᱱᱠᱷᱟᱱ ᱪᱤᱠᱟᱹᱛᱮ ᱮᱢᱚᱜᱼᱟᱭ ᱩᱱᱤ ᱫᱚ? ᱵᱟᱭ ᱮᱢᱚᱜ ᱜᱮᱭᱟ ᱪᱮ? ᱦᱮᱸ, ᱟᱫᱚ ᱛᱟᱦᱚᱞᱮ ᱚᱱᱟ ᱨᱮᱯᱮᱡ ᱨᱮᱱᱟᱜ ᱢᱤᱫ ᱵᱟᱨ ᱠᱟᱨᱚᱱᱤᱧ ᱞᱟᱹᱭᱟᱢ ᱠᱟᱱᱟ, ᱦᱮᱸ ᱥᱮ? ᱱᱤᱛᱚᱜ ᱚᱱᱟ ᱠᱟᱨᱚᱱ ᱫᱚᱢ ᱨᱟᱹᱲ ᱜᱮᱭᱟ᱾ ᱨᱮᱯᱮᱡ ᱨᱮᱱᱟᱜ ᱠᱟᱨᱚᱱ ᱫᱚ ᱱᱤᱛᱚᱜ ᱫᱚ ᱦᱩᱭᱩᱜ ᱠᱟᱱᱟ, ᱠᱤᱪᱷᱤ ᱜᱟᱱ ᱦᱚᱲ, ᱤᱧᱟᱹᱜ ᱱᱟᱦᱟᱜ, ᱤᱧ ᱡᱟᱦᱟᱸ ᱞᱮᱠᱟᱛᱮ ᱠᱟᱨᱚᱱ ᱫᱚ, ᱠᱤᱪᱷᱤ ᱜᱟᱱ ᱦᱚᱲ ᱟᱠᱚᱣᱟᱜ ᱧᱩᱛᱩᱢ ᱠᱟᱢᱟᱣ ᱞᱟᱹᱜᱤᱫ ᱵᱟᱠᱷᱟᱡ ᱱᱚᱣᱟ ᱛᱮᱠᱚ ᱨᱟᱡᱽᱱᱤᱛᱤᱭᱮᱫᱼᱟ᱾ ᱢᱟᱱᱮ ᱵᱮᱠᱛᱤ ᱥᱟᱨᱛᱷᱚ, ᱪᱚᱨᱤᱛᱟᱨᱛᱷᱚ᱾ ᱵᱮᱠᱛᱤ ᱥᱟᱨᱛᱷᱚ, ᱵᱮᱠᱛᱤ ᱥᱟᱨᱛᱷᱚ᱾ ᱦᱮᱸ, ᱦᱮᱸ᱾ ᱥᱚᱢᱟᱡᱽ ᱥᱟᱨᱛᱷᱚ ᱨᱮᱫᱚ ᱵᱟᱝ ᱠᱟᱱᱟ᱾ ᱵᱟᱝ᱾ ᱵᱟᱠᱷᱟᱡ ᱚᱠᱚᱭ, ᱤᱧ ᱱᱚᱣᱟᱧ ᱞᱟᱹᱭᱟᱢ ᱠᱟᱱᱟ, ᱚᱠᱚᱭ ᱦᱚᱠᱮ ᱮᱢ ᱠᱟᱣᱫᱮᱭᱟ ᱥᱚᱢᱟᱡᱽ, ᱥᱟᱱᱛᱟᱲ ᱥᱚᱢᱟᱡᱽ ᱨᱮ? ᱢᱤᱫᱴᱤᱡ ᱥᱟᱞᱠᱷᱟᱱ ᱢᱩᱨᱢᱩ ᱦᱚᱸ ᱟᱡ ᱱᱚᱣᱟᱭ ᱯᱨᱚᱪᱟᱨ ᱢᱟ ᱢᱮᱱᱛᱮ ᱢᱮᱱ ᱠᱟᱣᱫᱮᱭᱟ ᱵᱚᱱ? ᱵᱟ, ᱵᱟ᱾ ᱪᱮ ᱚᱠᱚᱭ ᱥᱟᱱᱛᱟᱲ ᱥᱚᱢᱟᱡᱽ ᱠᱷᱚᱱ ᱵᱚᱱ ᱢᱮᱱ ᱠᱟᱫᱟ, ᱥᱩᱵᱳᱫᱷ ᱦᱟᱸᱥᱫᱟ, ᱟᱢ ᱫᱚ ᱥᱟᱹᱨᱤ ᱫᱷᱚᱨᱚᱢ ᱯᱨᱚᱪᱟᱨ ᱢᱮ? ᱦᱮᱸ, ᱚᱠᱚᱭ ᱵᱚᱱ ᱢᱮᱱ ᱠᱟᱣᱫᱮᱭᱟ ᱥᱚᱢᱟᱡᱽ ᱠᱤᱥᱠᱩ, ᱟᱵᱚ ᱥᱚᱢᱟᱡᱽ ᱠᱷᱚᱱ, ᱥᱟᱱᱛᱟᱲ ᱥᱚᱢᱟᱡᱽ ᱠᱷᱚᱱ ᱵᱚᱱ ᱪᱩᱱᱟᱹᱣ ᱠᱟᱫᱮᱭᱟ ᱠᱤ? ᱟᱢ ᱫᱚ ᱥᱟᱱᱛᱟᱲᱟᱜ ᱫᱚ ᱥᱟᱹᱨᱤ ᱫᱷᱚᱨᱚᱢ ᱯᱨᱚᱪᱟᱨ ᱢᱮ? ᱵᱟᱝ ᱜᱮ᱾ ᱟᱵᱚ ᱡᱚᱛᱚ ᱠᱷᱚᱱ ᱚᱵᱫᱤ ᱟᱵᱚ ᱥᱟᱶᱛᱟ ᱠᱷᱚᱱ ᱵᱟᱵᱚ ᱨᱤᱯᱨᱮᱡᱮᱱᱴ ᱠᱚᱣᱟ, ᱵᱟᱵᱚ ᱪᱩᱱᱟᱹᱣ ᱠᱚᱣᱟ ᱥᱟᱶᱛᱟ ᱟᱹᱨᱤ ᱞᱮᱠᱟᱛᱮ, ᱩᱱ ᱡᱚᱦᱚᱜ ᱵᱷᱳᱨ ᱚᱱᱟ ᱵᱟᱵᱚ ᱚᱱᱠᱟ ᱟᱠᱟᱫ ᱵᱷᱳᱨ ᱟᱵᱚ ᱫᱚ ᱱᱤᱛᱚᱜ ᱫᱚ ᱚᱱᱠᱟᱱᱟᱜ ᱠᱚᱫᱚ ᱡᱟᱦᱟᱱᱟᱜ ᱠᱚ ᱵᱟᱵᱚ ᱰᱤᱥᱤᱥᱚᱱ ᱫᱟᱲᱮᱭᱟᱜᱼᱟ᱾ ᱱᱩᱠᱩ ᱫᱚ ᱟᱠᱚ ᱵᱮᱠᱛᱤ ᱥᱟᱨᱛᱷᱚ ᱜᱮ ᱠᱟᱱᱟ ᱠᱚ, ᱟᱠᱚ ᱠᱚ ᱨᱟᱡᱽᱱᱤᱛᱤᱭᱮᱫᱼᱟ, ᱦᱮᱸ ᱪᱮ? ᱦᱮᱸ, ᱟᱫᱚ ᱛᱟᱦᱚᱞᱮ, ᱦᱮᱸ, ᱚᱱᱟ ᱡᱟᱦᱟᱸᱢ ᱞᱟᱹᱭ ᱠᱮᱫᱟ, ᱤᱧ ᱥᱟᱯᱳᱨᱴ ᱠᱮᱫᱟ, ᱢᱮᱱᱠᱷᱟᱱ ᱱᱤᱛᱚᱜ ᱤᱧ ᱡᱩᱫᱤᱧ ᱞᱟᱦᱟᱜᱼᱟ, ᱛᱚ ᱤᱧ ᱦᱚᱸᱛᱚ ᱠᱚ ᱢᱤᱛᱟᱹᱧᱟ ᱟᱭᱟᱜ ᱵᱮᱠᱛᱤ ᱥᱟᱨᱛᱷᱚ, ᱟᱢ ᱡᱩᱫᱤᱢ ᱞᱟᱦᱟᱜᱼᱟ, ᱛᱚ ᱟᱢ ᱦᱚᱸᱛᱚ ᱠᱚ ᱢᱮᱛᱟᱢᱟ ᱵᱮᱠᱛᱤ ᱥᱟᱨᱛᱷᱚ᱾ ᱛᱟᱦᱚᱞᱮ ᱥᱚᱢᱟᱡᱽ ᱧᱩᱛᱩᱢ ᱛᱮᱫᱚ ᱚᱠᱚᱭ ᱦᱟᱣᱟ ᱡᱚᱢ ᱡᱚᱢ ᱛᱮᱭ ᱠᱟᱹᱢᱤᱭᱟ? ᱵᱟ, ᱱᱤᱛᱚᱜ ᱵᱚᱱ ᱜᱚᱴᱟᱭ ᱜᱮᱭᱟ ᱥᱟᱱᱛᱟᱲ ᱞᱮᱠᱟ ᱠᱟᱛᱮ᱾ ᱵᱟᱥ, ᱟᱵᱚᱣᱟᱜ ᱦᱩᱭᱩᱜ ᱠᱟᱱᱟ ᱱᱤᱛᱚᱜ ᱫᱚ ᱥᱚᱢᱟᱡᱽ ᱨᱮᱱᱟᱜ ᱮᱢ ᱠᱟᱹᱢᱤ ᱠᱷᱟᱡ ᱫᱚ ᱥᱚᱢᱟᱡᱽ ᱠᱷᱚᱡ ᱜᱮ ᱠᱩᱲᱟᱹᱭ ᱦᱚᱸᱠᱚ ᱮᱢᱟᱢᱟ᱾ ᱟᱵᱚᱣᱟᱜ ᱫᱚ ᱥᱟᱶᱛᱟ ᱨᱮᱱᱟᱜ ᱱᱚᱣᱟ ᱠᱟᱱᱟ, ᱥᱟᱹᱨᱤ ᱫᱷᱚᱨᱚᱢ ᱨᱮᱱᱟᱜ ᱟᱹᱨᱤ ᱠᱟᱱᱟ᱾ ᱦᱮᱸ, ᱟᱫᱚ ᱚᱱᱟ ᱠᱩᱲᱟᱹᱭ ᱵᱚᱱ ᱮᱢᱟᱭᱟ, ᱠᱩᱲᱟᱹᱭ ᱵᱚᱱ ᱮᱢᱟᱭᱟ, ᱚᱠᱚᱭ ᱵᱚᱱ ᱮᱢᱟᱭᱟ ᱟᱨ ᱠᱩᱲᱟᱹᱭ ᱚᱠᱚᱭ ᱟᱹᱫᱟᱹᱭᱟᱭ, ᱱᱚᱣᱟ ᱠᱚ ᱨᱮᱦᱚᱸ ᱛᱚ ᱡᱟᱦᱟᱸᱭ ᱜᱮ ᱞᱟᱦᱟᱭ ᱩᱱᱤ ᱠᱚᱠᱚ ᱢᱮᱛᱟᱭᱟ ᱡᱚᱢ ᱫᱟᱭ, ᱮᱲᱮ ᱢᱟᱨᱟᱣ ᱫᱟᱭ᱾ ᱟᱵᱚ ᱫᱚ ᱚᱱᱮᱧ ᱢᱮᱛᱟᱢ ᱠᱟᱱᱟ, ᱥᱟᱹᱨᱤ ᱫᱷᱚᱨᱚᱢ ᱡᱩᱫᱤ ᱵᱚᱱ ᱢᱟᱱᱟᱣᱟ ᱪᱮ, ᱟᱵᱚ ᱫᱚ ᱥᱟᱹᱨᱤ ᱥᱟᱹᱨᱤ ᱜᱮᱵᱚᱱ ᱢᱟᱱᱟᱣᱟ᱾ ᱟᱸᱡᱚᱢ ᱢᱮ, ᱟᱸᱡᱚᱢ ᱢᱮ, ᱦᱮᱸ ᱥᱮ? ᱡᱟᱦᱟᱸᱭ ᱜᱮ ᱟᱢ ᱜᱮ ᱡᱩᱫᱤᱢ ᱞᱟᱦᱟᱜᱼᱟ, ᱱᱟ ᱤᱧ ᱢᱚᱱᱮ ᱠᱟᱜ ᱢᱮ ᱤᱧᱤᱧ ᱞᱟᱦᱟ ᱠᱮᱫ ᱢᱮᱭᱟ, ᱦᱮᱸ ᱥᱮ? ᱵᱟᱝ, ᱟᱫᱚ ᱟᱵᱚ ᱫᱚ ᱮᱲᱮ ᱵᱚᱱ ᱞᱟᱦᱟᱜ ᱠᱟᱱᱟ ᱪᱮ? ᱦᱮᱸ, ᱟᱫᱚ ᱥᱟᱹᱨᱤ ᱫᱷᱚᱨᱚᱢ ᱞᱮᱠᱟᱛᱮ, ᱥᱟᱹᱨᱤ ᱞᱮᱠᱟᱛᱮ ᱫᱚ ᱟᱵᱚᱣᱟᱜ ᱟᱹᱨᱤ ᱞᱮᱠᱟᱛᱮ ᱫᱚ ᱵᱟᱵᱚ ᱞᱟᱦᱟᱜ ᱠᱟᱱᱟ ᱪᱮ? ᱦᱮᱸ, ᱟᱫᱚ ᱟᱸᱡᱚᱢ ᱢᱮ ᱛᱟᱦᱚᱞᱮ᱾ ᱮᱠᱷᱚᱱ ᱥᱟᱱᱛᱟᱲᱟᱜ ᱫᱚ ᱤᱧ ᱫᱚ ᱥᱟᱹᱨᱤ ᱪᱷᱟᱲᱟ ᱮᱲᱮ ᱵᱟᱹᱧ ᱵᱟᱲᱟᱭᱟ᱾ ᱤᱧ ᱫᱚ ᱥᱟᱹᱨᱤ, ᱡᱚᱛᱚ ᱨᱮᱜᱮ ᱥᱟᱹᱨᱤ ᱢᱮᱱᱟᱜᱼᱟ᱾ ᱥᱟᱱᱛᱟᱲ ᱞᱮᱠᱟ ᱠᱟᱛᱮ ᱥᱟᱹᱨᱤᱧ ᱠᱷᱚᱡᱚᱜ ᱠᱟᱱᱟ᱾ ᱥᱟᱱᱛᱟᱲ ᱞᱮᱠᱟ ᱠᱟᱛᱮ ᱥᱟᱱᱛᱟᱲᱤ ᱵᱷᱟᱥᱟ ᱵᱚᱱ ᱧᱟᱢ ᱠᱟᱫᱟ 2003 ᱥᱟᱞ, ᱟᱨ ᱥᱟᱱᱛᱟᱲ ᱞᱮᱠᱟ ᱠᱟᱛᱮ ᱫᱷᱚᱨᱚᱢ ᱤᱧ ᱫᱚ ᱥᱟᱹᱨᱤ ᱪᱷᱟᱲᱟ ᱮᱲᱮ ᱵᱟᱹᱧ ᱵᱩᱡᱟ᱾ ᱟᱫᱚ ᱚᱱᱟ ᱞᱮᱠᱟ ᱠᱟᱛᱮ ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱦᱮᱸ, ᱟᱫᱚ ᱫᱤᱱ ᱠᱟᱞᱚᱢ ᱵᱤᱥᱥᱚ ᱫᱚᱨᱵᱟᱨ ᱨᱮ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱟᱞᱮ ᱱᱚᱰᱮ ᱤᱧᱟᱹᱜ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ, ᱦᱮᱸ, ᱟᱨ ᱱᱩᱠᱩ ᱢᱟᱹᱡᱷᱤ ᱯᱟᱨᱜᱟᱱᱟ ᱠᱚ ᱢᱮᱱᱟᱜ ᱠᱚᱣᱟ, ᱜᱚᱲᱚ ᱥᱚᱯᱚᱦᱚᱫ ᱧᱩᱛᱩᱢ ᱨᱮ ᱱᱮᱣᱛᱟ ᱵᱟᱲᱟ ᱦᱩᱭᱱᱟ᱾ ᱟᱨ ᱱᱩᱠᱩ ᱟᱞᱮ ᱡᱟᱦᱟᱸ 2023 ᱨᱮᱱᱟᱜ ᱡᱩᱱ ᱢᱟᱥ ᱨᱮ ᱛᱤᱱᱟᱹᱜ 9 ᱛᱟᱹᱨᱤᱠᱷ ᱥᱮ ᱛᱤᱱᱟᱹᱜ ᱛᱟᱹᱨᱤᱠᱷ ᱞᱮ ᱜᱚᱴᱟ ᱠᱮᱫᱟ ᱥᱟᱹᱨᱤ ᱫᱷᱚᱨᱚᱢ ᱯᱷᱟᱭᱴᱟᱨ, ᱵᱩᱡᱽ ᱫᱟᱢ? ᱦᱮᱸ, ᱟᱫᱚ ᱩᱱᱠᱩ ᱥᱟᱹᱨᱤ ᱫᱷᱚᱨᱚᱢ ᱯᱷᱟᱭᱴᱟᱨ ᱟᱠᱚ ᱜᱮ ᱤᱧ ᱠᱚ ᱥᱚᱢᱯᱟᱫᱚᱠ ᱠᱤᱫᱤᱧᱟ, ᱵᱩᱡᱽ ᱫᱟᱢ? ᱦᱮᱸ᱾ ᱟᱨ ᱡᱚᱠᱷᱚᱱ ᱟᱫᱚ ᱯᱨᱮᱠᱴᱤᱠᱮᱞ ᱨᱮ ᱞᱟᱹᱲᱦᱟᱹᱭ ᱦᱩᱭᱩᱜ ᱠᱟᱱᱟ, ᱵᱤᱥᱥᱚ ᱨᱮᱱ ᱥᱟᱱᱛᱟᱲ ᱠᱚ ᱫᱮᱞᱟ ᱥᱟᱹᱨᱤ ᱨᱮᱵᱚᱱ ᱧᱟᱯᱟᱢᱟ, ᱮᱲᱮ ᱨᱮᱫᱚ ᱵᱟᱝ, ᱦᱮᱪᱚᱝ ᱵᱟᱧᱪᱚᱝ ᱨᱮᱦᱚᱸ ᱵᱟᱝ᱾ ᱦᱮᱸ, ᱡᱚᱠᱷᱚᱱ ᱜᱚᱴᱟ ᱠᱮᱫᱟᱞᱮ, ᱜᱟᱹᱰᱤ ᱚᱰᱚᱠ ᱮᱱᱟ, ᱜᱟᱹᱰᱤ ᱯᱨᱚᱪᱩᱨ ᱪᱟᱞᱟᱜ ᱠᱟᱱᱟ᱾ ᱦᱮᱸ, ᱛᱚ ᱥᱟᱱᱛᱟᱲᱟᱜ ᱞᱟᱹᱜᱤᱫ ᱡᱩᱫᱤᱢ ᱠᱚᱨᱟᱣᱟ, ᱛᱟᱦᱞᱮ ᱵᱮᱠᱛᱤ ᱥᱟᱨᱛᱷᱚ ᱜᱮ ᱟᱢ ᱫᱚᱠᱚ ᱧᱮᱞ ᱢᱮᱭᱟ᱾ ᱟᱢ ᱡᱟᱹᱦᱟᱹᱭ ᱜᱮᱢ ᱞᱟᱦᱟᱜᱼᱟ, ᱡᱩᱫᱤ ᱟᱢ ᱦᱚᱸᱢ ᱞᱟᱦᱟᱜᱼᱟ, ᱥᱚᱢᱟᱭ ᱠᱤᱥᱠᱩ ᱜᱩᱨᱩ ᱵᱟᱭ ᱞᱟᱦᱟᱜᱼᱟ, ᱥᱩᱵᱳᱫᱷ ᱵᱟᱹᱵᱩᱭ ᱞᱟᱦᱟᱜᱼᱟ, ᱥᱟᱞᱠᱷᱟᱱ ᱵᱟᱹᱵᱩᱭ ᱞᱟᱦᱟᱜᱼᱟ, ᱟᱨ ᱴᱤᱠᱟᱹᱨᱟᱢᱮ ᱞᱟᱦᱟᱜᱼᱟ, ᱵᱟᱦᱟᱫᱩᱨ ᱥᱚᱨᱮᱱᱮ ᱞᱟᱦᱟᱜᱼᱟ, ᱡᱟᱹᱦᱟᱹᱭ ᱜᱮ ᱞᱟᱦᱟᱜᱼᱟ, ᱩᱱᱤ ᱜᱮ ᱮᱲᱮ ᱢᱟᱨᱟᱣᱟ, ᱱᱚᱣᱟ ᱫᱚ 100% ᱥᱟᱹᱨᱤ ᱫᱷᱚᱨᱚᱢ ᱠᱟᱱᱟ᱾ ᱦᱮᱸ, ᱵᱟᱝ, ᱟᱸᱡᱚᱢ ᱞᱮᱢ, ᱟᱸᱡᱚᱢ ᱞᱮᱢ, ᱟᱸᱡᱚᱢ ᱞᱮᱢ᱾ ᱟᱫᱚᱞᱮ ᱪᱟᱞᱟᱣ ᱫᱟ ᱵᱤᱥᱥᱚ ᱥᱟᱹᱨᱤ ᱫᱷᱚᱨᱚᱢ ᱥᱚᱢᱢᱮᱞᱚᱱ, ᱩᱱ ᱢᱟᱨᱟᱝ 25-26 ᱡᱩᱱ ᱨᱮ ᱱᱚᱰᱮ ᱜᱚᱴᱟ ᱞᱮᱱᱟ ᱵᱤᱥᱥᱚ ᱥᱟᱹᱨᱤ ᱫᱷᱚᱨᱚᱢ ᱥᱚᱢᱢᱮᱞᱚᱱ᱾ ᱥᱟᱞᱠᱷᱟᱱ ᱵᱟᱹᱵᱩ 30 ᱡᱩᱱ ᱨᱮ ᱠᱳᱞᱠᱟᱛᱟ ᱨᱮ ᱠᱚᱨᱟᱣ ᱠᱮᱫᱟ, ᱩᱱᱤ ᱪᱮᱛᱟᱱ ᱨᱮᱫᱚ ᱠᱳᱱᱳ ᱮᱞᱤᱜᱮᱥᱚᱱ ᱵᱟᱝ ᱦᱩᱭ ᱞᱮᱱᱟ᱾ ᱩᱱᱤᱭᱟᱜ ᱫᱚ ᱥᱟᱨᱱᱟ ᱫᱷᱚᱨᱚᱢ ᱥᱚᱢᱢᱮᱞᱚᱱ ᱚᱸᱰᱮ ᱡᱚᱱᱚᱥᱚᱵᱷᱟᱭ ᱠᱚᱨᱟᱣ ᱠᱮᱫ ᱜᱮᱭᱟ, ᱢᱮᱱᱠᱷᱟᱱ ᱟᱞᱮ ᱱᱚᱰᱮ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱡᱚᱱᱚᱥᱚᱵᱷᱟ ᱫᱚ, ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱫᱚ ᱵᱟᱝ ᱠᱚ ᱠᱚᱨᱟᱣ ᱦᱚᱪᱚ ᱞᱮᱫᱟ ᱮᱜᱽᱨᱤᱢᱮᱱᱴ᱾ ᱚᱱᱟ ᱞᱮ ᱪᱮᱧᱡᱽ ᱠᱮᱫᱟ 29-30 ᱥᱮᱯᱴᱮᱢᱵᱚᱨ 1 ᱚᱠᱴᱳᱵᱚᱨ ᱵᱤᱥᱥᱚ ᱥᱟᱹᱨᱤ ᱫᱷᱚᱨᱚᱢ ᱥᱚᱢᱢᱮᱞᱚᱱ᱾ ᱟᱞᱮ ᱯᱷᱟᱭᱴᱟᱨ ᱠᱚᱲᱟ ᱠᱚᱜᱮ ᱡᱚᱠᱷᱚᱱ ᱞᱟᱹᱲᱦᱟᱹᱭ ᱞᱟᱹᱲᱦᱟᱹᱭ ᱛᱮ ᱢᱟᱱᱮ ᱪᱮᱫ ᱤᱧ ᱢᱮᱱᱟ, ᱡᱟᱸᱜᱟ ᱜᱚᱦᱚᱲᱚᱜ ᱫᱷᱩᱨᱟᱹᱣ ᱮᱱ ᱛᱟᱞᱮᱭᱟ, ᱵᱩᱡᱽ ᱫᱟᱢ? ᱦᱮᱸ, ᱢᱟᱱᱮ ᱚᱠᱚᱭ ᱠᱚᱫᱚ ᱠᱚ ᱢᱮᱱᱫᱟ ᱥᱚᱵᱷᱟᱯᱚᱛᱤ ᱥᱮᱠᱨᱮᱴᱟᱨᱤ ᱵᱟᱞᱮ ᱛᱟᱦᱮᱱᱟ᱾ ᱦᱮᱸ, ᱢᱟᱱᱮ ᱠᱟᱨᱚᱱ ᱪᱟᱸᱫᱟ ᱵᱷᱮᱡᱟ ᱵᱟᱝ ᱛᱟᱦᱮᱱᱟ, ᱠᱟᱨᱚᱱ ᱪᱟᱸᱫᱟ ᱵᱷᱮᱡᱟ ᱪᱷᱟᱲᱟ ᱛᱚ ᱚᱸᱰᱮ ᱛᱚ ᱵᱟᱢ ᱠᱟᱹᱢᱤ ᱫᱟᱲᱮᱭᱟᱜᱼᱟ᱾ ᱦᱮᱸ, ᱟᱫᱚ ᱛᱟᱦᱞᱮ ᱤᱧ ᱫᱚ ᱦᱟᱸᱜ, ᱤᱧ ᱢᱟ ᱵᱤᱥᱥᱚ ᱱᱤᱭᱮ ᱜᱤᱧ ᱪᱤᱱᱛᱟᱹᱭᱟ, ᱵᱤᱥᱥᱚ ᱨᱮᱱ ᱥᱟᱱᱛᱟᱲ ᱜᱮ ᱫᱮᱞᱟ ᱵᱚᱱ ᱢᱤᱫᱚᱜᱼᱟ, ᱠᱟᱨᱚᱱ ᱮᱞᱟᱠᱟ ᱨᱮᱱ ᱥᱟᱱᱛᱟᱲ ᱫᱚ ᱡᱚᱛᱚ ᱠᱚ ᱫᱟᱜᱤ ᱟᱠᱟᱫ ᱵᱚᱱᱟ, ᱢᱟᱱᱮ ᱯᱷᱩᱲᱩᱜ ᱯᱟᱹᱴᱤ, ᱢᱩ ᱯᱟᱹᱴᱤ, ᱯᱟᱛᱲᱟ ᱯᱟᱹᱴᱤ, ᱵᱷᱚᱠᱛᱟ ᱯᱟᱹᱴᱤ, ᱨᱩᱡᱽᱱᱤ ᱯᱟᱹᱴᱤ, ᱱᱚᱝᱠᱟ ᱛᱮ᱾ ᱟᱫᱚ ᱤᱧ ᱫᱩᱧ ᱵᱟᱲᱟᱭᱟ, ᱛᱟᱦᱞᱮ ᱵᱤᱥᱥᱚ ᱫᱚᱨᱵᱟᱨ ᱨᱮ ᱥᱮᱴᱮᱨ ᱦᱩᱭᱩᱜᱼᱟ᱾ ᱛᱟᱦᱞᱮ ᱚᱱᱠᱟ ᱠᱟᱛᱮ ᱛᱟᱦᱞᱮ ᱚᱱᱠᱟ ᱞᱮ ᱵᱤᱜᱽᱲᱟᱹ ᱵᱤᱜᱽᱲᱤᱭᱮᱱᱟ ᱛᱟᱞᱟᱨᱮ᱾ ᱦᱮᱸ, ᱟᱨ ᱚᱠᱚᱭ ᱫᱚ ᱦᱟᱱᱟ ᱱᱚᱣᱟ ᱞᱮ ᱵᱤᱨᱳᱫᱷᱤ ᱵᱟᱲᱟ ᱠᱮᱫᱟ᱾ ᱦᱮᱸ, ᱱᱚᱝᱠᱟ ᱵᱟᱲᱟ ᱠᱟᱛᱮ ᱟᱫᱚ ᱵᱤᱜᱽᱲᱟᱹ ᱵᱤᱜᱽᱲᱤ, ᱤᱧ ᱢᱟ ᱥᱟᱹᱨᱤ ᱪᱷᱟᱲᱟ ᱮᱲᱮ ᱜᱮ ᱵᱟᱹᱧ ᱵᱟᱲᱟᱭᱟ ᱥᱟᱱᱛᱟᱲ ᱞᱮᱠᱟ ᱠᱟᱛᱮ᱾ ᱟᱫᱚ ᱦᱟᱱᱛᱮ ᱱᱟᱛᱮ ᱵᱟᱲᱟᱭᱮᱱ ᱠᱷᱟᱱ ᱫᱚ ᱟᱫᱚ ᱛᱟᱦᱞᱮ ᱟᱫᱚ ᱮᱠᱷᱚᱱ ᱤᱧ ᱢᱟ ᱵᱤᱥᱥᱚ ᱨᱮᱱ ᱦᱚᱲ ᱠᱚ ᱵᱟᱲᱟᱭᱤᱧᱟ, ᱱᱩᱭ ᱫᱚ ᱥᱟᱹᱨᱤ ᱫᱷᱚᱨᱚᱢ ᱥᱟᱱᱛᱟᱲ ᱠᱟᱱᱟ, ᱛᱟᱦᱞᱮ ᱤᱧ ᱡᱩᱫᱤᱧ ᱯᱟᱹᱪᱚᱜᱼᱟ, ᱛᱟᱦᱞᱮ ᱛᱚ ᱥᱟᱹᱨᱤ ᱫᱷᱚᱨᱚᱢ ᱮᱲᱮ ᱫᱷᱚᱨᱚᱢ ᱮᱱᱟ᱾ ᱦᱮᱸ, ᱛᱚ ᱵᱚᱭᱦᱟ, ᱟᱸᱡᱚᱢ ᱯᱩᱨᱟᱹᱣ ᱞᱮᱢ, ᱟᱸᱡᱚᱢ ᱯᱩᱨᱟᱹᱣ ᱞᱮᱢ, ᱟᱸᱡᱚᱢ ᱯᱩᱨᱟᱹᱣ ᱞᱮᱢ᱾ ᱛᱟᱦᱞᱮ ᱮᱠᱷᱚᱱ ᱥᱟᱱᱛᱟᱲᱟᱜ ᱧᱩᱛᱩᱢ ᱛᱮ ᱥᱟᱹᱨᱤ ᱫᱷᱚᱨᱚᱢ ᱥᱚᱢᱢᱮᱞᱚᱱ ᱵᱤᱥᱥᱚ ᱫᱚᱨᱵᱟᱨ ᱦᱩᱭᱱᱟ, ᱡᱟᱦᱟᱸ ᱛᱤᱱᱟᱹᱜ ᱱᱮᱯᱟᱞ ᱠᱷᱚᱱ ᱯᱚᱨᱢᱮᱥᱣᱚᱨ ᱢᱩᱨᱢᱩ ᱜᱚᱢᱠᱮ, ᱵᱟᱝᱞᱟᱫᱮᱥ ᱠᱷᱚᱱ ᱥᱩᱵᱷᱟᱥ ᱢᱩᱨᱢᱩ ᱜᱚᱢᱠᱮ, ᱮᱢᱟᱱ ᱠᱚᱠᱚ ᱥᱮᱴᱮᱨ ᱠᱚ ᱛᱟᱦᱮᱱᱟ, ᱱᱚᱣᱟ ᱠᱚᱨᱮ ᱠᱷᱚᱱ ᱦᱚᱸᱠᱚ ᱥᱮᱴᱮᱨ ᱠᱚ ᱛᱟᱦᱮᱱᱟ, ᱡᱷᱟᱲᱠᱷᱚᱸᱰ ᱱᱚᱣᱟ ᱠᱚᱨᱮ ᱠᱷᱚᱱ ᱦᱚᱸ᱾ ᱦᱮᱸ, ᱟᱫᱚ ᱛᱟᱦᱞᱮ ᱠᱷᱟᱱ ᱦᱩᱭᱱᱟ, ᱢᱮᱱᱠᱷᱟᱱ ᱢᱟᱹᱡᱷᱤ ᱵᱟᱵᱟ ᱠᱚ ᱟᱠᱚ ᱦᱚᱸ ᱵᱟᱠᱚ ᱞᱟᱦᱟᱜᱼᱟ, ᱟᱨ ᱟᱢ ᱡᱩᱫᱤ ᱞᱟᱦᱟ ᱠᱟᱛᱮᱢ ᱩᱫᱩᱜ ᱮᱭᱟ, ᱱᱚᱣᱟ ᱛᱮᱵᱚᱱ ᱥᱟᱹᱨᱤᱜᱼᱟ, ᱟᱢ ᱡᱟᱦᱟᱸᱢ ᱞᱟᱹᱭ ᱠᱮᱫᱟ, ᱚᱱᱟ ᱦᱚᱨ ᱛᱮᱜᱮ ᱵᱚᱱ ᱪᱟᱞᱟᱜᱼᱟ, ᱠᱤᱱᱛᱩ ᱵᱟᱠᱚ ᱞᱟᱦᱟᱜᱼᱟ᱾ ᱥᱮᱥ ᱨᱮ ᱵᱟᱠᱚ ᱦᱮᱡ ᱵᱟᱲᱟ ᱞᱮᱱᱟ ᱠᱚ᱾ ᱢᱮᱱᱠᱷᱟᱱ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱫᱚ ᱥᱟᱱᱛᱟᱲᱟᱜ ᱫᱚ ᱯᱟᱨᱚᱢᱮᱱᱟ᱾ ᱟᱫᱚ ᱟᱢ ᱡᱟᱦᱟᱸᱢ ᱞᱟᱹᱞᱟᱹᱭ ᱠᱟᱱᱟ, ᱱᱚᱣᱟ ᱫᱚ ᱤᱧ 100% ᱤᱧ ᱥᱟᱯᱳᱨᱴᱟ ᱡᱮ ᱱᱚᱣᱟ ᱫᱚ ᱥᱟᱱᱛᱟᱲᱟᱜ ᱟᱹᱨᱤ ᱠᱟᱱᱟ, ᱠᱤᱱᱛᱩ ᱥᱟᱱᱛᱟᱲᱟᱜ ᱟᱹᱨᱤ ᱫᱚ ᱥᱟᱱᱛᱟᱲᱟᱜ ᱜᱮᱛᱚ ᱥᱟᱹᱨᱤ ᱵᱟᱭ ᱵᱟᱛᱟᱣᱟ, ᱟᱫᱚ ᱚᱠᱟᱨᱮ ᱟᱫᱚᱢ ᱥᱟᱹᱨᱤ ᱫᱷᱚᱨᱚᱢᱟ? ᱦᱮᱸ, ᱟᱫᱚ ᱱᱤᱛᱚᱜ ᱢᱟ ᱱᱚᱣᱟ ᱱᱤᱛᱚᱜ ᱦᱚᱸ ᱡᱟᱦᱟᱸ ᱜᱮᱯᱮ ᱠᱟᱹᱢᱤ ᱠᱟᱱᱟ, ᱪᱮ ᱟᱵᱚᱨᱮᱱ ᱡᱟᱦᱟᱸ ᱜᱮᱠᱚ ᱠᱟᱹᱢᱤ ᱠᱟᱱᱟ, ᱱᱤᱛᱚᱜ ᱫᱷᱟᱹᱨᱤᱡ ᱛᱮ ᱫᱷᱚᱨᱚᱢ ᱤᱫᱤ ᱠᱟᱛᱮᱫ ᱦᱚᱸ ᱪᱮ ᱟᱵᱚᱣᱟᱜ ᱥᱟᱶᱛᱟ ᱤᱫᱤ ᱠᱟᱛᱮᱫ ᱦᱚᱸ ᱟᱵᱚ ᱫᱚ ᱥᱟᱹᱨᱤ ᱥᱟᱹᱨᱤ ᱟᱵᱚᱣᱟᱜ ᱟᱹᱨᱤ ᱞᱮᱠᱟ ᱛᱮᱫᱚ ᱱᱤᱛ ᱦᱚᱸ ᱵᱟᱠᱚ ᱫᱩᱲᱩᱵ ᱟᱠᱟᱱᱟ, ᱵᱟᱯᱮ ᱠᱟᱹᱢᱤ ᱠᱟᱱᱟ᱾ ᱟᱨ ᱚᱠᱚᱭ ᱦᱚᱸ ᱵᱟᱠᱚ ᱠᱟᱹᱢᱤ ᱠᱟᱱᱟ᱾ ᱟᱵᱚ ᱵᱟᱵᱚ ᱠᱟᱹᱢᱤ ᱠᱟᱱᱟ ᱱᱤᱛᱚᱜ ᱫᱚ᱾ ᱟᱫᱚ ᱵᱟᱯᱮ ᱠᱟᱹᱢᱤ ᱫᱚ ᱵᱟᱝ ᱠᱟᱱᱟ, ᱟᱢ ᱦᱚᱸ ᱵᱟᱯᱮ ᱨᱮᱢ ᱯᱟᱲᱟᱜᱼᱟ, ᱵᱟᱯᱮ ᱠᱟᱹᱢᱤ ᱠᱟᱱᱟ᱾ ᱵᱟᱝ, ᱚᱱᱟ ᱵᱟᱯᱮ ᱠᱟᱹᱢᱤ ᱠᱟᱱᱟ, ᱟᱵᱚ ᱵᱟᱵᱚ ᱠᱟᱹᱢᱤ ᱠᱟᱱᱟ ᱪᱮ ᱵᱟᱠᱚ ᱠᱟᱹᱢᱤ ᱠᱟᱱᱟ? ᱦᱮᱸ, ᱚᱱᱟ ᱢᱮᱱ ᱢᱮ, ᱟᱵᱚ ᱵᱟᱵᱚᱱ ᱠᱟᱹᱢᱤ ᱠᱟᱱᱟ᱾ ᱟᱵᱚ ᱵᱟᱵᱚ ᱠᱟᱹᱢᱤ ᱠᱟᱱᱟ᱾ ᱟᱵᱚ ᱥᱟᱹᱨᱤ ᱫᱷᱚᱨᱚᱢ ᱵᱚᱱ ᱠᱷᱚᱡᱚᱜ ᱠᱟᱱᱟ, ᱥᱟᱹᱨᱤ ᱥᱟᱹᱨᱤ ᱫᱚ ᱵᱟᱵᱚ, ᱥᱟᱹᱨᱤ ᱫᱷᱚᱨᱚᱢ ᱨᱮᱱᱟᱜ ᱟᱹᱨᱤ ᱞᱮᱠᱟ ᱛᱮᱫᱚ ᱵᱟᱵᱚ ᱠᱟᱹᱢᱤᱭᱮᱫᱼᱟ, ᱟᱵᱚ ᱫᱚ ᱮᱲᱮ ᱮᱲᱮ ᱵᱚᱱ ᱠᱟᱹᱢᱤᱭᱮᱫᱼᱟ᱾ ᱟᱫᱚ ᱚᱱᱟ ᱫᱚ ᱮᱲᱮ ᱫᱷᱚᱨᱚᱢᱚᱜ ᱠᱟᱱ ᱛᱟᱵᱚᱱᱟ᱾ ᱚᱱᱟ ᱞᱟᱹᱜᱤᱫ ᱮᱲᱮ ᱫᱷᱚᱨᱚᱢᱚᱜ ᱠᱟᱱᱟ ᱛᱚ᱾ ᱚᱠᱚᱭ ᱫᱚ ᱦᱟᱱᱮ ᱵᱤᱥᱥᱚ, ᱟᱢ ᱚᱱᱟᱢ ᱢᱮᱱᱮᱫᱼᱟ ᱥᱟᱹᱨᱤ ᱫᱷᱚᱨᱚᱢ ᱵᱟᱹᱭᱥᱤ, ᱚᱸᱰᱮ ᱦᱚᱸᱛᱚ ᱱᱟᱜ ᱥᱟᱹᱨᱤ ᱫᱷᱚᱨᱚᱢ ᱞᱮᱠᱟ, ᱥᱟᱹᱨᱤ ᱫᱷᱚᱨᱚᱢ ᱢᱟ ᱡᱟᱦᱟᱸ ᱟᱵᱚᱣᱟᱜ ᱛᱟᱵᱚ ᱟᱹᱨᱤ ᱠᱟᱱᱟ, ᱥᱟᱶᱛᱟ ᱨᱮᱱᱟᱜ ᱟᱹᱨᱤ ᱞᱮᱠᱟ ᱛᱮᱢᱟ ᱵᱟᱯᱮ ᱫᱩᱲᱩᱵ ᱠᱟᱱ ᱜᱮᱭᱟ᱾ ᱦᱮᱸ, ᱟᱫᱚ ᱥᱟᱶᱛᱟ ᱨᱮᱱᱟᱜ ᱟᱹᱨᱤ ᱞᱮᱠᱟ ᱛᱮᱫᱚ ᱦᱚᱦᱚᱭᱟᱭ ᱵᱟᱯ ᱫᱷᱚᱱ ᱚᱠᱚᱭ? ᱛᱟᱦᱞᱮ ᱟᱢ ᱦᱚᱦᱚᱭ ᱛᱟᱵᱚᱱ ᱢᱮ᱾ ᱟᱫᱚ ᱚᱱᱮᱧ ᱢᱮᱱᱮᱫᱼᱟ, ᱥᱟᱶᱛᱟ ᱨᱮᱱᱟᱜ ᱟᱹᱨᱤ ᱞᱮᱠᱟᱛᱮ ᱠᱷᱟᱡ ᱫᱚ ᱥᱟᱶᱛᱟ ᱠᱷᱚᱡ ᱟᱵᱚᱣᱟᱜ ᱫᱚ ᱠᱟᱹᱣᱰᱤ ᱢᱩᱨᱟᱹᱭ ᱫᱚ ᱚᱸᱰᱮ ᱠᱷᱚᱡ ᱜᱮ ᱧᱟᱢᱚᱜᱼᱟ᱾ ᱟᱵᱚ ᱫᱚ ᱥᱮᱫᱟᱭ ᱦᱟᱯᱲᱟᱢ ᱠᱚ ᱟᱵᱚᱣᱟᱜ ᱫᱷᱚᱨᱚᱢ ᱨᱮ, ᱟᱵᱚᱣᱟᱜ ᱟᱹᱨᱤᱪᱟᱹᱞᱤ ᱨᱮ ᱱᱚᱣᱟ ᱠᱚ ᱵᱮᱱᱟᱣ ᱦᱚᱴᱚ ᱟᱠᱟᱫ ᱵᱚᱱᱟ, ᱵᱮᱱᱟᱣ, ᱟᱸᱡᱚᱢ ᱢᱮ, ᱟᱸᱡᱚᱢ ᱢᱮ᱾ ᱟᱵᱚ ᱠᱚ ᱵᱮᱱᱟᱣ ᱦᱚᱴᱚ ᱟᱠᱟᱫ ᱵᱚᱱᱟ ᱥᱟᱹᱨᱤ ᱫᱷᱚᱨᱚᱢ, ᱡᱟᱦᱟᱸ ᱫᱷᱚᱨᱚᱢ ᱵᱟᱨ ᱵᱟᱨ ᱟᱯᱮ ᱯᱮ ᱢᱮᱱᱮᱫᱼᱟ ᱡᱮ ᱟᱵᱚᱣᱟᱜ ᱫᱷᱚᱨᱚᱢ ᱫᱚ ᱥᱟᱹᱨᱤ ᱠᱟᱱᱟ, ᱤᱧ ᱦᱚᱧ ᱢᱮᱱᱮᱫᱼᱟ ᱥᱟᱹᱨᱤ ᱫᱷᱚᱨᱚᱢ ᱠᱟᱱᱟ᱾ ᱥᱟᱹᱨᱤ ᱫᱷᱚᱨᱚᱢ ᱨᱮᱱᱟᱜ ᱟᱹᱨᱤ ᱨᱮᱜᱮ ᱟᱵᱚᱣᱟᱜ ᱠᱟᱹᱣᱰᱤ ᱢᱩᱨᱟᱹᱭ ᱚᱠᱟ ᱞᱮᱠᱟ ᱛᱮᱵᱚᱱ ᱟᱵᱚ ᱵᱚᱱ ᱠᱟᱹᱢᱤ ᱵᱚᱱ ᱛᱚᱨᱟᱣᱟ, ᱚᱱᱟ ᱠᱚ ᱡᱚᱛᱚ ᱥᱤᱥᱴᱮᱢ ᱨᱮ ᱟᱵᱚᱣᱟᱜ ᱨᱮᱠᱚ ᱱᱚᱣᱟ ᱠᱚ ᱵᱮᱱᱟᱣ ᱴᱷᱤᱠ ᱟᱠᱟᱫᱼᱟ, ᱚᱱᱟ ᱜᱮ ᱵᱟᱵᱚ ᱢᱟᱱᱟᱣᱮᱫᱼᱟ᱾ ᱱᱚᱣᱟ ᱜᱮ ᱡᱩᱫᱤ ᱦᱩᱱᱟᱹᱝ ᱱᱤᱛᱚᱜ ᱟᱢ, ᱤᱧ ᱫᱚᱧ ᱢᱮᱱᱟ, ᱟᱢ ᱥᱟᱹᱨᱤ ᱫᱷᱚᱨᱚᱢ ᱦᱳᱠ ᱪᱮ ᱥᱟᱨᱱᱟ ᱫᱷᱚᱨᱚᱢ ᱦᱳᱠ, ᱱᱚᱣᱟ ᱡᱩᱫᱤ ᱢᱟᱹᱡᱷᱤ ᱯᱟᱨᱜᱟᱱᱟ ᱠᱚ ᱦᱩᱱᱟᱹᱝ ᱚᱱᱟ ᱟᱹᱨᱤ ᱦᱤᱥᱟᱹᱵ ᱛᱮᱠᱚ ᱱᱚᱣᱟ ᱠᱚ ᱰᱤᱢᱟᱱᱰ ᱠᱮᱜᱼᱟ, ᱮᱱᱠᱷᱟᱱ ᱫᱚ ᱚᱸᱰᱮ ᱠᱷᱚᱡ ᱜᱮ ᱚᱲᱟᱜ ᱚᱲᱟᱜ ᱯᱤᱪᱷᱤ ᱠᱷᱚᱡ ᱦᱩᱲᱩ ᱪᱟᱣᱞᱮ ᱴᱟᱠᱟ ᱯᱩᱭᱥᱟᱹ ᱚᱱᱟ ᱠᱟᱞᱮᱠᱥᱚᱱ ᱠᱚᱜᱼᱟ ᱦᱩᱱᱟᱹᱝ᱾ ᱚᱱᱠᱟ ᱜᱮ ᱛᱟᱵᱚ ᱟᱵᱚᱣᱟᱜ ᱢᱮᱱᱟᱜᱼᱟ ᱟᱹᱨᱤ ᱨᱮ, ᱡᱟᱦᱟᱸ ᱜᱮ ᱟᱹᱛᱩ ᱨᱮ, ᱡᱟᱦᱟᱸ ᱜᱮ ᱢᱟᱹᱡᱷᱤ ᱛᱩᱞᱩᱡ ᱛᱮ ᱡᱟᱦᱟᱸ ᱜᱮ ᱠᱟᱹᱢᱤ ᱛᱟᱵᱚ ᱦᱩᱭᱩᱜ ᱠᱟᱱᱟ, ᱡᱚᱛᱚ ᱚᱲᱟᱜ ᱯᱤᱪᱷᱤ ᱵᱚᱱ, ᱟᱵᱚ ᱵᱚᱱ ᱪᱟᱣᱞᱮ ᱯᱩᱭᱥᱟᱹ ᱵᱚᱱ ᱪᱟᱸᱫᱟᱭᱮᱫ ᱜᱮᱭᱟ᱾ ᱱᱚᱣᱟ ᱞᱟᱹᱜᱤᱫ ᱦᱚᱸ ᱡᱩᱫᱤ ᱟᱵᱚ ᱥᱟᱶᱛᱟ ᱠᱷᱚᱡ ᱵᱚᱱ ᱠᱷᱚᱡᱚᱜ ᱠᱟᱱᱟ, ᱦᱮᱸ, ᱟᱵᱚ ᱥᱟᱱᱛᱟᱲ ᱥᱟᱶᱛᱟ ᱞᱟᱹᱜᱤᱫ ᱫᱚ ᱥᱟᱹᱨᱤ ᱫᱷᱚᱨᱚᱢ ᱪᱮ ᱥᱟᱱᱛᱟᱲ ᱥᱟᱶᱛᱟ ᱞᱟᱹᱜᱤᱫ ᱫᱚ ᱥᱟᱨᱱᱟ ᱫᱷᱚᱨᱚᱢ ᱠᱟᱱᱟ, ᱮᱱᱠᱷᱟᱡ ᱫᱚ ᱩᱱᱠᱩ ᱢᱟᱹᱡᱷᱤ ᱠᱚ ᱯᱟᱨᱜᱟᱱᱟ ᱠᱚ ᱚᱱᱠᱟ ᱠᱷᱚᱡ ᱜᱮ ᱟᱵᱚᱣᱟᱜ ᱫᱚ ᱠᱟᱹᱣᱰᱤ ᱦᱩᱱᱟᱹᱝ ᱦᱤᱡᱩᱜᱼᱟ᱾ ᱚᱠᱚᱭ ᱮᱢᱟᱢᱟ? ᱥᱟᱶᱛᱟ ᱠᱟᱹᱢᱤ ᱞᱟᱹᱜᱤᱫ ᱫᱚ ᱥᱟᱶᱛᱟ ᱠᱷᱚᱡ ᱵᱟᱠᱚ ᱮᱢᱟᱢ ᱠᱷᱟᱡ ᱫᱚ ᱱᱤᱡᱮᱨᱟᱜ ᱴᱟᱠᱟ ᱠᱷᱚᱡ ᱫᱚ ᱪᱤᱠᱟᱢ ᱠᱟᱹᱢᱤᱭᱟ? ᱱᱤᱡᱮᱨᱟᱜ ᱴᱟᱠᱟ ᱠᱷᱚᱡ ᱫᱚ, ᱱᱤᱡᱮᱨᱟᱜ ᱠᱟᱹᱣᱰᱤ ᱠᱷᱚᱡ ᱫᱚ ᱱᱤᱡᱮᱨᱟᱜ ᱡᱟᱦᱟᱸ ᱞᱮᱠᱟ ᱵᱤᱦᱟ ᱵᱟᱯᱞᱟ ᱡᱟᱦᱟᱸ ᱠᱚ ᱛᱟᱢ ᱢᱮᱱᱟᱜᱼᱟ, ᱱᱚᱣᱟᱢ ᱠᱟᱹᱢᱤᱭᱟ᱾ ᱥᱟᱶᱛᱟ ᱨᱮᱱᱟᱜ ᱠᱟᱹᱢᱤ ᱡᱮ ᱱᱚᱣᱟ ᱫᱷᱚᱨᱚᱢ ᱧᱩᱛᱩᱢ ᱨᱮᱱᱟᱜ ᱠᱟᱹᱢᱤ ᱪᱮ ᱥᱟᱶᱛᱟ ᱞᱟᱦᱟᱱᱛᱤ ᱠᱟᱹᱢᱤ, ᱱᱚᱣᱟ ᱫᱚ ᱱᱤᱡᱮᱨ ᱴᱟᱠᱟ ᱛᱮᱫᱚ ᱛᱤᱥ ᱦᱚᱸ ᱵᱟᱭ ᱠᱟᱹᱢᱤᱭᱟ᱾ ᱥᱟᱶᱛᱟ ᱠᱷᱚᱡ ᱱᱚᱣᱟ ᱫᱚ ᱴᱟᱠᱟ ᱠᱚ ᱮᱢᱚᱜᱼᱟ, ᱱᱚᱣᱟ ᱫᱚ ᱟᱵᱚᱣᱟᱜ ᱥᱟᱶᱛᱟ ᱨᱮᱱᱟᱜ ᱥᱟᱱᱛᱟᱲᱟᱜ ᱟᱹᱨᱤ ᱢᱮᱱᱟᱜᱼᱟ᱾ ᱱᱚᱣᱟ ᱟᱹᱨᱤ ᱠᱷᱚᱱ ᱡᱩᱫᱤ ᱵᱮᱜᱚᱨ ᱵᱚᱱ ᱠᱟᱹᱢᱤᱭᱟ, ᱛᱤᱥ ᱦᱚᱸ ᱵᱟᱵᱚ ᱜᱟᱱᱟ᱾ ᱦᱮᱸ, ᱟᱫᱚ ᱚᱱᱠᱟ ᱜᱤᱧ ᱞᱟᱹᱭᱟᱢ ᱠᱟᱱᱟ, 2003 ᱥᱟᱞ 22 ᱰᱤᱥᱮᱢᱵᱚᱨ ᱞᱟᱦᱟᱨᱮ 350ᱴᱤ ᱥᱚᱝᱜᱚᱴᱷᱚᱱ ᱟᱛᱮ ᱥᱟᱱᱛᱟᱞᱤ ᱵᱷᱟᱥᱟ ᱢᱳᱨᱪᱟ ᱵᱚᱱ ᱵᱮᱱᱟᱣ ᱠᱮᱫᱟ, ᱯᱨᱮᱥᱤᱰᱮᱱᱴ ᱵᱚᱱ ᱵᱮᱱᱟᱣ ᱠᱮᱫᱟ ᱥᱟᱞᱠᱷᱟᱱ ᱢᱩᱨᱢᱩ ᱜᱚᱢᱠᱮ᱾ ᱯᱟᱹᱨᱥᱤ ᱥᱟᱜᱟᱲ, ᱵᱤᱥᱟᱞ ᱜᱚᱲᱚ, ᱨᱮᱞ ᱨᱳᱠᱳ, ᱦᱮᱸ, ᱠᱩᱭᱰᱤ ᱨᱳᱠᱳ, ᱡᱟᱹᱱᱩᱢ ᱨᱳᱠᱳ, ᱨᱮᱞ ᱨᱳᱠᱳ, ᱟᱹᱰᱤ ᱠᱤᱪᱷᱩ ᱠᱚᱨᱟᱣ ᱦᱩᱭᱱᱟ ᱥᱟᱱᱛᱟᱞᱤ ᱵᱷᱟᱥᱟ ᱢᱳᱨᱪᱟ ᱠᱷᱚᱱ᱾ ᱛᱚ ᱥᱟᱱᱛᱟᱲ ᱫᱷᱚᱨᱚᱢ ᱥᱟᱹᱨᱤ ᱫᱷᱚᱨᱚᱢ ᱚᱱᱠᱟ ᱡᱩᱫᱤ ᱥᱟᱜᱟᱲ ᱵᱚᱱ ᱚᱰᱚᱠ ᱠᱮᱭᱟ ᱟᱨ ᱚᱱᱠᱟ ᱡᱩᱫᱤ ᱢᱟᱹᱡᱷᱤ ᱯᱟᱨᱜᱟᱱᱟ ᱠᱚ ᱞᱟᱦᱟ ᱦᱮᱡ ᱠᱚᱜᱼᱟ, ᱟᱫᱚ ᱛᱟᱦᱞᱮ ᱩᱱᱠᱩ ᱟᱫᱚ ᱧᱮᱞ ᱢᱮ, ᱟᱫᱚ ᱟᱸᱡᱚᱢ ᱢᱮ, ᱡᱟᱹᱦᱟᱹᱭ ᱢᱟᱹᱡᱷᱤ ᱯᱟᱨᱜᱟᱱᱟ ᱴᱷᱮᱱ ᱱᱮᱦᱚᱨ, ᱢᱟᱱᱮ ᱟᱥᱟᱭᱮᱫᱟ ᱡᱮ ᱩᱱᱠᱩ ᱢᱟᱹᱡᱷᱤ ᱯᱟᱨᱜᱟᱱᱟ ᱴᱷᱮᱱ ᱚᱱᱟ ᱥᱟᱱᱛᱟᱲ ᱫᱷᱚᱨᱚᱢ ᱥᱟᱹᱨᱤ ᱫᱷᱚᱨᱚᱢ ᱥᱟᱜᱟᱲᱤᱧ ᱚᱰᱚᱠᱟ, ᱩᱱᱠᱩ ᱢᱟᱹᱡᱷᱤ ᱯᱟᱨᱜᱟᱱᱟ ᱢᱟ ᱟᱹᱭᱤᱱ ᱜᱮ ᱵᱟᱠᱚ ᱵᱩᱡᱟ, ᱥᱚᱝᱵᱤᱫᱷᱟᱱ ᱜᱮ ᱵᱟᱠᱚ ᱵᱩᱡᱟ, ᱟᱠᱚᱣᱟᱜ ᱚᱱᱟ ᱟᱹᱛᱩ ᱨᱮᱱᱟᱜ ᱥᱚᱝᱵᱤᱫᱷᱟᱱ ᱢᱟᱹᱡᱷᱤ ᱟᱹᱨᱤ ᱴᱷᱤᱠ ᱵᱟᱠᱚ ᱫᱚᱦᱚ ᱫᱟᱲᱮᱭᱟᱜ ᱠᱟᱱᱟ᱾ ᱟᱨ ᱩᱱᱤ ᱟᱛᱮ ᱟᱢ ᱢᱮᱱᱫᱟ ᱚᱱᱟ ᱥᱟᱱᱛᱟᱲ ᱥᱟᱹᱨᱤ ᱫᱷᱚᱨᱚᱢᱤᱧ ᱞᱟᱦᱟᱭᱟ? ᱢᱤᱫᱴᱤᱡ ᱠᱟᱛᱷᱟ ᱡᱮ ᱜᱚᱢᱠᱮᱧ ᱢᱮᱛᱟᱢ ᱠᱟᱱᱟ, ᱢᱤᱫᱴᱤᱡ ᱠᱟᱛᱷᱟ ᱟᱸᱡᱚᱢ ᱢᱮ᱾ ᱟᱵᱚᱣᱟᱜ ᱟᱹᱨᱤ ᱨᱮ ᱥᱮ ᱥᱮᱫᱟᱭ ᱦᱟᱯᱲᱟᱢ ᱠᱚᱣᱟᱜ ᱦᱚᱸ ᱡᱟᱦᱟᱸ ᱜᱮ ᱢᱮᱱᱟᱜᱼᱟ, ᱱᱚᱣᱟ ᱨᱮ ᱟᱵᱚ ᱫᱚ ᱧᱩᱛᱩᱢ ᱞᱟᱹᱜᱤᱫ ᱛᱮᱫᱚ ᱥᱚᱨᱠᱟᱨ ᱴᱷᱮᱱ ᱫᱚ ᱵᱟᱵᱚ ᱪᱟᱞᱟᱣ ᱟᱠᱟᱱᱟ, ᱫᱷᱚᱨᱚᱢ ᱧᱩᱛᱩᱢ ᱞᱟᱹᱜᱤᱫ ᱛᱮᱫᱚ᱾ ᱪᱮᱠᱟᱛᱮ? ᱫᱷᱚᱨᱚᱢ ᱧᱩᱛᱩᱢ ᱫᱚ ᱡᱟᱦᱟᱸ ᱜᱮ ᱦᱩᱭᱮᱱ, ᱫᱷᱚᱨᱚᱢ ᱟᱫᱚ ᱵᱟᱝ, ᱫᱷᱚᱨᱚᱢ, ᱥᱟᱱᱛᱟᱲ, ᱟᱸᱡᱚᱢ ᱢᱮ, ᱥᱟᱱᱛᱟᱲ ᱞᱟᱹᱜᱤᱫ ᱛᱮᱫᱚ ᱡᱟᱦᱟᱸ ᱜᱮ ᱧᱩᱛᱩᱢ ᱦᱩᱭᱮᱱ, ᱠᱤᱱᱛᱩ ᱢᱤᱫᱴᱮᱱ ᱜᱮ ᱧᱩᱛᱩᱢ ᱦᱩᱭᱩᱜ ᱫᱚᱨᱠᱟᱨ ᱠᱟᱱᱟ᱾ ᱛᱚ ᱱᱚᱣᱟ ᱫᱚ ᱥᱟᱹᱨᱤ᱾ ᱟᱫᱚ ᱡᱟᱦᱟᱸ ᱫᱷᱚᱨᱚᱢ ᱧᱩᱛᱩᱢ ᱡᱟᱦᱟᱸ ᱜᱮ ᱦᱩᱭᱮᱱ, 12 ᱢᱟᱥ ᱡᱟᱦᱟᱸ ᱜᱮ ᱦᱩᱭᱮᱱ, ᱡᱟᱦᱟᱸ ᱜᱮ ᱦᱩᱭᱮᱱ, ᱟᱫᱚ ᱮᱲᱮ ᱦᱩᱭᱩᱜᱼᱟ ᱥᱮ ᱥᱟᱹᱨᱤ ᱦᱩᱭᱩᱜᱼᱟ, ᱚᱱᱟ ᱫᱚ ᱛᱤᱥ ᱵᱚᱱ ᱜᱚᱴᱟᱭᱟ? ᱚᱱᱟ ᱫᱚ ᱵᱟᱝ ᱜᱮ᱾ ᱤᱧ ᱢᱮᱱᱮᱫ, ᱡᱟᱦᱟᱸ ᱜᱮ ᱥᱚᱨᱠᱟᱨᱮ ᱮᱢᱚᱜ, ᱟᱵᱚ ᱫᱚ ᱥᱮᱫᱟᱭ ᱦᱟᱯᱲᱟᱢ ᱠᱚᱦᱚᱸ ᱟᱵᱚᱣᱟᱜ ᱫᱷᱚᱨᱚᱢ ᱧᱩᱛᱩᱢ ᱛᱮᱫᱚ ᱵᱟᱠᱚ ᱞᱟᱹᱲᱦᱟᱹᱭ ᱞᱮᱜᱼᱟ, ᱤᱧ ᱫᱚ ᱱᱚᱣᱟ ᱧᱩᱛᱩᱢ ᱛᱮ ᱤᱧ ᱫᱚ ᱩᱨᱩᱢᱤᱧ ᱢᱮ ᱢᱮᱱᱛᱮ᱾ ᱟᱢ ᱪᱮᱫ ᱛᱮᱢ ᱩᱨᱩᱢᱤᱧ ᱠᱟᱱᱟ, ᱩᱨᱩᱢᱤᱧ ᱢᱮ᱾ ᱩᱱ ᱡᱚᱦᱚᱜ ᱡᱚᱠᱷᱚᱱ ᱥᱟᱫᱷᱤᱱ ᱢᱟᱲᱟᱝ ᱨᱮ ᱡᱚᱠᱷᱚᱱ ᱟᱵᱚ ᱦᱟᱯᱲᱟᱢ ᱵᱤᱫᱟᱹᱞ ᱨᱮ ᱩᱱ ᱡᱚᱦᱚᱜ ᱪᱮᱫ ᱠᱚ, ᱚᱠᱚᱭ ᱟᱹᱫᱤᱵᱟᱹᱥᱤ ᱛᱮ, ᱚᱠᱚᱭ ᱮᱱᱤᱢᱤᱥ ᱛᱮ, ᱴᱨᱟᱭᱤᱵᱽ ᱨᱤᱞᱤᱡᱚᱱ ᱛᱮ, ᱚᱠᱚᱭ ᱟᱵᱚ ᱡᱤᱱᱤᱥ ᱛᱮ, ᱱᱚᱝᱠᱟ ᱛᱮ ᱩᱨᱩᱢ ᱞᱮᱫ ᱵᱚᱱᱟᱭ᱾ ᱚᱱᱟ ᱫᱚ ᱦᱟᱱᱮ ᱯᱟᱥᱮ ᱨᱮ ᱧᱩᱢ ᱟᱠᱟᱫ ᱵᱚᱱᱟ ᱟᱡ ᱞᱮᱠᱟ ᱠᱟᱛᱮ᱾ ᱦᱳᱭ, ᱟᱸᱡᱚᱢ, ᱟᱡ ᱞᱮᱠᱟᱛᱮ ᱩᱨᱩᱢ ᱟᱠᱟᱫ ᱵᱚᱱᱟ᱾ ᱱᱤᱛᱚᱜ ᱦᱚᱸ ᱟᱡ ᱞᱮᱠᱟᱛᱮ ᱩᱨᱩᱢ ᱦᱚᱪᱚᱭ ᱢᱮᱥᱮ᱾ ᱟᱫᱚ ᱤᱧ ᱫᱚ ᱟᱡ ᱞᱮᱠᱟ ᱠᱟᱛᱮ ᱪᱮᱫᱟᱜ ᱤᱧ ᱩᱨᱩᱢ ᱦᱚᱪᱚᱭᱟ? ᱤᱧ ᱡᱚᱠᱷᱚᱱ ᱵᱟᱹᱧ ᱵᱟᱲᱟᱭ ᱠᱟᱱ ᱛᱟᱦᱮᱱᱟ, ᱩᱱ ᱡᱚᱦᱚᱜ ᱜᱟᱫᱷᱟ ᱢᱟᱫᱷᱟ ᱪᱩᱨᱟᱹ ᱛᱮᱨᱟ ᱡᱟᱦᱟᱸ ᱜᱮᱢ ᱢᱮᱱ ᱠᱟᱫᱤᱧᱟ, ᱠᱤᱱᱛᱩ ᱤᱧ ᱫᱚᱧ ᱩᱨᱩᱢ ᱟᱠᱟᱱᱟ, ᱤᱧ ᱫᱚᱧ ᱦᱟᱹᱛᱤ ᱠᱟᱱᱟ᱾ ᱤᱧ ᱫᱚ ᱦᱟᱹᱛᱤ ᱫᱚ ᱪᱮᱫᱟᱜ ᱥᱟᱫᱚᱢᱤᱧ ᱧᱩᱛᱩᱢᱚᱜᱼᱟ? ᱚᱱᱟ ᱜᱮᱛᱚᱧ ᱢᱮᱛᱟᱢ ᱠᱟᱱᱟ, ᱟᱞᱮ ᱫᱚ ᱦᱩᱭᱩᱜ ᱠᱟᱱᱟ, ᱱᱚᱣᱟ ᱫᱚᱞᱮ ᱵᱟᱝ ᱠᱟᱱᱟ, ᱱᱟ ᱟᱞᱮ ᱞᱮ ᱦᱤᱱᱫᱩ ᱠᱟᱱᱟ, ᱱᱟ ᱞᱮ ᱤᱥᱟᱭ ᱠᱟᱱᱟ, ᱱᱟ ᱞᱮ ᱢᱩᱥᱞᱤᱢ ᱠᱟᱱᱟ, ᱱᱟ ᱞᱮ ᱵᱳᱫᱷ ᱠᱟᱱᱟ, ᱱᱟ ᱞᱮ ᱡᱮᱱ ᱠᱟᱱᱟ᱾ ᱦᱮᱸ, ᱟᱫᱚ ᱱᱚᱣᱟ ᱜᱮ ᱞᱟᱹᱭ ᱦᱩᱭᱩᱜᱼᱟ᱾ ᱱᱩᱠᱩ ᱪᱷᱟᱰᱟ ᱠᱟᱛᱮ ᱟᱢ ᱪᱮᱫ ᱮᱢ ᱧᱩᱛᱩᱢ ᱟᱭᱟ? ᱟᱨ ᱚᱱᱟ ᱛᱮᱜᱮ ᱮᱱᱠᱷᱟᱱ ᱟᱞᱮ ᱥᱟᱱᱛᱟᱲ ᱫᱚ ᱦᱟᱸᱥᱫᱟ, ᱠᱤᱥᱠᱩ᱾ ᱟᱸᱡᱚᱢ ᱢᱮ ᱠᱟᱛᱷᱟ, ᱟᱸᱡᱚᱢ ᱢᱮ᱾ ᱟᱞᱮ ᱫᱚ ᱟᱢ ᱡᱟᱦᱟᱸ ᱛᱮᱜᱮᱢ ᱧᱩᱛᱩᱢ ᱠᱮᱫ ᱞᱮ, ᱮᱱᱠᱷᱟᱱ ᱟᱞᱮᱭᱟᱜ ᱫᱷᱚᱨᱚᱢ ᱵᱟᱧᱪᱟᱣ, ᱟᱞᱮᱭᱟᱜ ᱫᱷᱚᱨᱚᱢ ᱯᱟᱞᱚᱱ, ᱞᱟᱹᱜᱤᱫ ᱫᱚ ᱟᱞᱮ ᱜᱮᱞᱮ ᱠᱟᱹᱢᱤᱭᱟ᱾ ᱚᱱᱟ ᱫᱚ ᱥᱚᱝᱵᱤᱫᱷᱟᱱ ᱨᱮ ᱚᱫᱷᱤᱠᱟᱨ ᱮ ᱮᱢ ᱟᱠᱟᱫ ᱞᱮᱭᱟ᱾ ᱦᱮᱸ, ᱱᱚᱣᱟ ᱞᱟᱹᱜᱤᱫ ᱫᱚ ᱚᱠᱚᱭ ᱦᱚᱸ ᱵᱟᱭ ᱢᱟᱱᱟᱣ ᱫᱟᱲᱮᱭᱟᱢᱟ ᱡᱮ ᱟᱢ ᱚᱠᱚᱭ ᱦᱚᱸ ᱵᱟᱭ ᱢᱟᱱᱟᱣ ᱢᱮᱭᱟ, ᱟᱢ ᱫᱚ ᱡᱟᱦᱮᱨ ᱨᱮ ᱟᱞᱚᱢ ᱵᱚᱸᱜᱟᱜᱼᱟ᱾ ᱱᱟ ᱟᱢ ᱚᱠᱚᱭ ᱦᱚᱸ ᱵᱟᱭ ᱢᱟᱱᱟᱣ ᱢᱮᱭᱟ, ᱟᱢ ᱫᱚ ᱡᱟᱦᱮᱨ ᱨᱮ ᱥᱤᱢ ᱟᱞᱚᱢ ᱵᱚᱸᱜᱟᱭᱟ᱾ ᱪᱮ ᱟᱢ ᱚᱠᱚᱭ ᱦᱚᱸ ᱵᱟᱭ ᱢᱟᱱᱟᱣ ᱢᱮᱭᱟ, ᱡᱟᱦᱮᱨ ᱨᱮᱫᱚ ᱟᱢ ᱫᱚ ᱟᱞᱚᱢ ᱡᱟᱦᱮᱨ ᱰᱟᱹᱝᱨᱤᱜᱼᱟ᱾ ᱱᱚᱣᱟ ᱫᱚ ᱚᱠᱚᱭ ᱦᱚᱸ ᱵᱟᱭ ᱢᱟᱱᱟᱣ ᱢᱮᱭᱟ᱾ ᱦᱮᱸ, ᱟᱫᱚ ᱛᱟᱦᱚᱞᱮ ᱚᱱᱟ ᱡᱟᱦᱟᱸᱢ ᱞᱟᱹᱭᱫᱟ, ᱚᱱᱟᱜᱤᱧ ᱞᱟᱹᱭᱫᱟ, ᱚᱱᱟᱜᱤᱧ ᱞᱟᱹᱭᱫᱟ ᱡᱮ ᱥᱚᱨᱠᱟᱨ ᱡᱟᱦᱟᱸ ᱜᱮ ᱧᱩᱛᱩᱢᱮ ᱮᱢᱟ ᱵᱚᱱ, ᱟᱨ ᱟᱞᱮ ᱜᱮᱞᱮ ᱢᱟᱱᱟᱣᱟ, ᱟᱞᱮ ᱜᱮᱞᱮ ᱥᱚᱝᱨᱚᱠᱷᱚᱱᱟ᱾ ᱡᱩᱫᱤ ᱱᱚᱣᱟ ᱥᱚᱝᱨᱚᱠᱷᱚᱱ ᱡᱚᱛᱚ ᱨᱮᱱᱟᱜ ᱚᱫᱷᱤᱠᱟᱨ ᱟᱞᱮ ᱴᱷᱮᱡ ᱜᱮ ᱛᱟᱦᱮᱱᱟ, ᱛᱟᱦᱚᱞᱮ ᱫᱷᱚᱨᱚᱢ ᱧᱩᱛᱩᱢ ᱟᱞᱮ ᱞᱮᱠᱟ ᱥᱟᱱᱛᱟᱲ ᱞᱮᱠᱟ ᱠᱟᱛᱮ ᱪᱮᱫᱟᱜ ᱵᱟᱞᱮ ᱧᱟᱢᱟ? ᱱᱚᱣᱟ ᱦᱚᱸᱛᱚ ᱥᱟᱹᱨᱤ ᱠᱟᱱ ᱛᱟᱢᱟ᱾ ᱛᱟᱦᱚᱞᱮ ᱚᱛᱚᱭᱮᱵ, ᱦᱮᱸ, ᱟᱫᱚ ᱛᱟᱦᱚᱞᱮ ᱚᱱᱠᱟ ᱞᱮᱠᱟ ᱠᱟᱛᱮ, ᱟᱸᱡᱚᱢ ᱢᱮ, ᱟᱸᱡᱚᱢ ᱢᱮ᱾ ᱤᱧ ᱫᱷᱚᱨᱚᱢ ᱧᱩᱛᱩᱢ ᱤᱧ ᱥᱚᱨᱠᱟᱨ ᱟᱡ ᱞᱮᱠᱟ ᱠᱟᱛᱮ ᱵᱟᱹᱧ ᱮᱢ ᱦᱚᱪᱚᱭᱟ᱾ ᱤᱧ ᱢᱮᱫ ᱢᱮᱱᱟᱜ ᱛᱤᱧᱟ ᱟᱨ ᱠᱟᱬᱟᱢ ᱢᱤᱛᱟᱹᱧᱟ, ᱠᱟᱬᱟ ᱦᱮᱢᱵᱨᱚᱢ, ᱛᱚ ᱜᱩᱥᱴᱤᱨ ᱥᱚᱨᱠᱟᱨ ᱞᱮᱠᱟ ᱞᱟᱝ ᱵᱩᱡᱷᱟᱹᱣ ᱦᱚᱪᱚ ᱢᱮᱭᱟ ᱦᱟᱸᱜ, ᱵᱩᱡᱽ ᱫᱟᱢ? ᱚᱱᱮ ᱡᱚᱛᱚ ᱥᱟᱱᱛᱟᱲ, ᱟᱵᱚ ᱢᱟ ᱡᱚᱛᱚ ᱥᱟᱱᱛᱟᱲ ᱢᱮᱥᱟ ᱠᱟᱛᱮ ᱢᱟ ᱟᱵᱚ ᱢᱟ ᱚᱱᱟ ᱠᱟᱬᱟ ᱪᱮ ᱪᱮᱫ ᱚᱱᱟ ᱢᱟ ᱵᱟᱵᱚ ᱢᱮᱱᱮᱫᱼᱟ ᱪᱮ? ᱦᱮᱸ, ᱵᱟᱝ, ᱵᱟᱝ, ᱟᱫᱚ ᱚᱱᱟ ᱞᱮᱠᱟ ᱠᱟᱛᱮ ᱜᱮ ᱚᱠᱚᱭ, ᱟᱸᱡᱚᱢ ᱢᱮ, ᱟᱸᱡᱚᱢ ᱢᱮ, ᱟᱸᱡᱚᱢ ᱢᱮ, ᱟᱸᱡᱚᱢ ᱢᱮ, ᱟᱸᱡᱚᱢ ᱢᱮ, ᱟᱸᱡᱚᱢ ᱢᱮ, ᱫᱷᱚᱨᱚᱢ ᱧᱩᱛᱩᱢ ᱫᱚ ᱵᱟᱝ ᱮᱲᱮᱭᱟ, ᱥᱟᱹᱨᱤ ᱜᱮᱭᱟ, ᱡᱟᱦᱟᱸᱭ ᱡᱟᱦᱟᱸ ᱞᱮᱠᱟᱛᱮ ᱥᱟᱱᱛᱟᱲ ᱞᱮᱠᱟ ᱤᱧ ᱫᱚ ᱥᱟᱹᱨᱤᱧ ᱠᱷᱚᱡᱚᱜ ᱠᱟᱱᱟ᱾ ᱟᱢᱟᱜ ᱥᱚᱨᱠᱟᱨ ᱠᱟᱬᱟᱢ ᱢᱮᱛᱤᱧᱟ, ᱴᱷᱮᱨᱟᱢ ᱢᱮᱛᱟᱢ, ᱴᱩᱨᱟᱹᱢ ᱢᱮᱛᱤᱧᱟ, ᱱᱚᱣᱟ ᱫᱚ ᱵᱟᱹᱧ ᱵᱟᱛᱟᱣᱟ᱾ ᱤᱧ ᱩᱨᱩᱢ ᱟᱠᱟᱱᱟᱹᱧ, I am a pure Santal, my religion name ᱥᱟᱹᱨᱤ ᱫᱷᱚᱨᱚᱢ, ᱮᱲᱮ ᱵᱟᱹᱱᱩᱜ ᱛᱟᱞᱮᱭᱟ᱾ ᱟᱫᱚ ᱚᱠᱚᱭ ᱥᱟᱱᱛᱟᱲ ᱚᱠᱟ ᱞᱮᱠᱟ ᱠᱟᱛᱮ, ᱚᱠᱚᱭ ᱢᱟᱹᱡᱷᱤ ᱵᱟᱵᱟ ᱚᱠᱟᱨᱮ ᱪᱤᱠᱟᱹᱭᱟ ᱵᱟᱭ ᱪᱤᱠᱟᱹᱭᱟ, ᱟᱸᱡᱚᱢ ᱢᱮ, ᱟᱸᱡᱚᱢ ᱢᱮ᱾ ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱨᱤᱭᱟ, ᱰᱚᱴᱠᱟ, ᱢᱩᱨᱢᱩ, this title is not be similarity other human society, other tribal people. As a Santal, Santal ᱢᱟᱱᱮ surnames and Santal religion name is not false, not ᱮᱲᱮ, ᱥᱟᱹᱨᱤ ᱫᱷᱚᱨᱚᱢ᱾ I want, I demand for Santal ᱠᱟ, ᱦᱮᱸ, ᱨᱤᱞᱤᱡᱤᱭᱚᱱ ᱥᱟᱹᱨᱤ ᱫᱷᱚᱨᱚᱢ᱾ ᱦᱮᱸ, ᱟᱫᱚ ᱱᱚᱜᱼᱚᱭ ᱡᱮ ᱧᱩᱛᱩᱢ, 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 ᱠᱩᱲᱤ ᱛᱟᱢ, ᱠᱚᱲᱟ ᱛᱟᱢ, ᱦᱮᱸ, ᱦᱟᱹᱵᱤ ᱡᱟᱹᱵᱤ, ᱟᱫᱚ ᱱᱚᱣᱟ ᱱᱤᱭᱮ ᱛᱮᱫᱚ ᱤᱧ ᱫᱚ, ᱠᱟᱨᱚᱱ ᱡᱮᱦᱮᱛᱩ ᱧᱮᱞ ᱢᱮ, ᱤᱧᱟᱹᱜ ᱡᱮ ᱥᱟᱱᱛᱟᱲ ᱞᱮᱠᱟ ᱠᱟᱛᱮᱧ ᱠᱷᱚᱡᱚᱜ ᱠᱟᱱᱟ, ᱥᱚᱨᱠᱟᱨ ᱡᱟᱦᱟᱸ ᱜᱮ ᱢᱮᱱᱫᱤᱧᱟ, ᱤᱧᱟᱹᱜ ᱢᱮᱫ ᱢᱮᱱᱟᱜ ᱛᱤᱧᱟ ᱟᱨ ᱠᱟᱬᱟᱭ ᱢᱤᱛᱟᱹᱧᱟ, ᱥᱚᱨᱠᱟᱨ ᱟᱢᱟᱜ ᱪᱳᱠ ᱞᱟᱝ ᱛᱟᱲᱟᱣ ᱛᱟᱢᱟ, ᱥᱚᱨᱠᱟᱨ ᱞᱮᱠᱟ ᱞᱟᱝ ᱵᱩᱡᱷᱟᱹᱣ ᱦᱚᱪᱚ ᱢᱮᱭᱟ᱾ ᱤᱧ ᱡᱟᱦᱟᱸ ᱧᱩᱛᱩᱢᱤᱧ ᱠᱷᱚᱡᱚᱜᱼᱟ, ᱤᱧ ᱚᱱᱟ ᱞᱮᱠᱟ ᱜᱮ, ᱤᱧ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢᱤᱧ ᱠᱷᱚᱡᱚᱜ ᱠᱟᱱᱟ, ᱥᱟᱱᱛᱟᱲ ᱞᱮᱠᱟ ᱠᱟᱛᱮ ᱤᱢᱟᱹᱧ ᱢᱮ᱾ ᱵᱟᱠᱷᱟᱱ ᱟᱢ ᱪᱳᱠ ᱞᱟᱝ ᱛᱟᱲᱟᱣ ᱛᱟᱢᱟ᱾ ᱟᱸᱡᱚᱢ ᱢᱮ, ᱱᱚᱜᱼᱚ ᱱᱚᱣᱟ ᱜᱮ ᱦᱩᱭᱩᱜ ᱠᱟᱱᱟ ᱵᱮᱠᱛᱤ ᱥᱟᱨᱛᱷᱚ ᱫᱚ᱾ ᱦᱮᱸ, ᱟᱫᱚ ᱵᱮᱠᱛᱤ, ᱛᱟᱦᱞᱮ ᱟᱢ, ᱤᱧ ᱟᱸᱡᱚᱢ ᱢᱮ, ᱟᱸᱡᱚᱢ ᱢᱮ, ᱟᱸᱡᱚᱢ ᱢᱮ, ᱤᱧ ᱫᱚ ᱥᱟᱱᱛᱟᱲ ᱠᱟᱱᱟ, ᱛᱟᱦᱞᱮ ᱤᱧᱟᱹᱜ ᱡᱩᱫᱤ ᱵᱮᱠᱛᱤ ᱥᱟᱨᱛᱷᱚ ᱦᱩᱭᱱᱟ, ᱛᱟᱦᱞᱮ ᱟᱢ ᱫᱚ ᱪᱤᱞᱤ ᱵᱮᱠᱛᱤ ᱠᱟᱱᱟᱢ ᱥᱮ ᱟᱢ ᱫᱚ ᱵᱩᱨᱩ ᱨᱮᱱ ᱡᱟᱱᱣᱟᱨ ᱠᱟᱱᱟᱢ? ᱤᱧ ᱦᱚᱸ ᱵᱟᱹᱧ ᱢᱮᱱᱟ᱾ ᱟᱢ ᱡᱩᱫᱤ ᱱᱚᱣᱟᱢ ᱢᱮᱱᱮᱜᱼᱟ, ᱤᱧᱟᱹᱜ ᱫᱚ ᱥᱟᱹᱨᱤ ᱫᱷᱚᱨᱚᱢ ᱜᱮ ᱦᱩᱭᱩᱜ ᱫᱚᱨᱠᱟᱨ᱾ ᱦᱮᱸ, ᱟᱫᱚ ᱛᱟᱦᱞᱮ ᱟᱢ ᱦᱚᱸ ᱛᱚ ᱵᱮᱠᱛᱤ ᱜᱮᱢ ᱢᱮᱱᱫᱟ᱾ ᱟᱢ ᱦᱚᱸ ᱛᱚ ᱵᱮᱠᱛᱤ ᱜᱮᱢ ᱞᱟᱹᱭᱫᱟ᱾ ᱱᱚᱰᱮ ᱛᱚ ᱟᱨ ᱡᱟᱱᱣᱟᱨ ᱛᱚ ᱵᱟᱢ ᱞᱟᱹᱭᱫᱟ᱾ ᱦᱮᱸ, ᱤᱧᱟᱹᱜ ᱡᱩᱫᱤ ᱵᱮᱠᱛᱤ ᱥᱟᱨᱛᱷᱚ ᱦᱩᱭᱩᱜᱼᱟ, ᱤᱧᱟᱹᱜ ᱡᱩᱫᱤ ᱵᱮᱠᱛᱤ ᱥᱟᱨᱛᱷᱚ ᱦᱩᱭᱩᱜᱼᱟ ᱥᱟᱱᱛᱟᱲ ᱞᱟᱹᱜᱤᱫ ᱠᱚᱭ ᱠᱟᱛᱮ, ᱛᱟᱦᱞᱮ ᱟᱢ ᱦᱚᱸ ᱛᱚ ᱥᱟᱱᱛᱟᱲ ᱞᱟᱹᱜᱤᱫ ᱵᱮᱠᱛᱤ ᱥᱟᱨᱛᱷᱚ ᱠᱟᱛᱷᱟᱢ ᱞᱟᱹᱭᱟ᱾ ᱛᱟᱦᱞᱮ ᱟᱢ ᱦᱚᱸ ᱢᱮᱱ ᱢᱮ ᱤᱧᱟᱹᱜ ᱠᱟᱱᱟ ᱵᱮᱠᱛᱤ ᱥᱟᱨᱛᱷᱚ, ᱤᱧ ᱦᱚᱸᱧ ᱢᱮᱱᱟ ᱤᱧᱟᱹᱜ ᱠᱟᱱᱟ ᱵᱮᱠᱛᱤ ᱥᱟᱨᱛᱷᱚ᱾ ᱚᱱᱟ ᱜᱮᱛᱚ ᱦᱩᱭᱩᱜ ᱠᱟᱱᱟ᱾ ᱚᱱᱟ ᱜᱮᱛᱚ ᱟᱫᱚ ᱦᱩᱭᱩᱜ ᱠᱟᱱᱟ᱾ ᱚᱱᱟᱛᱮ ᱱᱚᱣᱟ, ᱤᱧᱟᱹᱜ ᱠᱟᱛᱷᱟ ᱯᱩᱨᱟᱹ ᱟᱸᱡᱚᱢ ᱯᱩᱨᱟᱹᱣ ᱢᱮᱥᱮ, ᱤᱧᱟᱹᱜ ᱠᱟᱛᱷᱟ ᱟᱸᱡᱚᱢ ᱯᱩᱨᱟᱹᱣ ᱢᱮ᱾ ᱦᱮᱸ᱾ ᱯᱩᱨᱟᱹ ᱠᱟᱛᱷᱟ ᱵᱟᱢ ᱟᱸᱡᱚᱢᱮᱜᱼᱟ ᱪᱮ? ᱵᱟ, ᱤᱧᱟᱹᱜ ᱛᱚ ᱵᱟᱢ ᱟᱸᱡᱚᱢᱮᱫᱟ᱾ ᱵᱟᱝ, ᱤᱧᱤᱧ ᱟᱸᱡᱚᱢᱮᱜᱼᱟ ᱛᱟᱢ, ᱟᱸᱡᱚᱢ ᱠᱮᱜᱼᱟᱹᱧ ᱛᱚ, ᱱᱤᱛᱚᱜ ᱤᱧ ᱢᱮᱱᱮᱜᱼᱟ, ᱱᱚᱣᱟ ᱡᱟᱦᱟᱸᱢ ᱢᱮᱱ ᱠᱮᱜᱼᱟ ᱪᱮ, ᱦᱮᱸ᱾ ᱤᱧ ᱞᱮᱠᱟ ᱛᱮᱫᱚ, ᱤᱧ ᱫᱚ ᱥᱟᱱᱛᱟᱲᱟᱜ ᱧᱩᱛᱩᱢ ᱫᱚ, ᱥᱟᱱᱛᱟᱲᱟᱜ ᱫᱷᱚᱨᱚᱢ ᱫᱚ ᱥᱟᱹᱨᱤᱜᱤᱧ ᱢᱮᱱᱮᱜᱼᱟ᱾ ᱦᱮᱸ, ᱤᱧ ᱫᱚᱧ ᱥᱟᱱᱛᱟᱲ ᱠᱟᱱᱟ ᱛᱚ᱾ ᱟᱸᱡᱚᱢ᱾ ᱦᱮᱸ᱾ ᱟᱨᱮ, ᱱᱚᱣᱟ ᱜᱮ ᱯᱩᱨᱟᱹ ᱟᱸᱡᱚᱢ ᱯᱩᱨᱟᱹ, ᱱᱚᱣᱟ ᱜᱮ ᱦᱩᱭᱩᱜ ᱠᱟᱱᱟ ᱵᱮᱠᱛᱤ ᱥᱟᱨᱛᱷᱚ᱾ ᱦᱮᱸ, ᱛᱟᱦᱞᱮ ᱟᱢ ᱪᱮᱫ ᱞᱮᱠᱟ ᱠᱟᱛᱮᱢ ᱞᱟᱹᱭᱟ? ᱵᱟᱵᱟ, ᱤᱧ ᱱᱚᱰᱮ ᱤᱧ ᱠᱚᱥᱪᱮᱱᱟ, ᱥᱚᱸᱜᱮ ᱥᱚᱸᱜᱮ ᱩᱛᱛᱚᱨ ᱤᱢᱟᱹᱧ ᱢᱮ, ᱵᱟᱠᱷᱟᱡ ᱤᱧ ᱨᱟᱫᱟᱲᱟᱣ ᱢᱮᱭᱟ ᱠᱤᱱᱛᱩ᱾ ᱵᱟᱵᱟ, ᱤᱧ ᱡᱩᱫᱤ ᱚᱸᱰᱮ ᱤᱧᱤᱧ ᱞᱟᱹᱭ ᱠᱮᱫᱟ, ᱵᱟᱝ, ᱵᱟᱝ, ᱟᱢ ᱞᱮᱠᱟ ᱠᱟᱛᱮ ᱪᱮᱫ ᱮᱢ ᱞᱟᱹᱭᱫᱟ? ᱟᱢ ᱞᱟᱹᱭ ᱢᱮ, ᱵᱟᱠᱷᱟᱡ ᱨᱟᱫᱟᱲᱟᱣ ᱤᱫᱤ ᱢᱮᱭᱟ ᱠᱤᱱᱛᱩ, ᱮᱠᱫᱚᱢ ᱦᱚᱞᱟ ᱫᱟᱜ ᱛᱤᱧ ᱨᱟᱫᱟᱲᱟᱣ ᱤᱫᱤ ᱢᱮᱭᱟ᱾ ᱟᱢ ᱵᱮᱠᱛᱤ ᱞᱮᱠᱟᱛᱮ ᱪᱮᱫ ᱮᱢ ᱞᱟᱹᱭᱟ? ᱟᱢ ᱥᱟᱱᱛᱟᱲᱮᱢ ᱞᱟᱹᱭᱚᱜᱼᱟ? ᱟᱢ ᱞᱟᱹᱭ ᱢᱮ, ᱮᱠᱫᱚᱢ ᱯᱚᱨᱤᱥᱠᱟᱨ ᱤᱫᱤᱧ ᱢᱮ, ᱠᱤᱱᱛᱩ ᱵᱟᱠᱷᱟᱱ ᱦᱚᱞᱟ ᱛᱤᱧ ᱨᱟᱫᱟᱲᱟᱣ ᱤᱫᱤ ᱢᱮᱭᱟ ᱮᱠᱫᱚᱢ᱾ ᱟᱫᱚ ᱯᱩᱨᱟᱹ ᱜᱮ ᱨᱚᱲ ᱦᱚᱪᱚᱣᱟᱹᱧ ᱢᱮ, ᱟᱢ ᱫᱚ᱾ ᱵᱟᱝ, ᱵᱟᱝ, ᱤᱧ ᱫᱚ ᱚᱱᱟ ᱠᱩᱠᱞᱤ ᱨᱮᱱᱟᱜ ᱛᱮᱞᱟ ᱫᱚ, ᱤᱧ ᱡᱩᱫᱤ ᱵᱮᱠᱛᱤ ᱥᱟᱨᱛᱷᱚᱧ ᱨᱚᱲ ᱠᱮᱫᱟ᱾ ᱠᱩᱠᱞᱤ ᱨᱮᱱᱟᱜ ᱛᱮᱞᱟ᱾ ᱦᱮᱸ᱾ ᱟᱨᱮ, ᱤᱧ ᱚᱱᱟᱜᱤᱧ ᱞᱟᱹᱭᱟᱢ ᱠᱟᱱᱟ, ᱪᱮ ᱯᱩᱨᱟᱹ ᱤᱧᱟᱹᱜ ᱛᱮᱧ ᱞᱟᱹᱭ ᱦᱚᱪᱚᱣᱟᱹᱧ ᱢᱮ᱾ ᱵᱟᱝ, ᱵᱟᱝ, ᱩᱱᱟᱹᱜ ᱵᱤᱥᱞᱮᱥᱚᱱ ᱫᱚ ᱵᱟᱝ᱾ ᱤᱧ ᱡᱩᱫᱤ ᱚᱱᱟ, ᱤᱧ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢᱤᱧ ᱠᱚᱭ ᱠᱮᱫ ᱠᱷᱟᱱ, ᱥᱟᱱᱛᱟᱲ ᱞᱮᱠᱟ ᱠᱟᱛᱮ ᱪᱮᱫ ᱧᱩᱛᱩᱢ ᱠᱚᱭ ᱠᱮᱫᱟ, ᱚᱱᱟ ᱯᱷᱚᱭᱥᱟᱞᱟᱧ ᱢᱮ, ᱵᱟᱠᱷᱟᱱ ᱤᱧ ᱨᱟᱫᱟᱲᱟᱣᱮᱫ ᱢᱮᱭᱟ ᱠᱤᱱᱛᱩ᱾ ᱟᱨᱮ, ᱤᱧ ᱱᱤᱛᱚᱜ ᱡᱟᱦᱟᱸ ᱛᱤᱱᱟᱹᱜ ᱜᱷᱟᱹᱲᱤᱡ ᱮᱢ ᱮᱥᱮᱫ ᱠᱤᱧᱟ, ᱚᱱᱟ ᱞᱟᱦᱟ ᱨᱮᱜᱮᱧ ᱞᱟᱹᱭ ᱯᱩᱨᱟᱹᱣ ᱠᱮᱜᱼᱟ᱾ ᱵᱟᱝ, ᱵᱟᱝ, ᱤᱧ ᱫᱚ ᱮᱴᱟᱜ ᱥᱮᱫ ᱵᱟᱹᱧ ᱟᱸᱡᱚᱢᱟ᱾ ᱟᱢᱟᱜ ᱞᱮᱠᱟ ᱛᱮᱫᱚ ᱜᱚᱴᱟᱧ ᱟᱸᱡᱚᱢ ᱤᱫᱤ ᱠᱮᱫ ᱛᱟᱢᱟ᱾ ᱤᱧ ᱵᱮᱠᱛᱤ ᱥᱟᱨᱛᱷᱚᱧ ᱞᱟᱹᱭ ᱠᱮᱫᱟ, ᱤᱧ ᱥᱟᱱᱛᱟᱲ ᱞᱮᱠᱟᱛᱮ ᱥᱟᱹᱨᱤ ᱫᱷᱚᱨᱚᱢ ᱠᱷᱚᱡᱚᱜ ᱠᱟᱱᱟ᱾ ᱟᱢ ᱥᱟᱱᱛᱟᱲ ᱞᱮᱠᱟᱛᱮ ᱪᱮᱫ ᱫᱷᱚᱨᱚᱢ ᱠᱷᱚᱡᱚᱜ ᱠᱟᱱᱟ, ᱚᱸᱰᱮ ᱩᱛᱛᱚᱨ ᱤᱢᱟᱹᱧ ᱢᱮ, ᱛᱟᱨᱯᱚᱨᱮ ᱞᱟᱦᱟ ᱥᱮᱫ ᱮᱢ ᱞᱟᱦᱟᱭᱟ᱾ ᱤᱧ ᱚᱱᱟ ᱜᱮᱛᱚᱧ ᱢᱮᱛᱟᱢ ᱠᱟᱱᱟ᱾ ᱟᱨᱮ, ᱚᱱᱟᱜᱤᱧ ᱢᱮᱛᱟᱢ ᱠᱟᱱᱟ ᱪᱮ? ᱦᱮᱸ, ᱚᱱᱟ ᱢᱮᱱ ᱠᱟᱛᱷᱟ ᱛᱮᱜᱮ ᱱᱤᱛᱚᱜ ᱩᱛᱛᱚᱨ ᱮᱢ ᱫᱟᱲᱮᱭᱟᱹᱧ ᱠᱮᱭᱟ᱾ ᱟᱨ ᱤᱧ ᱚᱱᱟᱜᱤᱧ ᱢᱮᱛᱟᱢ ᱠᱟᱱᱟ ᱪᱮ, ᱯᱩᱨᱟᱹ ᱚᱱᱟ ᱨᱮᱱᱟᱜ ᱫᱚ ᱦᱩᱭᱩᱜ ᱠᱟᱱᱟ, ᱮᱱᱥᱟᱨ ᱫᱚ ᱚᱸᱰᱮ ᱠᱷᱚᱡ ᱜᱮ ᱛᱚᱸᱜᱮ ᱟᱠᱟᱱᱟ᱾ ᱡᱟᱦᱟᱸ ᱞᱮᱠᱟ ᱟᱢ ᱥᱟᱱᱛᱟᱲᱟᱜ ᱫᱚ ᱥᱟᱹᱨᱤ ᱫᱷᱚᱨᱚᱢᱮᱢ ᱢᱮᱱᱮᱜᱼᱟ, ᱦᱮᱸ᱾ ᱥᱟᱹᱨᱤ ᱫᱷᱚᱨᱚᱢ ᱜᱮ ᱧᱩᱛᱩᱢᱚᱜ ᱢᱟ, ᱱᱚᱣᱟ ᱡᱟᱦᱟᱸ ᱞᱮᱠᱟ ᱵᱮᱠᱛᱤ ᱥᱟᱨᱛᱷᱚ ᱠᱟᱱᱟ, ᱦᱮᱸ᱾ ᱚᱱᱠᱟ ᱜᱮ ᱡᱟᱦᱟᱸᱭ ᱥᱟᱱᱛᱟᱲ ᱠᱚ ᱥᱟᱨᱱᱟ ᱫᱷᱚᱨᱚᱢ ᱜᱮ ᱦᱩᱭᱩᱜ ᱢᱟ ᱥᱟᱱᱛᱟᱲᱟᱜ ᱫᱚ, ᱚᱱᱟ ᱦᱚᱸ ᱵᱮᱠᱛᱤ ᱥᱟᱨᱛᱷᱚ ᱠᱟᱱᱟ᱾ ᱟᱨ ᱡᱟᱦᱟᱸᱭ ᱠᱚ ᱢᱮᱱᱮᱜᱼᱟ, ᱡᱟᱦᱟᱸᱭ ᱟᱸᱡᱚᱢ ᱤᱧ ᱞᱟᱹᱭ ᱠᱟᱱᱟ, ᱪᱮᱠᱟᱛᱮ ᱱᱚᱣᱟ ᱫᱚ ᱥᱟᱢᱟᱡᱤᱠ ᱪᱮ ᱟᱵᱚ ᱥᱟᱶᱛᱟ ᱨᱮᱱᱟᱜ ᱥᱟᱨᱛᱷᱚᱠ ᱫᱚ ᱵᱟᱝ ᱠᱟᱱᱟ᱾ ᱪᱮᱠᱟᱛᱮ ᱱᱚᱣᱟ ᱥᱚᱢᱟᱡᱽ ᱠᱷᱚᱱ, ᱟᱵᱚ ᱥᱟᱶᱛᱟ ᱟᱹᱨᱤ ᱠᱷᱚᱱ ᱦᱤᱥᱟᱹᱵ ᱛᱮ ᱟᱵᱚ ᱫᱚ ᱥᱟᱶᱛᱟ ᱨᱮᱱ ᱦᱚᱲ ᱫᱚ ᱵᱟᱠᱚ ᱢᱮᱱ ᱟᱠᱟᱜᱼᱟ ᱚᱠᱟ ᱧᱩᱛᱩᱢ ᱠᱟᱱᱟ ᱢᱮᱱᱛᱮ᱾ ᱡᱟᱦᱟᱸᱭ ᱜᱮᱠᱚ ᱧᱩᱛᱩᱢ ᱟᱠᱟᱜᱼᱟ, ᱱᱚᱣᱟ ᱫᱚ ᱵᱮᱠᱛᱤ ᱵᱤᱥᱮᱥ ᱛᱮᱠᱚ ᱧᱩᱛᱩᱢ ᱟᱠᱟᱜᱼᱟ᱾ ᱚᱱᱟᱨᱮ ᱟᱵᱚᱣᱟᱜ ᱫᱚ ᱥᱚᱦᱢᱚᱛᱤ ᱵᱟᱭ ᱦᱩᱭ ᱟᱠᱟᱱ ᱵᱷᱳᱨ ᱟᱵᱚᱣᱟᱜ ᱥᱟᱱᱛᱟᱲ ᱞᱮᱠᱟ ᱛᱮᱫᱚ ᱱᱚᱣᱟ ᱫᱚ ᱧᱩᱛᱩᱢ ᱠᱚᱫᱚ ᱵᱟᱝ ᱠᱟᱱᱟ, ᱱᱚᱣᱟ ᱫᱚ ᱵᱮᱠᱛᱤ ᱵᱤᱥᱮᱥ ᱠᱟᱱᱟ᱾ ᱚᱠᱚᱭ ᱟᱹᱫᱤᱵᱟᱹᱥᱤ ᱦᱚᱸᱭ ᱧᱩᱛᱩᱢ ᱟᱠᱟᱱᱟ᱾ ᱴᱷᱤᱠ ᱜᱮᱭᱟ, ᱴᱷᱤᱠ ᱜᱮᱭᱟ, ᱤᱧ ᱵᱩᱡᱽ ᱠᱮᱫᱟ᱾ ᱦᱮᱸ, ᱟᱫᱚ ᱦᱟᱱᱛᱮ ᱫᱚ ᱵᱟᱹᱧ ᱤᱫᱤ ᱦᱚᱪᱚ ᱟᱢᱟ᱾ ᱠᱟᱨᱚᱱ ᱤᱧ ᱵᱮᱠᱛᱤ ᱵᱤᱥᱮᱥ ᱤᱧ ᱞᱟᱹᱭ ᱠᱮᱫᱟ, ᱤᱧ ᱥᱟᱱᱛᱟᱲ ᱞᱮᱠᱟᱛᱮ ᱥᱟᱹᱨᱤ ᱫᱷᱚᱨᱚᱢ ᱠᱷᱚᱡᱚᱜ ᱠᱟᱱᱟ᱾ ᱟᱨ ᱢᱤᱫ ᱦᱚᱲ ᱵᱮᱠᱛᱤ ᱵᱤᱥᱮᱥ ᱮ ᱞᱟᱹᱭ ᱠᱮᱫᱟ, ᱤᱧ ᱟᱹᱫᱤᱵᱟᱹᱥᱤ ᱞᱮᱠᱟᱛᱮ ᱥᱟᱨᱱᱟ ᱫᱷᱚᱨᱚᱢ ᱠᱷᱚᱡᱚᱜ᱾ ᱟᱢ ᱥᱟᱱᱛᱟᱲ ᱞᱮᱠᱟ ᱠᱟᱛᱮ ᱪᱮᱫ ᱫᱷᱚᱨᱚᱢ ᱮᱢ ᱠᱷᱚᱡ ᱧᱩᱛᱩᱢ ᱠᱷᱚᱡᱚᱜ ᱠᱟᱱᱟ, ᱱᱚᱰᱮ ᱠᱞᱤᱭᱟᱨ ᱤᱧ ᱢᱮ, ᱛᱟᱨᱯᱚᱨᱮ ᱦᱟᱱᱛᱮᱢ ᱞᱟᱦᱟᱭᱟ᱾ ᱟᱨ ᱤᱧ ᱢᱟ ᱚᱱᱮᱧ ᱢᱮᱛᱟᱢ ᱠᱟᱱᱟ, ᱤᱧ ᱡᱩᱫᱤᱧ ᱠᱷᱚᱡᱚᱜ ᱠᱟᱱᱟ, ᱤᱧ ᱠᱷᱚᱡᱚᱜ ᱠᱟᱱᱟ ᱥᱟᱱᱛᱟᱲ ᱞᱮᱠᱟᱛᱮ, ᱡᱩᱫᱤ ᱥᱟᱨᱱᱟ ᱫᱷᱚᱨᱚᱢᱤᱧ ᱠᱷᱚᱡᱚᱜ ᱠᱟᱱᱟ, ᱚᱱᱟ ᱫᱚ ᱵᱮᱠᱛᱤ ᱵᱤᱥᱮᱥ ᱠᱟᱱᱟ᱾ ᱦᱮᱸ, ᱛᱟᱦᱞᱮ ᱟᱢ ᱦᱚᱸ ᱵᱮᱠᱛᱤ ᱵᱤᱥᱮᱥ, ᱛᱟᱦᱞᱮ ᱟᱢ ᱫᱚ ᱥᱟᱱᱛᱟᱲ ᱞᱮᱠᱟ ᱠᱟᱛᱮ ᱥᱟᱨᱱᱟ ᱫᱷᱚᱨᱚᱢ ᱠᱷᱚᱡᱚᱜ ᱠᱟᱱᱟᱢ᱾ ᱵᱟᱝ, ᱵᱟᱝ, ᱟᱸᱡᱚᱢ ᱢᱮ᱾ ᱟᱢ ᱯᱚᱨᱮ ᱥᱮ ᱵᱟᱝ, ᱟᱢ ᱱᱚᱰᱮ ᱞᱟᱹᱭ ᱩᱛᱟᱹᱨ ᱞᱮᱢ᱾ ᱥᱟᱱᱛᱟᱲ ᱞᱮᱠᱟ ᱠᱟᱛᱮ, ᱵᱟᱝ, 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 ᱛᱮᱨᱟ ᱫᱟᱲᱮᱭᱟᱜ ᱢᱮᱭᱟ ᱠᱤᱱᱛᱩ, ᱦᱚᱞᱟ ᱛᱮᱨᱟ ᱫᱟᱲᱮᱭᱟᱜ ᱢᱮᱭᱟ᱾ ᱟᱢ ᱥᱟᱱᱛᱟᱲ ᱞᱮᱠᱟ ᱠᱟᱛᱮ ᱥᱟᱨᱱᱟᱢ ᱠᱷᱚᱡᱚᱜ ᱠᱟᱱᱟ ᱥᱮ ᱥᱟᱹᱨᱤ ᱠᱷᱚᱡᱚᱜ ᱠᱟᱱᱟ ᱥᱮ ᱵᱮᱫᱤᱱ ᱥᱮ ᱟᱹᱫᱤᱵᱟᱹᱥᱤ, ᱪᱮᱫ ᱚᱱᱟ ᱯᱚᱨᱤᱥᱠᱟᱨ ᱢᱮ ᱱᱚᱰᱮ᱾ ᱟᱸᱡᱚᱢ ᱢᱮ, ᱤᱧ ᱯᱚᱨᱤᱥᱠᱟᱨᱤᱧ ᱞᱟᱹᱭᱟᱢ ᱠᱟᱱᱟ, ᱤᱧ ᱥᱟᱱᱛᱟᱲ ᱞᱮᱠᱟ ᱠᱟᱛᱮ ᱫᱚ ᱫᱷᱚᱨᱚᱢ ᱧᱩᱛᱩᱢ ᱵᱟᱹᱧ ᱠᱷᱚᱡᱚᱜ ᱠᱟᱱᱟ᱾ ᱛᱟᱦᱞᱮ ᱟᱢ ᱫᱚ ᱪᱮᱫ ᱮᱢ ᱠᱷᱚᱡᱚᱜᱼᱟ ᱛᱟᱦᱞᱮ? ᱤᱧ ᱫᱚ ᱥᱟᱱᱛᱟᱲ ᱞᱮᱠᱟᱛᱮ, ᱪᱤᱠᱟᱹᱛᱮ ᱤᱧ ᱟᱸᱡᱚᱢ ᱢᱮ, ᱥᱟᱱᱛᱟᱲ ᱞᱮᱠᱟᱛᱮ ᱫᱷᱚᱨᱚᱢ ᱧᱩᱛᱩᱢ ᱥᱚᱨᱠᱟᱨ ᱴᱷᱮᱡ ᱤᱧ ᱫᱚ ᱵᱟᱹᱧ ᱠᱷᱚᱡᱚᱜ ᱠᱟᱱᱟ᱾ ᱛᱟᱦᱞᱮ ᱪᱮᱫ ᱮᱢ ᱠᱷᱚᱡᱚᱜ ᱠᱟᱱᱟ? ᱦᱮᱸ᱾ ᱤᱧᱤᱧ ᱠᱷᱚᱡᱚᱜ ᱠᱟᱱᱟ ᱥᱟᱱᱛᱟᱲ ᱞᱮᱠᱟ ᱛᱮᱫᱚ ᱵᱟᱝᱜᱮ, ᱡᱚᱠᱷᱚᱱ ᱜᱮ ᱥᱚᱝᱵᱤᱫᱷᱟᱱᱤᱠ ᱵᱷᱟᱵᱽᱛᱮ ᱟᱵᱚ ᱫᱚ ᱟᱹᱫᱤᱵᱟᱹᱥᱤ ᱞᱮᱠᱟᱛᱮ ᱢᱮᱱᱟᱜ ᱵᱚᱱᱟ᱾ ᱤᱧ ᱫᱚ ᱞᱟᱦᱟ ᱛᱮᱦᱚᱸ ᱟᱹᱫᱤᱵᱟᱹᱥᱤ ᱞᱮᱠᱟ ᱛᱮᱜᱮ ᱥᱚᱨᱠᱟᱨ ᱴᱷᱮᱱ ᱧᱩᱛᱩᱢ ᱡᱚᱠᱷᱚᱱ ᱛᱟᱦᱮᱸ ᱠᱟᱱᱟ, 7 ᱱᱚᱢᱵᱚᱨ ᱠᱚᱞᱚᱢ ᱠᱳᱰ ᱨᱮ ᱟᱹᱫᱤᱵᱟᱹᱥᱤ ᱞᱮᱠᱟᱛᱮ, ᱤᱧ ᱫᱚ ᱟᱹᱫᱤᱵᱟᱹᱥᱤ ᱞᱮᱠᱟᱛᱮ ᱫᱷᱚᱨᱚᱢ ᱨᱮᱱᱟᱜ ᱧᱩᱛᱩᱢ ᱫᱚᱧ ᱠᱷᱚᱡᱚᱜ ᱠᱟᱱᱟ᱾ ᱦᱮᱸ, ᱟᱫᱚ ᱛᱟᱦᱞᱮ ᱟᱸᱡᱚᱢ ᱢᱮ᱾ ᱟᱨ ᱤᱧ ᱫᱚ ᱟᱸᱡᱚᱢ ᱢᱮ, ᱟᱨᱦᱚᱸ ᱟᱸᱡᱚᱢ ᱢᱮ, ᱯᱩᱨᱟᱹ ᱟᱸᱡᱚᱢ ᱢᱮ᱾ ᱟᱨ ᱤᱧ ᱫᱚ ᱤᱧᱟᱹᱜ ᱫᱷᱚᱨᱚᱢ ᱧᱩᱛᱩᱢ ᱫᱚ ᱤᱧ ᱞᱮᱠᱟᱛᱮ ᱥᱟᱨᱱᱟ ᱜᱤᱧ ᱧᱩᱢᱮᱭᱟ, ᱩᱱᱤᱜᱤᱧ ᱩᱨᱩᱢᱮᱭᱟ᱾ ᱦᱮᱸ, ᱟᱫᱚ ᱛᱟᱦᱞᱮ, ᱦᱮᱸ, ᱛᱟᱦᱞᱮ ᱟᱸᱡᱚᱢ ᱢᱮ᱾ ᱛᱟᱦᱞᱮ ᱡᱚᱛᱚ ᱜᱮ ᱡᱩᱫᱤ ᱵᱷᱟᱨᱚᱛ ᱵᱚᱨᱥᱚ ᱨᱮᱱ ᱟᱹᱫᱤᱵᱟᱹᱥᱤ 780 ᱜᱳᱥᱴᱤ ᱟᱹᱫᱤᱵᱟᱹᱥᱤ ᱠᱟᱱᱟ ᱠᱚ, ᱛᱟᱦᱞᱮ ᱟᱥᱟᱢ ᱨᱮᱱ ᱥᱟᱱᱛᱟᱲ ᱫᱚ ᱪᱮᱫᱟᱜ ᱵᱟᱠᱚ ᱟᱹᱫᱤᱵᱟᱹᱥᱤ ᱞᱮᱱᱟ? ᱩᱱᱠᱩ ᱫᱚ ᱟᱨ ᱪᱮᱫ ᱫᱷᱚᱨᱚᱢ ᱠᱚ ᱢᱮᱱᱟ ᱛᱟᱦᱞᱮ? ᱚᱱᱟ ᱟᱢ ᱯᱩᱨᱟᱹ, ᱚᱱᱟ ᱨᱮᱱᱟᱜ ᱩᱛᱛᱚᱨ ᱤᱢᱟᱹᱧ ᱢᱮ᱾ ᱟᱥᱟᱢ ᱨᱮᱱ ᱥᱟᱱᱛᱟᱲ ᱩᱱᱠᱩ ᱫᱚ ᱳᱵᱤᱥᱤ ᱠᱚ ᱚᱞᱚᱜ ᱠᱟᱱᱟ ᱛᱚ᱾ ᱟᱸᱡᱚᱢ ᱢᱮ, ᱤᱧ ᱪᱮᱫ ᱤᱧ ᱢᱮᱱ ᱠᱮᱜᱼᱟ? ᱟᱹᱫᱤᱵᱟᱹᱥᱤ ᱞᱮᱠᱟᱛᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ᱾ ᱟᱪᱪᱷᱟ, 2003 ᱥᱟᱞ ᱨᱮ 22 ᱰᱤᱥᱮᱢᱵᱚᱨ ᱨᱮᱫᱚ ᱟᱢ ᱫᱚ ᱟᱹᱫᱤᱵᱟᱹᱥᱤ ᱞᱮᱠᱟᱛᱮ ᱵᱷᱟᱥᱟᱢ ᱧᱟᱢ ᱟᱠᱟᱫᱟ ᱥᱮ ᱥᱟᱱᱛᱟᱲ ᱞᱮᱠᱟ ᱠᱟᱛᱮ? ᱚᱱᱟ ᱨᱮᱱᱟᱜ ᱡᱚᱵᱟᱵ ᱤᱢᱟᱹᱧ ᱢᱮ ᱟᱜᱮ᱾ ᱩᱱ ᱡᱚᱦᱚᱜ ᱫᱚ ᱥᱟᱱᱛᱟᱲ ᱞᱮᱠᱟᱛᱮ ᱟᱵᱚ ᱵᱚᱱ ᱥᱟᱱᱛᱟᱲᱟᱜ ᱜᱮᱵᱚᱱ ᱠᱷᱚᱡᱚᱜ ᱠᱟᱱᱟ᱾ ᱦᱮᱸ, ᱟᱫᱚ ᱤᱧ ᱫᱚ ᱟᱹᱫᱤᱵᱟᱹᱥᱤ ᱞᱮᱠᱟᱛᱮ ᱫᱷᱚᱨᱚᱢ ᱧᱩᱛᱩᱢ ᱵᱟᱹᱧ ᱠᱷᱚᱡᱚᱜᱼᱟ᱾ ᱤᱧ ᱟᱹᱫᱤᱵᱟᱹᱥᱤ ᱞᱮᱠᱟ ᱠᱟᱛᱮ ᱡᱚᱛᱚ ᱟᱹᱫᱤᱵᱟᱹᱥᱤᱧ ᱞᱮᱵᱮᱫ ᱞᱟᱜᱟ ᱠᱚᱣᱟ ᱱᱚᱣᱟ ᱥᱟᱹᱨᱤ ᱫᱷᱚᱨᱚᱢ ᱨᱮ᱾ ᱥᱟᱱᱛᱟᱲ ᱞᱮᱠᱟ ᱠᱟᱛᱮ ᱥᱟᱱᱛᱟᱲᱤ ᱵᱷᱟᱥᱟᱧ ᱧᱟᱢ ᱟᱠᱟᱫᱟ᱾ ᱦᱮᱸ, ᱟᱢ ᱟᱹᱫᱤᱵᱟᱹᱥᱤ ᱞᱮᱠᱟ ᱠᱟᱛᱮ, ᱟᱢ ᱮᱴᱟᱜ ᱟᱹᱫᱤᱵᱟᱹᱥᱤ ᱞᱮᱠᱟᱛᱮ ᱮᱴᱟᱜ ᱫᱷᱚᱨᱚᱢ ᱦᱟᱛᱟᱣ ᱡᱚᱝ ᱢᱟ, ᱤᱧᱟᱹᱜ ᱟᱯᱚᱛᱛᱤ ᱵᱟᱹᱱᱩᱜᱼᱟ, ᱠᱤᱱᱛᱩ ᱥᱟᱱᱛᱟᱲᱟᱜ ᱧᱩᱛᱩᱢ ᱫᱚ ᱥᱟᱹᱨᱤ ᱫᱷᱚᱨᱚᱢ ᱦᱩᱭᱩᱜᱼᱟ᱾ ᱤᱧ ᱚᱸᱰᱮ ᱟᱹᱫᱤᱵᱟᱹᱥᱤ ᱟᱜᱟᱢᱤ ᱫᱤᱱ ᱵᱟᱝ ᱛᱟᱦᱮᱱᱟ, ᱤᱧ ᱪᱮᱞᱮᱧᱡᱽ ᱤᱧ ᱞᱟᱹᱭᱟᱫ ᱢᱮᱭᱟ᱾ ᱚᱱᱟ ST, ᱠᱟᱨᱚᱱ ᱱᱚᱰᱮ ᱟᱥᱟᱢ ᱨᱮ ST ᱵᱟᱹᱱᱩᱜ ᱠᱟᱜ ᱠᱚᱣᱟ, OBC ᱢᱮᱱᱟᱜ ᱠᱚᱣᱟ ᱥᱟᱱᱛᱟᱲ᱾ ᱚᱱᱟ ᱥᱟᱱᱛᱟᱲ ᱥᱚᱨᱠᱟᱨᱟᱜ ᱧᱩᱛᱩᱢ ᱛᱮ ᱡᱚᱠᱷᱚᱱ ᱛᱚᱠᱷᱚᱱᱮᱢ ᱪᱩᱣᱟᱹᱲᱮᱢ ᱧᱩᱛᱩᱢ ᱧᱟ, ᱮᱵᱚᱨᱤᱡᱤᱱᱟᱞ ᱮᱢ ᱢᱮᱛᱟᱭᱟ, ᱮᱱᱤᱢᱤᱥᱴ ᱮᱢ ᱞᱟᱹᱭᱧᱟ, ᱦᱟᱹᱲᱩᱢ ᱧᱩᱛᱩᱢ ᱧᱟ, ᱜᱟᱹᱲᱤᱢ ᱧᱩᱛᱩᱢ ᱧᱟ, ᱱᱚᱣᱟ ᱫᱚ ᱚᱱᱟ ᱥᱚᱨᱠᱟᱨᱟᱜ ᱧᱩᱛᱩᱢ ᱛᱮ ᱵᱟᱹᱧ ᱧᱩᱛᱩᱢᱚᱜᱼᱟ᱾ ᱤᱧᱤᱧ ᱩᱨᱩᱢ ᱟᱠᱟᱱᱟ, ᱤᱧᱟᱹᱜ ᱠᱨᱟᱭᱴᱮᱨᱤᱭᱟ ᱦᱩᱭᱩᱜ ᱠᱟᱱᱟ ᱥᱟᱱᱛᱟᱲ ᱠᱟᱹᱱᱟᱹᱧ, ᱥᱟᱱᱛᱟᱲ ᱞᱮᱠᱟ ᱠᱟᱛᱮ ᱥᱟᱱᱛᱟᱲᱤ ᱵᱷᱟᱥᱟ 2003 ᱥᱟᱞ 22 ᱰᱤᱥᱮᱢᱵᱚᱨ ᱤᱧ ᱧᱟᱢ ᱠᱟᱫᱟ᱾ ᱢᱟᱱᱮ, ᱪᱮᱫ ᱢᱮᱱᱟ, ᱢᱟᱱᱮ, our Santali language, ᱢᱟᱱᱮ, get from the Eighth Schedule in last 2013, Santali language, but not Adivasi language. So for I demand for the according the caste of Santal religion, name is caste for Santal. ᱦᱮᱸ, ᱚᱱᱟᱛᱮ ᱚᱠᱚᱭ ᱮᱲᱮ ᱡᱚᱢ ᱵᱚᱥᱩᱵ ᱟᱹᱫᱤᱵᱟᱹᱥᱤ, ᱚᱠᱟ ᱮᱲᱮ ᱫᱷᱚᱨᱚᱢᱚᱜᱼᱟ, ᱵᱟᱭ ᱫᱷᱚᱨᱚᱢᱚᱜᱼᱟ, ᱮᱲᱮ ᱫᱷᱚᱨᱚᱢᱚᱜᱼᱟ, ᱥᱟᱹᱨᱤ ᱫᱷᱚᱨᱚᱢᱚᱜᱼᱟ, ᱚᱱᱟ ᱫᱚ ᱟᱠᱚᱣᱟᱜ ᱵᱮᱯᱟᱨ᱾ ᱤᱧᱟᱹᱜ, ᱟᱵᱚ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱱᱚᱣᱟ ᱚᱫᱷᱤᱠᱟᱨ ᱫᱚ ᱵᱟᱭ ᱮᱢ ᱠᱟᱫᱤᱧᱟ᱾ ᱦᱚᱲᱟᱜ ᱫᱷᱚᱨᱚᱢ ᱫᱚ ᱟᱞᱚ ᱠᱳᱰ ᱮ ᱧᱟᱢ ᱢᱟ, ᱦᱚᱲᱟᱜ ᱵᱷᱟᱥᱟ ᱟᱞᱚ ᱥᱮᱞᱮᱫ ᱮ ᱧᱟᱢ ᱢᱟ᱾ ᱡᱮᱦᱮ ᱟᱹᱫᱤᱵᱟᱹᱥᱤᱭᱟᱜ ᱵᱷᱟᱥᱟ ᱜᱮ ᱵᱟᱝ ᱥᱮᱞᱮᱫ ᱠᱟᱱ ᱛᱟᱠᱚᱣᱟ, ᱩᱱᱠᱩᱣᱟᱜ ᱟᱨ ᱪᱮᱫ ᱮᱲᱮ ᱟᱵᱟᱨ ᱫᱷᱚᱨᱚᱢ ᱛᱟᱠᱚ ᱢᱮᱱᱟᱜ ᱛᱟᱠᱚᱣᱟ ᱥᱮ ᱪᱮᱫ? ᱦᱮᱸ, ᱟᱫᱚ ᱡᱟᱠ, ᱟᱫᱚ ᱟᱢ ᱫᱚ ᱟᱹᱫᱤᱵᱟᱹᱥᱤ ᱨᱮᱜᱮ ᱛᱟᱦᱮᱱ ᱢᱮ ᱵᱚᱭᱦᱟ᱾ ᱦᱮᱸ, ᱟᱫᱚᱧ ᱨᱟᱫᱲᱟ ᱠᱮᱫ ᱢᱮᱭᱟ᱾ ᱦᱮᱸ, ᱥᱟᱹᱨᱤ ᱥᱟᱹᱨᱤ ᱨᱟᱫᱲᱟ ᱠᱮᱫ ᱢᱮᱭᱟ᱾ ᱱᱚᱣᱟ ᱛᱮᱜᱮ ᱟᱢ ᱫᱚ ᱟᱸᱡᱚᱢ ᱢᱮ, ᱟᱢ ᱛᱩᱞᱩᱡ ᱡᱟᱦᱟᱸ ᱛᱤᱱᱟᱹᱜ, ᱦᱮᱸ, ᱵᱟᱝ, ᱵᱟᱝ, ᱟᱫᱚ ᱟᱸᱡᱚᱢ ᱢᱮ, ᱥᱟᱱᱛᱟᱲ ᱞᱮᱠᱟ ᱠᱟᱛᱮ ᱵᱟᱢ ᱠᱚᱭ ᱠᱟᱱᱟ, ᱟᱫᱚ ᱤᱧ ᱦᱚᱸ ᱤᱧ ᱫᱩᱧ ᱵᱩᱡᱽ ᱠᱮᱫᱟ ᱟᱢ ᱫᱚ ᱟᱹᱫᱤᱵᱟᱹᱥᱤ ᱨᱮᱜᱮ ᱛᱟᱦᱮᱱ ᱢᱮ ᱵᱚᱭᱦᱟ᱾ ᱦᱮᱸ, ᱠᱟᱨᱚᱱ ᱱᱚᱣᱟ ᱞᱤᱭᱮᱛᱮ ᱵᱟᱨ ᱵᱟᱨ ᱛᱚᱨᱠᱚ ᱛᱟᱢᱟᱥᱟ ᱫᱚ ᱵᱟᱝ ᱴᱷᱤᱠᱟ᱾ ᱤᱧ ᱫᱚ ᱡᱟᱠ, ᱯᱷᱳᱱ ᱛᱮᱞᱟᱝ ᱨᱚᱯᱚᱲ ᱮᱱᱟ, ᱛᱚᱵᱮ, ᱦᱮᱸ, ᱵᱟᱝ, ᱟᱫᱚ ᱟᱸᱡᱚᱢ ᱢᱮ, ᱥᱟᱱᱛᱟᱲ ᱞᱮᱠᱟ ᱠᱟᱛᱮᱢ ᱠᱷᱚᱡᱽ ᱞᱮᱱᱠᱷᱟᱱ ᱫᱚ ᱟᱹᱫᱤᱵᱟᱹᱥᱤ ᱠᱟᱛᱮ ᱫᱚ ᱠᱳᱱᱳ ᱡᱚᱢ ᱵᱩᱥᱩᱵ ᱟᱹᱫᱤᱵᱟᱹᱥᱤ ᱤᱧ ᱛᱩᱞᱩᱡ ᱫᱚ ᱠᱳᱱᱳ ᱥᱟᱹᱜᱟᱹᱭ ᱵᱟᱹᱱᱩᱜᱼᱟ᱾ ᱥᱟᱨᱡᱚᱢ ᱫᱟᱨᱮ ᱫᱚ ᱫᱷᱩᱬᱟᱹᱭ ᱮᱢᱟ, ᱩᱞ ᱫᱟᱨᱮ ᱫᱚ ᱫᱷᱩᱬᱟᱹ ᱵᱟᱭ ᱮᱢᱟ᱾ ᱚᱛᱚᱭᱮᱵ ᱟᱹᱫᱤᱵᱟᱹᱥᱤ ᱞᱮᱠᱟ ᱠᱟᱛᱮ ᱫᱷᱚᱨᱚᱢ ᱧᱩᱛᱩᱢ ᱫᱚ ᱟᱞᱚᱢ ᱠᱷᱚᱡᱚᱜᱼᱟ ᱵᱚᱭᱦᱟ᱾ ᱟᱹᱫᱤᱵᱟᱹᱥᱤ ᱞᱮᱠᱟ ᱠᱟᱛᱮ ᱤᱧ ᱛᱩᱞᱩᱡ ᱵᱟᱢ ᱜᱟᱞᱢᱟᱨᱟᱣ ᱠᱟᱱᱟ, ᱥᱟᱱᱛᱟᱲ ᱞᱮᱠᱟ ᱠᱟᱛᱮᱢ ᱜᱟᱞᱢᱟᱨᱟᱣ ᱠᱟᱱᱟ᱾ ᱡᱩᱫᱤ ᱥᱟᱨᱱᱟ ᱞᱮᱠᱟ ᱜᱮ, ᱡᱩᱫᱤ ᱥᱟᱱᱛᱟᱲ ᱞᱮᱠᱟ ᱠᱟᱛᱮ ᱜᱮ ᱥᱟᱨᱱᱟᱢ ᱠᱷᱚᱡ ᱠᱮᱭᱟ, ᱛᱚ ᱤᱧ ᱥᱟᱯᱳᱨᱴ ᱠᱮᱢ ᱠᱮᱭᱟ, ᱠᱤᱱᱛᱩ ᱟᱹᱫᱤᱵᱟᱹᱥᱤ ᱢᱮᱱ ᱠᱟᱛᱮᱢ ᱠᱷᱚᱡ ᱠᱟᱫᱟ ᱵᱚᱭᱦᱟ, ᱮᱠᱫᱚᱢ ᱨᱟᱫᱲᱟ ᱥᱟᱯᱷᱟ ᱠᱮᱫ ᱢᱤᱭᱟᱹᱧ ᱱᱚᱰᱮ ᱜᱮ, ᱵᱩᱡᱽ ᱫᱟᱢ? ᱮᱠᱫᱚᱢ᱾ ᱟᱫᱚ ᱵᱟᱹᱧ ᱟᱸᱡᱚᱢ ᱫᱟ ᱵᱚᱭᱦᱟ, ᱢᱟ ᱮᱱᱠᱷᱟᱱ ᱧᱤᱫᱟᱹ ᱵᱮᱲᱟ ᱨᱮᱱᱟᱜ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱪᱟᱞ ᱠᱟᱛᱮ, ᱥᱟᱱᱛᱟᱲ ᱞᱮᱠᱟ ᱠᱟᱛᱮ ᱫᱚ ᱵᱟᱢ ᱠᱷᱚᱡ ᱠᱟᱱᱟ ᱥᱟᱨᱱᱟ, ᱚᱱᱟ ᱞᱮᱠᱟ ᱠᱟᱛᱮ ᱵᱟᱹᱧ ᱵᱟᱛᱟᱣ ᱞᱮᱫ ᱛᱟᱢᱟ, ᱟᱫᱚ ᱱᱚᱰᱮ ᱜᱮᱞᱟᱝ